ᱦᱚᱴᱚᱨ ᱵᱟᱲᱟ ᱠᱟᱛᱮᱫ ᱫᱚ ᱵᱷᱤᱰᱤᱭᱳ ᱫᱚ ᱵᱟᱢ ᱵᱮᱱᱟᱣ ᱫᱟᱲᱮᱭᱟᱜᱼᱟ᱾ ᱟᱹᱞᱤᱧ ᱞᱮᱠᱟ ᱫᱤᱥᱚᱢ ᱫᱟᱬᱟᱱ ᱢᱮ, ᱥᱩᱠ ᱫᱩᱠ ᱦᱚᱲ ᱥᱟᱞᱟᱜ ᱜᱟᱞᱢᱟᱨᱟᱣ ᱢᱮ, ᱫᱩᱲᱩᱵ ᱢᱮ, ᱛᱤᱸᱜᱩᱱ ᱢᱮ, ᱱᱟᱪᱟᱨ ᱦᱚᱲ ᱥᱟᱞᱟᱜ ᱫᱩᱲᱩᱵ ᱯᱟᱱᱛᱮᱜ ᱢᱮ, ᱠᱟᱛᱷᱟ ᱠᱚ ᱥᱮᱭᱟᱨ ᱢᱮ᱾ ᱟᱨ ᱟᱢ ᱢᱟᱢ ᱢᱮᱱ ᱟᱠᱟᱫ, ᱟᱢ ᱫᱚ ᱦᱚᱴᱚᱨ ᱵᱟᱞᱟ ᱠᱟᱱᱟᱢ, ᱟᱹᱰᱤ ᱪᱮᱦᱨᱟᱢ ᱦᱚᱴᱚᱨ ᱫᱟᱲᱮᱭᱟᱜ ᱠᱟᱱᱟ᱾ ᱟᱨᱮ, ᱟᱢᱟᱜ ᱧᱩᱛᱩᱢ ᱫᱚ ᱴᱷᱤᱠ ᱜᱮᱢ ᱧᱩᱛᱩᱢ ᱞᱮᱜᱼᱟ ᱭᱟ, ᱵᱚᱠᱟ ᱥᱟᱱᱛᱟᱲ ᱱᱤᱭᱩᱡᱽ᱾ ᱤᱧ ᱥᱮᱫ ᱠᱷᱚᱱ ᱯᱮᱞᱟᱣᱮᱢ ᱧᱟᱢ ᱠᱮᱫᱟ, ᱱᱤᱛᱚᱜ ᱮᱢ ᱧᱩᱛᱩᱢ ᱠᱮᱫᱟ ᱥᱟᱹᱨᱤ ᱥᱟᱱᱛᱟᱲ ᱱᱤᱭᱩᱡᱽ᱾ ᱟᱨ ᱴᱤᱵᱷᱤ ᱫᱤᱥᱚᱢ ᱫᱟᱫᱟᱭ ᱢᱮᱱ ᱟᱠᱟᱫ ᱜᱮᱭᱟ, ᱟᱢ ᱫᱚ ᱦᱟᱹᱱᱤ ᱜᱩᱛᱩ ᱱᱩᱭ ᱜᱩᱛᱩ ᱠᱟᱛᱮᱫ ᱫᱚ ᱪᱮᱱᱮᱞ ᱫᱚ ᱵᱟᱝ ᱪᱟᱞᱟᱜ ᱛᱟᱢᱟ᱾ ᱚᱱᱟ ᱛᱮᱭᱟ ᱟᱨᱦᱚᱸ ᱧᱩᱛᱩᱢᱟᱜ ᱢᱤᱧ ᱢᱮᱛᱟᱢ ᱠᱟᱱᱟ, ᱜᱩᱛᱩ ᱥᱟᱱᱛᱟᱲ ᱱᱤᱭᱩᱡᱽ᱾ ᱡᱩᱫᱤ ᱚᱱᱟ ᱦᱚᱸ ᱥᱟᱱᱛᱤ ᱵᱟᱢ ᱧᱟᱢᱮᱜᱼᱟ, ᱟᱨᱮ ᱟᱢ ᱢᱟᱢ ᱢᱮᱱᱮᱫ ᱵᱷᱟᱹᱜᱤᱢ ᱦᱚᱴᱚᱨ ᱫᱟᱲᱮᱭᱟᱜᱼᱟ, ᱚᱱᱟ ᱛᱮᱭᱟ ᱧᱩᱛᱩᱢᱟᱜ ᱢᱮ ᱦᱚᱴᱚᱨ ᱥᱟᱱᱛᱟᱲ ᱱᱤᱭᱩᱡᱽ᱾ ᱟᱨ ᱢᱚᱱᱳᱡᱽ, ᱱᱚᱣᱟ ᱦᱚᱧ ᱢᱮᱛᱟᱢᱟ, ᱥᱟᱱᱛᱟᱲ ᱥᱟᱶᱛᱟ ᱢᱮᱱᱟᱢ ᱱᱟᱯᱟᱭ ᱵᱚᱱ ᱫᱚᱦᱚᱭᱟ, ᱥᱟᱱᱛᱟᱲ ᱥᱟᱶᱛᱟ ᱨᱮᱱᱟᱜ ᱩᱭᱦᱟᱹᱨ ᱢᱮᱱᱟᱜ ᱛᱟᱢᱟ, ᱢᱟᱹᱡᱷᱤ ᱥᱤᱥᱴᱮᱢ ᱮᱢ ᱵᱟᱛᱟᱣᱟ, ᱢᱮᱱᱠᱷᱟᱱ ᱟᱢ ᱫᱤᱫᱤᱭᱟᱜ ᱡᱟᱦᱟᱸ ᱪᱷᱟᱲᱵᱮᱲ ᱠᱟᱱᱟ, ᱚᱠᱟ ᱥᱟᱶᱛᱟ ᱛᱮᱭᱟ, ᱚᱠᱟ ᱥᱟᱶᱛᱟ ᱛᱮ ᱪᱷᱟᱲᱵᱮᱲ ᱦᱩᱭ ᱟᱠᱟᱱᱟ? ᱵᱟᱹᱧ ᱵᱟᱲᱟᱭᱟ ᱥᱮ ᱵᱟᱲᱟᱭ ᱵᱟᱹᱱᱩᱜᱼᱟ᱾ ᱠᱩᱞᱤ ᱠᱚᱢ, ᱟᱯᱮ ᱫᱷᱟᱨᱮ ᱯᱟᱥᱮ ᱠᱚᱨᱮᱱ ᱠᱩᱞᱤ ᱠᱚᱢ᱾ ᱟᱢ ᱡᱩᱫᱤ ᱩᱱ ᱥᱚᱢᱚᱭ ᱯᱟᱥᱮ ᱚᱠᱟᱨᱮ ᱱᱟᱢᱟᱞ ᱠᱟᱪᱷᱟᱲᱮᱢ ᱪᱟᱞᱟᱣ ᱞᱮᱱ, ᱥᱮ ᱚᱱᱟ ᱡᱤᱞ ᱪᱟᱠᱷᱱᱟ ᱟᱨ ᱦᱟᱺᱰᱤ ᱵᱟᱹᱴᱤᱢ ᱟᱹᱪᱩᱨᱟ ᱛᱚ ᱵᱷᱮᱨ ᱵᱷᱮᱨ ᱤᱱᱴᱨᱳ ᱨᱮ, ᱯᱟᱞᱮᱱ ᱚᱱᱟᱛᱮᱢ ᱜᱷᱩᱨ ᱦᱟᱛᱟᱲ ᱟᱠᱟᱱ᱾ ᱠᱩᱞᱤ ᱠᱚᱢ, 50,000 ᱴᱟᱠᱟ ᱮᱢ ᱠᱟᱛᱮᱫ ᱢᱚᱦᱤᱞᱟ ᱥᱚᱢᱤᱛᱤ ᱟᱛᱮᱫ ᱠᱚ ᱪᱷᱟᱹᱲᱵᱤᱲ ᱟᱠᱟᱫᱟ᱾ ᱟᱨᱮ, 50,000 ᱴᱟᱠᱟ ᱢᱚᱦᱤᱞᱟ ᱥᱚᱢᱤᱛᱤ ᱮᱢ ᱠᱟᱛᱮᱫ ᱪᱷᱟᱹᱲᱵᱤᱲ ᱡᱟᱦᱟᱸ ᱠᱟᱛᱷᱟ ᱠᱟᱱᱟ, ᱱᱚᱣᱟ ᱫᱚ ᱥᱟᱱᱛᱟᱲ ᱥᱟᱶᱛᱟ ᱨᱮᱱᱟᱜ ᱠᱟᱱᱟ, ᱥᱮᱨᱣᱟ ᱨᱮᱱᱟᱜ ᱠᱟᱱᱟ? ᱟᱢ ᱫᱚ ᱥᱟᱹᱨᱤ ᱫᱷᱚᱨᱚᱢ ᱜᱮᱢ ᱚᱯᱚᱢᱟᱱ ᱠᱮᱫᱟ᱾ ᱪᱮᱫᱟᱜ? ᱥᱟᱹᱨᱤ ᱫᱷᱚᱨᱚᱢ ᱢᱟᱱᱮ ᱜᱮ ᱥᱟᱱᱛᱟᱲ ᱠᱚ ᱡᱟᱦᱟᱸ ᱟᱭᱰᱤᱭᱳᱞᱚᱡᱤ ᱟᱢᱮᱢ ᱞᱟᱹᱭᱟ, ᱥᱟᱱᱛᱟᱲ ᱥᱩᱢᱩᱝ ᱞᱟᱹᱜᱤᱫ ᱥᱟᱹᱨᱤ ᱫᱷᱚᱨᱚᱢ, ᱢᱮᱱᱠᱷᱟᱱ ᱥᱟᱹᱨᱤ ᱫᱷᱚᱨᱚᱢ ᱨᱮᱱᱟᱜ ᱡᱟᱦᱟᱸ ᱢᱟᱹᱡᱷᱤ ᱥᱤᱥᱴᱮᱢ, ᱟᱨ ᱢᱚᱦᱤᱞᱟ ᱥᱚᱢᱤᱛᱤ ᱫᱚ ᱢᱟᱹᱡᱷᱤ ᱥᱤᱥᱴᱮᱢ ᱨᱮᱱᱟᱜ ᱠᱚ ᱠᱟᱹᱢᱤᱭᱟ᱾ ᱢᱚᱦᱤᱞᱟ ᱥᱚᱢᱤᱛᱤ ᱟᱯᱮ ᱥᱮᱫ ᱫᱚᱠᱚ ᱪᱷᱟᱹᱲᱵᱤᱲ ᱠᱚᱣᱟ ᱥᱮ ᱪᱮᱫ? ᱥᱟᱹᱨᱤ ᱫᱷᱚᱨᱚᱢ ᱨᱮᱱ ᱟᱹᱰᱤ ᱢᱟᱨᱟᱝ ᱢᱤᱫᱴᱮᱱ ᱠᱩᱞᱟᱝᱜᱟᱨ ᱫᱚᱭᱟ ᱟᱢ ᱫᱚ᱾ ᱪᱮᱫᱟᱜ ᱤᱧ ᱢᱮᱛᱟᱢ ᱠᱟᱱᱟ ᱥᱟᱹᱨᱤ ᱫᱷᱚᱨᱚᱢ ᱨᱮᱱ ᱠᱩᱞᱟᱝᱜᱟᱨ? ᱟᱯᱮ ᱚᱲᱟᱜ ᱨᱮᱱᱟᱜ ᱥᱤᱥᱴᱮᱢ ᱠᱟᱱᱟ, ᱢᱚᱦᱤᱞᱟ ᱥᱚᱢᱤᱛᱤ ᱟᱛᱮᱫ ᱯᱮ ᱪᱷᱟᱲᱵᱮᱲ ᱠᱮᱫᱟ, ᱢᱮᱱᱠᱷᱟᱱ ᱥᱟᱠᱟᱢ ᱚᱲᱮᱡ ᱨᱮᱱᱟᱜ ᱠᱷᱚᱵᱚᱨ ᱪᱮᱫ ᱛᱤᱱ ᱥᱟᱺᱜᱤᱧ ᱪᱮᱠᱟᱣ ᱠᱟᱱᱟ? ᱠᱟᱹᱴᱤᱡ ᱥᱚᱫᱚᱨ ᱛᱟᱵᱚᱱ ᱢᱮ, ᱧᱮᱞᱟᱵᱚᱱ᱾ ᱵᱟᱢ ᱫᱟᱲᱮᱭᱟᱜ ᱠᱷᱟᱱ ᱢᱤᱰᱤᱭᱟ ᱠᱚᱞᱮ ᱪᱟᱞᱟᱜ, ᱥᱚᱢᱟᱫᱷᱟᱱ ᱟᱵᱚᱱ, ᱟᱵᱚ ᱥᱟᱱᱛᱟᱲ ᱥᱟᱶᱛᱟ ᱨᱮᱱᱟᱜ ᱠᱟᱱᱟ ᱛᱚ᱾ ᱚᱱᱟ ᱛᱮᱜᱮᱧ ᱢᱮᱛᱟᱢ ᱠᱟᱱᱟ, ᱥᱟᱹᱨᱤ ᱫᱷᱚᱨᱚᱢ ᱠᱷᱚᱡ ᱫᱚ ᱤᱧ ᱫᱚ ᱵᱟᱠᱚ ᱛᱷᱟᱹᱭᱟᱹ ᱩᱰᱩᱠᱤᱧᱟᱹ᱾ ᱥᱟᱱᱛᱟᱲ ᱦᱩᱭ ᱠᱟᱛᱮᱫ, ᱥᱟᱹᱨᱤ ᱫᱷᱚᱨᱚᱢ ᱵᱮᱲᱦᱟᱭ ᱨᱮ ᱛᱟᱦᱮᱸ ᱠᱟᱛᱮᱫ, ᱢᱚᱦᱤᱞᱟ ᱥᱚᱢᱤᱛᱤ ᱟᱛᱮ ᱮᱢ ᱪᱷᱟᱹᱲ ᱵᱤᱲᱟ 50,000 ᱴᱟᱠᱟ ᱮᱢ ᱠᱟᱛᱮᱫ, ᱱᱚᱣᱟ ᱫᱚ ᱟᱢ ᱠᱚ ᱛᱷᱟᱹᱭᱟᱹ ᱩᱰᱩᱠ ᱢᱮᱭᱟ᱾ ᱵᱮᱠ ᱥᱚᱴ ᱮᱢ ᱧᱮᱞ ᱟᱠᱟᱫᱼᱟ ᱛᱚ? ᱮᱭᱟ ᱵᱮᱠ ᱥᱚᱴ, ᱵᱮᱠ ᱠᱚ ᱥᱚᱴ ᱛᱟᱢᱟ ᱵᱟᱝ, ᱵᱟᱲ ᱪᱮᱛᱟᱱ ᱛᱮ ᱛᱟᱹᱯᱤᱧ ᱠᱟᱛᱮᱢ ᱪᱟᱞᱟᱜᱼᱟ, ᱡᱷᱟᱹᱞᱤ ᱦᱟᱱᱟ ᱥᱟᱨᱮᱢ ᱚᱵᱚᱨᱚᱜᱼᱟ ᱭᱟ, ᱥᱚᱢᱵᱚᱫᱚᱜᱼᱟ᱾ ᱟᱵᱚ ᱵᱚᱱ ᱧᱮᱞ ᱟᱠᱟᱫᱼᱟ ᱫᱤᱥᱚᱢ ᱦᱚᱲ ᱱᱚᱝᱠᱟ ᱠᱚ ᱢᱮᱱ ᱛᱟᱵᱚᱱᱟ ᱡᱮ ᱥᱟᱱᱛᱟᱲ ᱥᱩᱢᱩᱝ ᱞᱟᱹᱜᱤᱫ ᱜᱮ ᱥᱟᱹᱨᱤ ᱫᱷᱚᱨᱚᱢ᱾ ᱢᱮᱱᱠᱷᱟᱱ ᱨᱟᱢᱞᱟᱞ ᱢᱟᱱᱰᱤ, ᱢᱟᱱᱰᱤ ᱴᱟᱭᱴᱮᱞ ᱫᱚ ᱪᱮᱫ ᱠᱟᱱᱟ? ᱠᱟᱱᱛᱚ ᱦᱮᱢᱵᱨᱚᱢ, ᱪᱮᱫ ᱠᱟᱱᱟ ᱴᱟᱭᱴᱮᱞ? ᱥᱟᱱᱛᱟᱲᱟᱜ ᱠᱟᱱᱟ᱾ ᱛᱟᱦᱞᱮ ᱟᱨᱮ ᱱᱚᱣᱟ ᱪᱮᱫᱟᱜ ᱵᱟᱯᱮ ᱢᱚᱱᱮ ᱫᱟᱲᱮᱭᱟᱜ ᱠᱟᱱᱟ? ᱛᱟᱦᱞᱮ ᱠᱷᱟᱱ ᱫᱚ ᱡᱩᱫᱤ ᱯᱮ ᱢᱮᱱᱮᱫ ᱜᱮᱭᱟ ᱥᱟᱱᱛᱟᱲ ᱥᱩᱢᱩᱝ ᱥᱟᱹᱨᱤ ᱫᱷᱚᱨᱚᱢ, ᱛᱟᱦᱞᱮ ᱟᱹᱞᱤᱧ ᱦᱚᱸᱛᱚ ᱟᱵᱚ ᱯᱮ ᱢᱮᱱ ᱫᱟᱲᱮᱭᱟᱞᱤᱧᱟ, ᱠᱟᱨᱚᱱ ᱟᱹᱞᱤᱧ ᱢᱟ ᱥᱟᱱᱛᱟᱲ ᱠᱟᱱᱟᱞᱤᱧ᱾ ᱥᱟᱱᱛᱟᱲ ᱡᱩᱫᱤ ᱵᱚᱱ ᱢᱮᱱᱟ ᱢᱟᱹᱡᱷᱤ ᱥᱤᱥᱴᱮᱢ ᱢᱮᱱᱟᱜᱼᱟ, ᱟᱹᱞᱤᱧ ᱦᱚᱸᱛᱚ ᱢᱟᱹᱡᱷᱤ ᱥᱤᱥᱴᱮᱢ ᱞᱤᱧ ᱵᱟᱛᱟᱣᱟ᱾ ᱥᱟᱱᱛᱟᱲ ᱡᱩᱫᱤ ᱵᱚᱱ ᱢᱮᱱᱟ ᱵᱟᱦᱟ, ᱥᱚᱨᱦᱟᱭ, ᱢᱟᱜ ᱢᱚᱬᱮ, ᱠᱟᱨᱟᱢ, ᱱᱚᱣᱟ ᱠᱚ ᱢᱮᱱᱟᱜ ᱛᱟᱵᱚᱱᱟ᱾ ᱥᱟᱱᱛᱟᱲ ᱡᱩᱫᱤ ᱵᱚᱱ ᱢᱮᱱᱟ ᱟᱵᱚᱣᱟᱜ ᱰᱟᱱᱴᱟ, ᱜᱤᱞᱣᱟᱹᱨᱤ, ᱫᱚᱝ, ᱞᱟᱜᱽᱲᱮ, ᱨᱤᱸᱡᱟᱹ, ᱱᱚᱣᱟ ᱠᱚᱢᱟ ᱟᱹᱞᱤᱧ ᱦᱚᱸᱞᱤᱧ ᱠᱟᱹᱢᱤ ᱠᱟᱱᱟ, ᱟᱹᱞᱤᱧ ᱦᱚᱸᱞᱤᱧ ᱮᱱᱮᱡ ᱥᱮᱨᱮᱧᱮᱜᱼᱟ, ᱟᱹᱞᱤᱧ ᱦᱚᱸ ᱛᱩᱢᱫᱟᱹᱜ ᱴᱟᱢᱟᱠ ᱞᱤᱧ ᱜᱚᱜ ᱵᱟᱲᱟ ᱟᱠᱟᱫ ᱜᱮᱭᱟ, ᱢᱮᱱᱠᱷᱟᱱ ᱥᱟᱹᱨᱤ ᱫᱷᱚᱨᱚᱢ ᱞᱮᱠᱟ ᱠᱤ ᱵᱟᱯᱮ ᱢᱚᱱᱮᱭᱮᱫ ᱞᱤᱧᱟᱹ? ᱚᱱᱟ ᱨᱮᱦᱚᱸ ᱛᱚ ᱢᱮᱱ ᱫᱚᱨᱠᱟᱨ, ᱥᱟᱶᱛᱟ ᱮᱵᱷᱮᱱ ᱫᱚ ᱵᱟᱭ ᱥᱚᱨᱦᱟᱭᱚᱜ ᱠᱟᱱᱟ, ᱛᱩᱢᱫᱟᱹᱜ ᱴᱟᱢᱟᱠ ᱵᱟᱭ ᱨᱩᱭᱮᱫᱟ, ᱵᱟᱭ ᱱᱚᱝᱠᱟᱭᱮᱫᱟ, ᱩᱱ ᱥᱚᱢᱚᱭ ᱫᱚ ᱥᱟᱹᱨᱤ ᱫᱷᱚᱨᱚᱢ ᱞᱮᱠᱟ ᱵᱟᱢ ᱢᱚᱱᱮᱧ ᱠᱟᱱᱟ? ᱡᱟᱦᱮᱨ ᱠᱤ ᱵᱟᱹᱧ ᱪᱟᱞᱟᱜ ᱠᱟᱱᱟ? ᱵᱷᱮᱡᱟ ᱯᱟᱪᱟ ᱠᱤ ᱵᱟᱹᱧ ᱮᱢᱚᱜ ᱠᱟᱱᱟ? ᱪᱩᱨᱩᱡ ᱪᱟᱣᱞᱮ ᱨᱮᱜᱤᱧ ᱵᱟᱹᱱᱩᱧᱟ? ᱛᱟᱦᱞᱮ ᱥᱟᱹᱨᱤ ᱫᱷᱚᱨᱚᱢ ᱞᱮᱠᱟ ᱵᱟᱢ ᱢᱚᱱᱮᱭᱮᱜᱼᱟ? ᱡᱮᱦᱮᱛᱩ ᱥᱟᱱᱛᱟᱲ ᱫᱚ ᱥᱟᱹᱨᱤ ᱫᱷᱚᱨᱚᱢ ᱠᱟᱱᱟ ᱵᱚᱱ, ᱯᱤᱞᱪᱩ ᱦᱟᱲᱟᱢ ᱜᱟᱲᱟ ᱞᱮᱠᱟᱛᱮ ᱱᱚᱣᱟ ᱡᱟᱦᱟᱸ ᱥᱴᱮᱴᱢᱮᱱᱴ ᱦᱤᱡᱩᱜ ᱠᱟᱱ ᱛᱟᱵᱚᱱᱟ, ᱛᱟᱦᱞᱮ ᱥᱟᱹᱨᱤ ᱫᱷᱚᱨᱚᱢ ᱛᱚ ᱱᱤᱥᱪᱚᱭ ᱠᱟᱹᱱᱟᱹᱧ᱾ ᱛᱟᱦᱞᱮ ᱚᱠᱟ ᱞᱮᱠᱟᱨᱮ ᱟᱵᱚ ᱞᱮᱠᱟ ᱵᱟᱢ ᱢᱚᱱᱮᱭᱮᱜᱼᱟ? ᱢᱮᱱᱠᱷᱟᱱ ᱥᱟᱨᱱᱟ ᱫᱷᱚᱨᱚᱢ ᱦᱚᱸᱛᱚ ᱥᱟᱱᱛᱟᱲ ᱠᱚ ᱢᱮᱱᱮᱫ ᱛᱟᱵᱚᱱᱟ᱾ ᱟᱫᱚ ᱚᱱᱮᱧ ᱢᱮᱱ ᱠᱮᱫ, ᱥᱟᱹᱨᱤ ᱟᱨ ᱥᱟᱨᱱᱟ ᱨᱮᱱᱟᱜ ᱠᱚᱱᱴᱨᱳᱵᱷᱟᱨᱥᱤ ᱛᱟᱦᱮᱸ ᱫᱟᱲᱮᱭᱟᱜᱼᱟ, ᱢᱮᱱᱠᱷᱟᱱ ᱟᱞᱮ ᱫᱚ ᱱᱤᱨᱚᱯᱮᱠᱠᱷᱚᱛᱟ ᱵᱷᱟᱵᱮ ᱱᱤᱭᱩᱡᱽ ᱠᱟᱵᱷᱟᱨ ᱞᱮ ᱪᱮᱥᱴᱟᱭᱮᱜᱼᱟ, ᱠᱟᱨᱚᱱ ᱟᱵᱚᱨᱮᱱ ᱟᱹᱫᱤᱵᱟᱹᱥᱤ ᱥᱮᱡ, ᱥᱟᱨᱱᱟ ᱥᱮᱡ, ᱵᱤᱫᱤᱱ ᱥᱮᱡ, ᱡᱚᱛᱚ ᱥᱮᱡ ᱠᱚ ᱪᱟᱞᱟᱣ ᱟᱠᱟᱱ ᱛᱟᱵᱚᱱᱟ ᱥᱟᱱᱛᱟᱲ᱾ ᱩᱱᱠᱩ ᱢᱤᱫ ᱠᱚ ᱞᱟᱹᱜᱤᱫ ᱛᱮ ᱥᱟᱶᱛᱟ ᱮᱵᱷᱮᱱ ᱩᱱᱠᱩ ᱴᱷᱮᱱ ᱵᱟᱭ ᱪᱟᱞᱟᱣ ᱞᱮᱱᱠᱷᱟᱱ ᱪᱮᱠᱟᱛᱮ ᱥᱚᱢᱵᱷᱚᱵᱚᱜᱼᱟ? ᱫᱟᱞᱟᱞ, ᱱᱚᱣᱟᱢ ᱫᱤᱥᱟᱹᱭᱟ, ᱫᱟᱞᱟᱞ ᱯᱚᱭᱮᱱᱴ ᱱᱳᱴ ᱢᱮ ᱟᱨ ᱪᱷᱟᱯᱨᱤ ᱯᱚᱭᱮᱱᱴ ᱱᱳᱴ ᱢᱮ, ᱵᱟᱹᱠᱤ ᱮᱴᱟᱜ ᱥᱮᱱ ᱟᱞᱚᱢ ᱵᱷᱟᱝᱞᱤ ᱵᱟᱲᱟᱭᱟ, ᱴᱷᱤᱠ ᱜᱮᱭᱟ? ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱜᱮ ᱟᱹᱞᱤᱧ ᱵᱟᱱᱟ ᱦᱚᱲ ᱯᱟᱦᱴᱟ ᱥᱮᱱ ᱠᱷᱚᱱ ᱟᱭᱢᱟ ᱡᱚᱦᱟᱨ ᱞᱤᱧ ᱪᱟᱞ ᱟᱵᱚᱱ ᱠᱟᱱᱟ᱾ ᱛᱚ ᱛᱮᱦᱮᱧ ᱵᱟᱨ ᱦᱚᱲ ᱦᱤᱡᱩᱜ ᱨᱮᱱᱟᱜ ᱠᱟᱛᱷᱟ ᱫᱚ ᱱᱚᱣᱟ ᱜᱮ ᱠᱟᱱᱟ᱾ ᱱᱩᱭ ᱡᱟᱦᱟᱸᱭ ᱵᱚᱱ ᱧᱮᱞ ᱧᱟᱢᱮ ᱠᱟᱱᱟ, ᱞᱟᱦᱟ ᱛᱮᱦᱚᱸ ᱵᱚᱱ ᱧᱮᱞ ᱵᱟᱲᱟ ᱟᱠᱟᱫᱮᱭᱟ, ᱢᱮᱱᱠᱷᱟᱱ ᱡᱟᱦᱟᱸ ᱥᱟᱶᱛᱟ ᱮᱵᱷᱮᱱ ᱨᱮᱱ ᱵᱚᱰᱤ ᱫᱚ ᱢᱮᱱᱟᱜ ᱜᱮᱭᱟ, ᱢᱮᱱᱠᱷᱟᱱ ᱛᱟᱹᱣ ᱨᱮᱦᱚᱸ ᱡᱟᱦᱟᱸ ᱟᱹᱞᱤᱧ ᱵᱟᱨ ᱦᱚᱲ ᱞᱤᱧ ᱠᱟᱹᱢᱤ ᱠᱟᱱᱟ, ᱢᱮᱱᱫᱚ ᱤᱧ ᱫᱚ ᱦᱟᱸᱜ ᱠᱮᱢᱮᱨᱟ ᱞᱟᱦᱟᱨᱮ ᱨᱟᱢᱞᱟᱞ ᱢᱟᱱᱰᱤ, ᱟᱨ ᱱᱩᱭ ᱡᱟᱦᱟᱸᱭ ᱜᱚᱢᱠᱮ ᱢᱮᱱᱟᱭᱟ, ᱱᱩᱭ ᱫᱚ ᱦᱟᱸᱜ ᱦᱳᱭ, ᱡᱚᱦᱟᱨ ᱜᱮ᱾ ᱤᱧᱟᱹᱜ ᱧᱩᱛᱩᱢ ᱠᱟᱱᱛᱚ ᱦᱮᱢᱵᱨᱚᱢ᱾ ᱟᱨ ᱡᱟᱦᱟᱸ ᱱᱚᱜᱼᱚᱭ ᱫᱤᱥᱚᱢ ᱡᱟᱠ ᱨᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱵᱚᱱ ᱧᱮᱞᱮᱜᱼᱟ, ᱱᱚᱣᱟ ᱡᱟᱦᱟᱸ ᱫᱚ ᱤᱧ ᱠᱮᱢᱮᱨᱟ ᱫᱟᱱᱟᱝ ᱨᱤᱧ ᱛᱟᱦᱮᱱᱟ᱾ ᱟᱨ ᱟᱹᱰᱤ ᱦᱚᱲ ᱦᱚᱭᱛᱳ ᱧᱮᱞ ᱟᱠᱟᱫ ᱵᱮᱱᱟ, ᱟᱹᱞᱤᱧ ᱢᱤᱫ ᱥᱟᱶ ᱛᱮᱞᱤᱧ ᱫᱟᱬᱟᱱᱟ᱾ ᱟᱨ ᱱᱚᱝᱠᱟ ᱫᱚ ᱤᱧ ᱩᱱᱟᱹᱜ ᱵᱟᱹᱧ ᱥᱟᱢᱟᱝᱚᱜ ᱜᱮᱭᱟ, ᱢᱮᱱᱠᱷᱟᱱ ᱱᱤᱛᱚᱜ ᱟᱵᱚ ᱡᱟᱦᱟᱸ ᱵᱚᱱ ᱧᱮᱞᱮᱜᱼᱟ, ᱱᱚᱣᱟ ᱥᱟᱶᱛᱟ ᱮᱵᱷᱮᱱ ᱪᱮᱛᱟᱱ ᱨᱮ ᱢᱤᱫᱴᱮᱱ ᱠᱚᱱᱴᱨᱳᱵᱷᱟᱨᱥᱤ ᱟᱹᱰᱤ ᱡᱟᱹᱥᱛᱤ ᱜᱮ ᱪᱟᱞᱟᱣ ᱟᱠᱟᱱᱟ, ᱦᱤᱡᱩᱜ ᱠᱟᱱᱟ᱾ ᱟᱫᱚ ᱚᱱᱟ ᱦᱚᱛᱮᱡ ᱛᱮ ᱟᱹᱞᱤᱧ ᱛᱮᱦᱮᱧ ᱵᱟᱨ ᱦᱚᱲ ᱥᱟᱢᱟᱝ ᱛᱮ ᱠᱟᱹᱴᱤᱡ ᱞᱤᱧ ᱵᱟᱫᱽᱫᱷᱚᱛᱟ ᱟᱠᱟᱱᱟᱞᱤᱧ᱾ ᱛᱚ ᱫᱤᱥᱚᱢ ᱦᱚᱲ ᱠᱚ, ᱛᱮᱦᱮᱧ ᱡᱟᱦᱟᱸ ᱥᱟᱛᱟᱢ ᱪᱮᱛᱟᱱ ᱨᱮᱵᱚᱱ ᱨᱚᱯᱚᱲᱟ, ᱚᱱᱟ ᱫᱚ ᱱᱚᱣᱟ ᱜᱮ ᱠᱟᱱᱟ᱾ ᱠᱟᱨᱚᱱ ᱱᱤᱭᱟᱹ ᱢᱩᱦᱩᱨᱛᱚ ᱨᱮᱵᱚᱱ ᱧᱮᱞᱮᱜᱼᱟ, ᱥᱟᱶᱛᱟ ᱮᱵᱷᱮᱱ ᱨᱮᱱᱟᱜ ᱡᱟᱦᱟᱸ ᱱᱤᱭᱩᱡᱽ ᱦᱤᱡᱩᱜ ᱠᱟᱱ ᱛᱟᱦᱮᱸ ᱠᱟᱱᱟ ᱞᱮᱛᱟᱲ ᱜᱮ, ᱥᱟᱶᱛᱟ ᱨᱮᱱᱟᱜ ᱟᱹᱰᱤᱜᱟᱱ ᱠᱟᱛᱷᱟᱭ ᱛᱩᱢᱟᱹᱞ ᱟᱠᱟᱫ ᱛᱟᱵᱚᱱᱟ, ᱟᱹᱰᱤᱜᱟᱱ ᱫᱩᱠ ᱥᱩᱠ ᱥᱟᱱᱟᱢᱟᱜ ᱜᱮ ᱛᱩᱢᱟᱹᱞ ᱟᱠᱟᱫᱼᱟ᱾ ᱢᱮᱱᱠᱷᱟᱱ ᱱᱤᱛᱚᱜᱟᱜ ᱥᱚᱢᱚᱭ ᱨᱮ ᱥᱟᱶᱛᱟ ᱮᱵᱷᱮᱱ ᱠᱷᱚᱱᱟᱜ ᱟᱹᱰᱤ ᱢᱟᱨᱟᱝ ᱠᱚᱱᱴᱨᱳᱵᱷᱟᱨᱥᱤ ᱱᱤᱛᱚᱜ ᱫᱤᱥᱚᱢ ᱡᱟᱠ ᱨᱮ ᱧᱮᱞ ᱧᱟᱢᱮᱫᱼᱟ ᱵᱚᱱ ᱥᱟᱱᱟᱢ ᱫᱤᱥᱚᱢ ᱦᱚᱲ᱾ ᱠᱟᱨᱚᱱ ᱱᱚᱣᱟ ᱥᱟᱶᱛᱟ ᱮᱵᱷᱮᱱ ᱫᱚ ᱱᱚᱝᱠᱟᱱᱟᱜ ᱢᱤᱫᱴᱮᱱ ᱪᱮᱱᱮᱞ ᱠᱟᱱᱟ, ᱡᱟᱦᱟᱸ ᱫᱚ ᱥᱩᱫᱷᱩ ᱳᱭᱮᱥᱴ ᱵᱮᱝᱜᱚᱞ ᱢᱚᱛᱚ ᱫᱚ ᱵᱟᱝ, ᱟᱥᱟᱢ, ᱩᱲᱤᱥᱥᱟ, ᱡᱷᱟᱲᱠᱷᱚᱸᱰ, ᱵᱤᱦᱟᱨ, ᱯᱨᱚᱛᱮᱠᱴᱤ ᱡᱟᱭᱜᱟ ᱨᱮ ᱥᱟᱶᱛᱟ ᱮᱵᱷᱮᱱ ᱯᱟᱹᱭᱲᱤ ᱜᱤᱰᱤ ᱟᱠᱟᱫᱼᱟ᱾ ᱥᱮ ᱮᱴᱟᱜ ᱡᱟᱦᱟᱸ ᱠᱟᱱᱴᱨᱤ ᱠᱟᱱᱟ, ᱵᱟᱝᱞᱟᱫᱮᱥ, ᱱᱮᱯᱟᱞ, ᱱᱚᱣᱟ ᱠᱚᱨᱮ ᱠᱷᱚᱱ ᱦᱚᱸ ᱱᱚᱣᱟ ᱪᱮᱱᱮᱞ ᱠᱚ ᱧᱮᱞᱮᱫᱼᱟ᱾ ᱛᱚ ᱯᱩᱭᱞᱩ ᱨᱮ ᱱᱚᱣᱟ ᱜᱤᱧ ᱢᱮᱱᱟ, ᱟᱹᱞᱤᱧᱟᱜ ᱡᱟᱦᱟᱸ ᱠᱚᱱᱴᱟᱠᱴ ᱱᱟᱢᱵᱟᱨ ᱠᱟᱱᱟ, ᱥᱟᱶᱛᱟ ᱨᱮᱱ ᱦᱚᱲ ᱥᱟᱞᱟᱜ ᱟᱹᱞᱤᱧ ᱥᱚᱵ ᱥᱚᱢᱚᱭ ᱜᱟᱛᱮ ᱞᱮᱠᱟ ᱛᱟᱦᱮᱱ ᱥᱟᱱᱟ ᱞᱤᱧᱟᱹ, ᱵᱚᱭᱦᱟ ᱞᱮᱠᱟ, ᱜᱤᱫᱽᱨᱟᱹ ᱞᱮᱠᱟ ᱛᱟᱦᱮᱱ ᱥᱟᱱᱟ ᱞᱤᱧᱟᱹ᱾ ᱚᱱᱟ ᱠᱷᱟᱹᱛᱤᱨ ᱟᱹᱞᱤᱧᱟᱜ ᱩᱯᱨᱩᱢ ᱢᱟᱞᱤᱧ ᱞᱟᱹᱭ ᱠᱮᱫ ᱜᱮᱭᱟ, ᱢᱮᱱᱠᱷᱟᱱ ᱟᱹᱞᱤᱧᱟᱜ ᱡᱟᱦᱟᱸ ᱠᱚᱱᱴᱟᱠᱴ ᱱᱟᱢᱵᱟᱨ ᱡᱟᱦᱟᱸ ᱰᱮᱥᱠᱨᱤᱯᱥᱚᱱ ᱨᱮᱵᱚᱱ ᱧᱮᱞᱟ ᱥᱮ ᱟᱵᱚ ᱥᱠᱨᱤᱱ ᱨᱮᱦᱚᱸ ᱵᱚᱱ ᱧᱮᱞᱟ, ᱛᱟᱹᱣ ᱨᱮᱦᱚᱸ ᱢᱚᱪᱟᱛᱤᱧ ᱞᱟᱹᱭᱟᱜ ᱠᱟᱱᱟ, ᱡᱟᱦᱟᱸ ᱠᱚᱱᱴᱟᱠᱴ ᱱᱟᱢᱵᱟᱨ ᱠᱟᱱ ᱛᱤᱧᱟᱹ 9635545438᱾ ᱦᱳᱭ, ᱟᱨ ᱤᱧᱟᱹᱜ ᱱᱟᱢᱵᱟᱨ ᱦᱚᱸ, ᱡᱟᱦᱟᱸ ᱥᱟᱶᱛᱟ ᱮᱵᱷᱮᱱ ᱨᱮ ᱵᱟᱨᱭᱟ ᱵᱟᱨᱭᱟ ᱱᱟᱢᱵᱟᱨ ᱵᱚᱱ ᱧᱮᱞᱟ, ᱚᱱᱟ ᱫᱚ ᱡᱟᱦᱟᱸ ᱯᱳᱭᱞᱳ ᱨᱮ ᱡᱟᱦᱟᱸ ᱧᱮᱞᱚᱜᱼᱟ, ᱚᱱᱟ ᱫᱚ ᱦᱩᱭᱩᱜ ᱠᱟᱱᱟ ᱨᱟᱢᱞᱟᱞ ᱜᱚᱢᱠᱮᱭᱟᱜ, ᱟᱨ ᱥᱮᱠᱮᱱᱰ ᱨᱮ ᱡᱟᱦᱟᱸ ᱱᱟᱢᱵᱟᱨ ᱧᱮᱞᱚᱜᱼᱟ, ᱚᱱᱟ ᱱᱟᱢᱵᱟᱨ ᱫᱚ ᱦᱩᱭᱩᱜ ᱠᱟᱱᱟ ᱤᱧᱟᱹᱜ᱾ ᱱᱚᱣᱟ ᱠᱤᱱ ᱱᱟᱢᱵᱟᱨ ᱛᱮ ᱫᱤᱥᱚᱢ ᱦᱚᱲ ᱵᱚᱱ ᱠᱚᱱᱴᱟᱠᱴ ᱫᱟᱲᱮᱭᱟᱜᱼᱟ, ᱠᱟᱨᱚᱱ ᱟᱹᱞᱤᱧ ᱫᱚ ᱥᱟᱶᱛᱟ ᱨᱮᱱ ᱦᱚᱲ ᱥᱟᱞᱟᱜ ᱥᱚᱵ ᱥᱚᱢᱚᱭ ᱥᱩᱨ ᱨᱮ ᱛᱟᱦᱮᱸ ᱥᱟᱱᱟ ᱞᱤᱧᱟᱹ, ᱡᱟᱛᱮ ᱠᱚ ᱯᱷᱳᱱ ᱫᱟᱲᱮᱭᱟᱞᱤᱧ, ᱡᱳᱜᱟᱡᱳᱜᱽ ᱫᱟᱲᱮᱭᱟᱞᱤᱧ᱾ ᱥᱚᱢᱚᱭ ᱨᱮ ᱚᱥᱚᱢᱚᱭ ᱨᱮ ᱵᱟᱹᱞᱤᱧ ᱨᱤᱥᱤᱵᱷ ᱨᱮᱦᱚᱸ, ᱢᱮᱱᱠᱷᱟᱱ ᱡᱟᱦᱟᱸ ᱦᱳᱣᱟᱴᱥᱮᱯ ᱱᱟᱢᱵᱟᱨ ᱵᱟᱱᱟᱨ ᱨᱮᱜᱮ ᱢᱮᱱᱟᱜᱼᱟ, ᱱᱚᱣᱟ ᱠᱚᱨᱮ ᱟᱵᱚᱣᱟᱜ ᱫᱩᱠ ᱠᱟᱛᱷᱟ ᱵᱚᱱ ᱞᱟᱹᱭ ᱫᱟᱲᱮᱭᱟᱜᱼᱟ, ᱥᱮ ᱵᱚᱱ ᱞᱟᱹᱭ ᱫᱟᱲᱮᱭᱟᱜᱼᱟ, "ᱜᱚᱢᱠᱮ, ᱠᱚᱞ ᱵᱮᱠ ᱵᱮᱱ" ᱥᱮ "ᱠᱚᱞ ᱵᱮᱠ ᱢᱮ, ᱨᱚᱯᱚᱲ ᱨᱮᱱᱟᱜ ᱢᱮᱱᱟᱜᱼᱟ", ᱱᱤᱦᱟᱹᱛ ᱞᱤᱧ ᱠᱚᱞ ᱵᱮᱠᱟ᱾ ᱠᱟᱨᱚᱱ ᱟᱞᱮ ᱢᱟ ᱦᱟᱸᱜ ᱱᱚᱝᱠᱟ ᱥᱮᱛᱟᱜ ᱠᱷᱚᱱ ᱟᱹᱭᱩᱵ ᱫᱷᱟᱹᱵᱤᱡ 15ᱴᱤ ᱜᱟᱱ, 20ᱴᱤ ᱜᱟᱱ ᱱᱟᱢᱵᱟᱨ ᱵᱚᱞᱚᱜ ᱠᱟᱱᱟ ᱱᱟᱣᱟ ᱱᱟᱣᱟ᱾ ᱛᱚ ᱛᱮᱦᱮᱧ ᱡᱟᱦᱟᱸ ᱠᱟᱛᱷᱟ ᱟᱯᱮ ᱛᱟᱞᱟ ᱞᱤᱧ ᱥᱚᱫᱚᱨ ᱞᱟᱹᱜᱤᱫ, ᱥᱟᱶᱛᱟ ᱮᱵᱷᱮᱱ ᱨᱮ ᱡᱟᱦᱟᱸ ᱵᱮᱥ ᱠᱤᱪᱷᱩ ᱫᱤᱱ ᱫᱷᱚᱨᱮ ᱵᱚᱱ ᱧᱮᱞᱮᱜᱼᱟ, ᱡᱟᱦᱟᱸ ᱫᱚ ᱠᱚᱱᱴᱨᱳᱵᱷᱟᱨᱥᱤ, ᱠᱚᱱᱴᱨᱳᱵᱷᱟᱨᱥᱤ ᱥᱮᱴᱮᱨ ᱟᱠᱟᱱ ᱛᱮᱜᱮ ᱥᱟᱶᱛᱟ ᱮᱵᱷᱮᱱᱟᱜ ᱱᱤᱭᱩᱡᱽ ᱱᱤᱛᱚᱜ ᱮᱴᱟᱜ ᱨᱚᱠᱚᱢ ᱞᱮᱠᱟᱛᱮ ᱧᱮᱞᱚᱜ ᱠᱟᱱᱟ, ᱟᱹᱲᱟᱹ ᱟᱹᱭᱟᱹᱛ ᱠᱚᱦᱚᱸ ᱵᱮᱵᱚᱦᱟᱨᱚᱜ ᱠᱟᱱᱟ᱾ ᱢᱮᱱᱠᱷᱟᱱ ᱫᱤᱥᱚᱢ ᱦᱚᱲ ᱠᱚ ᱡᱩᱫᱤ ᱱᱚᱣᱟ ᱨᱮ ᱞᱟᱦᱟ ᱛᱟᱭᱱᱚᱢ ᱥᱮ ᱵᱷᱩᱞᱩᱜ ᱠᱟᱱ ᱠᱷᱟᱡ, ᱱᱚᱣᱟ ᱫᱚ ᱤᱠᱟᱹᱧ ᱠᱷᱚᱡᱚᱜᱼᱟ ᱥᱮ ᱤᱠᱟᱹ ᱞᱤᱧ ᱠᱷᱚᱡᱚᱜᱼᱟ, ᱢᱮᱱᱠᱷᱟᱱ ᱚᱱᱟ ᱵᱮᱵᱚᱦᱟᱨ ᱛᱮᱞᱤᱧ ᱵᱟᱫᱽᱫᱷᱚᱜ ᱠᱟᱱᱟ, ᱢᱮᱱᱫᱚᱠᱚ ᱵᱟᱫᱽᱫᱷᱚ ᱦᱚᱪᱚᱭᱮᱫ ᱞᱤᱧᱟᱹ᱾ ᱱᱚᱣᱟ ᱫᱚ ᱥᱩᱫᱷᱩ ᱟᱹᱞᱤᱧᱟᱜ ᱫᱚ ᱵᱟᱝ ᱠᱟᱱᱟ, ᱥᱟᱱᱟᱢ ᱫᱤᱥᱚᱢ ᱦᱚᱲᱟᱜ ᱜᱮ ᱩᱭᱦᱟᱹᱨ ᱨᱮᱱᱟᱜ ᱫᱚᱨᱠᱟᱨ ᱠᱟᱱᱟ᱾ ᱠᱟᱨᱚᱱ ᱥᱟᱶᱛᱟ ᱮᱵᱷᱮᱱ ᱡᱟᱦᱟᱸ ᱪᱮᱱᱮᱞ ᱠᱟᱱᱟ ᱥᱮ, ᱱᱚᱣᱟ ᱫᱚ ᱮᱠᱢᱟᱛᱨᱚ ᱚᱱᱠᱟᱱ ᱦᱚᱲ ᱜᱮᱠᱚ ᱯᱷᱚᱞᱳᱭᱟ᱾ ᱞᱟᱦᱟ ᱢᱟᱲᱟᱝ ᱵᱷᱤᱰᱤᱭᱳ ᱨᱮᱦᱚᱸᱧ ᱢᱮᱱ ᱟᱠᱟᱫᱼᱟ, ᱡᱟᱦᱟᱸᱭ ᱫᱚ ᱥᱟᱶᱛᱟ ᱞᱟᱹᱜᱤᱫ ᱫᱩᱞᱟᱹᱲ, ᱜᱚᱨᱚᱡᱽ, ᱛᱮᱛᱟᱝ, ᱠᱷᱟᱸᱜᱚᱴ ᱢᱮᱱᱟᱜ ᱛᱟᱭᱟ, ᱡᱟᱦᱟᱸᱭ ᱥᱟᱶᱛᱟ ᱞᱟᱹᱜᱤᱫ ᱡᱤᱣᱤ ᱮᱢᱚᱜ ᱦᱚᱸ ᱵᱟᱭ ᱵᱚᱛᱚᱨᱚᱜᱼᱟ᱾ ᱢᱮᱱᱠᱷᱟᱱ ᱱᱤᱛᱚᱜ ᱡᱟᱦᱟᱸ ᱞᱮᱠᱟ ᱥᱟᱶᱛᱟ ᱮᱵᱷᱮᱱ ᱪᱟᱞᱟᱜ ᱠᱟᱱᱟ, ᱟᱹᱰᱤ ᱞᱟᱡᱟᱣᱟᱱᱟᱜ ᱠᱟᱱᱟ, ᱟᱹᱰᱤ ᱞᱟᱡᱟᱣ ᱜᱮ ᱵᱩᱡᱷᱟᱹᱜ ᱠᱟᱱᱟ ᱡᱮ ᱱᱚᱣᱟ ᱠᱚᱱᱴᱨᱳᱵᱷᱟᱨᱥᱤ ᱚᱠᱟ ᱞᱮᱠᱟᱨᱮ ᱢᱩᱪᱟᱹᱫᱚᱜᱼᱟ᱾ ᱢᱮᱱᱠᱷᱟᱱ ᱡᱟᱦᱟᱸᱭ ᱥᱟᱞᱟᱜ ᱠᱚᱱᱴᱨᱳᱵᱷᱟᱨᱥᱤ ᱡᱚᱲᱟᱣ ᱟᱠᱟᱱᱟ, ᱱᱩᱭᱟᱜ ᱠᱟᱹᱴᱤᱡ ᱩᱯᱨᱩᱢᱤᱧ ᱞᱟᱹᱭ ᱛᱟᱵᱚᱱᱟ᱾ ᱵᱚᱠᱟ ᱥᱟᱱᱛᱟᱲ ᱱᱤᱭᱩᱡᱽ ᱧᱩᱛᱩᱢ ᱛᱮ ᱢᱤᱫ ᱪᱮᱱᱮᱞ ᱮ ᱡᱷᱤᱡ ᱞᱮᱜᱼᱟ, ᱡᱟᱦᱟᱸᱭ ᱫᱚ ᱢᱚᱱᱳᱡᱽ ᱦᱮᱢᱵᱨᱚᱢ, ᱡᱟᱦᱟᱸᱭ ᱫᱚ ᱥᱴᱤᱯᱷᱮᱱ ᱦᱮᱢᱵᱨᱚᱢ ᱧᱩᱛᱩᱢ ᱛᱮᱦᱚᱸ ᱵᱚᱱ ᱟᱸᱡᱚᱢ ᱵᱟᱲᱟ ᱟᱠᱟᱫᱮᱭᱟ᱾ ᱱᱤᱛᱚᱜ ᱫᱚ ᱦᱟᱸᱜ ᱵᱚᱠᱟ ᱥᱟᱱᱛᱟᱲ ᱱᱤᱭᱩᱡᱽ ᱪᱮᱧᱡᱽ ᱠᱟᱛᱮᱫ ᱥᱟᱹᱨᱤ ᱥᱟᱱᱛᱟᱲ ᱱᱤᱭᱩᱡᱽ ᱮ ᱵᱮᱱᱟᱣ ᱟᱠᱟᱫᱼᱟ᱾ ᱚᱱᱟ ᱫᱚ ᱱᱤᱛᱚᱜ ᱦᱚᱸ ᱡᱩᱫᱤ ᱟᱵᱚ ᱡᱚᱛᱚ ᱦᱚᱲ ᱱᱤᱡᱮ ᱱᱤᱡᱮ ᱥᱢᱟᱨᱴᱯᱷᱳᱱ ᱢᱮᱱᱟᱜ ᱛᱟᱵᱚᱱᱟ, ᱡᱩᱫᱤ ᱟᱵᱚ ᱵᱚᱱ ᱥᱟᱨᱪᱟ ᱥᱮ ᱥᱟᱨᱪ ᱵᱟᱨ ᱨᱮ ᱤᱭᱩᱴᱤᱭᱩᱵᱽ ᱨᱮᱱᱟᱜ ᱵᱚᱠᱟ ᱥᱟᱱᱛᱟᱲ ᱱᱤᱭᱩᱡᱽ ᱚᱞ ᱛᱟᱵᱚᱱ ᱯᱮ, ᱚᱱᱟ ᱨᱮᱜᱮ ᱵᱚᱱ ᱵᱚᱞᱚᱜᱼᱟ, ᱡᱟᱦᱟᱸ ᱨᱮ ᱧᱩᱛᱩᱢ ᱨᱟᱠᱟᱵᱼᱟ ᱥᱟᱹᱨᱤ ᱥᱟᱱᱛᱟᱲ ᱱᱤᱭᱩᱡᱽ᱾ ᱟᱨ ᱱᱚᱣᱟ ᱨᱮᱱᱟᱜ ᱠᱟᱨᱚᱱ ᱫᱚ ᱱᱚᱣᱟ ᱠᱟᱱ ᱜᱮᱭᱟ, ᱤᱭᱩᱴᱤᱭᱩᱵᱽ ᱨᱮᱱᱟᱜ ᱡᱟᱦᱟᱸ ᱥᱤᱥᱴᱮᱢ ᱢᱮᱱᱟᱜᱼᱟ, ᱠᱨᱳᱢ ᱠᱷᱚᱱᱟᱜ ᱡᱟᱦᱟᱸ ᱢᱤᱫᱴᱮᱱ ᱥᱮᱴᱤᱝ ᱛᱟᱦᱮᱱᱟ, ᱚᱱᱟ ᱥᱮᱴᱤᱝ ᱨᱮ ᱟᱡ ᱚᱞᱨᱮᱰᱤ ᱚᱸᱰᱮ ᱚᱞ ᱟᱠᱟᱫ ᱜᱮᱭᱟ ᱵᱚᱠᱟ ᱥᱟᱱᱛᱟᱲ ᱱᱤᱭᱩᱡᱽ, ᱚᱱᱟ ᱫᱚ ᱦᱟᱸᱜ ᱟᱹᱣᱨᱤᱭ ᱪᱮᱧᱡᱟ, ᱚᱱᱟ ᱠᱷᱟᱹᱛᱤᱨ ᱚᱱᱟ ᱯᱮ ᱥᱟᱨᱪ ᱞᱮᱠᱷᱟᱡ ᱚᱸᱰᱮ ᱜᱮ ᱪᱟᱞᱟᱜᱼᱟ᱾ ᱛᱚ ᱚᱱᱟ ᱞᱟᱦᱟᱛᱮ ᱵᱟᱹᱧ ᱞᱟᱹᱭᱮᱫ ᱛᱟᱦᱮᱸ ᱠᱟᱱᱟ, ᱠᱟᱨᱚᱱ ᱱᱚᱝᱠᱟᱱ ᱵᱮᱠᱛᱤ ᱠᱚᱣᱟᱜ ᱪᱮᱱᱮᱞ ᱯᱨᱚᱢᱳᱴ ᱫᱚ ᱡᱟᱦᱟᱸ ᱡᱤᱱᱤᱥ ᱵᱟᱹᱲᱤᱡ ᱞᱮᱠᱟᱱᱟᱜ ᱠᱟᱛᱷᱟ ᱵᱩᱡᱷᱟᱹᱜᱼᱟ, ᱵᱟᱹᱲᱤᱡ ᱞᱮᱠᱟᱱᱟᱜ ᱟᱹᱲᱟᱹ ᱟᱹᱭᱟᱹᱛ ᱵᱮᱵᱚᱦᱟᱨᱚᱜᱼᱟ, ᱦᱤᱥᱟᱹ ᱥᱩᱭᱟᱹ ᱛᱟᱯᱟᱢ ᱨᱮᱜᱮ ᱵᱮᱥᱛᱚᱢ ᱛᱟᱦᱮᱱᱟ, ᱚᱱᱟ ᱠᱚ ᱪᱮᱱᱮᱞ ᱯᱨᱚᱢᱳᱴ ᱫᱚ ᱥᱟᱶᱛᱟ ᱮᱵᱷᱮᱱ ᱵᱟᱭ ᱠᱩᱥᱤᱭᱟᱜᱼᱟ᱾ ᱵᱷᱟᱜᱮ ᱵᱷᱟᱜᱮ ᱪᱮᱱᱮᱞ ᱱᱤᱥᱪᱚᱭ ᱯᱨᱚᱢᱳᱴᱟᱭ, ᱠᱟᱹᱴᱤᱡ ᱠᱟᱹᱴᱤᱡ ᱦᱩᱰᱤᱧ ᱦᱩᱰᱤᱧ ᱪᱮᱱᱮᱞ ᱦᱚᱸ ᱥᱟᱶᱛᱟ ᱮᱵᱷᱮᱱᱮ ᱯᱨᱚᱢᱳᱴᱟ, ᱠᱟᱨᱚᱱ ᱡᱚᱛᱚ ᱜᱮ ᱥᱟᱶᱛᱟ ᱞᱟᱹᱜᱤᱫ ᱵᱚᱱ ᱨᱚᱲ ᱮᱫᱟ ᱢᱮᱱᱛᱮ ᱡᱚᱛᱚ ᱦᱚᱲ ᱜᱮ ᱥᱟᱶᱛᱟ ᱨᱮᱱ ᱢᱤᱫᱴᱮᱱ ᱚᱝᱜᱚ ᱠᱟᱱᱟ ᱵᱚᱱ᱾ ᱛᱚ ᱠᱟᱛᱷᱟ ᱱᱚᱣᱟ ᱠᱟᱱᱟ, ᱱᱩᱭ ᱡᱟᱦᱟᱸᱭ ᱵᱚᱠᱟ ᱥᱟᱱᱛᱟᱲ ᱱᱤᱭᱩᱡᱽ ᱧᱩᱛᱩᱢ ᱛᱮ ᱪᱮᱱᱮᱞ ᱪᱟᱞᱟᱣᱤᱡ ᱢᱚᱱᱳᱡᱽ ᱦᱮᱢᱵᱨᱚᱢ ᱥᱮ ᱥᱴᱤᱯᱷᱮᱱ ᱦᱮᱢᱵᱨᱚᱢ ᱠᱟᱱᱟᱭ, ᱱᱤᱛᱚᱜ ᱡᱟᱦᱟᱸ ᱪᱮᱱᱮᱞ ᱮ ᱧᱩᱛᱩᱢ ᱟᱠᱟᱫᱼᱟ ᱥᱟᱹᱨᱤ ᱥᱟᱱᱛᱟᱲ ᱱᱤᱭᱩᱡᱽ᱾ ᱟᱫᱚ ᱱᱚᱣᱟ ᱡᱟᱦᱟᱸ ᱠᱚᱱᱴᱨᱳᱵᱷᱟᱨᱥᱤ ᱡᱚᱲᱟᱣ ᱟᱠᱟᱱᱟ ᱩᱱᱤ ᱥᱟᱞᱟᱜ, ᱱᱚᱣᱟ ᱨᱮᱱᱟᱜ ᱢᱮᱱ ᱠᱟᱨᱚᱱ ᱫᱚ ᱱᱚᱣᱟ ᱠᱟᱱ ᱜᱮᱭᱟ᱾ ᱵᱮᱥ ᱠᱤᱪᱷᱩ ᱫᱤᱱ ᱢᱟᱲᱟᱝ ᱡᱚᱠᱷᱚᱱ ᱵᱚᱠᱟ ᱥᱟᱱᱛᱟᱲ ᱱᱤᱭᱩᱡᱽ ᱧᱩᱛᱩᱢ ᱛᱮ ᱪᱮᱱᱮᱞ ᱪᱟᱞᱟᱜ ᱠᱟᱱᱟ, 168 ᱥᱟᱵᱥᱠᱨᱟᱭᱵᱟᱨ ᱠᱚ ᱛᱟᱦᱮᱸ ᱠᱟᱱᱟ᱾ ᱩᱱ ᱥᱚᱢᱚᱭ ᱯᱩᱭᱞᱩ ᱥᱟᱶᱛᱟ ᱮᱵᱷᱮᱱ ᱢᱮᱱᱫᱚ ᱨᱟᱢᱞᱟᱞ ᱢᱟᱱᱰᱤ ᱪᱷᱟᱯᱨᱤᱭ ᱢᱮᱛᱟᱫᱮᱭᱟ᱾ ᱱᱚᱣᱟ ᱦᱚᱸᱭ ᱢᱮᱱ ᱠᱟᱣᱫᱮᱭᱟ ᱡᱮ ᱵᱤᱦᱟᱨ, ᱵᱮᱝᱜᱚᱞ, ᱟᱥᱟᱢ ᱨᱮᱱ ᱪᱷᱟᱯᱨᱤᱭ ᱯᱷᱮᱞ ᱠᱚᱣᱟ, ᱱᱟᱢᱵᱟᱨ 1 ᱤᱭᱩᱴᱤᱭᱩᱵᱟᱨ, ᱱᱟᱢᱵᱟᱨ 1 ᱪᱷᱟᱯᱨᱤᱭ ᱵᱮᱱᱟᱣ ᱮᱱᱟ᱾ ᱢᱮᱱᱠᱷᱟᱱ ᱫᱤᱥᱚᱢ ᱦᱚᱲ ᱠᱚ, ᱱᱚᱣᱟ ᱫᱚ ᱱᱤᱭᱩᱡᱽ ᱪᱮᱱᱮᱞ ᱠᱟᱱᱟ, ᱱᱚᱣᱟ ᱫᱚ ᱮᱱᱴᱟᱨᱴᱮᱱᱢᱮᱱᱴ ᱦᱚᱸ ᱵᱟᱝ ᱠᱟᱱᱟ, ᱠᱚᱢᱮᱰᱤ ᱦᱚᱸ ᱵᱟᱝ ᱠᱟᱱᱟ᱾ ᱢᱮᱱᱠᱷᱟᱱ ᱟᱡ ᱡᱟᱦᱟᱸ ᱵᱤᱱᱟ ᱨᱤᱥᱟᱨᱪ ᱛᱮ ᱵᱮᱱᱟᱣ ᱠᱮᱜᱼᱟ, ᱩᱱᱟᱹᱜ ᱜᱟᱱ ᱛᱟᱠᱞᱤᱯ ᱥᱟᱦᱟᱣ ᱠᱟᱛᱮ ᱱᱤᱝᱠᱟᱱ ᱦᱚᱲ ᱜᱨᱟᱣᱩᱱᱰ ᱨᱮᱞᱮ ᱥᱮᱴᱮᱨᱚᱜᱼᱟ, ᱚᱠᱟ ᱨᱮᱫᱚ ᱵᱟᱝ ᱫᱚ ᱫᱟᱞ ᱦᱚᱸᱢ ᱡᱚᱢ ᱫᱟᱲᱮᱭᱟᱜᱼᱟ᱾ ᱟᱞᱮ ᱟᱥᱟᱢ ᱨᱮ, ᱵᱤᱦᱟᱨ ᱨᱮ, ᱡᱷᱟᱲᱠᱷᱚᱸᱰ ᱨᱮ, ᱟᱹᱞᱤᱧᱟᱜ ᱡᱟᱦᱟᱸ ᱮᱰᱨᱮᱥ ᱠᱟᱱᱟ ᱵᱟᱸᱠᱩᱲᱟ ᱡᱮᱞᱟ, ᱳᱭᱮᱥᱴ ᱵᱮᱝᱜᱚᱞ ᱯᱚᱱᱚᱛ, ᱢᱮᱱᱠᱷᱟᱱ ᱟᱥᱟᱢᱮᱢ ᱪᱟᱞᱟᱜᱼᱟ, ᱵᱤᱦᱟᱨᱮᱢ ᱪᱟᱞᱟᱜᱼᱟ, ᱡᱷᱟᱲᱠᱷᱚᱸᱰᱮᱢ ᱪᱟᱞᱟᱜᱼᱟ, ᱢᱤᱫ ᱫᱤᱱ ᱵᱟᱨ ᱫᱤᱱ ᱥᱚᱢᱚᱭ ᱮᱢ ᱠᱟᱛᱮ ᱪᱟᱞᱟᱜ ᱦᱩᱭᱩᱜᱼᱟ᱾ ᱚᱲᱟᱜ ᱥᱚᱝᱥᱟᱨ ᱵᱟᱹᱜᱤ ᱠᱟᱛᱮ ᱪᱟᱞᱟᱜ ᱦᱩᱭᱩᱜᱼᱟ, ᱴᱟᱠᱟ ᱯᱚᱭᱥᱟ ᱜᱷᱮᱴ ᱠᱟᱛᱮ ᱪᱟᱞᱟᱜ ᱦᱩᱭᱩᱜᱼᱟ᱾ ᱵᱟᱲᱟᱭ ᱜᱮᱭᱟᱵᱚᱱ ᱱᱤᱛᱚᱜ ᱚᱱᱟ ᱠᱚᱨᱮ ᱡᱟᱦᱟᱸ ᱵᱚᱱ ᱫᱟᱬᱟᱱ ᱠᱟᱱᱟ, ᱡᱟᱨᱱᱤᱭᱮᱫᱼᱟ ᱵᱚᱱ, ᱪᱮᱫ ᱞᱮᱠᱟ ᱠᱷᱚᱨᱪᱟ ᱢᱮᱱᱟᱜᱼᱟ᱾ ᱡᱚᱢ ᱧᱩ ᱥᱟᱞᱟᱜ ᱛᱮ ᱟᱢᱟᱜ ᱜᱟᱹᱰᱤ ᱨᱮᱱᱟᱜ ᱥᱮᱱ ᱦᱮᱡ ᱠᱷᱚᱨᱪᱟ ᱢᱟ ᱢᱮᱱᱟᱜ ᱜᱮᱭᱟ, ᱚᱱᱟ ᱥᱟᱶᱛᱮ ᱚᱲᱟᱜ ᱨᱮᱱᱟᱜ ᱠᱟᱹᱢᱤ ᱠᱚᱦᱚᱸ ᱟᱢᱮᱢ ᱵᱟᱹᱜᱤ ᱦᱚᱴᱚᱣᱟᱜᱼᱟ᱾ ᱟᱨᱚ ᱵᱟᱝᱢᱟ ᱚᱱᱟ ᱠᱚᱱᱴᱨᱳᱵᱷᱟᱨᱥᱤ ᱨᱮ ᱡᱚᱲᱟᱣ ᱠᱟᱛᱮᱫ ᱯᱟᱞᱮᱱ ᱟᱢ ᱜᱮᱠᱚ ᱠᱮᱥᱟᱜ ᱢᱮ, ᱯᱟᱞᱮᱱ ᱠᱚ ᱫᱟᱞ ᱠᱮᱫ ᱢᱮ, ᱱᱚᱣᱟ ᱨᱮᱱᱟᱜ ᱦᱚᱸ ᱵᱚᱛᱚᱨ ᱛᱟᱦᱮᱱᱟ᱾ ᱮᱱᱛᱮ ᱨᱮᱦᱚᱸ ᱥᱟᱶᱛᱟ ᱮᱵᱷᱮᱱᱟᱜ ᱩᱭᱦᱟᱹᱨ ᱥᱮ ᱱᱩᱭ ᱠᱟᱱᱛᱚ ᱜᱚᱢᱠᱮ ᱛᱟᱹᱞᱤᱧ ᱞᱤᱧ ᱠᱟᱹᱢᱤ ᱠᱟᱱ, ᱡᱟᱦᱟᱸ ᱫᱚ ᱥᱟᱶᱛᱟ ᱞᱟᱹᱜᱤᱫ ᱠᱟᱹᱴᱤᱡ ᱜᱟᱱ ᱦᱚᱸ ᱫᱩᱞᱟᱹᱲ ᱟᱨ ᱜᱚᱨᱚᱡᱽ ᱢᱮᱱᱟᱜ ᱛᱟᱹᱞᱤᱧᱟ᱾ ᱫᱤᱥᱚᱢ ᱦᱚᱲ ᱡᱩᱫᱤ ᱯᱮ ᱧᱮᱧᱟᱢᱮᱫ ᱠᱷᱟᱱ ᱵᱩᱡᱽ ᱫᱟᱲᱮᱭᱟᱜᱼᱟ ᱯᱮ᱾ ᱱᱤᱛᱚᱜ ᱡᱟᱦᱟᱸᱭ ᱵᱚᱠᱟ ᱢᱚᱱᱳᱡᱽ ᱵᱟᱨ ᱵᱟᱨᱤᱧ ᱧᱩᱢᱮ ᱠᱟᱱᱟ, ᱠᱟᱨᱚᱱ ᱟᱭᱟᱜ ᱪᱮᱱᱮᱞ ᱜᱮᱭ ᱧᱩᱛᱩᱢ ᱠᱟᱜᱼᱟ ᱵᱚᱠᱟ ᱥᱟᱱᱛᱟᱲ ᱱᱤᱭᱩᱡᱽ ᱯᱷᱟᱥᱴ ᱨᱮ, ᱚᱱᱟ ᱛᱮᱜᱮ ᱟᱡ ᱵᱚᱠᱟ ᱢᱚᱱᱳᱡᱽ ᱤᱧ ᱢᱮᱛᱟᱭ ᱠᱟᱱᱟ᱾ ᱢᱮᱱᱠᱷᱟᱱ ᱱᱩᱭ ᱡᱟᱦᱟᱸ ᱱᱤᱛᱚᱜ ᱯᱚᱭᱮᱱᱴ ᱠᱚᱭ ᱱᱳᱴ ᱟᱣᱩᱴ ᱮᱜᱼᱟ, ᱟᱨ ᱱᱚᱣᱟ ᱦᱚᱸᱭ ᱢᱮᱱᱮᱜᱼᱟ ᱡᱮ ᱵᱟᱝᱢᱟ ᱯᱮ ᱫᱤᱱ ᱣᱟᱨᱱᱤᱝ ᱤᱧ ᱮᱢᱚᱜ ᱠᱟᱱᱟ ᱴᱤᱵᱷᱤ ᱫᱤᱥᱚᱢ ᱨᱮᱱ ᱚᱱᱟᱨ ᱡᱟᱦᱟᱸᱭ ᱦᱮᱨᱮᱞ ᱦᱮᱢᱵᱨᱚᱢ ᱟᱨ ᱥᱟᱶᱛᱟ ᱮᱵᱷᱮᱱ ᱨᱮᱱ ᱚᱱᱟᱨ ᱨᱟᱢᱞᱟᱞ ᱢᱟᱱᱰᱤ, ᱱᱩᱠᱤᱱ ᱪᱮᱛᱟᱱ ᱨᱮ ᱯᱮ ᱫᱤᱱ ᱨᱮᱱᱟᱜ ᱣᱟᱨᱱᱤᱝ ᱮ ᱮᱢ ᱟᱠᱟᱫᱼᱟ ᱡᱮ FIR ᱤᱧ ᱠᱚᱨᱟᱣᱟ᱾ ᱢᱮᱱᱠᱷᱟᱱ ᱚᱱᱟ FIR copy ᱨᱮ ᱠᱤ ᱚᱱᱟᱭ ᱚᱞᱟ ᱡᱮ ᱴᱩ ᱫᱟ ᱥᱮ ᱡᱟᱦᱟᱱᱟᱜ ᱜᱮ ᱚᱱᱠᱟᱭ ᱞᱟᱜᱟᱣᱟ ᱡᱮ ᱨᱟᱢᱞᱟᱞ ᱢᱟᱱᱰᱤ ᱯᱩᱭᱞᱩ ᱨᱮ ᱤᱧ 168 ᱥᱟᱵᱥᱠᱨᱟᱭᱵᱟᱨ ᱥᱚᱢᱚᱭ ᱪᱷᱟᱯᱨᱤᱧ ᱢᱮᱛᱟ ᱫᱮᱭᱟ, ᱱᱟᱢᱵᱟᱨ 1 ᱤᱭᱩᱴᱤᱭᱩᱵᱟᱨ, ᱱᱟᱢᱵᱟᱨ 1 ᱪᱷᱟᱯᱨᱤ ᱵᱮᱱᱟᱣ ᱮᱱᱟ᱾ ᱟᱨᱚ ᱱᱤᱛᱚᱜᱟᱜ ᱥᱚᱢᱚᱭ ᱨᱮ ᱤᱧ ᱫᱟᱞᱟᱞᱤᱧ ᱢᱮᱛᱟᱭ ᱠᱟᱱᱟ, ᱠᱟᱨᱚᱱ ᱟᱵᱚᱨᱮᱱ ᱤᱭᱩᱴᱤᱭᱩᱵᱟᱨ ᱠᱚ ᱢᱮᱱ ᱟᱠᱟᱫᱼᱟ ᱥᱮᱸᱜᱮᱞ ᱚᱵᱷᱤᱡᱟᱱ ᱯᱟᱥᱴᱟ ᱥᱮᱱ ᱠᱷᱚᱱ, ᱚᱱᱟ ᱠᱷᱟᱹᱛᱤᱨ ᱛᱮ ᱫᱟᱞᱟᱞᱤᱧ ᱢᱮᱛᱟᱭ ᱠᱟᱱᱟ᱾ ᱛᱟᱦᱚᱞᱮ ᱱᱩᱭ ᱪᱷᱟᱯᱨᱤ ᱟᱨ ᱫᱟᱞᱟᱞᱤᱧ ᱢᱮᱛᱟᱭ ᱠᱟᱱᱟ, ᱱᱚᱣᱟ ᱞᱟᱹᱜᱤᱫ ᱤᱧ ᱟᱨᱚᱭ ᱨᱤᱯᱞᱟᱭ ᱨᱩᱣᱟᱹᱲᱟᱹᱧ ᱠᱟᱱᱟ᱾ ᱱᱚᱣᱟ ᱫᱚ ᱟᱹᱰᱤ ᱫᱩᱠᱤᱧ ᱵᱩᱡᱽ ᱮᱫᱟ, ᱟᱹᱰᱤ ᱠᱚᱥᱴᱚᱧ ᱵᱩᱡᱽ ᱮᱫᱟ᱾ ᱢᱟ IC ᱵᱟᱹᱵᱩ, ᱟᱢ ᱱᱚᱣᱟ ᱮᱯᱞᱤᱠᱮᱥᱚᱱ ᱦᱟᱛᱟᱣ ᱛᱤᱧ ᱢᱮ, ᱱᱚᱣᱟ ᱩᱱᱤᱭ ᱮᱢᱟ᱾ ᱠᱤᱱᱛᱩ ᱠᱟᱛᱷᱟ ᱱᱚᱣᱟ ᱦᱩᱭᱩᱜ ᱠᱟᱱᱟ, ᱡᱟᱦᱟᱸ ᱪᱷᱟᱯᱨᱤᱭ ᱢᱮᱱᱮᱜᱼᱟ ᱟᱨ ᱡᱟᱦᱟᱸ ᱫᱟᱞᱟᱞᱮ ᱢᱮᱱᱮᱜᱼᱟ, ᱱᱚᱣᱟ ᱨᱮᱱᱟᱜ ᱛᱚ ᱠᱳᱭ ᱮᱵᱷᱤᱰᱮᱱᱥ ᱵᱟᱹᱱᱩᱜᱼᱟ᱾ ᱟᱨ ᱩᱱᱟᱹᱜ ᱡᱟᱦᱟᱸᱧ ᱞᱟᱹᱭ ᱠᱮᱫ ᱜᱮ, ᱩᱱᱟᱹᱜ ᱠᱚᱥᱴᱚ ᱠᱟᱛᱮ ᱞᱮ ᱫᱟᱬᱟᱱᱟ, ᱴᱟᱠᱟ ᱯᱚᱭᱥᱟ ᱟᱛᱮ ᱞᱮ ᱫᱟᱬᱟᱱᱟ, ᱟᱞᱮ ᱢᱟ ᱚᱱᱠᱟᱱᱟᱜ ᱜᱚᱵᱷᱚᱨᱢᱮᱱᱴ ᱡᱚᱵ ᱦᱚᱸᱛᱚ ᱵᱟᱝ ᱠᱟᱱᱟ ᱡᱮ ᱴᱟᱠᱟ ᱯᱚᱭᱥᱟ ᱠᱩᱲᱟᱹᱣ ᱠᱟᱛᱮ ᱚᱱᱟ ᱠᱷᱚᱡ ᱜᱮ ᱦᱩᱭᱩᱜ ᱠᱟᱱᱟ ᱢᱮᱱᱛᱮ ᱞᱮ ᱫᱟᱬᱟᱱ ᱠᱟᱱᱟ᱾ ᱟᱨ ᱵᱚᱱ ᱵᱟᱲᱟᱭᱟ, ᱱᱚᱣᱟ ᱤᱭᱩᱴᱤᱭᱩᱵ ᱪᱮᱱᱮᱞ ᱠᱷᱚᱱᱟᱜ ᱱᱤᱛᱚᱜ ᱫᱷᱟᱹᱵᱤᱡ ᱛᱮ ᱥᱚᱝᱥᱟᱨ ᱪᱟᱞᱟᱣ ᱛᱚ ᱫᱩᱨᱮᱨ ᱠᱚᱛᱷᱟ, ᱯᱚᱠᱮᱴ ᱠᱷᱚᱨᱪᱟ ᱦᱚᱸ ᱵᱟᱝ ᱩᱰᱩᱠᱚᱜ ᱠᱟᱱᱟ᱾ ᱚᱱᱠᱟ ᱞᱮᱠᱟᱛᱮ, ᱟᱨ ᱱᱚᱣᱟ ᱢᱟ ᱱᱤᱭᱩᱡᱽ ᱪᱮᱱᱮᱞ ᱠᱟᱱ, ᱱᱤᱭᱩᱡᱽ ᱪᱮᱱᱮᱞ ᱨᱮᱱᱟᱜ ᱰᱚᱞᱟᱨ ᱫᱚ ᱮᱢᱱᱤ ᱛᱮᱜᱮ ᱩᱱᱟᱹᱜ ᱡᱟᱹᱥᱛᱤ ᱵᱟᱭ ᱵᱮᱱᱟᱜᱼᱟ, ᱢᱮᱱᱠᱷᱟᱱ ᱱᱤᱭᱩᱡᱽ ᱪᱮᱱᱮᱞ ᱜᱮ ᱵᱮᱥᱤ ᱡᱷᱟᱢᱮᱞᱟ ᱠᱨᱤᱭᱮᱴᱚᱜᱼᱟ, ᱵᱮᱥᱤ ᱥᱚᱛᱨᱩ ᱠᱚ ᱵᱮᱱᱟᱜᱼᱟ, ᱵᱮᱥᱤ ᱠᱚᱱᱴᱨᱳᱵᱷᱟᱨᱥᱤ ᱦᱩᱭᱩᱜᱼᱟ᱾ ᱢᱮᱱᱠᱷᱟᱱ ᱵᱚᱠᱟ ᱥᱟᱱᱛᱟᱲ ᱱᱤᱭᱩᱡᱽ ᱢᱚᱱᱳᱡᱽ ᱚᱱᱟ ᱠᱚ ᱵᱟᱝ ᱩᱭᱦᱟᱹᱨ ᱵᱷᱟᱵᱽᱱᱟ ᱠᱟᱛᱮᱫ ᱟᱡ ᱚᱲᱟᱜ ᱨᱮᱭ ᱫᱩᱲᱩᱵ ᱠᱚᱜᱼᱟ ᱟᱨ ᱱᱤᱭᱩᱡᱽ ᱮ ᱵᱮᱱᱟᱣᱟ, ᱢᱮᱱᱠᱷᱟᱱ ᱚᱠᱚᱭ ᱞᱮᱠᱟᱱ ᱦᱚᱲ ᱚᱱᱛᱚᱨ ᱡᱤᱣᱤ ᱵᱟᱝ ᱨᱚᱜ ᱛᱟᱭᱟ? ᱱᱚᱣᱟ ᱠᱟᱹᱴᱤᱡ ᱡᱩᱫᱤ ᱩᱭᱦᱟᱹᱨ ᱠᱮᱭᱟ ᱡᱮ ᱱᱩᱠᱩ ᱛᱤᱱᱟᱹᱜ ᱠᱚᱥᱴᱚ ᱠᱟᱛᱮᱫ ᱜᱨᱟᱣᱩᱱᱰ ᱠᱚ ᱪᱟᱞᱟᱜ ᱠᱟᱱᱟ᱾ ᱟᱫᱚ ᱱᱤᱛᱚᱜ ᱡᱟᱦᱟᱸ ᱯᱚᱭᱮᱱᱴ ᱠᱚ ᱟᱡ ᱮ ᱱᱳᱴ ᱟᱣᱩᱴ ᱟᱠᱟᱜᱼᱟ, ᱠᱮᱥ ᱟᱵᱮᱱᱟᱹᱧ, ᱩᱢᱩᱠ ᱟᱵᱮᱱᱟᱹᱧ, ᱛᱩᱥᱩᱠ ᱟᱵᱮᱱᱟᱹᱧ, ᱱᱚᱣᱟ ᱯᱚᱭᱮᱱᱴ ᱪᱮᱛᱟᱱ ᱨᱮ ᱴᱩ the point ᱨᱮ ᱟᱵᱚ ᱨᱤᱯᱞᱟᱭ ᱵᱚᱱ ᱮᱢᱟᱭᱟ᱾ ᱮᱛᱚᱦᱚᱵ ᱫᱚ ᱠᱟᱱᱟ ᱥᱟᱶᱛᱟ ᱮᱵᱷᱮᱱ ᱪᱷᱟᱹᱯᱨᱤᱭ ᱢᱮᱱ ᱠᱟᱣᱫᱮᱭᱟ ᱣᱤᱫᱟᱣᱩᱴ ᱮᱵᱷᱤᱰᱮᱱᱥ ᱛᱮ᱾ ᱫᱤᱛᱤᱭᱚ ᱠᱟᱛᱷᱟ, ᱥᱮᱸᱜᱮᱞ ᱚᱵᱷᱤᱡᱟᱱ ᱠᱷᱚᱱᱟᱜ ᱟᱵᱚᱨᱮᱱ ᱤᱭᱩᱴᱤᱭᱩᱵᱟᱨ ᱠᱚ ᱢᱮᱱ ᱟᱠᱟᱜᱼᱟ ᱱᱚᱣᱟ ᱵᱤᱥᱚᱭ ᱛᱮ᱾ ᱚᱱᱟ ᱨᱮᱱᱟᱜ ᱨᱤᱯᱞᱟᱭ ᱫᱚ ᱚᱞᱨᱮᱰᱤ ᱞᱟᱦᱟ ᱛᱮᱱᱟᱜ ᱵᱷᱤᱰᱤᱭᱳ ᱠᱚᱨᱮ ᱮᱢ ᱦᱩᱭ ᱟᱠᱟᱱᱟ, ᱫᱤᱥᱚᱢ ᱦᱚᱲ ᱠᱚ ᱧᱮᱞ ᱛᱟᱵᱚᱱ ᱯᱮ, ᱵᱷᱤᱡᱤᱴ ᱛᱟᱵᱚᱱ ᱯᱮ᱾ ᱢᱚᱱᱳᱡᱽ ᱡᱚᱛᱚ ᱞᱮᱠᱟᱱᱟᱜ ᱛᱮᱜᱮ ᱵᱚᱱ ᱵᱩᱡᱷᱟᱹᱣ ᱠᱮᱫᱮᱭᱟ᱾ ᱯᱩᱭᱞᱩ ᱡᱟᱦᱟᱸ ᱵᱷᱤᱰᱤᱭᱳ ᱵᱚᱱ ᱵᱮᱱᱟᱣ ᱞᱮᱜᱼᱟ, ᱨᱤᱯᱞᱟᱭ ᱵᱷᱤᱰᱤᱭᱳ, ᱚᱱᱟ ᱛᱮᱦᱚᱸ ᱵᱟᱭ ᱵᱩᱡᱽ ᱞᱮᱜᱼᱟ᱾ ᱱᱤᱛᱚᱜ ᱦᱟᱨᱰ ᱧᱚᱜ ᱵᱚᱱ ᱨᱚᱲ ᱟᱫᱮᱭᱟ, ᱮᱱᱛᱮ ᱨᱮᱦᱚᱸ ᱵᱟᱭ ᱵᱩᱡᱽ ᱞᱮᱜᱼᱟ᱾ ᱢᱮᱱᱠᱷᱟᱱ ᱥᱟᱶᱛᱟ ᱮᱵᱷᱮᱱ ᱫᱚ ᱵᱩᱡᱷᱚᱱᱛᱚ ᱜᱤᱫᱽᱨᱟᱹ ᱠᱟᱱᱟᱭ᱾ ᱱᱩᱭ ᱫᱚ ᱡᱚᱛᱚ ᱦᱚᱲᱮ ᱥᱚᱢᱢᱟᱱ ᱠᱚᱣᱟ᱾ ᱚᱱᱟ ᱠᱷᱟᱹᱛᱤᱨ ᱜᱮ ᱥᱟᱶᱛᱟ ᱨᱮᱱ ᱦᱚᱲ ᱥᱟᱞᱟᱜ ᱫᱩᱲᱩᱵ ᱛᱤᱸᱜᱩ ᱫᱟᱲᱮᱭᱟᱜ ᱠᱟᱱᱟ᱾ ᱟᱹᱰᱤᱜᱟᱱ ᱟᱪᱟᱨ ᱵᱤᱪᱟᱹᱨ ᱨᱮᱭ ᱪᱟᱞᱟᱣ ᱟᱠᱟᱱᱟ, ᱯᱩᱨᱩᱫᱷᱩᱞ ᱠᱚ ᱥᱟᱞᱟᱜ ᱫᱩᱲᱩᱵ ᱛᱤᱸᱜᱩ ᱟᱠᱟᱱᱟ, ᱜᱟᱛᱮ ᱜᱟᱶᱛᱟ ᱥᱚᱝᱜᱚᱴᱷᱚᱱ ᱥᱟᱞᱟᱜ ᱫᱩᱲᱩᱵ ᱛᱤᱸᱜᱩ ᱟᱠᱟᱱᱟ᱾ ᱢᱮᱱᱠᱷᱟᱱ ᱢᱚᱱᱳᱡᱽ ᱵᱟᱭ ᱵᱩᱡᱽ ᱮᱫᱟ᱾ ᱮᱱᱛᱮ ᱠᱷᱟᱱ ᱥᱟᱶᱛᱟ ᱮᱵᱷᱮᱱ ᱦᱚᱸ ᱠᱤ ᱢᱤᱫᱴᱮᱱ ᱥᱮᱛᱟ ᱡᱩᱫᱤ ᱜᱮᱨ ᱢᱮᱭᱟ ᱵᱟᱨ ᱵᱟᱨ, ᱢᱮᱱᱠᱷᱟᱱ ᱟᱢ ᱦᱚᱸ ᱠᱤ ᱩᱱᱤ ᱥᱮᱛᱟᱢ ᱜᱮᱨᱮᱭᱟ? ᱚᱱᱟ ᱢᱟ ᱵᱟᱭ ᱡᱩᱛᱩᱜ ᱠᱟᱱᱟ᱾ ᱢᱮᱱᱠᱷᱟᱱ ᱡᱮᱦᱮᱛᱩ ᱵᱤᱪᱟᱹᱨ ᱞᱮᱠᱟᱱᱟᱜ ᱡᱟᱭᱜᱟ ᱨᱮ ᱥᱟᱶᱛᱟ ᱮᱵᱷᱮᱱ ᱥᱚᱵ ᱥᱚᱢᱚᱭᱮ ᱛᱟᱲᱟᱢ ᱛᱮ, ᱱᱚᱣᱟ ᱦᱚᱸ ᱡᱟᱛᱮ ᱥᱚᱞᱦᱮᱜ ᱢᱟ, ᱚᱱᱟᱜᱮ ᱩᱭᱦᱟᱹᱨ ᱵᱷᱟᱵᱽᱱᱟᱭᱮᱜᱼᱟ᱾ ᱛᱚ ᱢᱚᱱᱳᱡᱟᱜ ᱠᱟᱛᱷᱟ ᱞᱮᱠᱟ ᱡᱩᱫᱤ ᱵᱚᱱ ᱪᱟᱞᱟᱜᱼᱟ, ᱡᱮ ᱩᱱᱤᱭ ᱢᱮᱱ ᱮᱫᱟ, ᱤᱧ ᱡᱟᱦᱟᱸ ᱤᱫᱤ ᱠᱟᱛᱮᱫ ᱵᱷᱤᱰᱤᱭᱳᱧ ᱵᱮᱱᱟᱣ ᱮᱫᱟ, ᱥᱟᱶᱛᱟ ᱨᱮ ᱡᱟᱦᱟᱸ ᱪᱮᱱᱮᱞ ᱠᱷᱚᱡ ᱜᱮ ᱵᱟᱹᱲᱤᱡ ᱯᱨᱚᱪᱟᱨᱚᱜ ᱠᱟᱱᱟ, ᱚᱱᱟ ᱠᱚᱜᱮ ᱤᱧ ᱫᱩᱧ ᱵᱤᱨᱳᱫᱷ ᱮᱫᱟ᱾ ᱢᱮᱱᱠᱷᱟᱱ ᱵᱮᱥ ᱡᱤᱱᱤᱥ ᱨᱮᱫᱚ ᱥᱟᱨᱦᱟᱣ ᱜᱮ᱾ ᱱᱚᱣᱟ ᱦᱚᱸ ᱢᱚᱱᱳᱡᱮ ᱢᱮᱱ ᱟᱠᱟᱜᱼᱟ ᱡᱮ ᱵᱷᱟᱞᱮ ᱡᱤᱱᱤᱥ ᱨᱮᱫᱚ ᱥᱟᱨᱦᱟᱣ ᱜᱮ, ᱢᱮᱱᱠᱷᱟᱱ ᱵᱟᱹᱲᱤᱡ ᱡᱤᱱᱤᱥ ᱜᱮ ᱤᱧᱤᱧ ᱥᱟᱵ ᱨᱟᱠᱟᱵ ᱮᱫᱟ᱾ ᱢᱮᱱᱠᱷᱟᱱ ᱥᱟᱶᱛᱟ ᱮᱵᱷᱮᱱᱟᱜ ᱵᱟᱹᱲᱤᱡ ᱫᱚ ᱪᱮᱫ ᱠᱟᱱᱟ? ᱟᱨᱚ ᱱᱚᱣᱟᱭ ᱢᱮᱱᱮᱜᱼᱟ ᱡᱮ ᱟᱵᱮᱱ ᱡᱟᱦᱟᱸ ᱠᱚᱱᱴᱨᱳᱵᱷᱟᱨᱥᱤ ᱵᱮᱱ ᱞᱟᱜᱟᱣ ᱮᱫᱟ, ᱞᱟᱜᱟᱣ ᱛᱮᱱᱟᱜ ᱢᱮᱱᱟᱜ ᱠᱷᱟᱱ ᱵᱷᱤᱰᱤᱭᱳ ᱤᱫᱤ ᱠᱟᱛᱮᱫ ᱵᱮᱱᱟᱣ ᱵᱮᱱ᱾ ᱵᱷᱤᱰᱤᱭᱳ ᱪᱮᱛᱟᱱ ᱨᱮ ᱡᱟᱦᱟᱸ ᱢᱮᱱᱟᱜ ᱛᱟᱭᱟ ᱟᱡ, ᱢᱟᱱᱮ ᱚᱱᱟ ᱪᱮᱛᱟᱱ ᱨᱮ ᱠᱚᱱᱴᱨᱳᱵᱷᱟᱨᱥᱤ ᱞᱟᱜᱟᱣ ᱵᱮᱱ, ᱢᱮᱱᱠᱷᱟᱱ ᱟᱹᱛᱷᱟᱹᱣᱲᱤ ᱤᱧ ᱨᱮᱱ ᱚᱲᱟᱜ ᱦᱚᱲ ᱠᱚᱫᱚ ᱪᱮᱫᱟᱜ ᱵᱮᱱ ᱡᱚᱲᱟᱣᱮᱫ ᱠᱚᱣᱟ? ᱠᱤᱱᱛᱩ ᱠᱟᱛᱷᱟ ᱱᱚᱣᱟ ᱠᱟᱱᱟ ᱫᱤᱥᱚᱢ ᱦᱚᱲ, ᱠᱚᱱᱴᱨᱳᱵᱷᱟᱨᱥᱤ ᱢᱟ ᱟᱡ ᱜᱮ ᱯᱨᱚᱛᱷᱚᱢᱮ ᱡᱚᱲᱟᱣ ᱟᱠᱟᱫ ᱫᱚ᱾ ᱪᱮᱫᱟᱜ ᱥᱮ ᱪᱷᱟᱹᱯᱨᱤᱭ ᱢᱮᱛᱟ ᱫᱤᱧᱟ, ᱚᱱᱟ ᱦᱚᱸ ᱠᱳᱱᱳ ᱠᱟᱨᱚᱱ ᱵᱟᱭ ᱫᱮᱠᱷᱟᱣ ᱫᱟᱲᱮᱭᱟᱫᱟ᱾ ᱚᱱᱟ ᱦᱚᱸᱧ ᱞᱟᱹᱭ ᱟᱯᱮ ᱠᱟᱱᱟ ᱨᱤᱯᱞᱟᱭᱤᱧ ᱮᱢᱟ ᱫᱮᱭᱟ᱾ ᱤᱧ ᱦᱚᱸ ᱱᱚᱣᱟ ᱪᱮᱱᱮᱞ ᱠᱷᱚᱡ ᱫᱚ ᱵᱟᱹᱧ ᱮᱢ ᱠᱟᱣᱫᱮᱭᱟ, ᱥᱟᱶᱛᱟ ᱮᱵᱷᱮᱱ ᱠᱷᱚᱡ ᱫᱚ᱾ ᱟᱵᱚ ᱵᱚᱱ ᱥᱟᱨᱪ ᱢᱟ ᱵᱷᱚᱭᱮᱥ ᱚᱯᱷ ᱠᱷᱮᱨᱣᱟᱞ, ᱦᱤᱢᱟᱝᱥᱩ ᱜᱚᱢᱠᱮ ᱚᱱᱟ ᱨᱮᱱ ᱚᱱᱟᱨ ᱠᱟᱱᱟᱭ᱾ ᱩᱱᱤ ᱤᱧ ᱥᱴᱮᱴᱢᱮᱱᱴ ᱮ ᱠᱩᱞᱤ ᱞᱤᱫᱤᱧᱟ, ᱮᱢ ᱠᱟᱣᱫᱮᱭᱟᱹᱧ᱾ ᱢᱮᱱᱠᱷᱟᱱ ᱚᱱᱟ ᱪᱮᱱᱮᱞ ᱛᱮ ᱨᱤᱯᱞᱟᱭ ᱮᱢ ᱠᱟᱛᱮᱫ ᱢᱮᱱ ᱠᱟᱣᱫᱮᱭᱟᱹᱧ, "ᱵᱷᱤᱰᱤᱭᱳ ᱰᱤᱞᱤᱴ ᱢᱮ", ᱵᱷᱤᱰᱤᱭᱳ ᱦᱚᱸᱭ ᱰᱤᱞᱤᱴ ᱟᱠᱟᱫᱼᱟ᱾ ᱠᱟᱨᱚᱱ ᱟᱡ ᱴᱷᱮᱱ ᱠᱳᱱᱳ ᱥᱟᱵᱩᱛ ᱵᱟᱹᱱᱩᱜᱼᱟ᱾ ᱵᱚᱛᱚᱨᱮᱱᱟᱭ ᱯᱟᱞᱮ, ᱵᱷᱤᱰᱤᱭᱳ ᱦᱚᱸᱭ ᱰᱤᱞᱤᱴ ᱠᱮᱜᱼᱟ᱾ ᱟᱨ ᱚᱱᱟ ᱛᱟᱭᱱᱚᱢ ᱤᱠᱟᱹ ᱫᱚ ᱵᱟᱭ ᱠᱷᱚᱡᱽ ᱞᱮᱜᱼᱟ ᱡᱮ, "ᱥᱟᱶᱛᱟ ᱮᱵᱷᱮᱱ ᱜᱚᱢᱠᱮ, ᱢᱟ ᱟᱢ ᱤᱠᱟᱹᱧ ᱠᱷᱚᱡᱚᱜ ᱠᱟᱱᱟ ᱥᱮ ᱟᱢ ᱴᱷᱮᱱ", ᱱᱚᱝᱠᱟ ᱫᱚ ᱵᱟᱭ ᱞᱟᱹᱭ ᱟᱠᱟᱫᱼᱟ᱾ ᱟᱨ ᱥᱟᱶᱛᱮ ᱫᱤᱥᱚᱢ ᱦᱚᱲ ᱰᱤᱥᱠᱨᱤᱯᱥᱚᱱ ᱨᱮ ᱟᱨ ᱥᱠᱨᱤᱱ ᱨᱮᱵᱚᱱ ᱧᱮᱞᱟ ᱥᱳᱜᱼᱟ ᱱᱟᱢᱵᱟᱨ, ᱡᱚᱛᱚ ᱦᱚᱲ ᱠᱚ ᱯᱷᱳᱱᱮᱜᱼᱟ, ᱚᱱᱟᱧ ᱞᱟᱹᱭ ᱠᱮᱫ ᱜᱮᱭᱟ, 15 ᱛᱷᱮᱠᱮ 20ᱴᱤ ᱱᱟᱢᱵᱟᱨ ᱥᱚᱵ ᱥᱚᱢᱚᱭ ᱯᱨᱟᱭ ᱯᱨᱚᱛᱤᱫᱤᱱ ᱦᱤᱡᱩᱜᱼᱟ᱾ ᱢᱮᱱᱠᱷᱟᱱ ᱢᱚᱱᱳᱡᱽ ᱦᱚᱸᱛᱚᱭ ᱯᱷᱳᱱ ᱫᱟᱲᱮ ᱠᱮᱭᱟ, ᱠᱟᱨᱚᱱ ᱱᱩᱭ ᱫᱚ ᱤᱭᱩᱴᱤᱭᱩᱵᱟᱨ ᱠᱟᱱᱟᱭ᱾ ᱛᱟᱛᱷᱮ ᱱᱤᱭᱩᱡᱽ ᱫᱚ ᱦᱟᱸᱜ ᱯᱚᱨᱮᱧ ᱞᱟᱹᱭᱮᱫ ᱛᱟᱵᱚᱱᱟ, ᱢᱮᱱᱠᱷᱟᱱ ᱤᱭᱩᱴᱤᱭᱩᱵᱟᱨ ᱠᱟᱱᱟᱭ, ᱤᱧ ᱫᱚᱭ ᱯᱷᱳᱞᱳᱧᱟ, ᱯᱷᱳᱱ ᱫᱟᱲᱮ ᱠᱮᱭᱟᱭ ᱡᱮ, "ᱨᱟᱢᱞᱟᱞ ᱵᱟᱹᱵᱩ ᱥᱮ ᱨᱟᱢᱞᱟᱞ ᱜᱚᱢᱠᱮ, ᱟᱢ ᱜᱮ ᱠᱤ ᱪᱷᱟᱯᱨᱤ ᱠᱟᱱᱟᱢ?" ᱟᱨ ᱤᱧ ᱡᱩᱫᱤᱧ ᱢᱮᱱ ᱠᱮᱭᱟ ᱦᱮᱸ ᱥᱮ ᱵᱟᱝ, ᱡᱩᱫᱤᱧ ᱢᱮᱱ ᱠᱮᱭᱟ, "ᱢᱚᱱᱳᱡᱽ ᱜᱚᱢᱠᱮ ᱡᱚᱦᱟᱨ ᱜᱮ, ᱤᱧ ᱫᱚ ᱪᱷᱟᱯᱨᱤ ᱜᱤᱨᱤᱧ ᱠᱚᱨᱟᱣ ᱠᱟᱫᱟ, ᱟᱞᱚᱢ ᱚᱱᱠᱟᱧᱟ", ᱛᱟᱦᱚᱞᱮ ᱩᱱᱤᱭ ᱢᱮᱱ ᱠᱮᱭᱟ, "ᱟᱨᱮ, ᱟᱨᱮ ᱥᱟᱶᱛᱟ ᱮᱵᱷᱮᱱ, ᱫᱤᱥᱚᱢ ᱫᱤᱥᱚᱢᱮᱢ ᱫᱟᱬᱟᱱᱟ ᱟᱨ ᱟᱢ ᱜᱮᱢ ᱵᱷᱩᱞᱟ, ᱪᱮᱫᱟᱜ ᱵᱟᱹᱧ ᱩᱰᱩᱠ ᱛᱟᱢᱟᱭᱟ? ᱱᱤᱥᱪᱚᱭᱤᱧ ᱩᱰᱩᱠ ᱛᱟᱢᱟ᱾" ᱚᱱᱟ ᱞᱟᱹᱜᱤᱫ ᱮᱵᱷᱤᱰᱮᱱᱥ ᱠᱮ ᱥᱟᱛᱷ ᱮ ᱟᱹᱜᱩ ᱠᱮᱭᱟ, ᱱᱚᱣᱟ ᱦᱚᱛᱮᱡ ᱛᱮ ᱪᱷᱟᱯᱨᱤ, ᱢᱮᱱᱠᱷᱟᱱ ᱵᱟᱭ ᱟᱹᱜᱩ ᱫᱟᱲᱮ ᱠᱟᱣᱫᱟ᱾ ᱱᱤᱛᱚᱜ ᱦᱚᱸ ᱡᱟᱦᱟᱸ ᱫᱟᱞᱟᱞᱮ ᱢᱮᱱᱮᱜᱼᱟ, ᱚᱱᱟ ᱨᱮᱱᱟᱜ ᱦᱚᱸ ᱠᱳᱭ ᱮᱵᱷᱤᱰᱮᱱᱥ ᱵᱟᱭ ᱟᱹᱜᱩ ᱫᱟᱲᱮᱭᱟᱜ ᱠᱟᱱᱟ᱾ ᱚᱠᱟ ᱠᱷᱚᱡ ᱪᱚᱝ ᱟᱡ ᱜᱮᱭ ᱡᱚᱜᱟᱲ ᱟᱹᱜᱩᱭᱮᱫ ᱠᱚᱣᱟ ᱪᱷᱟᱯᱨᱤ ᱠᱚ, ᱚᱠᱟ ᱠᱷᱚᱡ ᱪᱚᱝ ᱟᱡ ᱜᱮᱭ ᱡᱚᱜᱟᱲ ᱟᱹᱜᱩᱭᱮᱫ ᱠᱚᱣᱟ, ᱡᱟᱦᱟᱸ ᱫᱚ ᱚᱰᱤᱭᱳ ᱨᱮᱠᱚᱨᱰᱤᱝ, ᱡᱟᱦᱟᱸ ᱥᱮᱸᱜᱮᱞ ᱚᱵᱷᱤᱡᱟᱱ ᱯᱟᱥᱴᱟ ᱥᱮᱱ ᱠᱷᱚᱱ ᱵᱚᱱ ᱟᱸᱡᱚᱢ ᱟᱠᱟᱫᱟ, ᱤᱧ ᱦᱚᱧ ᱩᱫᱩᱜ ᱟᱠᱟᱫᱟ, ᱡᱟᱦᱟᱸ ᱫᱚ ᱟᱵᱚᱨᱮᱱ ᱤᱭᱩᱴᱤᱭᱩᱵᱟᱨ᱾ ᱟᱨᱮ, ᱟᱵᱚ ᱢᱟ ᱡᱚᱛᱚ ᱦᱚᱲ ᱠᱚ ᱢᱮᱱᱮᱜᱼᱟ᱾ ᱞᱟᱹᱭ ᱠᱮᱫ ᱜᱤᱧ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱦᱚᱸᱭ ᱢᱮᱱ ᱠᱟᱣᱫᱤᱧᱟ, ᱵᱤᱱᱛᱤ ᱜᱩᱨᱩ ᱞᱚᱵᱟ ᱢᱩᱨᱢᱩ ᱦᱚᱸᱭ ᱢᱮᱱ ᱠᱟᱣᱫᱤᱧᱟ, ᱥᱩᱱᱫᱚᱨ ᱢᱳᱦᱚᱱ ᱦᱮᱢᱵᱨᱚᱢ ᱛᱟᱠᱚ ᱦᱚᱸᱠᱚ ᱢᱮᱱ ᱠᱟᱣᱫᱤᱧᱟ, ᱟᱹᱫᱤᱵᱟᱹᱥᱤ ᱫᱷᱚᱨᱚᱢ ᱨᱮᱱ ᱡᱟᱦᱟᱸᱭ ᱱᱤᱛᱚᱜ ᱠᱚ ᱞᱤᱰᱮᱜᱼᱟ, ᱨᱚᱵᱤᱱ ᱴᱩᱰᱩ ᱛᱟᱠᱚ, ᱱᱩᱠᱩ ᱦᱚᱸᱠᱚ ᱢᱮᱱ ᱠᱟᱣᱫᱤᱧᱟ, ᱜᱩᱨᱩ ᱜᱚᱢᱠᱮ ᱛᱟᱠᱚ ᱵᱟᱠᱷᱳᱞᱤᱧ ᱪᱟᱞᱟᱣ ᱠᱟᱱᱟ, ᱩᱱᱠᱩ ᱦᱚᱸᱠᱚ ᱢᱮᱱ ᱠᱟᱣᱫᱤᱧᱟ᱾ ᱟᱨᱮ, ᱚᱱᱟ ᱟᱵᱚ ᱨᱮᱫᱚ ᱟᱵᱚ ᱞᱮᱠᱟ ᱵᱟᱢ ᱵᱩᱡᱽ ᱮᱫᱟ? ᱟᱨ ᱢᱤᱫᱴᱮᱱ ᱠᱟᱛᱷᱟ ᱱᱚᱣᱟ ᱠᱟᱱᱟ, ᱱᱤᱛᱚᱜ ᱡᱩᱫᱤ ᱟᱵᱚ ᱵᱚᱱ ᱢᱮᱱᱟ, ᱠᱟᱨᱚᱱ ᱠᱳᱰ ᱢᱟ ᱵᱟᱵᱚᱱ ᱧᱟᱢ ᱟᱠᱟᱫᱼᱟ, ᱠᱚᱞᱟᱢ ᱠᱳᱰ ᱫᱚ᱾ ᱠᱷᱟᱱ ᱡᱩᱫᱤ ᱥᱟᱹᱨᱤ ᱫᱷᱚᱨᱚᱢ ᱜᱮ ᱦᱩᱭᱩᱜ ᱛᱟᱵᱚᱱᱟ ᱥᱮ ᱥᱟᱨᱱᱟ ᱫᱷᱚᱨᱚᱢ ᱜᱮ ᱦᱩᱭᱩᱜᱼᱟ, ᱥᱟᱶᱛᱟ ᱮᱵᱷᱮᱱ ᱫᱚ ᱱᱚᱣᱟ ᱞᱟᱹᱜᱤᱫ ᱫᱚ ᱠᱳᱱᱳ ᱟᱹᱰᱤ ᱥᱤᱠᱤᱲ ᱫᱚ ᱵᱟᱹᱱᱩᱜ ᱛᱟᱭᱟ᱾ ᱥᱟᱹᱨᱤ ᱫᱷᱚᱨᱚᱢ ᱦᱩᱭᱩᱜ ᱨᱮᱦᱚᱸ ᱚᱱᱟ ᱜᱮᱭ ᱚᱞᱟ, ᱟᱨ ᱥᱟᱨᱱᱟ ᱫᱷᱚᱨᱚᱢ ᱦᱩᱭᱩᱜ ᱨᱮᱦᱚᱸ ᱚᱱᱟ ᱜᱮᱭ ᱚᱞᱟ, ᱟᱹᱫᱤᱵᱟᱹᱥᱤ ᱫᱷᱚᱨᱚᱢ ᱦᱩᱭᱩᱜ ᱨᱮᱦᱚᱸ ᱚᱱᱟ ᱜᱮᱭ ᱚᱞᱟ᱾ ᱱᱤᱛᱚᱜ ᱦᱚᱸ ᱠᱚᱞᱟᱢ ᱠᱳᱰ ᱵᱟᱹᱱᱩᱜᱼᱟ, ᱢᱮᱱᱠᱷᱟᱱ ᱵᱚᱱ ᱛᱩᱢᱟᱹᱞᱮᱜᱼᱟ᱾ ᱟᱨ ᱥᱟᱶᱛᱟ ᱮᱵᱷᱮᱱ ᱫᱚ ᱞᱟᱹᱣᱲᱤᱭᱟᱹ ᱫᱚᱭ ᱵᱟᱝ ᱠᱟᱱᱟ ᱡᱮ ᱥᱟᱨᱱᱟ ᱫᱷᱚᱨᱚᱢ ᱱᱤᱭᱮ ᱟᱱᱫᱳᱞᱚᱱᱤᱧ ᱨᱟᱠᱟᱵᱮᱜᱼᱟ ᱥᱮ ᱥᱟᱹᱨᱤ ᱫᱷᱚᱨᱚᱢ ᱱᱤᱭᱮ ᱟᱱᱫᱳᱞᱚᱱᱤᱧ ᱨᱟᱠᱟᱵᱮᱜᱼᱟ, ᱟᱹᱫᱤᱵᱟᱹᱥᱤ ᱱᱤᱭᱮ ᱟᱱᱫᱳᱞᱚᱱᱤᱧ ᱨᱟᱠᱟᱵᱮᱜᱼᱟ, ᱵᱟᱝ᱾ ᱱᱩᱭ ᱫᱚ ᱥᱩᱫᱷᱩ ᱛᱩᱢᱟᱹᱞᱤᱭᱟᱹ ᱠᱟᱱᱟᱭ, ᱥᱚᱫᱚᱨᱤᱭᱟᱹ ᱠᱟᱱᱟᱭ, ᱠᱷᱚᱵᱚᱨᱤᱭᱟᱹ ᱠᱟᱱᱟᱭ᱾ ᱟᱵᱚ ᱵᱚᱱ ᱧᱮᱞ ᱟᱠᱟᱫᱼᱟ, ᱫᱤᱥᱚᱢ ᱦᱚᱲ ᱱᱚᱝᱠᱟ ᱠᱚ ᱢᱮᱱ ᱛᱟᱵᱚᱱᱟ ᱡᱮ ᱥᱟᱱᱛᱟᱲ ᱥᱩᱢᱩᱝ ᱞᱟᱹᱜᱤᱫ ᱜᱮ ᱥᱟᱹᱨᱤ ᱫᱷᱚᱨᱚᱢ, ᱢᱮᱱᱠᱷᱟᱱ ᱨᱟᱢᱞᱟᱞ ᱢᱟᱱᱰᱤ, ᱢᱟᱱᱰᱤ ᱴᱟᱭᱴᱮᱞ ᱫᱚ ᱪᱮᱫ ᱠᱟᱱᱟ? ᱠᱟᱱᱛᱚ ᱦᱮᱢᱵᱨᱚᱢ᱾ ᱪᱮᱫ ᱠᱟᱱᱟ ᱴᱟᱭᱴᱮᱞ? ᱥᱟᱱᱛᱟᱲᱟᱜ ᱠᱟᱱᱟ᱾ ᱛᱟᱦᱚᱞᱮ ᱟᱨᱮ ᱱᱚᱣᱟ ᱪᱮᱫᱟᱜ ᱵᱟᱯᱮ ᱢᱚᱱᱮ ᱫᱟᱲᱮᱭᱟᱜ ᱠᱟᱱᱟ? ᱛᱟᱦᱚᱞᱮ ᱠᱷᱟᱱ ᱫᱚ ᱡᱩᱫᱤ ᱯᱮ ᱢᱮᱱᱮᱫ ᱜᱮᱭᱟ ᱥᱟᱱᱛᱟᱲ ᱥᱩᱢᱩᱝ ᱥᱟᱹᱨᱤ ᱫᱷᱚᱨᱚᱢ, ᱛᱟᱦᱚᱞᱮ ᱟᱹᱞᱤᱧ ᱦᱚᱸᱛᱚ ᱟᱵᱚ ᱯᱮ ᱢᱮᱱ ᱫᱟᱲᱮᱭᱟᱞᱤᱧᱟ, ᱠᱟᱨᱚᱱ ᱟᱹᱞᱤᱧ ᱢᱟ ᱥᱟᱱᱛᱟᱲ ᱠᱟᱱᱟᱞᱤᱧ᱾ ᱥᱟᱱᱛᱟᱲ ᱡᱩᱫᱤ ᱵᱚᱱ ᱢᱮᱱᱟ ᱢᱟᱹᱡᱷᱤ ᱥᱤᱥᱴᱮᱢ ᱢᱮᱱᱟᱜᱼᱟ, ᱟᱹᱞᱤᱧ ᱦᱚᱸᱛᱚ ᱢᱟᱹᱡᱷᱤ ᱥᱤᱥᱴᱮᱢ ᱞᱤᱧ ᱵᱟᱛᱟᱣᱟ᱾ ᱥᱟᱱᱛᱟᱲ ᱡᱩᱫᱤ ᱵᱚᱱ ᱢᱮᱱᱟ ᱵᱟᱦᱟ, ᱥᱚᱨᱦᱟᱭ, ᱢᱟᱜ ᱢᱚᱬᱮ, ᱠᱟᱨᱟᱢ, ᱱᱚᱣᱟ ᱠᱚ ᱢᱮᱱᱟᱜ ᱛᱟᱵᱚᱱᱟ᱾ ᱥᱟᱱᱛᱟᱲ ᱡᱩᱫᱤ ᱵᱚᱱ ᱢᱮᱱᱟ ᱟᱵᱚᱣᱟᱜ ᱰᱟᱱᱴᱟ, ᱜᱤᱞᱣᱟᱹᱨᱤ, ᱫᱚᱝ, ᱞᱟᱜᱽᱲᱮ, ᱨᱤᱸᱡᱟᱹ, ᱱᱚᱣᱟ ᱠᱚᱢᱟ ᱟᱹᱞᱤᱧ ᱦᱚᱸᱞᱤᱧ ᱠᱟᱹᱢᱤ ᱠᱟᱱᱟ, ᱟᱹᱞᱤᱧ ᱦᱚᱸᱞᱤᱧ ᱮᱱᱮᱡ ᱥᱮᱨᱮᱧᱮᱜᱼᱟ, ᱟᱹᱞᱤᱧ ᱦᱚᱸ ᱛᱩᱢᱫᱟᱹᱜ ᱴᱟᱢᱟᱠ ᱞᱤᱧ ᱜᱚᱜ ᱵᱟᱲᱟ ᱟᱠᱟᱫ ᱜᱮᱭᱟ, ᱢᱮᱱᱠᱷᱟᱱ ᱥᱟᱹᱨᱤ ᱫᱷᱚᱨᱚᱢ ᱞᱮᱠᱟ ᱠᱤ ᱵᱟᱯᱮ ᱢᱚᱱᱮᱭᱮᱫ ᱞᱤᱧᱟᱹ? ᱚᱱᱟ ᱨᱮᱦᱚᱸ ᱛᱚ ᱢᱮᱱ ᱫᱚᱨᱠᱟᱨ, ᱥᱟᱶᱛᱟ ᱮᱵᱷᱮᱱ ᱫᱚ ᱵᱟᱭ ᱥᱚᱨᱦᱟᱭᱚᱜ ᱠᱟᱱᱟ, ᱛᱩᱢᱫᱟᱹᱜ ᱴᱟᱢᱟᱠ ᱵᱟᱭ ᱨᱩᱭᱮᱫᱟ, ᱵᱟᱭ ᱱᱚᱝᱠᱟᱭᱮᱫᱟ, ᱩᱱ ᱥᱚᱢᱚᱭ ᱫᱚ ᱥᱟᱹᱨᱤ ᱫᱷᱚᱨᱚᱢ ᱞᱮᱠᱟ ᱵᱟᱢ ᱢᱚᱱᱮᱧ ᱠᱟᱱᱟ? ᱡᱟᱦᱮᱨ ᱠᱤ ᱵᱟᱹᱧ ᱪᱟᱞᱟᱜ ᱠᱟᱱᱟ? ᱵᱷᱮᱡᱟ ᱯᱟᱪᱷᱟ ᱠᱤ ᱵᱟᱹᱧ ᱮᱢᱚᱜ ᱠᱟᱱᱟ? ᱪᱩᱨᱩᱡ ᱪᱟᱣᱞᱮ ᱨᱮᱜᱤᱧ ᱵᱟᱹᱱᱩᱧᱟ? ᱛᱟᱦᱚᱞᱮ ᱥᱟᱹᱨᱤ ᱫᱷᱚᱨᱚᱢ ᱞᱮᱠᱟ ᱵᱟᱢ ᱢᱚᱱᱮᱭᱮᱜᱼᱟ? ᱡᱮᱦᱮᱛᱩ ᱥᱟᱱᱛᱟᱲ ᱫᱚ ᱥᱟᱹᱨᱤ ᱫᱷᱚᱨᱚᱢ ᱠᱟᱱᱟ ᱵᱚᱱ, ᱯᱤᱞᱪᱩ ᱦᱟᱲᱟᱢ ᱜᱟᱲᱟ ᱞᱮᱠᱟᱛᱮ ᱱᱚᱣᱟ ᱡᱟᱦᱟᱸ ᱥᱴᱮᱴᱢᱮᱱᱴ ᱦᱤᱡᱩᱜ ᱠᱟᱱ ᱛᱟᱵᱚᱱᱟ, ᱛᱟᱦᱚᱞᱮ ᱥᱟᱹᱨᱤ ᱫᱷᱚᱨᱚᱢ ᱛᱚ ᱱᱤᱥᱪᱚᱭ ᱠᱟᱹᱱᱟᱹᱧ᱾ ᱛᱟᱦᱚᱞᱮ ᱚᱠᱟ ᱞᱮᱠᱟᱨᱮ ᱟᱵᱚ ᱞᱮᱠᱟ ᱵᱟᱢ ᱢᱚᱱᱮᱭᱮᱜᱼᱟ? ᱢᱮᱱᱠᱷᱟᱱ ᱥᱟᱨᱱᱟ ᱫᱷᱚᱨᱚᱢ ᱦᱚᱸᱛᱚ ᱥᱟᱱᱛᱟᱲ ᱠᱚ ᱢᱮᱱᱮᱫ ᱛᱟᱵᱚᱱᱟ᱾ ᱟᱫᱚ ᱚᱱᱮᱧ ᱢᱮᱱ ᱠᱮᱫ, ᱥᱟᱹᱨᱤ ᱟᱨ ᱥᱟᱨᱱᱟ ᱨᱮᱱᱟᱜ ᱠᱚᱱᱴᱨᱳᱵᱷᱟᱨᱥᱤ ᱛᱟᱦᱮᱸ ᱫᱟᱲᱮᱭᱟᱜᱼᱟ, ᱢᱮᱱᱠᱷᱟᱱ ᱟᱞᱮ ᱫᱚ ᱱᱤᱨᱚᱯᱮᱠᱠᱷᱚᱛᱟ ᱵᱷᱟᱵᱮ ᱱᱤᱭᱩᱡᱽ ᱠᱟᱵᱷᱟᱨ ᱞᱮ ᱪᱮᱥᱴᱟᱭᱮᱜᱼᱟ, ᱠᱟᱨᱚᱱ ᱟᱵᱚᱨᱮᱱ ᱟᱹᱫᱤᱵᱟᱹᱥᱤ ᱥᱮᱡ, ᱥᱟᱨᱱᱟ ᱥᱮᱡ, ᱵᱤᱫᱤᱱ ᱥᱮᱡ, ᱡᱚᱛᱚ ᱥᱮᱡ ᱠᱚ ᱪᱟᱞᱟᱣ ᱟᱠᱟᱱ ᱛᱟᱵᱚᱱᱟ ᱥᱟᱱᱛᱟᱲ᱾ ᱩᱱᱠᱩ ᱢᱤᱫ ᱠᱚ ᱞᱟᱹᱜᱤᱫ ᱛᱮ ᱥᱟᱶᱛᱟ ᱮᱵᱷᱮᱱ ᱩᱱᱠᱩ ᱴᱷᱮᱱ ᱵᱟᱭ ᱪᱟᱞᱟᱣ ᱞᱮᱱᱠᱷᱟᱱ ᱪᱮᱠᱟᱛᱮ ᱥᱚᱢᱵᱷᱚᱵᱚᱜᱼᱟ? ᱛᱚ ᱢᱚᱱᱳᱡᱟᱜ ᱵᱷᱩᱞ ᱥᱟᱶᱛᱟ ᱮᱵᱷᱮᱱᱟᱜ ᱮ ᱥᱟᱵ ᱮᱫ ᱛᱟᱭᱟ, ᱢᱮᱱᱠᱷᱟᱱ ᱚᱠᱟᱴᱟᱜ ᱵᱷᱩᱞ ᱟᱡ ᱮ ᱥᱚᱫᱚᱨ ᱟᱠᱟᱫᱟ? ᱥᱟᱶᱛᱟ ᱮᱵᱷᱮᱱ ᱱᱚᱣᱟᱭ ᱵᱷᱩᱞ ᱟᱠᱟᱫᱟ, ᱟᱡ ᱢᱮᱫ ᱩᱫᱩᱜ ᱠᱟᱛᱮ ᱞᱟᱹᱭ ᱢᱟᱥᱮ᱾ ᱟᱡ ᱮ ᱢᱮᱱ ᱠᱟᱫᱟ ᱪᱷᱟᱹᱯᱨᱤ, ᱱᱚᱣᱟ ᱠᱤ ᱚᱱᱟ ᱤᱧᱟᱹᱜ ᱠᱟᱹᱢᱤ ᱵᱷᱤᱛᱤᱨ ᱨᱮᱱᱟᱜ ᱠᱟᱱᱟ? ᱟᱡ ᱮ ᱢᱮᱱ ᱠᱟᱫᱟ ᱫᱟᱞᱟᱞ, ᱱᱚᱣᱟ ᱪᱮᱫ ᱞᱮᱠᱟᱱ ᱦᱚᱲ ᱠᱚ ᱢᱮᱛᱟ ᱠᱚᱣᱟ? ᱫᱟᱞᱟᱞ ᱡᱩᱫᱤᱢ ᱢᱮᱛᱟᱹᱧᱟ ᱩᱱᱤ ᱟᱵᱚᱭ ᱢᱮᱱ ᱠᱮᱫ ᱛᱮ ᱥᱮᱸᱜᱮᱞ ᱨᱮᱱ ᱠᱟᱹᱱᱟᱹᱧ, ᱛᱟᱦᱞᱮ ᱱᱚᱣᱟ ᱦᱚᱸ ᱚᱱᱟ ᱛᱮᱜᱮ ᱤᱧ ᱫᱩᱧ ᱢᱮᱱ ᱟᱠᱟᱫᱼᱟ ᱡᱮ ᱥᱟᱹᱨᱤ ᱫᱷᱚᱨᱚᱢ ᱨᱮᱱ ᱦᱚᱸ ᱫᱟᱞᱟᱞ ᱠᱟᱹᱱᱟᱹᱧ, ᱠᱟᱨᱚᱱ ᱤᱧ ᱢᱟ ᱥᱟᱱᱛᱟᱲ ᱠᱟᱹᱱᱟᱹᱧ᱾ ᱥᱟᱹᱨᱤ ᱫᱷᱚᱨᱚᱢ ᱡᱩᱫᱤ ᱵᱚᱱ ᱢᱮᱱᱟ ᱥᱟᱱᱛᱟᱲ ᱥᱩᱢᱩᱝ ᱞᱟᱹᱜᱤᱫ, ᱤᱧ ᱦᱚᱸᱛᱚ ᱥᱟᱱᱛᱟᱲ ᱠᱟᱹᱱᱟᱹᱧ, ᱤᱧ ᱦᱚᱸᱛᱚ ᱢᱟᱹᱡᱷᱤ ᱥᱤᱥᱴᱮᱢ ᱤᱧ ᱵᱟᱛᱟᱣ ᱮᱫᱟ, ᱤᱧ ᱦᱚᱸᱛᱚ ᱡᱟᱦᱮᱨ ᱨᱮᱧ ᱫᱩᱲᱩᱵ ᱛᱤᱸᱜᱩᱱ ᱠᱟᱱᱟ, ᱛᱟᱦᱞᱮ ᱪᱮᱫᱟᱜ ᱥᱟᱹᱨᱤ ᱫᱷᱚᱨᱚᱢ ᱵᱟᱝ ᱠᱟᱹᱱᱟᱹᱧ ᱠᱤ? ᱱᱚᱣᱟ ᱦᱚᱸᱛᱚ ᱢᱚᱱᱳᱡᱽ ᱴᱷᱮᱱ ᱠᱩᱠᱞᱤᱧ ᱫᱚᱦᱚᱭᱮᱫᱼᱟ᱾ ᱛᱚ ᱟᱡ ᱡᱟᱦᱟᱸ ᱯᱚᱭᱮᱱᱴ ᱠᱟᱱ ᱛᱟᱭᱟ ᱴᱳᱴᱟᱞ ᱜᱮ ᱨᱚᱝ, ᱚᱱᱟ ᱠᱷᱟᱹᱛᱤᱨ ᱜᱮ ᱥᱟᱶᱛᱟ ᱮᱵᱷᱮᱱ ᱱᱤᱛᱚᱜ ᱱᱚᱝᱠᱟ ᱵᱚᱱ ᱧᱮᱞ ᱧᱟᱢᱮᱜᱼᱟ, ᱱᱚᱣᱟ ᱱᱟᱣᱟ ᱱᱟᱣᱟ ᱪᱮᱦᱨᱟ ᱦᱮᱡ ᱛᱮ ᱵᱟᱫᱽᱫᱷᱚᱜ ᱠᱟᱱᱟ᱾ ᱱᱚᱰᱮ ᱦᱟᱸᱜ ᱠᱟᱱᱛᱚ ᱜᱚᱢᱠᱮ ᱦᱚᱸ ᱢᱮᱱᱟᱭᱟ, ᱱᱩᱭ ᱦᱚᱸ ᱱᱚᱣᱟ ᱡᱟᱦᱟᱸ ᱪᱷᱟᱹᱯᱨᱤ ᱟᱨ ᱫᱟᱞᱟᱞ ᱜᱮ ᱦᱩᱭᱩᱜ ᱠᱟᱱᱟ ᱢᱮᱱ ᱯᱚᱭᱮᱱᱴ ᱥᱟᱶᱛᱟ ᱮᱵᱷᱮᱱ ᱥᱟᱞᱟᱜ ᱠᱚᱱᱴᱨᱳᱵᱷᱟᱨᱥᱤ ᱡᱚᱲᱟᱣ ᱞᱟᱹᱜᱤᱫ, ᱱᱚᱣᱟ ᱪᱮᱛᱟᱱ ᱨᱮ ᱠᱟᱱᱛᱚ ᱜᱚᱢᱠᱮ ᱪᱮᱫ ᱞᱮᱠᱟᱱ ᱠᱟᱛᱷᱟ ᱠᱚᱭ ᱫᱚᱦᱚᱭ ᱛᱟᱵᱚᱱᱟ, ᱟᱸᱡᱚᱢ ᱢᱟᱵᱚᱱ᱾ ᱠᱤᱪᱷᱩ ᱫᱤᱱ ᱢᱟᱲᱟᱝ ᱟᱵᱚ ᱵᱚᱱ ᱧᱮᱞ ᱞᱮᱜᱼᱟ, ᱚᱠᱚᱭ ᱠᱚ ᱛᱤᱱᱟᱹᱜ ᱜᱟᱱ ᱵᱚᱱ ᱧᱮᱞ ᱟᱠᱟᱫᱼᱟ, ᱵᱟᱵᱚᱱ ᱧᱮᱞ ᱟᱠᱟᱫᱼᱟ, ᱱᱚᱣᱟ ᱡᱟᱦᱟᱸ ᱥᱟᱹᱨᱤ ᱥᱟᱱᱛᱟᱲ ᱱᱤᱭᱩᱡᱽ ᱧᱮᱞᱚᱜ ᱠᱟᱱᱟ, ᱱᱚᱣᱟ ᱫᱚ ᱱᱚᱣᱟ ᱢᱟᱲᱟᱝ ᱫᱚ ᱛᱟᱦᱮᱸ ᱠᱟᱱᱟ, ᱱᱚᱣᱟ ᱨᱮᱭᱟᱜ ᱧᱩᱛᱩᱢ ᱫᱚ ᱛᱟᱦᱮᱸ ᱠᱟᱱᱟ ᱵᱚᱠᱟ ᱥᱟᱱᱛᱟᱲ ᱱᱤᱭᱩᱡᱽ᱾ ᱡᱟᱦᱟᱸ ᱫᱚ ᱵᱚᱠᱟ ᱥᱟᱱᱛᱟᱲ ᱱᱤᱭᱩᱡᱽ ᱧᱩᱛᱩᱢ ᱛᱟᱦᱮᱸ ᱨᱮᱜᱮ ᱱᱚᱣᱟ ᱥᱟᱶᱛᱟ ᱮᱵᱷᱮᱱ ᱪᱮᱛᱟᱱ ᱨᱮ ᱠᱚᱱᱴᱨᱳᱵᱷᱟᱨᱥᱤ ᱟᱹᱜᱩ ᱞᱮᱫᱼᱟ ᱱᱩᱭ ᱢᱚᱱᱳᱡᱽ ᱦᱮᱢᱵᱨᱚᱢ᱾ ᱟᱨ ᱟᱹᱜᱩ ᱨᱮᱱᱟᱜ ᱠᱟᱨᱚᱱ ᱫᱚ ᱱᱚᱣᱟ ᱜᱮ, ᱟᱡ ᱱᱚᱝᱠᱟ ᱠᱟᱛᱮ ᱟᱹᱜᱩ ᱞᱮᱫᱼᱟ, ᱡᱟᱦᱟᱸ ᱫᱚ ᱢᱤᱫᱴᱮᱱ ᱪᱷᱟᱹᱯᱨᱤ, ᱢᱤᱫᱴᱮᱱ ᱚᱠᱚᱭ ᱪᱷᱟᱹᱯᱨᱤᱭᱟᱜ ᱢᱤᱫᱴᱮᱱ ᱵᱷᱤᱰᱤᱭᱳ ᱠᱟᱱᱟ, ᱡᱟᱦᱟᱸ ᱛᱤᱱᱟᱹᱜ ᱟᱹᱞᱤᱧ ᱨᱤᱥᱟᱨᱪ ᱠᱟᱛᱮ ᱞᱤᱧ ᱧᱟᱢ ᱞᱮᱫᱼᱟ᱾ ᱦᱮᱸ, ᱚᱱᱟ ᱚᱱᱛᱮᱱᱟᱜ ᱠᱟᱱᱟ᱾ ᱛᱚ ᱚᱸᱰᱮᱱᱟᱜ ᱟᱹᱞᱤᱧ ᱚᱱᱟ ᱵᱷᱤᱰᱤᱭᱳ ᱪᱮᱛᱟᱱ ᱨᱮ ᱛᱚᱠᱷᱚᱱ ᱪᱷᱟᱹᱯᱨᱤ ᱞᱟᱹᱭ ᱠᱮᱜᱼᱟ, ᱞᱟᱹᱭ ᱠᱟᱛᱮ ᱱᱚᱣᱟ ᱨᱮ ᱟᱹᱞᱤᱧ ᱥᱟᱶᱛᱟ ᱮᱵᱷᱮᱱ ᱯᱟᱦᱴᱟ ᱥᱮᱱ ᱠᱷᱚᱱ ᱟᱹᱞᱤᱧ ᱛᱟᱞᱟᱨᱮ ᱡᱟᱦᱟᱸ ᱜᱟᱯᱟᱞᱢᱟᱨᱟᱣ ᱦᱩᱭᱱᱟ ᱡᱮ ᱵᱟᱝᱢᱟ ᱢᱤᱫᱴᱮᱱ, ᱦᱮᱸ ᱢᱟ, ᱢᱤᱫᱴᱮᱱ ᱤᱭᱟᱹ ᱠᱟᱫᱟ, ᱱᱚᱣᱟ ᱫᱚ ᱩᱱᱟᱹᱜ ᱤᱭᱟᱹ ᱨᱮᱭᱟᱜ ᱫᱚ ᱵᱟᱝ ᱠᱟᱱᱟ, ᱢᱤᱫᱴᱮᱱ ᱨᱚᱲ ᱠᱟᱫᱟᱭ, ᱱᱚᱣᱟ ᱴᱷᱤᱠ ᱜᱮᱭᱟ, ᱱᱩᱭ ᱢᱤᱫᱴᱮᱱ ᱠᱟᱹᱴᱤᱡ ᱤᱭᱩᱴᱩᱵᱟᱨ ᱠᱟᱱᱟᱭ, ᱱᱟᱣᱟ ᱤᱭᱩᱴᱩᱵᱟᱨ ᱠᱟᱱᱟᱭ, ᱦᱮᱸ, ᱦᱚᱭᱛᱳ ᱥᱚᱴᱷᱤᱠ ᱛᱚᱛᱛᱷᱚ ᱵᱟᱭ ᱦᱟᱛᱟᱣ ᱠᱟᱫᱟ᱾ ᱮᱱᱠᱷᱟᱱ ᱫᱚ ᱚᱱᱟᱨᱮ ᱠᱳᱱᱳ ᱨᱤᱯᱞᱟᱭ ᱵᱟᱝ ᱦᱮᱡ ᱟᱠᱟᱱᱟ, ᱱᱚᱣᱟ ᱥᱟᱶᱛᱟ ᱮᱵᱷᱮᱱ ᱨᱮ ᱠᱳᱱᱳ ᱨᱤᱯᱞᱟᱭ ᱵᱟᱝ ᱦᱮᱡ ᱟᱠᱟᱱᱟ᱾ ᱮᱱᱠᱷᱟᱱ ᱮᱴᱟᱜ ᱮᱴᱟᱜ ᱪᱮᱱᱮᱞ ᱨᱮ, ᱡᱟᱦᱟᱸ ᱫᱚ ᱟᱵᱚ ᱵᱷᱚᱭᱮᱥ ᱚᱯᱷ ᱠᱷᱮᱨᱣᱟᱞ ᱵᱟᱲᱟᱭᱟᱵᱚᱱ, ᱱᱚᱣᱟ ᱨᱮ ᱱᱩᱭ ᱜᱚᱢᱠᱮ ᱯᱷᱳᱱ ᱠᱟᱛᱮ, ᱱᱚᱣᱟ ᱨᱟᱢᱞᱟᱞ ᱢᱟᱱᱰᱤ ᱜᱚᱢᱠᱮ ᱟᱹᱞᱤᱧᱮ ᱚᱱᱟ ᱨᱮᱭᱟᱜ ᱛᱮᱞᱟᱭ ᱮᱢᱟ, ᱚᱱᱟ ᱪᱮᱱᱮᱞ ᱢᱟᱫᱽᱫᱷᱚᱢ ᱛᱟᱞᱟᱛᱮ ᱩᱱᱤ ᱛᱮᱞᱟᱭ ᱮᱢ ᱟᱠᱟᱫᱼᱟ᱾ ᱟᱨ ᱱᱤᱛᱚᱜ ᱡᱟᱦᱟᱸ ᱟᱡ ᱮ ᱮᱦᱚᱵ ᱟᱠᱟᱫ ᱠᱚᱱᱴᱨᱳᱵᱷᱟᱨᱥᱤ, ᱱᱚᱣᱟ ᱫᱚ ᱫᱟᱞᱟᱞ ᱪᱮᱛᱟᱱ ᱨᱮ᱾ ᱟᱫᱚ ᱱᱤᱛᱚᱜ ᱟᱡ ᱟᱨᱚ ᱠᱟᱛᱷᱟᱭ ᱢᱮᱱ ᱦᱚᱪᱚᱭᱮᱫᱼᱟ ᱡᱮ ᱵᱟᱝᱢᱟ ᱟᱵᱮᱱᱟᱜ ᱠᱟᱹᱢᱤ ᱥᱮ ᱵᱷᱤᱰᱤᱭᱳ ᱪᱮᱛᱟᱱ, ᱵᱷᱤᱰᱤᱭᱳ ᱦᱚᱛᱮᱡ ᱛᱮ ᱤᱧ ᱱᱚᱣᱟ ᱵᱟᱹᱧ ᱠᱩᱥᱤᱭᱟᱜ ᱠᱟᱱ ᱛᱟᱵᱮᱱᱟ ᱥᱮ ᱟᱵᱮᱱᱟᱜ ᱵᱷᱩᱞᱤᱧ ᱥᱟᱵ ᱮᱫᱟ᱾ ᱟᱫᱚ ᱟᱢ ᱡᱟᱦᱟᱸᱭ ᱢᱚᱱᱳᱡᱽ ᱦᱮᱢᱵᱨᱚᱢ, ᱟᱢᱤᱧ ᱞᱟᱹᱭ ᱟᱢᱟ, ᱟᱢ ᱛᱚ ᱡᱟᱦᱟᱸ ᱱᱤᱛᱚᱜ ᱠᱚᱱᱴᱨᱳᱵᱷᱟᱨᱥᱤᱢ ᱟᱹᱜᱩ ᱟᱠᱟᱫᱟ, ᱱᱚᱣᱟ ᱛᱚ ᱵᱷᱤᱰᱤᱭᱳ ᱪᱮᱛᱟᱱ ᱨᱮᱭᱟᱜ ᱛᱚ ᱵᱟᱝ ᱠᱟᱱᱟ᱾ ᱵᱷᱤᱰᱤᱭᱳ ᱪᱮᱛᱟᱱ ᱨᱮᱭᱟᱜ ᱱᱚᱣᱟ ᱩᱫᱩᱜ ᱠᱟᱛᱮ ᱥᱮ ᱱᱚᱣᱟᱴᱟᱜ ᱩᱠᱩᱨ ᱚᱱᱟ ᱛᱚ ᱱᱤᱛ ᱫᱷᱟᱹᱵᱤᱡ ᱛᱮ ᱵᱟᱢ ᱤᱭᱟᱹ ᱠᱟᱫᱟ ᱡᱮ ᱟᱵᱮᱱ ᱱᱚᱣᱟᱴᱟᱜ ᱵᱷᱤᱰᱤᱭᱳ ᱵᱷᱩᱞ ᱵᱮᱱ ᱱᱤᱭᱩᱡᱽ ᱵᱮᱱ ᱠᱟᱵᱷᱟᱨ ᱟᱠᱟᱫᱟ ᱥᱮ ᱵᱷᱩᱞ ᱢᱤᱫᱴᱮᱱ ᱵᱮᱱ ᱥᱟᱢᱟᱝ ᱠᱟᱫᱟ ᱫᱤᱥᱚᱢ ᱦᱚᱲ ᱴᱷᱮᱱ ᱱᱚᱣᱟ ᱪᱮᱛᱟᱱ ᱨᱮ ᱥᱮ ᱵᱷᱩᱞ ᱵᱮᱱ ᱨᱤᱯᱳᱨᱴ ᱠᱟᱫᱟ, ᱱᱚᱣᱟ ᱱᱚᱝᱠᱟᱱᱟᱜ ᱛᱚ ᱵᱟᱢ ᱟᱹᱜᱩ ᱠᱟᱫᱟ᱾ ᱢᱤᱫᱴᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱫᱚ ᱱᱚᱣᱟ ᱠᱮᱱᱫᱨᱤᱭᱚ ᱤᱭᱟᱹ ᱨᱮᱱ ᱢᱤᱫᱴᱮᱱ ᱢᱮᱰᱟᱢ ᱠᱟᱱᱟᱭ ᱥᱩᱢᱤᱛᱨᱟ ᱢᱩᱨᱢᱩ, ᱱᱩᱭᱟᱜ ᱢᱤᱫᱴᱮᱱ ᱚᱰᱤᱭᱳ ᱨᱮᱠᱚᱨᱰᱤᱝ ᱡᱟᱦᱟᱸ ᱡᱮ ᱚᱱᱟᱨᱮ ᱞᱟᱹᱭ ᱦᱚᱪᱚ ᱟᱠᱟᱫᱼᱟ ᱡᱮ ᱟᱵᱚᱨᱮᱱ ᱢᱤᱰᱤᱭᱟ, ᱟᱫᱚ ᱟᱵᱚᱨᱮᱱ ᱢᱤᱰᱤᱭᱟ, ᱥᱟᱶᱛᱟ ᱮᱵᱷᱮᱱ ᱥᱟᱶᱛᱮ ᱱᱚᱣᱟ ᱴᱤᱵᱷᱤ ᱫᱤᱥᱚᱢ ᱦᱮᱨᱮᱞ ᱦᱮᱢᱵᱨᱚᱢ ᱱᱩᱠᱤᱱ ᱱᱮᱣᱛᱟ ᱠᱤᱱ ᱯᱮ᱾ ᱮᱱᱠᱷᱟᱱ ᱟᱹᱞᱤᱧ ᱢᱟᱞᱤᱧ ᱥᱟᱱᱛᱟᱲ ᱠᱟᱱᱟ, ᱥᱟᱱᱟᱢ ᱨᱮᱱ ᱦᱚᱲ ᱨᱮᱱ ᱜᱮ ᱢᱤᱰᱤᱭᱟ ᱠᱟᱱᱟᱞᱤᱧ᱾ ᱢᱤᱰᱤᱭᱟ ᱢᱟᱱᱮ ᱛᱚ ᱢᱤᱫᱴᱮᱱ ᱱᱤᱨᱚᱯᱚᱠᱠᱷᱚ᱾ ᱮᱱᱠᱷᱟᱱ ᱫᱚ ᱟᱢ ᱱᱚᱣᱟ ᱪᱮᱛᱟᱱ ᱨᱮ ᱠᱟᱹᱢᱤ ᱧᱮᱞ ᱠᱟᱛᱮ ᱫᱚ ᱵᱟᱢ ᱟᱹᱜᱩ ᱠᱟᱫᱟ, ᱢᱤᱫᱴᱮᱱ ᱚᱰᱤᱭᱳ ᱨᱮᱠᱚᱨᱰᱤᱝ ᱢᱟᱱᱮ ᱟᱸᱡᱚᱢ ᱠᱟᱛᱮ ᱚᱱᱟ ᱵᱷᱟᱭᱨᱟᱞ ᱠᱟᱛᱮ ᱟᱢ ᱢᱤᱫᱴᱮᱱ ᱚᱱᱟ ᱫᱟᱞᱟᱞ ᱠᱟᱛᱷᱟᱢ ᱨᱚᱲ ᱦᱚᱪᱚ ᱟᱠᱟᱫᱼᱟ᱾ ᱮᱱᱠᱷᱟᱱ ᱫᱚ ᱪᱤᱠᱟᱹᱛᱮ ᱟᱢᱮᱢ ᱢᱮᱱ ᱦᱚᱪᱚᱭᱮᱫᱼᱟ ᱡᱮ ᱱᱚᱣᱟ ᱫᱚ ᱢᱤᱫᱴᱮᱱ ᱟᱵᱮᱱᱟᱜ ᱠᱟᱹᱢᱤ ᱪᱮᱛᱟᱱ ᱨᱮ ᱥᱮ ᱠᱟᱹᱢᱤ ᱨᱮ ᱟᱵᱮᱱᱟᱜ ᱵᱷᱩᱞ ᱢᱮᱱᱟᱜ ᱟᱠᱟᱫᱟ? ᱫᱤᱥᱚᱢ ᱦᱚᱲ ᱟᱵᱚ ᱱᱚᱣᱟ ᱵᱚᱱ ᱵᱩᱡᱷᱟᱹᱣ ᱢᱟ ᱡᱮ ᱟᱡ ᱚᱠᱟᱴᱟᱜ ᱪᱮᱛᱟᱱ ᱨᱮ ᱟᱡ ᱫᱟᱞᱟᱞᱮ ᱢᱮᱱ ᱟᱠᱟᱫᱼᱟ, ᱞᱟᱹᱭ ᱟᱠᱟᱫᱼᱟ, ᱟᱨ ᱱᱤᱛᱚᱜ ᱚᱠᱟ ᱞᱮᱠᱟᱱᱟᱜ ᱟᱡ ᱱᱤᱛᱚᱜ ᱠᱟᱛᱷᱟᱭ ᱢᱮᱱᱫᱟ᱾ ᱱᱤᱛᱚᱜ ᱮ ᱢᱮᱱᱟ ᱡᱮ ᱟᱵᱮᱱᱟᱜ ᱠᱟᱹᱢᱤ ᱵᱷᱩᱞ ᱢᱮᱱᱟᱜ ᱛᱟᱵᱮᱱᱟ ᱥᱮ ᱟᱵᱮᱱᱟᱜ ᱢᱤᱫᱴᱮᱱ ᱥᱮᱸᱜᱮᱞ ᱨᱮ ᱪᱮᱛᱟᱱ ᱨᱮ ᱟᱵᱮᱱᱟᱜ ᱢᱤᱫᱴᱮᱱ ᱥᱮᱸᱜᱮᱞ ᱚᱵᱷᱤᱡᱟᱱ ᱨᱮᱱ ᱱᱩᱠᱩ ᱢᱤᱰᱤᱭᱟ ᱠᱟᱱᱟ ᱵᱮᱱ, ᱜᱚᱫᱤ ᱢᱤᱰᱤᱭᱟ ᱠᱟᱱᱟ ᱵᱮᱱ, ᱱᱚᱝᱠᱟᱱᱟᱜ ᱢᱤᱫᱴᱮᱱ ᱠᱟᱛᱷᱟᱭ ᱢᱮᱱ ᱦᱚᱪᱚ ᱟᱠᱟᱫᱼᱟ᱾ ᱠᱟᱱᱛᱚ ᱜᱚᱢᱠᱮᱭᱟᱜ ᱠᱟᱛᱷᱟ ᱥᱟᱹᱦᱤ ᱜᱮᱭᱟ᱾ ᱞᱟᱦᱟ ᱛᱮᱱᱟᱜ ᱡᱟᱦᱟᱸ ᱥᱚᱢᱚᱥᱥᱟᱭ ᱞᱟᱹᱭ ᱠᱮᱫ ᱜᱮᱭᱟ, ᱚᱱᱟ ᱢᱟ ᱥᱚᱢᱟᱫᱷᱟᱱ ᱞᱮᱱ ᱜᱮᱭᱟ, ᱢᱮᱱᱠᱷᱟᱱ ᱫᱟᱞᱟᱞ ᱟᱨᱚᱭ ᱢᱮᱱ ᱠᱮᱜᱼᱟ, ᱚᱛᱷᱚᱪᱚ ᱟᱡ ᱜᱮ ᱚᱱᱟ ᱚᱰᱤᱭᱳᱭ ᱥᱟᱵ ᱟᱹᱜᱩ ᱟᱠᱟᱫᱟ, ᱚᱠᱟ ᱠᱷᱚᱱᱟᱜ ᱮ ᱧᱟᱢ ᱟᱠᱟᱫᱟ, ᱛᱟᱨᱯᱚᱨᱮ ᱚᱱᱟ ᱠᱷᱚᱱ ᱟᱡ ᱮ ᱞᱟᱹᱭ ᱟᱠᱟᱫᱟ ᱟᱵᱚᱨᱮᱱ ᱢᱤᱰᱤᱭᱟ᱾ ᱟᱫᱚ ᱚᱱᱟᱜᱮ ᱤᱧ ᱫᱩᱧ ᱢᱮᱱᱟ, ᱟᱨᱮ ᱥᱮᱸᱜᱮᱞ ᱚᱵᱷᱤᱡᱟᱱ ᱡᱩᱫᱤ ᱟᱵᱚ ᱠᱚ ᱢᱮᱱ ᱫᱟᱲᱮᱭᱟᱹᱧ ᱠᱟᱱᱟ, ᱚᱱᱟ ᱛᱮᱜᱮ ᱢᱮᱛᱟᱫᱤᱧᱟ ᱵᱟᱝᱢᱟ ᱥᱟᱶᱛᱟ ᱮᱵᱷᱮᱱ ᱫᱚ ᱥᱮᱸᱜᱮᱞ ᱚᱵᱷᱤᱡᱟᱱ ᱨᱮᱱ ᱫᱟᱞᱟᱞ ᱠᱟᱱᱟᱭ᱾ ᱟᱨᱮ ᱱᱚᱣᱟ ᱛᱮᱦᱚᱸ ᱟᱵᱚ ᱢᱤᱛᱟᱹᱧ ᱢᱮᱥᱮ, ᱠᱟᱨᱚᱱ ᱤᱧ ᱫᱚ ᱥᱟᱱᱛᱟᱲ ᱠᱟᱱ ᱫᱚᱧ᱾ ᱥᱟᱱᱛᱟᱲ ᱢᱟᱱᱮ ᱛᱚ ᱥᱟᱹᱨᱤ ᱫᱷᱚᱨᱚᱢ᱾ ᱡᱟᱦᱮᱨ ᱨᱮᱠᱚ ᱵᱚᱸᱜᱟᱜᱼᱟ, ᱟᱠᱚᱨᱮᱱ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱠᱚᱠᱚ ᱵᱚᱸᱜᱟ ᱵᱩᱨᱩ ᱠᱚᱣᱟ᱾ ᱵᱟᱦᱟ, ᱥᱚᱨᱦᱟᱭ, ᱫᱚᱝ, ᱞᱟᱜᱽᱲᱮ, ᱰᱟᱱᱴᱟ, ᱨᱤᱸᱡᱟᱹ, ᱠᱟᱨᱟᱢ, ᱱᱚᱣᱟ ᱠᱚ ᱢᱮᱱᱟᱜ ᱛᱟᱵᱚᱱᱟ, ᱱᱚᱣᱟ ᱠᱚ ᱵᱷᱤᱛᱤᱨ ᱨᱮᱜᱮ ᱛᱚ ᱢᱤᱱᱟᱹᱧᱟ᱾ ᱢᱮᱱᱠᱷᱟᱱ ᱱᱚᱣᱟ ᱫᱚ ᱪᱮᱫᱟᱜ ᱟᱵᱚ ᱵᱟᱢ ᱢᱮᱱ ᱫᱟᱲᱮᱭᱟᱹᱧ ᱠᱟᱱᱟ, ᱥᱟᱹᱨᱤ ᱫᱷᱚᱨᱚᱢ ᱵᱟᱢ ᱢᱮᱱ ᱫᱟᱲᱮᱭᱟᱹᱧ ᱠᱟᱱᱟ? ᱢᱮᱱᱠᱷᱟᱱ ᱡᱟᱦᱟᱸ ᱫᱷᱚᱨᱚᱢ ᱠᱟᱱ ᱜᱤᱧ, ᱠᱚᱞᱟᱢ ᱠᱳᱰ ᱫᱚ ᱚᱠᱚᱭ ᱦᱚᱸ ᱟᱹᱣᱨᱤ ᱵᱚᱱ ᱧᱟᱢᱟ᱾ ᱴᱷᱤᱠ ᱜᱮᱭᱟ? ᱚᱱᱟ ᱞᱟᱹᱜᱤᱫ ᱥᱟᱶᱛᱟ ᱮᱵᱷᱮᱱ ᱨᱟᱯᱟᱪᱟᱜ ᱫᱚ ᱵᱟᱭ ᱠᱷᱚᱡᱚᱜ ᱠᱟᱱᱟ, ᱟᱵᱚ ᱥᱟᱢᱴᱟᱣ ᱵᱚᱱ ᱞᱟᱹᱜᱤᱫ ᱮ ᱠᱷᱚᱡᱚᱜ ᱠᱟᱱᱟ᱾ ᱟᱨ ᱢᱚᱱᱳᱡᱽ, ᱟᱢᱟᱜ ᱡᱟᱦᱟᱸ ᱨᱤᱥᱟᱨᱪ ᱠᱟᱱ ᱛᱟᱢᱟ, ᱟᱢ ᱡᱟᱦᱟᱸᱢ ᱢᱮᱱᱮᱫᱼᱟ ᱥᱮ, ᱡᱮ ᱵᱷᱤᱰᱤᱭᱳ ᱪᱮᱛᱟᱱ ᱨᱮ ᱤᱧ ᱫᱚ ᱡᱟᱦᱟᱸᱭ ᱠᱚ ᱵᱷᱩᱞᱮᱜᱼᱟ ᱚᱱᱟᱧ ᱟᱹᱜᱩᱭᱮᱫᱟ, ᱚᱱᱟ ᱫᱚ ᱥᱟᱶᱛᱟ ᱮᱵᱷᱮᱱ ᱫᱚ ᱵᱟᱢ ᱟᱹᱜᱩ ᱠᱟᱣᱫᱮᱭᱟ, ᱪᱷᱟᱯᱨᱤ ᱦᱚᱸ ᱟᱢᱜᱮᱢ ᱥᱟᱵ ᱟᱹᱜᱩ ᱠᱟᱫᱮᱭᱟ ᱟᱨ ᱚᱰᱤᱭᱳ ᱨᱮᱠᱚᱨᱰᱤᱝ ᱦᱚᱸ ᱟᱢᱜᱮᱢ ᱟᱹᱜᱩ ᱠᱟᱫᱟ, ᱚᱱᱟ ᱦᱚᱸ ᱟᱵᱚ ᱦᱚᱛᱮᱡ ᱛᱮ᱾ ᱟᱵᱚᱭ ᱢᱮᱱ ᱠᱟᱫᱟ ᱥᱩᱢᱤᱛᱨᱟ ᱢᱮᱰᱟᱢ, ᱢᱮᱱᱠᱷᱟᱱ ᱤᱧᱟᱹᱜ ᱵᱷᱤᱰᱤᱭᱳ ᱨᱮᱱᱟᱜ ᱜᱟᱞᱟᱛ ᱚᱠᱟ ᱴᱷᱮᱡ ᱠᱟᱱᱟ? ᱱᱚᱣᱟ ᱟᱢ ᱨᱤᱯᱞᱟᱭ ᱮᱢ ᱢᱮ᱾ ᱟᱨ ᱨᱤᱯᱞᱟᱭ ᱢᱟ ᱛᱷᱚᱲᱟ ᱵᱚᱠᱚᱢ ᱮᱢᱟ, ᱜᱟᱞᱢᱟᱨᱟᱭᱟᱵᱚᱱ᱾ ᱫᱟᱞᱟᱞ ᱢᱤᱰᱤᱭᱟ ᱤᱫᱤ ᱠᱟᱛᱮ ᱵᱚᱱ ᱜᱟᱞᱢᱟᱨᱟᱭᱟ, ᱵᱚᱱ ᱜᱟᱞᱢᱟᱨᱟᱭᱟ, ᱵᱚᱱ ᱜᱟᱞᱢᱟᱨᱟᱭᱟ᱾ ᱜᱟᱞᱢᱟᱨᱟᱭᱟᱵᱚᱱ, ᱪᱮᱫ ᱮᱢ ᱜᱟᱞᱢᱟᱨᱟᱭᱟ? ᱜᱟᱞᱢᱟᱨᱟᱭᱟ᱾ ᱢᱤᱰᱤᱭᱟ ᱦᱩᱭᱩᱜ ᱠᱚᱨᱛᱮ ᱜᱮᱞᱮ ᱟᱢ ᱴᱷᱤᱠ ᱴᱷᱟᱠ ᱨᱚᱲ ᱞᱟᱜᱟᱣ ᱢᱮᱭᱟ, ᱦᱚᱲ ᱵᱩᱡᱷᱟᱹᱣ ᱞᱟᱜᱟᱣ ᱢᱮᱭᱟ᱾ ᱠᱚᱠᱞᱚ ᱦᱚᱲ ᱞᱮᱠᱟ ᱜᱟᱞᱢᱟᱨᱟᱭᱟᱵᱚᱱ, ᱜᱟᱞᱢᱟᱨᱟᱭᱟᱵᱚᱱ, ᱟᱞᱟᱝ ᱵᱟᱝ ᱩᱞᱴᱟᱹᱜ ᱠᱟᱱ ᱛᱟᱢᱟ, ᱢᱤᱨᱩ ᱪᱮᱬᱮ ᱞᱮᱠᱟ ᱟᱞᱟᱝ ᱜᱮᱫ ᱯᱟᱲᱟᱣ ᱦᱩᱭᱩᱜ ᱛᱟᱢᱟ ᱥᱮ ᱪᱮᱫ? ᱨᱟᱸᱜᱟᱣ ᱚᱴᱳᱢᱮᱴᱤᱠ ᱦᱚᱲᱮ ᱵᱩᱡᱟ, ᱠᱟᱨᱚᱱ ᱟᱞᱮ ᱟᱹᱰᱤ ᱠᱚᱥᱴᱚ ᱠᱟᱛᱮ ᱞᱮ ᱜᱨᱟᱣᱩᱱᱰ ᱞᱮ ᱫᱟᱬᱟᱱ ᱠᱟᱱᱟ᱾ ᱨᱤᱥᱮᱱᱴ ᱢᱤᱫᱴᱮᱱ ᱵᱷᱤᱰᱤᱭᱳᱢ ᱟᱹᱜᱩ ᱟᱠᱟᱫᱼᱟ, ᱚᱱᱟᱨᱮᱢ ᱢᱮᱱ ᱮᱫᱟ ᱡᱮ ᱵᱟᱝᱢᱟ ᱯᱷᱮᱥ ᱵᱷᱮᱞᱩ ᱡᱟᱦᱟᱸ ᱠᱟᱛᱷᱟ ᱤᱧ ᱞᱟᱹᱭ ᱞᱮᱜᱼᱟ, ᱟᱨᱮ ᱱᱤᱛ ᱡᱩᱫᱤ ᱟᱢ ᱴᱷᱮᱱ ᱫᱷᱤᱨᱩ ᱵᱷᱟᱭ ᱟᱢᱵᱟᱱᱤ ᱦᱤᱡᱩᱜᱼᱟ, ᱥᱚᱪᱤᱱ ᱴᱮᱱᱰᱩᱞᱠᱟᱨᱮ ᱦᱤᱡᱩᱜᱼᱟ, ᱫᱷᱳᱱᱤ ᱦᱤᱡᱩᱜᱼᱟ, ᱥᱚᱨᱚᱵᱽ ᱜᱟᱝᱜᱩᱞᱤ ᱦᱤᱡᱩᱜᱼᱟ, ᱦᱚᱲ ᱠᱚ ᱚᱵᱟᱠᱚᱜᱼᱟ ᱥᱮ ᱵᱟᱝ? ᱟᱨ ᱩᱱᱤ ᱧᱮᱞᱛᱮ ᱟᱢ ᱴᱷᱮᱡ ᱠᱚ ᱪᱟᱞᱟᱜᱼᱟ᱾ ᱵᱟᱫᱟᱢ ᱵᱟᱫᱟᱢ ᱠᱟᱪᱟ ᱵᱟᱫᱟᱢᱮ ᱥᱮᱨᱮᱧ ᱜᱚᱫ ᱠᱮᱫᱟ, ᱯᱷᱮᱢᱟᱥ ᱜᱚᱫ ᱮᱱᱟᱭ, ᱛᱤᱱᱟᱹᱜ ᱜᱟᱱ ᱦᱚᱲ ᱠᱚ ᱦᱮᱡ ᱮᱱᱟ, ᱩᱱᱟᱹᱜ ᱜᱟᱱ ᱥᱮᱞᱤᱵᱨᱤᱴᱤ ᱠᱚ ᱦᱮᱡ ᱮᱱᱟ᱾ ᱢᱮᱱᱠᱷᱟᱱ ᱟᱹᱞᱤᱧ ᱚᱱᱠᱟ ᱠᱚ ᱩᱨᱩᱢ ᱞᱤᱧ ᱛᱮ ᱟᱹᱞᱤᱧ ᱦᱚᱲ ᱠᱚ ᱯᱷᱳᱞᱳᱭᱮᱫ ᱞᱤᱧᱟ᱾ ᱢᱮᱱᱠᱷᱟᱱ ᱟᱢ ᱫᱚ ᱚᱠᱚᱭᱮ ᱯᱷᱳᱞᱳᱭᱮᱫ ᱢᱮ ᱛᱟᱦᱮᱸ ᱠᱟᱱᱟ? ᱚᱠᱚᱭ ᱫᱚ ᱵᱟᱠᱚ ᱯᱷᱳᱞᱳᱭᱮᱫ ᱢᱮ ᱛᱟᱦᱮᱸ ᱠᱟᱱᱟ ᱚᱱᱠᱟ ᱫᱚ᱾ 168 ᱥᱟᱵᱥᱠᱨᱟᱭᱵᱟᱨ ᱠᱷᱚᱱᱮᱢ ᱫᱷᱩᱨᱟᱹᱣ ᱟᱠᱟᱱᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱭᱱᱚᱢ ᱨᱮ᱾ ᱢᱮᱱᱠᱷᱟᱱ ᱤᱧᱟᱹᱜ ᱫᱚ ᱯᱷᱮᱥ ᱵᱷᱮᱞᱩ ᱢᱟᱲᱟᱝ ᱠᱷᱚᱡ ᱜᱮ ᱢᱮᱱᱟᱜᱼᱟ᱾ ᱟᱢ ᱤᱧᱟᱹᱜ ᱮᱢ ᱞᱟᱜᱟᱣ ᱟᱠᱟᱫ, ᱤᱧ ᱫᱚ ᱟᱢᱟᱜ ᱫᱚ ᱵᱟᱹᱧ ᱞᱟᱜᱟᱣ ᱟᱠᱟᱫᱼᱟ᱾ ᱟᱨ ᱟᱢ ᱡᱟᱦᱟᱸ 1 ᱴᱟᱠᱟ 2 ᱴᱟᱠᱟᱢ ᱢᱮᱱᱮᱫᱼᱟ ᱥᱮ, ᱟᱢ ᱟᱥᱟᱢ ᱪᱟᱞᱟᱜ ᱢᱮᱭᱟ, ᱵᱤᱦᱟᱨ, ᱩᱲᱤᱥᱥᱟ, ᱡᱷᱟᱲᱠᱷᱚᱸᱰ ᱪᱟᱞᱟᱜ ᱢᱮ, ᱟᱨᱮ ᱯᱩᱨᱩᱞᱤᱭᱟᱹ ᱡᱟᱦᱟᱸ ᱠᱟᱱᱟ ᱵᱟᱝ ᱡᱟᱭᱜᱟ, ᱚᱱᱟ ᱨᱮᱜᱮ ᱟᱹᱪᱩᱨᱚᱜ ᱢᱮ, ᱧᱮᱞᱟᱢ ᱪᱮᱫ ᱞᱮᱠᱟ ᱠᱚᱥᱴᱚ ᱢᱮᱱᱟᱜᱼᱟ, ᱛᱤᱱᱟᱹᱜ ᱜᱟᱱ ᱥᱴᱨᱟᱜᱮᱞ ᱦᱩᱭᱩᱜᱼᱟ, ᱛᱤᱱᱟᱹᱜ ᱜᱟᱱ ᱡᱷᱟᱢᱮᱞᱟ ᱛᱟᱞᱟᱨᱮ ᱵᱚᱞᱚ ᱠᱟᱛᱮ ᱚᱠᱟ ᱞᱮᱠᱟ ᱠᱚ ᱦᱩᱲᱩᱝ ᱢᱮᱭᱟ᱾ ᱱᱚᱣᱟ ᱠᱚᱫᱚ ᱟᱢ ᱫᱚ ᱟᱹᱣᱨᱤᱢ ᱵᱩᱡᱟᱭᱟ, ᱠᱟᱹᱴᱤᱡ ᱜᱮᱭᱟᱢ᱾ ᱱᱤᱭᱩᱡᱽ ᱛᱮᱢ ᱠᱟᱹᱴᱤᱡ ᱜᱮᱭᱟ, ᱢᱮᱱᱠᱷᱟᱱ ᱵᱚᱭᱮᱥ ᱛᱮᱫᱚ ᱢᱟᱨᱟᱝ ᱜᱮ ᱨᱮᱦᱚᱸ ᱵᱚᱭᱮᱥ ᱨᱮᱱᱟᱜ ᱠᱳᱱᱳ ᱵᱷᱮᱞᱩ ᱵᱟᱹᱱᱩᱜᱼᱟ᱾ ᱴᱷᱤᱠ ᱜᱮᱭᱟ? ᱛᱚ ᱡᱟᱦᱟᱸ ᱫᱤᱥᱚᱢ ᱦᱚᱲᱤᱧ ᱞᱟᱹᱭᱟᱫ ᱵᱚᱱᱟ, ᱡᱟᱦᱟᱸ ᱠᱚᱱᱴᱨᱳᱵᱷᱟᱨᱥᱤ ᱠᱟᱱᱟ, ᱚᱱᱟ ᱫᱚ ᱫᱟᱞᱟᱞ ᱡᱟᱦᱟᱸ ᱱᱤᱛᱚᱜ ᱮ ᱢᱮᱱᱮᱜᱼᱟ, ᱪᱷᱟᱯᱨᱤ ᱢᱟ ᱠᱳᱱᱳ ᱮᱵᱷᱤᱰᱮᱱᱥ ᱜᱮ ᱵᱟᱹᱱᱩᱜᱼᱟ᱾ ᱛᱚ ᱱᱤᱛᱚᱜ ᱡᱟᱦᱟᱸ ᱟᱡ ᱠᱟᱛᱷᱟ ᱠᱚᱭ ᱥᱚᱫᱚᱨᱮᱜᱼᱟ ᱥᱮ, ᱢᱮᱱᱫᱟ ᱡᱮ ᱵᱟᱝᱢᱟ ᱞᱤᱜᱮᱞ ᱮᱠᱥᱮᱱ ᱤᱧ ᱦᱟᱛᱟᱣᱟ᱾ ᱪᱮᱫ ᱠᱟᱨᱚᱱ ᱛᱮ ᱦᱟᱛᱟᱣᱟ? ᱵᱟᱝᱢᱟ ᱥᱟᱶᱛᱟ ᱮᱵᱷᱮᱱ ᱟᱨ ᱴᱤᱵᱷᱤ ᱫᱤᱥᱚᱢ ᱟᱭᱟᱜ ᱵᱟᱭᱳᱰᱟᱴᱟ ᱡᱟᱦᱟᱸ ᱠᱟᱱ ᱛᱟᱭᱟ, ᱚᱱᱟ ᱠᱤᱱ ᱥᱚᱫᱚᱨ ᱟᱠᱟᱫ ᱛᱟᱭᱟ᱾ ᱟᱭᱟᱜ ᱮᱰᱨᱮᱥ, ᱟᱡ ᱨᱮᱱ ᱡᱟᱦᱟᱸᱭ ᱚᱲᱟᱜ ᱦᱚᱲ ᱠᱚ ᱚᱠᱟ ᱠᱚᱨᱮ ᱠᱚ ᱛᱟᱦᱮᱱᱟ, ᱵᱟᱠᱚ ᱛᱟᱦᱮᱱᱟ, ᱟᱡ ᱨᱮᱱ ᱢᱤᱥᱨᱟ ᱠᱚ ᱡᱟᱦᱟᱸ ᱠᱚᱨᱮ ᱢᱮᱱᱟᱜ ᱠᱚᱣᱟ, ᱟᱡ ᱫᱟᱹᱭ ᱛᱟᱠᱚ ᱡᱟᱦᱟᱸ ᱠᱚᱨᱮ ᱢᱮᱱᱟᱜ ᱠᱚᱣᱟ, ᱟᱡ ᱨᱮᱱ ᱡᱟᱦᱟᱸᱭ ᱟᱡ ᱵᱟᱵᱟ ᱛᱟᱠᱚ ᱵᱚᱭᱦᱟ ᱠᱚ ᱢᱮᱱᱟᱜ ᱠᱚᱣᱟ, ᱩᱱᱠᱩ ᱠᱚᱣᱟᱜ ᱧᱩᱛᱩᱢ ᱠᱚᱞᱤᱧ ᱩᱪᱷᱟᱹᱱ ᱟᱠᱟᱫ ᱛᱮ ᱢᱮᱱᱮᱫᱼᱟ, ᱞᱤᱜᱮᱞ ᱮᱠᱥᱮᱱ ᱤᱧ ᱦᱟᱛᱟᱣᱟ᱾ ᱟᱨᱦᱚᱸ ᱱᱚᱣᱟᱭ ᱢᱮᱱ ᱟᱠᱟᱫᱼᱟ ᱡᱮ 3 ᱫᱤᱱ ᱣᱟᱨᱱᱤᱝ ᱤᱧ ᱮᱢᱟᱵᱮᱱ ᱠᱟᱱᱟ, ᱚᱱᱟ ᱟᱵᱮᱱ ᱚᱪᱚᱜ ᱵᱮᱱ᱾ ᱟᱨᱚᱭ ᱢᱮᱱᱮᱫᱼᱟ ᱡᱮ ᱞᱟᱸᱫᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱤᱛᱚᱜ ᱡᱟᱦᱟᱸ ᱢᱩᱪᱟᱹᱫ ᱵᱷᱤᱰᱤᱭᱳ, ᱱᱚᱣᱟ ᱫᱚ ᱞᱤᱜᱮᱞ ᱮᱠᱥᱮᱱ ᱤᱫᱤ ᱠᱟᱛᱮᱫ ᱫᱚ ᱪᱮᱫ ᱦᱚᱸ ᱵᱟᱭ ᱨᱚᱲ ᱞᱮᱜᱼᱟ᱾ ᱟᱫᱚ ᱠᱟᱛᱷᱟ ᱱᱚᱣᱟ ᱠᱟᱱᱟ, ᱪᱮᱫᱟᱜ ᱤᱧ ᱟᱭᱟᱜ ᱵᱟᱭᱳᱰᱟᱴᱟ ᱥᱟᱶᱛᱟ ᱮᱵᱷᱮᱱ ᱟᱨ ᱴᱤᱵᱷᱤ ᱫᱤᱥᱚᱢ ᱠᱷᱚᱱ ᱥᱚᱫᱚᱨ ᱮᱱᱟ? ᱠᱟᱨᱚᱱ ᱢᱚᱱᱳᱡᱽ ᱫᱚ ᱱᱚᱣᱟ ᱵᱩᱡᱽ ᱦᱚᱪᱚᱭᱮ ᱫᱚᱨᱠᱟᱨ ᱛᱟᱦᱮᱸ ᱠᱟᱱᱟ ᱡᱮ, ᱮ ᱢᱚᱱᱳᱡᱽ, ᱟᱵᱚ ᱫᱚ ᱱᱤᱭᱩᱡᱽ ᱪᱮᱱᱮᱞ ᱵᱚᱱ ᱪᱟᱹᱞᱩᱭᱮᱫᱟ, ᱟᱵᱚ ᱫᱚ ᱡᱚᱛᱚ ᱠᱤᱪᱷᱩ ᱥᱟᱹᱦᱤᱭᱟᱜ ᱨᱚᱲ ᱫᱚᱨᱠᱟᱨ, ᱩᱞᱴᱟᱹ ᱯᱟᱞᱴᱟᱢ ᱨᱚᱲ ᱞᱮᱠᱷᱟᱱ ᱢᱟ ᱵᱟᱭ ᱡᱩᱛᱩᱜᱼᱟ᱾ ᱱᱤᱭᱩᱡᱽ ᱫᱚ ᱚᱱᱠᱟᱱᱟᱜ ᱡᱤᱱᱤᱥ ᱠᱟᱱᱟ, ᱡᱟᱦᱟᱸ ᱫᱚ ᱱᱤᱭᱩᱡᱽ ᱫᱚ ᱥᱟᱹᱨᱤ ᱠᱟᱛᱷᱟ ᱠᱟᱱᱟ᱾ ᱢᱤᱫᱴᱮᱱ ᱥᱟᱹᱨᱤ ᱱᱤᱭᱩᱡᱽ ᱦᱚᱛᱮᱡ ᱛᱮ ᱢᱤᱫ ᱦᱚᱲᱮ ᱜᱚᱡ ᱫᱟᱲᱮᱭᱟᱜᱼᱟ, ᱢᱤᱫ ᱦᱚᱲᱮ ᱡᱤᱣᱮᱫ ᱫᱟᱲᱮᱭᱟᱜᱼᱟ᱾ ᱥᱟᱹᱨᱤ ᱠᱟᱛᱷᱟ ᱠᱟᱱᱟ, ᱚᱱᱟ ᱫᱚ ᱵᱤᱪᱟᱹᱨᱚᱜᱼᱟ, ᱥᱟᱶᱛᱟ ᱨᱮ ᱚᱱᱟ ᱫᱚ ᱵᱤᱪᱟᱹᱨᱚᱜᱼᱟ᱾ ᱟᱹᱝᱠᱷᱟᱹᱢ ᱞᱟᱹᱭ ᱞᱮᱠᱷᱟᱱ ᱢᱟ ᱵᱟᱝ ᱦᱩᱭᱩᱜᱼᱟ᱾ ᱢᱮᱱᱠᱷᱟᱱ ᱚᱱᱟ ᱡᱟᱦᱟᱸ ᱵᱤᱪᱟᱹᱨ, ᱢᱮᱱᱫᱚ ᱤᱧᱟᱹᱜ ᱥᱟᱹᱨᱤᱭᱟᱜ ᱯᱟᱸᱡᱟ ᱞᱮᱢ, ᱛᱟᱨᱯᱚᱨᱮ ᱪᱷᱟᱯᱨᱤ ᱢᱤᱛᱟᱹᱧ ᱢᱮ, ᱛᱟᱨᱯᱚᱨᱮ ᱫᱟᱞᱟᱞ ᱢᱤᱛᱟᱹᱧ ᱢᱮ, ᱢᱮᱱᱠᱷᱟᱱ ᱵᱟᱝ᱾ ᱟᱡ ᱱᱤᱛᱚᱜ ᱢᱮᱱᱫᱟ ᱞᱤᱜᱮᱞ ᱮᱠᱥᱮᱱ ᱤᱧ ᱦᱟᱛᱟᱣᱟ᱾ ᱟᱫᱚ ᱚᱱᱟᱜᱮ ᱟᱡ ᱥᱤᱠᱷᱟᱹᱣᱟᱭ ᱞᱟᱹᱜᱤᱫ, ᱤᱧ ᱢᱟ ᱵᱟᱢ ᱧᱟᱢ ᱫᱟᱲᱮᱭᱟᱫᱤᱧᱟ ᱚᱠᱟ ᱞᱮᱠᱟᱨᱮ ᱪᱷᱟᱯᱨᱤ, ᱢᱮᱱᱠᱷᱟᱱ ᱮᱴᱟᱜ ᱦᱚᱲ ᱴᱷᱮᱡ ᱵᱟᱝ ᱞᱟᱹᱜᱩ ᱠᱟᱛᱮᱫ ᱚᱱᱟ ᱡᱤᱱᱤᱥ ᱟᱡ ᱴᱷᱮᱡ ᱰᱟᱭᱨᱮᱠᱴ ᱞᱟᱹᱜᱩ ᱦᱩᱭ ᱟᱠᱟᱱᱟ, ᱡᱮ ᱟᱢ ᱚᱠᱚᱭ ᱠᱟᱱᱟᱢ, ᱟᱢ ᱵᱟᱵᱟᱣᱟᱜ ᱧᱩᱛᱩᱢ ᱪᱮᱫ, ᱟᱢ ᱜᱚᱜᱚᱣᱟᱜ ᱧᱩᱛᱩᱢ ᱪᱮᱫ, ᱟᱢ ᱫᱟᱹᱭ ᱛᱟᱠᱚ ᱛᱤᱱᱟᱹᱜ ᱟᱠᱚ, ᱪᱮᱫ ᱪᱮᱠᱟᱣ ᱠᱟᱱᱟ, ᱵᱟᱝ ᱪᱮᱠᱟᱣ ᱠᱟᱱᱟ, ᱟᱢ ᱵᱟ ᱛᱟᱠᱚ ᱵᱚᱭᱦᱟ ᱛᱤᱱᱟᱹᱜ ᱟᱠᱚ, ᱟᱡ ᱴᱷᱮᱡ ᱜᱮ ᱱᱚᱣᱟ ᱞᱟᱹᱜᱩ ᱦᱩᱭ ᱟᱠᱟᱱᱟ᱾ ᱱᱚᱣᱟ ᱠᱷᱟᱹᱛᱤᱨ ᱡᱟᱛᱮ ᱟᱡ ᱵᱩᱡᱽ ᱫᱟᱲᱮᱭᱟᱜ ᱢᱟ ᱡᱮ ᱦᱚᱸᱜᱼᱚ ᱱᱚᱝᱠᱟ ᱢᱤᱫᱴᱮᱱ ᱦᱚᱲ ᱤᱫᱤ ᱠᱟᱛᱮ ᱵᱩᱡᱽ ᱞᱮᱢ, ᱛᱟᱨᱯᱚᱨᱮ ᱩᱱᱤ ᱪᱮᱛᱟᱱ ᱨᱮ ᱨᱚᱲ ᱢᱮ᱾ ᱠᱟᱨᱚᱱ ᱟᱡ ᱢᱟ ᱪᱷᱟᱯᱨᱤ ᱢᱮᱛᱟᱫᱤᱧᱟᱹ, ᱵᱟᱭ ᱪᱤᱱᱛᱟᱹᱣ ᱠᱟᱫᱟ, ᱵᱟᱭ ᱯᱟᱸᱡᱟᱣ ᱠᱟᱫᱟ, ᱛᱟᱦᱞᱮ ᱵᱟᱭ ᱵᱷᱩᱞ ᱠᱮᱭᱟ, ᱦᱚᱭᱛᱳ ᱵᱟᱭ ᱢᱤᱛᱟᱹᱧ ᱠᱮᱭᱟ᱾ ᱫᱟᱞᱟᱞ ᱦᱚᱸ ᱵᱟᱭ ᱪᱤᱱᱛᱟᱹᱣ ᱠᱟᱫᱟ, ᱵᱟᱭ ᱯᱟᱸᱡᱟᱣ ᱠᱟᱫᱟ, ᱛᱟᱦᱞᱮ ᱵᱟᱭ ᱢᱤᱛᱟᱹᱧ ᱠᱮᱭᱟ᱾ ᱚᱱᱟ ᱡᱟᱛᱮ ᱵᱩᱡᱽ ᱢᱟ ᱡᱮ ᱱᱚᱝᱠᱟ ᱠᱚ ᱨᱤᱥᱟᱨᱪᱟ, ᱱᱚᱝᱠᱟ ᱠᱚ ᱯᱟᱸᱡᱟᱭᱟ, ᱱᱤᱭᱩᱡᱽ ᱫᱚ ᱥᱟᱹᱨᱤ ᱠᱟᱛᱷᱟ ᱨᱚᱲᱚᱜᱼᱟ, ᱚᱱᱟ ᱫᱚ ᱥᱚᱫᱚᱨᱚᱜᱼᱟ᱾ ᱵᱷᱩᱞ ᱨᱮᱦᱚᱸ ᱟᱨ ᱢᱚᱡᱽ ᱨᱮᱦᱚᱸ ᱚᱱᱟ ᱫᱚ ᱥᱟᱹᱨᱤ ᱠᱟᱛᱷᱟ ᱥᱚᱫᱚᱨᱚᱜᱼᱟ᱾ ᱢᱮᱱᱠᱷᱟᱱ ᱥᱟᱹᱨᱤ ᱠᱟᱛᱷᱟ ᱫᱚ ᱩᱠᱩᱨ ᱛᱟᱢ ᱢᱚᱱᱳᱡᱽ? ᱪᱤᱱᱛᱟᱹᱭ ᱢᱮ ᱛᱷᱚᱲᱟ᱾ ᱠᱤᱱᱛᱩ ᱟᱢ ᱴᱷᱮᱱ ᱜᱮ ᱤᱧ ᱞᱟᱹᱜᱩ ᱟᱠᱟᱫᱟ, ᱡᱟᱛᱮ ᱤᱧ ᱯᱨᱚᱢᱟᱱᱚᱜ ᱟᱨᱮᱢ ᱵᱤᱥᱥᱟᱹᱥᱚᱜ ᱢᱟ ᱡᱮ ᱥᱟᱹᱨᱤ ᱜᱮᱛᱚ ᱥᱟᱶᱛᱟ ᱮᱵᱷᱮᱱ ᱥᱟᱹᱨᱤ ᱥᱟᱹᱨᱤ ᱜᱮ ᱞᱟᱹᱭᱫᱟ, ᱱᱚᱣᱟ ᱠᱚᱫᱚ ᱤᱧᱟᱹᱜ ᱜᱮ ᱠᱟᱱᱟ, ᱤᱧ ᱜᱮ ᱱᱩᱭ ᱦᱚᱲ ᱠᱟᱹᱱᱟᱹᱧ᱾ ᱚᱱᱟ ᱠᱷᱟᱹᱛᱤᱨ ᱟᱢᱟᱜ ᱵᱟᱭᱳᱰᱟᱴᱟᱧ ᱞᱟᱹᱭ ᱟᱠᱟᱫᱟ᱾ ᱟᱨ ᱚᱱᱟ ᱦᱚᱸ ᱟᱢ ᱜᱮᱢ ᱵᱟᱫᱽᱫᱷᱚ ᱟᱠᱟᱫᱤᱧᱟ᱾ ᱤᱧ ᱦᱚᱧ ᱵᱟᱲᱟᱭ ᱜᱮᱭᱟ ᱠᱚᱢᱤᱭᱩᱱᱤᱴᱤ ᱠᱷᱤᱞᱟᱯ ᱥᱮ ᱥᱚᱝᱵᱤᱫᱷᱟᱱ ᱠᱷᱤᱞᱟᱯ᱾ ᱟᱢ ᱟᱨᱚᱢ ᱢᱮᱱᱮᱫᱼᱟ ᱥᱚᱝᱵᱤᱫᱷᱟᱱ ᱤᱧ ᱩᱞᱚᱝᱜᱷᱚᱱ ᱮᱫᱟ᱾ ᱟᱨᱮ, ᱥᱚᱝᱵᱤᱫᱷᱟᱱ ᱥᱟᱞᱟᱜ ᱫᱚ ᱢᱚᱛᱞᱚᱵ ᱫᱚ ᱢᱮᱱᱟᱜ ᱜᱮᱭᱟ, ᱢᱮᱱᱠᱷᱟᱱ ᱥᱚᱝᱵᱤᱫᱷᱟᱱ ᱢᱮᱱ ᱠᱟᱛᱷᱟ ᱨᱮ, ᱚᱱᱟ ᱥᱚᱝᱵᱤᱫᱷᱟᱱ ᱢᱟᱲᱟᱝ ᱨᱮ ᱟᱢ ᱜᱮ ᱱᱚᱣᱟ ᱨᱮᱱᱟᱜ ᱚᱫᱷᱤᱠᱟᱨ ᱫᱚᱢ ᱮᱢ ᱠᱟᱣᱫᱤᱧᱟ᱾ ᱟᱢ ᱵᱟᱢ ᱨᱤᱥᱟᱨᱪ ᱫᱟᱲᱮᱭᱟᱜ ᱠᱟᱱᱟ, ᱵᱟᱢ ᱵᱩᱡᱽ ᱫᱟᱲᱮᱭᱟᱜ ᱠᱟᱱᱟ ᱪᱮᱫ ᱞᱮᱠᱟ ᱵᱷᱤᱰᱤᱭᱳ ᱠᱚ ᱵᱮᱱᱟᱣᱟ, ᱚᱱᱟ ᱠᱷᱟᱹᱛᱤᱨ ᱟᱢ ᱴᱷᱮᱡ ᱜᱤᱧ ᱯᱨᱚᱭᱳᱜᱽ ᱠᱮᱫᱟ ᱟᱨᱤᱧ ᱵᱩᱡᱷᱟᱹᱣᱟᱫ ᱢᱮᱭᱟ ᱡᱮ ᱦᱚᱸᱜᱼᱚ ᱱᱚᱝᱠᱟ ᱠᱚ ᱨᱤᱥᱟᱨᱪᱟ᱾ ᱟᱢᱮᱢ ᱯᱟᱹᱛᱭᱟᱹᱣ ᱮᱱᱟ ᱛᱚ ᱡᱮ ᱩᱱᱠᱩ ᱩᱱᱠᱩ ᱠᱟᱱ ᱛᱟᱢ ᱜᱮᱭᱟ ᱠᱚ, ᱚᱱᱟ ᱚᱱᱟ ᱰᱤᱴᱮᱞᱥ ᱠᱟᱱ ᱛᱟᱢ ᱜᱮᱭᱟ? ᱚᱱᱠᱟ ᱞᱟᱦᱟᱛᱮ ᱨᱤᱥᱟᱨᱪ ᱞᱮᱢ, ᱤᱧ ᱡᱩᱫᱤᱢ ᱯᱟᱸᱡᱟ ᱠᱤᱧᱟᱹ ᱥᱮ, ᱪᱷᱟᱯᱨᱤ ᱵᱟᱢ ᱢᱤᱛᱟᱹᱧ ᱠᱮᱭᱟ᱾ ᱚᱠᱟ ᱥᱟᱣᱩᱛᱷ 24 ᱯᱚᱨᱜᱚᱱᱟ ᱨᱮᱱᱟᱜ ᱵᱷᱤᱰᱤᱭᱳ ᱟᱢ ᱱᱚᱣᱟ ᱨᱮᱢ ᱞᱟᱜᱟᱣ ᱠᱟᱫᱟ ᱟᱨᱮᱢ ᱢᱮᱱᱫᱟ ᱥᱟᱶᱛᱟ ᱮᱵᱷᱮᱱ ᱠᱟᱱᱟᱭ ᱟᱨ ᱤᱧ ᱵᱟᱸᱠᱩᱲᱟ ᱨᱮᱱ ᱠᱚᱲᱟ? ᱚᱱᱟ ᱠᱷᱟᱹᱛᱤᱨ ᱟᱢᱟᱜ ᱮᱵᱷᱤᱰᱮᱱᱥ ᱪᱮᱛᱟᱱ ᱨᱮ ᱵᱷᱤᱰᱤᱭᱳ ᱟᱹᱜᱩ ᱦᱩᱭ ᱟᱠᱟᱱᱟ, ᱠᱟᱨᱚᱱ ᱟᱢ ᱱᱤᱡᱮᱢ ᱯᱨᱚᱢᱟᱱᱚᱜ ᱢᱟ ᱟᱨᱮᱢ ᱵᱤᱥᱥᱟᱹᱥᱚᱜ ᱢᱟ, ᱚᱱᱟ ᱠᱷᱟᱹᱛᱤᱨ ᱜᱮ ᱟᱢᱟᱜ ᱰᱤᱴᱮᱞᱥ ᱞᱟᱹᱭ ᱦᱩᱭ ᱟᱠᱟᱱᱟ᱾ ᱟᱨ ᱵᱟᱠᱷᱟᱱ ᱫᱚ ᱟᱢ ᱴᱷᱮᱱ ᱫᱚ ᱪᱮᱫ ᱦᱚᱸ ᱵᱟᱹᱱᱩᱜᱼᱟ ᱡᱮ ᱟᱢ ᱱᱚᱝᱠᱟᱧ ᱚᱴᱟᱜ ᱢᱮᱭᱟ ᱱᱚᱣᱟ ᱨᱟᱵᱟᱝ ᱨᱮ᱾ ᱴᱷᱤᱠ ᱜᱮᱭᱟ? ᱟᱨ ᱡᱟᱦᱟᱸᱢ ᱢᱮᱱᱮᱫᱼᱟ ᱥᱚᱝᱵᱤᱫᱷᱟᱱ ᱠᱤᱱ ᱩᱞᱚᱝᱜᱷᱚᱱ ᱮᱫᱟ, ᱟᱢ ᱡᱮ ᱤᱧ ᱵᱤᱱᱟᱹ ᱨᱤᱥᱟᱨᱪ ᱛᱮ ᱪᱷᱟᱯᱨᱤᱢ ᱢᱮᱛᱟᱫᱤᱧᱟ, ᱩᱞᱚᱝᱜᱷᱚᱱ ᱫᱚ ᱵᱟᱝ ᱦᱩᱭ ᱞᱮᱱᱟ? ᱱᱚᱣᱟ ᱫᱚ ᱢᱤᱫᱴᱮᱱ ᱩᱞᱚᱝᱜᱷᱚᱱ ᱠᱟᱱᱟ, ᱱᱚᱣᱟ ᱦᱚᱸ ᱥᱚᱝᱵᱤᱫᱷᱟᱱ ᱨᱮ ᱢᱮᱱᱟᱜᱼᱟ ᱢᱚᱱᱳᱡᱽ᱾ ᱤᱧ ᱫᱟᱞᱟᱞᱮᱢ ᱢᱮᱛᱟᱫᱤᱧᱟ, ᱱᱚᱣᱟ ᱛᱮᱜᱮ ᱵᱟᱝ ᱩᱞᱚᱝᱜᱷᱚᱱ ᱞᱮᱱᱟ? ᱚᱠᱟᱨᱮᱢ ᱢᱤᱛᱟᱹᱧ ᱠᱟᱱᱟ ᱟᱢᱟᱜ ᱥᱴᱮᱴᱟᱥ ᱵᱟᱝ ᱫᱚ ᱥᱮᱫᱟᱭ ᱚᱱᱠᱟ ᱜᱮ ᱛᱟᱦᱮᱸ ᱠᱟᱱᱟ, ᱚᱱᱠᱟ ᱠᱷᱚᱡ ᱜᱮ ᱨᱟᱠᱟᱵ ᱦᱮᱡ ᱟᱠᱟᱱᱟᱭ᱾ ᱢᱟᱱᱮ ᱤᱧᱟᱹᱜ ᱥᱴᱮᱴᱟᱥ ᱵᱩᱡᱽ ᱢᱟᱱᱮ ᱤᱧᱟᱹᱜ ᱯᱷᱮᱢᱮᱞᱤ ᱨᱮᱱᱟᱜ ᱳᱡᱚᱱ ᱦᱚᱸᱢ ᱛᱩᱞᱟᱹ ᱡᱚᱠᱷᱟ ᱫᱟᱲᱮᱭᱟᱜᱼᱟ ᱡᱮ ᱱᱩᱭ ᱱᱚᱝᱠᱟ ᱨᱤᱱᱤᱡ ᱜᱤᱫᱽᱨᱟᱹᱭ ᱦᱩᱭᱩᱜ ᱠᱷᱟᱱ ᱢᱚᱴᱟᱢᱩᱴᱤ ᱱᱚᱣᱟ ᱡᱟᱭᱜᱟ ᱨᱮ ᱟᱭᱟᱜ ᱯᱷᱮᱢᱮᱞᱤ ᱛᱟᱦᱮᱸ ᱫᱟᱲᱮᱭᱟᱜ ᱛᱟᱭᱟ᱾ ᱢᱮᱱᱠᱷᱟᱱ ᱤᱧᱟᱹᱜ ᱫᱚ ᱯᱷᱮᱢᱮᱞᱤ ᱥᱮᱱ ᱤᱧᱟᱹᱜ ᱵᱟᱢ ᱢᱚᱦᱰᱟ ᱠᱟᱹᱛᱤᱧ ᱠᱟᱱᱟ᱾ ᱚᱱᱟ ᱫᱚ ᱵᱟᱝ ᱦᱩᱭᱩᱜ ᱠᱟᱱᱟ ᱩᱞᱚᱝᱜᱷᱚᱱ? ᱚᱱᱟ ᱛᱮᱜᱮ ᱟᱨᱚ ᱢᱩᱪᱟᱹᱫ ᱵᱷᱤᱰᱤᱭᱳ ᱨᱤᱧ ᱢᱮᱛᱟᱜ ᱢᱮᱭᱟ, ᱢᱮᱱᱫᱚ ᱡᱟᱦᱟᱸ ᱨᱳᱥᱴ ᱴᱟᱭᱤᱯ ᱦᱩᱭ ᱟᱠᱟᱱᱟ, ᱡᱮ ᱡᱟᱦᱟᱸ ᱞᱤᱜᱮᱞ ᱮᱠᱥᱮᱱ ᱫᱚ ᱟᱢ ᱢᱚᱛᱚ ᱞᱟᱹᱜᱤᱫ ᱫᱚ ᱵᱟᱝ, ᱚᱱᱟ ᱫᱚ ᱤᱧ ᱞᱟᱹᱜᱤᱫ ᱦᱚᱸ ᱵᱮᱱᱟᱣ ᱟᱠᱟᱱᱟ, ᱥᱟᱱᱟᱢ ᱦᱚᱲ ᱞᱟᱹᱜᱤᱫ ᱜᱮ ᱵᱮᱱᱟᱣ ᱟᱠᱟᱱᱟ᱾ ᱟᱨ ᱥᱚᱝᱵᱤᱫᱷᱟᱱ ᱠᱟᱛᱷᱟ ᱟᱢᱮᱢ ᱢᱮᱱᱮᱫᱼᱟ ᱢᱚᱱᱳᱡᱽ, ᱱᱚᱣᱟ ᱨᱮ ᱠᱟᱹᱴᱤᱡ ᱤᱧ ᱞᱟᱹᱭᱟᱢ ᱠᱟᱱᱟ᱾ ᱟᱪᱪᱷᱟ ᱢᱚᱱᱳᱡᱽ, ᱟᱢ ᱛᱚᱧ ᱵᱟᱲᱟᱭ ᱢᱮᱭᱟ, ᱥᱟᱹᱨᱤ ᱫᱷᱚᱨᱚᱢ ᱢᱟᱱᱟᱣ ᱵᱟᱛᱟᱣᱟᱱ ᱦᱚᱲ ᱠᱟᱱᱟᱢ, ᱢᱟᱹᱡᱷᱤ ᱟᱹᱨᱤ ᱥᱤᱥᱴᱮᱢ ᱢᱟᱱᱟᱣ ᱵᱟᱛᱟᱣᱟᱱ ᱦᱚᱲ ᱠᱟᱱᱟᱢ᱾ ᱢᱮᱱᱠᱷᱟᱱ ᱱᱤᱛᱚᱜ ᱫᱚ ᱟᱢ ᱜᱮᱢ ᱢᱮᱱᱮᱫᱼᱟ ᱯᱩᱭᱞᱩ, ᱤᱧ ᱫᱚ ᱦᱟᱸᱜ ᱵᱟᱹᱧ ᱢᱮᱱ ᱟᱠᱟᱫᱟ, ᱟᱢ ᱜᱮ ᱱᱤᱛᱚᱜ ᱯᱩᱭᱞᱩ ᱠᱟᱛᱷᱟᱢ ᱨᱟᱠᱟᱵᱮᱜᱼᱟ, ᱞᱤᱜᱮᱞ ᱮᱠᱥᱮᱱᱤᱧ ᱦᱟᱛᱟᱣᱟ᱾ ᱟᱨᱮ, ᱞᱤᱜᱮᱞ ᱮᱠᱥᱮᱱ ᱫᱚ ᱚᱠᱟ ᱨᱮᱠᱚ ᱦᱟᱛᱟᱣᱟ? ᱢᱟᱹᱡᱷᱤ ᱥᱤᱥᱴᱮᱢ ᱨᱮ᱾ ᱢᱟᱹᱡᱷᱤ ᱦᱚᱲᱮᱢ ᱚᱞᱟᱭᱟ ᱥᱮ ᱯᱟᱨᱜᱟᱱᱟᱢ ᱚᱞᱟᱭᱟ, ᱥᱮ ᱟᱵᱚ ᱡᱟᱦᱟᱸᱭ ᱥᱟᱹᱨᱤ ᱫᱷᱚᱨᱚᱢ ᱠᱚ ᱟᱹᱭᱩᱨᱮᱜᱼᱟ ᱩᱱᱠᱩ ᱠᱚᱢ ᱚᱞ ᱟᱠᱚᱣᱟ? ᱱᱚᱣᱟ ᱢᱟ ᱟᱢᱟᱜ ᱢᱚᱪᱟ ᱠᱷᱚᱡ ᱟᱸᱡᱚᱢ ᱛᱮᱦᱚᱸ ᱞᱟᱡᱟᱣ ᱵᱩᱡᱷᱟᱹᱜ ᱠᱟᱱᱟ᱾ ᱠᱟᱨᱚᱱ ᱟᱢᱟᱜ ᱡᱟᱦᱟᱸ ᱟᱭᱰᱤᱭᱳᱞᱚᱡᱤ, ᱚᱱᱟᱨᱮ ᱢᱮᱱᱚᱜᱼᱟ ᱡᱮ ᱟᱵᱚ ᱥᱚᱝᱵᱤᱫᱷᱟᱱ ᱛᱮᱵᱚᱱ ᱛᱟᱲᱟᱢ ᱞᱮᱠᱷᱟᱱ ᱵᱮᱥᱤ ᱴᱟᱠᱟ ᱯᱚᱭᱥᱟ ᱠᱷᱚᱨᱪᱟᱜ ᱛᱟᱵᱚᱱᱟ᱾ ᱟᱵᱚᱣᱟᱜ ᱥᱟᱱᱛᱟᱲ ᱥᱟᱶᱛᱟ ᱴᱟᱸᱰᱟ ᱯᱟᱨᱚᱢ ᱠᱟᱛᱮᱫ ᱥᱚᱝᱵᱤᱫᱷᱟᱱ ᱪᱮᱫᱟᱜ ᱵᱚᱱ ᱪᱟᱞᱟᱜᱼᱟ? ᱪᱮᱫᱟᱜ ᱵᱚᱱ ᱠᱮᱥᱟ? ᱪᱮᱫᱟᱜ ᱵᱚᱱ ᱠᱮᱯᱮᱥᱟ? ᱟᱵᱚᱣᱟᱜ ᱛᱚ ᱫᱚᱨᱵᱟᱨ ᱢᱮᱱᱟᱜ ᱛᱟᱵᱚᱱᱟ, ᱟᱹᱛᱩ ᱫᱩᱲᱩᱵ, ᱯᱤᱲ ᱫᱩᱲᱩᱵ, ᱯᱚᱲᱥᱤ ᱫᱩᱲᱩᱵ, ᱢᱩᱞᱩᱠ ᱫᱩᱲᱩᱵ, ᱛᱚᱞᱞᱟᱲ ᱫᱩᱲᱩᱵ, ᱞᱚ ᱢᱚᱦᱚᱞ, ᱞᱚ ᱵᱤᱨ, ᱚᱠᱟᱭᱮᱱ ᱛᱟᱢᱟᱭᱟ ᱚᱱᱟ ᱠᱚ ᱪᱤᱱᱛᱟᱹ ᱵᱷᱟᱵᱽᱱᱟ? ᱛᱟᱦᱞᱮ ᱟᱢ ᱢᱟ ᱥᱟᱱᱛᱟᱲ ᱥᱟᱶᱛᱟ ᱢᱟᱱᱮ ᱜᱮ ᱥᱟᱹᱨᱤ ᱫᱷᱚᱨᱚᱢ ᱟᱢᱮᱢ ᱴᱟᱸᱰᱟ ᱯᱟᱨᱚᱢ ᱠᱮᱫᱟ, ᱯᱨᱚᱥᱟᱥᱚᱱ ᱛᱮᱢ ᱪᱟᱞᱟᱜ ᱠᱟᱱᱟ᱾ ᱢᱮᱱᱠᱷᱟᱱ ᱤᱧ ᱫᱚ ᱚᱱᱟ ᱠᱚᱫᱚ ᱵᱟᱹᱧ ᱨᱚᱲ ᱟᱠᱟᱫᱼᱟ, ᱥᱚᱝᱵᱤᱫᱷᱟᱱ ᱫᱚ ᱟᱢᱜᱮᱢ ᱪᱟᱞᱟᱜ ᱠᱟᱱᱟ᱾ ᱢᱟᱱᱮ ᱥᱮᱭ ᱢᱩᱪᱟᱹᱫ ᱨᱮ ᱟᱢ ᱦᱚᱸ ᱡᱟᱦᱟᱸ ᱥᱚᱝᱵᱤᱫᱷᱟᱱᱮᱢ ᱟᱹᱲᱤᱥᱟᱜᱼᱟ ᱟᱢᱟᱜ ᱟᱭᱰᱤᱭᱳᱞᱚᱡᱤ ᱨᱮ, ᱚᱱᱟ ᱞᱮᱠᱟᱛᱮ ᱥᱚᱝᱵᱤᱫᱷᱟᱱᱟᱜ ᱰᱟᱦᱟᱨ ᱛᱮᱜᱮ ᱟᱢ ᱦᱚᱸ ᱛᱟᱲᱟᱢᱮᱢ ᱫᱷᱩᱨᱟᱹᱣ ᱟᱠᱟᱱᱟ ᱤᱧ ᱥᱟᱡᱟ ᱮᱢᱟᱹᱧ ᱞᱟᱹᱜᱤᱫ᱾ ᱢᱮᱱᱠᱷᱟᱱ ᱢᱟᱹᱡᱷᱤ ᱥᱤᱥᱴᱮᱢ ᱫᱚ ᱩᱠᱩᱨ ᱛᱟᱢ? ᱱᱚᱣᱟᱢ ᱞᱟᱹᱭ ᱫᱟᱲᱮᱭᱟᱜᱼᱟ ᱛᱚ, ᱱᱚᱣᱟ ᱨᱮᱱᱟᱜ ᱡᱚᱵᱟᱵ? ᱡᱟᱦᱟᱸ ᱱᱚᱣᱟ ᱢᱚᱱᱳᱡᱽ ᱦᱮᱢᱵᱨᱚᱢ, ᱟᱢ ᱡᱟᱦᱟᱸᱢ ᱞᱟᱹᱭ ᱟᱠᱟᱫᱟ ᱡᱮ ᱞᱤᱜᱮᱞ ᱮᱠᱥᱮᱱ ᱤᱧ ᱦᱟᱛᱟᱣᱟ, ᱤᱧᱟᱹᱜ ᱵᱟᱭᱳᱰᱟᱴᱟ ᱪᱮᱫᱟᱜ ᱵᱮᱱ ᱥᱟᱢᱟᱝ ᱠᱟᱫᱟ? ᱟᱫᱚ ᱤᱧ ᱱᱚᱣᱟ ᱜᱤᱧ ᱞᱟᱹᱭᱟ, ᱧᱮᱞ ᱢᱮ, ᱱᱚᱣᱟ ᱡᱟᱦᱟᱸ ᱱᱚᱣᱟ ᱵᱟᱭᱳᱰᱟᱴᱟ ᱟᱢᱟᱜ ᱥᱟᱢᱟᱝ ᱠᱟᱱᱟ, ᱱᱚᱣᱟ ᱨᱮᱱᱟᱜ ᱮᱛᱚᱦᱚᱵ ᱫᱚ ᱠᱤᱱᱛᱩ ᱟᱢ ᱠᱟᱱ ᱜᱮᱭᱟᱢ᱾ ᱱᱚᱣᱟ ᱨᱮᱱ ᱮᱛᱚᱦᱚᱵ ᱫᱚ ᱟᱢ ᱠᱟᱱ ᱜᱮᱭᱟᱢ᱾ ᱠᱚᱱᱴᱨᱳᱵᱷᱟᱨᱥᱤ ᱢᱟ ᱟᱢ ᱜᱮᱢ ᱡᱚᱲᱟᱣ ᱟᱠᱟᱫᱼᱟ᱾ ᱢᱤᱫᱴᱮᱱ ᱚᱱᱟ ᱱᱤᱛᱚᱜ ᱟᱨᱚᱢ ᱢᱮᱱᱟ ᱵᱷᱤᱰᱤᱭᱳ ᱛᱮ, ᱢᱮᱱᱠᱷᱟᱱ ᱵᱷᱤᱰᱤᱭᱳ ᱟᱫᱟᱨ ᱤᱭᱟᱹ ᱠᱟᱛᱮ ᱵᱟᱝ, ᱢᱤᱫᱴᱮᱱ ᱚᱰᱤᱭᱳ ᱨᱮᱠᱚᱨᱰᱤᱝ ᱟᱢ ᱚᱠᱟᱨᱮᱢ ᱧᱟᱢ ᱟᱠᱟᱫᱼᱟ, ᱚᱱᱟᱢ ᱠᱟᱴ ᱠᱟᱫᱟ, ᱠᱟᱴ ᱠᱟᱛᱮ ᱚᱱᱟ ᱚᱰᱤᱭᱳ ᱨᱮᱠᱚᱨᱰᱤᱝ ᱟᱫᱷᱟᱨ ᱛᱮ ᱟᱢ ᱱᱤᱛᱚᱜ ᱱᱚᱣᱟ ᱠᱚᱱᱴᱨᱳᱵᱷᱟᱨᱥᱤᱢ ᱟᱹᱜᱩ ᱟᱠᱟᱫᱼᱟ᱾ ᱚᱱᱟ ᱦᱚᱛᱮᱡ ᱛᱮ ᱥᱟᱶᱛᱟ ᱮᱵᱷᱮᱱ ᱥᱮ ᱴᱤᱵᱷᱤ ᱫᱤᱥᱚᱢ ᱱᱚᱣᱟ ᱟᱢᱟᱜ ᱵᱟᱭᱳᱰᱟᱴᱟ ᱥᱮ ᱨᱤᱥᱟᱨᱪ ᱚᱠᱟᱴᱟᱜ ᱠᱚ ᱢᱮᱛᱟᱜᱼᱟ, ᱱᱚᱣᱟ ᱯᱟᱸᱡᱟ ᱛᱮ ᱥᱮ ᱟᱢᱟᱜ ᱵᱟᱭᱳᱰᱟᱴᱟ ᱥᱟᱢᱟᱝ ᱛᱮ ᱵᱟᱫᱽᱫᱷᱚᱛᱟ ᱟᱠᱟᱱᱟᱭ᱾ ᱢᱟᱱᱮ ᱟᱢᱟᱜ ᱵᱟᱭᱳᱰᱟᱴᱟ ᱥᱟᱢᱟᱝ ᱨᱮᱱ ᱫᱟᱭᱤ ᱫᱚ ᱦᱩᱭᱩᱜ ᱠᱟᱱᱟᱢ ᱟᱢ ᱜᱮ᱾ ᱮᱠᱟᱞ᱾ ᱚᱱᱟ ᱫᱚ ᱢᱟᱲᱟᱝ ᱨᱮ ᱟᱢᱟᱜ ᱢᱤᱫᱴᱮᱱ ᱩᱭᱦᱟᱹᱨ ᱨᱮᱭᱟᱜ ᱛᱟᱦᱮᱸ ᱠᱟᱱ ᱛᱟᱢᱟ ᱡᱮ ᱤᱧ ᱦᱚᱸᱜᱼᱚᱭ ᱡᱮ ᱢᱤᱫᱴᱮᱱ ᱠᱚᱱᱴᱨᱳᱵᱷᱟᱨᱥᱤᱧ ᱡᱚᱲᱟᱣ ᱮᱫᱟ, ᱚᱱᱟ ᱫᱚ ᱢᱟᱲᱟᱝ ᱨᱮᱜᱮ ᱟᱢ ᱩᱭᱦᱟᱹᱨ ᱨᱮᱭᱟᱜ ᱛᱟᱦᱮᱸ ᱠᱟᱱ ᱛᱟᱢᱟ᱾ ᱟᱨ ᱱᱚᱣᱟ ᱡᱟᱦᱟᱸ ᱛᱤᱱᱟᱹᱜ ᱟᱢᱟᱜ ᱵᱟᱭᱳᱰᱟᱴᱟ ᱥᱟᱢᱟᱝ ᱠᱟᱱᱟ, ᱱᱚᱣᱟ ᱫᱚ ᱟᱢ ᱱᱚᱣᱟ ᱠᱟᱛᱷᱟ, ᱱᱚᱣᱟ ᱵᱩᱡᱷᱟᱹᱣ ᱦᱚᱪᱚ ᱦᱩᱭ ᱠᱟᱱᱟ ᱡᱮ ᱨᱤᱥᱟᱨᱪ ᱫᱚ ᱚᱠᱟᱴᱟᱜ ᱠᱚ ᱢᱮᱛᱟᱜᱼᱟ᱾ ᱪᱮᱫᱟᱜ ᱥᱮ ᱵᱟᱝ ᱥᱟᱶᱛᱟ ᱮᱵᱷᱮᱱ ᱨᱮ ᱱᱚᱣᱟ ᱢᱟᱲᱟᱝ ᱨᱮ ᱢᱤᱫᱴᱮᱱ ᱟᱢ ᱱᱮᱜᱮᱴᱤᱵᱷ ᱵᱷᱤᱰᱤᱭᱳ, ᱮᱴᱟᱜ ᱦᱚᱲᱟᱜ ᱢᱤᱫᱴᱮᱱ ᱵᱷᱤᱰᱤᱭᱳ ᱵᱷᱟᱭᱨᱟᱞ ᱠᱟᱛᱮ ᱥᱟᱶᱛᱟ ᱮᱵᱷᱮᱱᱟᱜ ᱱᱮᱜᱮᱴᱤᱵᱷ ᱮᱢ ᱞᱮᱠᱟᱛᱮᱢ ᱯᱟᱥᱱᱟᱣ ᱞᱮᱫᱟ᱾ ᱥᱟᱹᱨᱤᱜᱮ ᱢᱚᱱᱳᱡᱽ, ᱟᱢ ᱧᱮᱞᱛᱮ ᱞᱟᱸᱫᱟ ᱦᱚᱸ ᱥᱟᱱᱟᱧ ᱠᱟᱱᱟ ᱭᱟ᱾ ᱟᱨ ᱟᱢ ᱱᱤᱡᱮ ᱛᱮᱜᱮ ᱵᱮᱪᱟᱨᱤ ᱵᱚᱠᱟ ᱦᱚᱸᱢ ᱧᱩᱢ ᱟᱠᱟᱱᱟ, ᱵᱚᱠᱟ ᱥᱟᱱᱛᱟᱲᱮᱢ ᱚᱞ ᱟᱠᱟᱜᱼᱟ᱾ ᱟᱨ ᱱᱤᱛᱚᱜ ᱪᱮᱫ ᱮᱢ ᱢᱮᱱ ᱮᱫᱟ, ᱱᱚᱣᱟ ᱠᱚ ᱢᱮᱱ ᱮᱫᱟ ᱵᱟᱝᱢᱟ ᱟᱨᱡᱤ ᱠᱚᱨ ᱦᱚᱛᱛᱟᱠᱟᱱᱰᱚ ᱨᱮ ᱡᱟᱦᱟᱸᱭ ᱛᱤᱨᱞᱟᱹᱣᱟᱜ ᱡᱤᱣᱤ ᱪᱟᱞᱟᱣᱮᱱ ᱛᱟᱭᱟ, ᱫᱤᱥᱚᱢ ᱡᱟᱠ ᱦᱩᱞᱟᱹ ᱪᱚᱢᱠᱟᱣ ᱮᱱᱟ, ᱢᱮᱱᱠᱷᱟᱱ ᱱᱤᱛ ᱫᱷᱟᱹᱵᱤᱡ ᱩᱱᱤᱭᱟᱜ ᱰᱤᱴᱮᱞᱥ ᱵᱟᱠᱚ ᱵᱟᱲᱟᱭᱟ᱾ ᱥᱟᱹᱨᱤ ᱠᱟᱛᱷᱟ ᱠᱟᱱᱟ, ᱵᱟᱠᱚ ᱵᱟᱲᱟᱭᱟ᱾ ᱟᱨ ᱚᱱᱟ ᱞᱟᱹᱜᱤᱫ ᱫᱚ, ᱩᱱᱤᱭᱟᱜ ᱰᱤᱴᱮᱞᱥ ᱦᱚᱴᱚᱨ ᱞᱟᱹᱜᱤᱫ ᱫᱚ ᱚᱠᱚᱭ ᱦᱚᱸ ᱩᱱ ᱥᱚᱢᱚᱭ ᱵᱟᱠᱚ ᱛᱟᱦᱮᱸ ᱠᱟᱱᱟ, ᱩᱱᱤ ᱥᱟᱯᱳᱨᱴ ᱞᱟᱹᱜᱤᱫ ᱠᱚ ᱛᱟᱦᱮᱸ ᱠᱟᱱᱟ᱾ ᱢᱮᱱᱠᱷᱟᱱ ᱤᱧᱤᱧ ᱥᱟᱯᱳᱨᱴ ᱢᱮᱢᱟ, ᱚᱱᱠᱟ ᱫᱚ ᱩᱠᱩᱨᱮᱢ ᱠᱟᱹᱢᱤ ᱠᱟᱱᱟ ᱭᱟ ᱢᱚᱱᱳᱡᱽ? ᱥᱮ ᱫᱤᱥᱚᱢ ᱦᱚᱲ ᱠᱚ ᱥᱟᱯᱳᱨᱴ ᱢᱮᱢᱟ, ᱚᱱᱠᱟ ᱫᱚ ᱩᱠᱩᱨᱮᱢ ᱠᱟᱹᱢᱤ ᱠᱟᱱᱟ? ᱡᱟᱦᱟᱸ ᱱᱚᱣᱟ ᱪᱷᱟᱯᱨᱤ ᱟᱨ ᱫᱟᱞᱟᱞ ᱪᱮᱛᱟᱱ ᱨᱮ ᱟᱢ ᱞᱟᱹᱭ ᱢᱮᱥᱮ, ᱚᱠᱟᱴᱟᱜ ᱛᱤᱧ ᱥᱟᱯᱳᱨᱴ ᱢᱮᱭᱟ? ᱢᱮᱱᱠᱷᱟᱱ ᱩᱱᱤ ᱛᱤᱨᱞᱟᱹ ᱫᱚ ᱵᱮᱵᱟᱡᱟᱭ ᱠᱚ ᱜᱚᱡ ᱠᱮᱫᱮᱭᱟ᱾ ᱢᱮᱱᱠᱷᱟᱱ ᱟᱢᱟᱜ ᱡᱟᱦᱟᱸ, ᱟᱢ ᱢᱟ ᱪᱚ ᱢᱤᱫᱴᱮᱱ ᱵᱤᱨᱳᱫᱷᱤ ᱦᱚᱲ ᱞᱮᱠᱟᱢ ᱠᱟᱹᱢᱤ ᱠᱟᱱᱟ, ᱤᱧᱮᱢ ᱟᱜᱷᱟᱛᱤᱧ ᱠᱟᱱᱟ᱾ ᱢᱮᱱᱠᱷᱟᱱ ᱚᱠᱟ ᱞᱮᱠᱟᱧ ᱥᱟᱯᱳᱨᱴ ᱢᱮᱭᱟ? ᱪᱷᱟᱯᱨᱤᱢ ᱢᱤᱛᱟᱹᱧ ᱠᱟᱱᱟ, ᱟᱨᱚᱧ ᱦᱮᱢ ᱵᱟᱲᱟ ᱢᱮᱭᱟ᱾ ᱫᱟᱞᱟᱞᱮᱢ ᱢᱤᱛᱟᱹᱧ ᱠᱟᱱᱟ, ᱩᱢ ᱯᱟᱭᱨᱟ ᱢᱤᱭᱟᱹᱧ᱾ ᱠᱩᱲᱤ ᱜᱤᱫᱽᱨᱟᱹ ᱡᱟᱦᱟᱸᱭ ᱠᱚ ᱜᱚᱡ ᱠᱮᱫᱮᱭᱟ ᱟᱨᱡᱤ ᱠᱚᱨ ᱨᱮ, ᱩᱱᱤ ᱫᱚ ᱡᱚᱛᱚ ᱦᱚᱲ ᱠᱚ ᱥᱟᱯᱳᱨᱴ ᱠᱟᱱᱟ, ᱩᱱᱤ ᱴᱷᱮᱱ ᱫᱚ ᱚᱛᱛᱟᱪᱟᱨ ᱦᱩᱭ ᱠᱟᱱᱟ, ᱚᱱᱱᱟᱭ ᱦᱩᱭ ᱠᱟᱱᱟ᱾ ᱟᱨ ᱟᱢ ᱫᱚ ᱤᱧ ᱴᱷᱮᱡ, ᱟᱢ ᱜᱮ ᱤᱧᱮᱢ ᱴᱚᱨᱪᱟᱨᱤᱧ ᱠᱟᱱᱟ, ᱟᱢ ᱤᱧ ᱴᱷᱮᱢ ᱚᱱᱱᱟᱭᱮᱫᱟ, ᱴᱤᱵᱷᱤ ᱫᱤᱥᱚᱢ ᱴᱷᱮᱢ ᱚᱱᱱᱟᱭᱮᱫᱟ᱾ ᱟᱨ ᱟᱨᱡᱤ ᱠᱚᱨ ᱨᱮᱱᱟᱜ ᱠᱟᱛᱷᱟ ᱫᱚ ᱥᱟᱝᱵᱤᱫᱷᱟᱱᱤᱠ ᱟᱫᱷᱟᱨ ᱛᱮᱠᱚ ᱡᱟᱸᱪ ᱯᱟᱲᱛᱟᱞ ᱮᱫᱟ, ᱚᱱᱟ ᱟᱠᱟᱨ ᱛᱮ ᱚᱱᱟ ᱨᱮᱱᱟᱜ ᱵᱤᱪᱟᱹᱨ ᱦᱩᱭᱩᱜ ᱠᱟᱱᱟ᱾ ᱟᱨᱚ ᱟᱢ ᱱᱚᱰᱮ ᱞᱤᱜᱮᱞ ᱮᱠᱥᱮᱱ, ᱟᱨᱡᱤ ᱠᱚᱨ ᱦᱚᱛᱛᱟᱠᱟᱱᱰᱚ, ᱚᱱᱟ ᱠᱚᱢ ᱥᱚᱫᱚᱨ ᱮᱫᱟ᱾ ᱟᱨ ᱟᱢ ᱢᱟ ᱥᱟᱱᱛᱟᱲ ᱠᱟᱱ ᱫᱚᱢ, ᱟᱵᱚᱣᱟᱜ ᱢᱟᱹᱡᱷᱤ ᱥᱤᱥᱴᱮᱢ ᱢᱮᱱᱟᱜ ᱛᱟᱵᱚᱱᱟ, ᱟᱹᱛᱩ ᱵᱤᱪᱟᱹᱨ ᱥᱳᱞᱳ ᱟᱱᱟ ᱠᱷᱚᱡ ᱟᱵᱚᱣᱟᱜ ᱞᱚ ᱢᱚᱦᱚᱞ ᱞᱚ ᱵᱤᱨ, ᱱᱚᱣᱟ ᱠᱚᱫᱚ ᱪᱮᱫᱟᱜ ᱮᱢ ᱴᱟᱸᱰᱟ ᱯᱟᱨᱚᱢ ᱫᱟᱭᱟ ᱢᱚᱱᱳᱡᱽ? ᱢᱤᱫ ᱫᱷᱟᱣ ᱦᱚᱸ ᱵᱟᱭ ᱧᱮᱞ ᱟᱠᱟᱫᱼᱟ ᱥᱟᱶᱛᱟ ᱮᱵᱷᱮᱱ, ᱟᱸᱡᱚᱢ ᱨᱮᱜᱮᱭ ᱟᱸᱡᱚᱢ ᱟᱠᱟᱫᱼᱟ, ᱟᱢ ᱦᱚᱸ ᱦᱮᱸ ᱪᱚᱝ ᱵᱟᱝ ᱪᱚᱝ᱾ ᱢᱮᱱᱠᱷᱟᱱ ᱱᱚᱣᱟ ᱰᱟᱦᱟᱨ ᱛᱮ ᱛᱟᱲᱟᱢ ᱢᱮᱥᱮ, ᱜᱤᱨᱟᱹ ᱪᱟᱞ ᱟᱠᱚ ᱢᱮ ᱫᱤᱥᱚᱢ ᱦᱚᱲ ᱠᱚ, ᱢᱟᱹᱡᱷᱤ ᱠᱚ, ᱯᱟᱨᱜᱟᱱᱟ ᱠᱚ, ᱥᱟᱶᱛᱟ ᱮᱵᱷᱮᱱ ᱥᱴᱮᱱᱰ ᱢᱮᱱᱟᱭᱟ, ᱴᱤᱵᱷᱤ ᱫᱤᱥᱚᱢ ᱥᱴᱮᱱᱰ ᱢᱮᱱᱟᱭᱟ᱾ ᱠᱟᱨᱚᱱ ᱩᱱᱫᱤᱱ ᱟᱸᱡᱚᱢ ᱟᱠᱟᱫ ᱟᱵᱚᱱ, ᱵᱟᱵᱚᱱ ᱧᱮᱞ ᱵᱟᱲᱟ ᱟᱠᱟᱫᱟ, ᱦᱩᱭ ᱞᱮᱱ ᱜᱮᱥᱮ᱾ ᱫᱚᱦᱚᱭ ᱢᱮ ᱢᱤᱫ ᱫᱤᱱ ᱟᱪᱟᱨ ᱵᱤᱪᱟᱹᱨ, ᱞᱤᱜᱮᱞ ᱮᱠᱥᱮᱱ, ᱟᱵᱚᱣᱟᱜ ᱥᱤᱥᱴᱮᱢ ᱨᱮᱱᱟᱜ ᱞᱤᱜᱮᱞ ᱮᱠᱥᱮᱱ ᱫᱚᱦᱚᱭ ᱢᱮ᱾ ᱟᱢ ᱪᱮᱫᱟᱜ ᱛᱷᱟᱱᱟ ᱯᱩᱞᱤᱥ ᱮᱢ ᱪᱟᱞᱟᱜ ᱠᱟᱱᱟ? ᱮᱯᱷᱟᱭᱟᱨ ᱮᱢ ᱚᱞ ᱟᱠᱟᱫ ᱫᱚ, ᱮᱯᱷᱟᱭᱟᱨ ᱫᱚ ᱚᱠᱟᱨᱮ ᱦᱩᱭᱩᱜᱼᱟ? ᱢᱟᱹᱡᱷᱤ ᱴᱷᱮᱡ ᱦᱩᱭᱩᱜᱼᱟ᱾ ᱟᱨᱮ ᱵᱩᱡᱽ ᱢᱮᱭᱟ ᱢᱚᱱᱳᱡᱽ, ᱴᱷᱟᱱᱰᱟ ᱢᱟᱛᱷᱟ ᱛᱤᱧ ᱵᱩᱡᱷᱟᱹᱣᱮᱫ ᱢᱮᱭᱟ᱾ ᱤᱧ ᱫᱚ ᱵᱩᱡᱟᱹᱧ, ᱚᱱᱟ ᱞᱟᱹᱜᱤᱫ ᱜᱮ ᱥᱟᱶᱛᱟ ᱞᱟᱹᱜᱤᱫ ᱩᱱᱟᱹᱜ ᱵᱷᱤᱲᱟᱹᱣ ᱠᱟᱛᱮᱧ ᱠᱟᱹᱢᱤ ᱠᱟᱱᱟ᱾ ᱦᱳᱭ, ᱟᱨ ᱡᱟᱦᱟᱸ ᱟᱢᱮᱢ ᱞᱟᱹᱭ ᱦᱚᱪᱚᱭᱮᱫᱼᱟ ᱡᱮ ᱞᱤᱜᱮᱞ ᱮᱠᱥᱮᱱ ᱮᱢ ᱦᱟᱛᱟᱣᱟ, ᱮᱠᱫᱚᱢ ᱟᱢ ᱦᱟᱛᱟᱣ ᱫᱟᱲᱮᱭᱟᱜ ᱟᱢ᱾ ᱱᱚᱜᱼᱚᱭ ᱛᱚ ᱛᱤᱦᱤᱧ 2 ᱫᱤᱱ ᱥᱮ 3 ᱫᱤᱱ ᱦᱟᱸᱜ ᱦᱩᱭᱩᱜ ᱛᱮ ᱪᱟᱞᱟᱣ ᱠᱟᱱᱟ᱾ ᱟᱢ ᱞᱤᱜᱮᱞ ᱮᱠᱥᱮᱱ ᱦᱟᱛᱟᱣ ᱢᱮ᱾ ᱟᱨ ᱡᱟᱦᱟᱸ ᱱᱚᱣᱟ ᱢᱤᱫᱴᱮᱱ ᱥᱟᱱᱛᱟᱲ ᱥᱟᱶᱛᱟ ᱞᱮᱠᱟᱛᱮ ᱡᱟᱦᱟᱸ ᱟᱵᱚᱣᱟᱜ ᱟᱪᱟᱨ ᱵᱤᱪᱟᱹᱨ ᱢᱮᱱᱟᱜ ᱛᱟᱵᱚᱱᱟ, ᱯᱩᱨᱥᱤ ᱵᱤᱪᱟᱹᱨ ᱥᱮ ᱞᱚ ᱢᱚᱦᱚᱞ, ᱞᱚ ᱵᱤᱨ, ᱱᱚᱣᱟ ᱠᱚ ᱵᱤᱪᱟᱹᱨ ᱢᱮᱱᱟᱜ ᱛᱟᱵᱚᱱᱟ᱾ ᱱᱚᱣᱟ ᱨᱮ ᱟᱢ ᱱᱚᱣᱟ ᱵᱤᱪᱟᱹᱨ ᱜᱮ ᱫᱚᱦᱚᱭ ᱢᱮ᱾ ᱫᱤᱥᱚᱢ ᱢᱟᱹᱡᱷᱤ ᱥᱮ ᱯᱟᱨᱜᱟᱱᱟ ᱠᱚ ᱡᱟᱦᱟᱸ ᱛᱤᱱᱟᱹᱜ ᱟᱵᱚᱨᱮᱱ ᱢᱮᱱᱟᱜ ᱠᱚ, ᱱᱩᱠᱩ ᱠᱚᱛᱮ ᱫᱚᱦᱚᱭ ᱢᱮ᱾ ᱟᱞᱮ ᱚᱱᱟᱨᱮ ᱚᱵᱚᱥᱥᱚ ᱥᱚᱦᱚᱨ ᱥᱮᱴᱮᱨ ᱞᱮ ᱛᱟᱦᱮᱱᱟ᱾ ᱚᱱᱟ ᱞᱟᱹᱜᱤᱫ ᱟᱢᱟᱜ ᱪᱷᱟᱴᱠᱟ ᱨᱮ ᱮᱠᱫᱚᱢ ᱥᱚᱦᱚᱨ ᱥᱮᱴᱮᱨ ᱟᱞᱮ ᱢᱮᱱᱟᱜ ᱟᱠᱟᱫ ᱞᱮᱭᱟ᱾ ᱟᱢ ᱡᱟᱦᱟᱸᱴᱟᱜ ᱜᱮ ᱞᱤᱜᱮᱞ ᱮᱠᱥᱮᱱ ᱟᱢ ᱦᱟᱛᱟᱣ ᱫᱟᱲᱮᱭᱟᱜ ᱟᱢ, ᱟᱢ ᱦᱟᱛᱟᱣ ᱞᱮᱠᱟᱢ ᱢᱚᱱᱮᱭᱮᱫᱟ, ᱟᱢ ᱦᱟᱛᱟᱣ ᱢᱮ᱾ ᱚᱱᱟ ᱥᱟᱶᱛᱮ ᱠᱳᱭ ᱟᱢᱟᱜ ᱴᱮᱱᱥᱮᱱ ᱥᱮ ᱟᱞᱮᱭᱟᱜ ᱦᱚᱸ ᱠᱳᱱᱳ ᱴᱮᱱᱥᱮᱱ ᱵᱟᱹᱱᱩᱜ ᱟᱠᱟᱫᱟ᱾ ᱞᱤᱜᱮᱞ ᱮᱠᱥᱮᱱ ᱨᱮᱢᱟ ᱵᱩᱡᱩᱜ ᱠᱟᱱᱟ ᱟᱢ ᱪᱮᱫ ᱮᱢ ᱫᱚᱦᱚᱭᱟ, ᱮᱯᱞᱤᱠᱮᱥᱚᱱ ᱪᱮᱫ ᱛᱟᱦᱮᱱ ᱛᱟᱢᱟ? ᱥᱟᱶᱛᱟ ᱮᱵᱷᱮᱱ ᱪᱷᱟᱹᱯᱨᱤᱧ ᱢᱮᱱ ᱠᱟᱣᱫᱮᱭᱟ, ᱥᱟᱶᱛᱟ ᱮᱵᱷᱮᱱ ᱫᱟᱞᱟᱞᱤᱧ ᱢᱮᱱ ᱠᱟᱣᱫᱮᱭᱟ, ᱢᱮᱱᱠᱷᱟᱱ ᱩᱱᱤ ᱟᱨᱚ ᱱᱤᱛᱚᱜ ᱤᱧ ᱨᱤᱯᱞᱟᱭ ᱤᱢᱟᱹᱧ ᱠᱟᱱᱟ, ᱢᱮᱱᱠᱷᱟᱱ ᱤᱧ ᱱᱤᱛᱚᱜ ᱫᱚᱧ ᱚᱥᱩᱵᱤᱫᱷᱟᱜ ᱠᱟᱱᱟ᱾ ᱦᱟᱛᱟᱣ ᱢᱮ, ᱮᱯᱷᱟᱭᱟᱨ ᱮᱢ ᱠᱚᱨᱟᱣᱟ, ᱚᱸᱰᱮ ᱦᱚᱸ ᱦᱟᱛᱟᱣ ᱢᱮ, ᱠᱟᱨᱚᱱ ᱟᱵᱚ ᱫᱚ ᱥᱚᱝᱵᱤᱫᱷᱟᱱ ᱦᱚᱸ ᱢᱮᱱᱟᱜ ᱛᱟᱵᱚᱱᱟ, ᱥᱟᱶᱛᱟ ᱟᱹᱨᱤ ᱦᱚᱸ ᱢᱮᱱᱟᱜ ᱛᱟᱵᱚᱱᱟ, ᱮᱢᱟ ᱠᱚᱣᱟᱢ ᱢᱟᱹᱡᱷᱤ ᱠᱚ, ᱯᱟᱨᱜᱟᱱᱟ ᱠᱚ, ᱡᱚᱜᱽ ᱢᱟᱹᱡᱷᱤ ᱠᱚ, ᱥᱟᱶᱛᱟ ᱮᱵᱷᱮᱱ ᱢᱮᱱᱟᱭᱟ, ᱟᱞᱮ ᱥᱟᱶᱛᱟ ᱮᱵᱷᱮᱱ ᱨᱮ ᱡᱟᱦᱟᱸᱭ ᱵᱚᱰᱤ ᱢᱮᱢᱵᱟᱨ ᱠᱚ ᱢᱮᱱᱟᱜ ᱞᱮᱭᱟ, ᱴᱤᱵᱷᱤ ᱫᱤᱥᱚᱢ ᱫᱟᱫᱟ ᱢᱮᱱᱟᱭᱟ, ᱦᱟᱛᱟᱣ ᱢᱮ ᱟᱨᱟᱢ ᱥᱮ᱾ ᱟᱞᱮ ᱞᱮ ᱥᱟᱯᱳᱨᱴ ᱢᱮᱭᱟ ᱵᱚᱨᱪᱚᱝ, ᱦᱟᱛᱟᱣ ᱢᱮᱭᱟ᱾ ᱟᱵᱚ ᱵᱚᱱ ᱵᱤᱪᱟᱹᱨ ᱞᱮᱜᱟ ᱞᱮᱜᱮ ᱥᱮ ᱢᱤᱫ ᱫᱷᱟᱣ, ᱪᱮᱫ ᱞᱮᱠᱟ ᱯᱩᱲᱥᱤ ᱠᱷᱚᱱ ᱮᱦᱚᱵ ᱠᱟᱛᱮ ᱟᱵᱚ ᱞᱚ ᱢᱚᱦᱚᱞ ᱦᱟᱹᱵᱤᱡ ᱵᱟᱵᱚᱱ ᱪᱟᱞᱟᱜ ᱠᱟᱱᱟ, ᱚᱱᱟ ᱢᱟᱲᱟᱝ ᱨᱮᱜᱮ ᱟᱵᱚᱣᱟᱜ ᱡᱚᱛᱚ ᱠᱤᱪᱷᱩ ᱪᱟᱵᱟᱜ ᱠᱟᱱ ᱛᱟᱵᱚᱱᱟ᱾ ᱢᱤᱫ ᱫᱷᱟᱣ ᱵᱚᱱ ᱵᱤᱪᱟᱹᱨ ᱞᱮᱜᱮ ᱞᱟᱦᱟ ᱦᱟᱹᱵᱤᱡ ᱛᱤᱱᱟᱹᱜ ᱥᱟᱺᱜᱤᱧ ᱵᱚᱱ ᱥᱮᱱ ᱫᱟᱲᱮᱭᱟᱜᱼᱟ᱾ ᱧᱮᱞ ᱦᱚᱸᱛᱚ ᱵᱚᱱ ᱧᱮᱞ ᱠᱟᱜᱼᱟ, ᱫᱤᱥᱚᱢ ᱦᱚᱲ ᱛᱚᱠᱚ ᱧᱮᱞᱟ᱾ ᱟᱨ ᱢᱚᱱᱳᱡᱽ, ᱟᱢ ᱡᱟᱦᱟᱸ ᱵᱷᱤᱰᱤᱭᱳᱢ ᱵᱮᱱᱟᱣ ᱟᱠᱟᱫᱟ, ᱱᱚᱣᱟ ᱨᱮᱢ ᱢᱮᱱ ᱟᱠᱟᱫᱟ, ᱥᱟᱶᱛᱟ ᱮᱵᱷᱮᱱ ᱟᱨ ᱴᱤᱵᱷᱤ ᱫᱤᱥᱚᱢ ᱥᱟᱞᱟᱜ ᱫᱚ ᱠᱳᱱᱳ ᱫᱩᱥᱢᱚᱱᱤ ᱵᱟᱹᱱᱩᱜ ᱛᱤᱧᱟᱹ᱾ ᱵᱷᱟᱜᱮ ᱠᱟᱹᱢᱤ ᱨᱮᱫᱚ ᱥᱟᱨᱦᱟᱣ ᱜᱮ᱾ ᱢᱮᱱᱠᱷᱟᱱ ᱥᱟᱶᱛᱟ ᱮᱵᱷᱮᱱ ᱟᱨ ᱴᱤᱵᱷᱤ ᱫᱤᱥᱚᱢ ᱫᱚ ᱪᱮᱫ ᱠᱤᱱ ᱵᱟᱹᱲᱤᱡ ᱠᱮᱫᱟ ᱢᱚᱱᱳᱡᱽ? ᱚᱱᱟ ᱫᱤᱥᱚᱢ ᱦᱚᱲ ᱞᱟᱹᱭ ᱟᱠᱚ ᱢᱮ ᱴᱩ the point ᱨᱮ᱾ ᱟᱢ ᱟᱨ ᱥᱚᱵ ᱥᱚᱢᱚᱭᱮᱢ ᱢᱮᱱᱟ ᱡᱩᱠᱛᱤ ᱵᱟᱹᱱᱩᱜ ᱛᱟᱵᱮᱱᱟ, ᱡᱩᱠᱛᱤ ᱵᱟᱭᱨᱮᱢ ᱨᱚᱲᱟ, ᱩᱢᱩᱠᱮᱢ ᱨᱚᱲᱟ, ᱛᱩᱥᱩᱠᱮᱢ ᱨᱚᱲᱟ᱾ ᱡᱩᱠᱛᱤ ᱫᱚ ᱟᱹᱞᱤᱧ ᱫᱚ ᱚᱱᱟ ᱜᱮ᱾ ᱫᱟᱞᱟᱞ ᱟᱨ ᱪᱷᱟᱯᱨᱤᱢ ᱢᱮᱱ ᱠᱟᱣᱫᱤᱧᱟ, ᱱᱚᱣᱟ ᱨᱮᱱᱟᱜ ᱡᱩᱠᱛᱤ ᱟᱢ ᱮᱢᱚᱜ ᱢᱮᱥᱮ᱾ ᱟᱹᱞᱤᱧᱟᱜ ᱚᱠᱟᱴᱟᱜ ᱵᱟᱹᱲᱤᱡ ᱠᱟᱹᱢᱤ ᱠᱟᱱᱟ ᱚᱱᱟ ᱱᱤᱭᱮ ᱞᱟᱹᱭ ᱢᱮ᱾ ᱢᱮᱱᱠᱷᱟᱱ ᱪᱷᱟᱹᱯᱨᱤ ᱟᱢᱜᱮᱢ ᱢᱤᱛᱟᱹᱧᱟ, ᱫᱟᱞᱟᱞ ᱟᱢᱜᱮᱢ ᱢᱮᱛᱟᱞᱤᱧᱟ, ᱱᱚᱣᱟ ᱠᱤ ᱟᱹᱞᱤᱧᱟᱜ ᱵᱟᱹᱲᱤᱡ ᱠᱟᱹᱢᱤ ᱠᱟᱱᱟ? ᱱᱚᱣᱟ ᱢᱟ ᱟᱢᱟᱜ ᱵᱟᱹᱲᱤᱡ ᱠᱟᱹᱢᱤ ᱠᱟᱱ᱾ ᱢᱮᱱᱠᱷᱟᱱ ᱟᱹᱞᱤᱧ ᱛᱚ ᱱᱚᱣᱟ ᱡᱟᱦᱟᱸ ᱠᱚᱱᱴᱨᱳᱵᱷᱟᱨᱥᱤ ᱨᱮᱱᱟᱜ ᱫᱚ ᱠᱳᱱᱳ ᱯᱚᱭᱮᱱᱴ ᱵᱟᱹᱱᱩᱜ ᱛᱟᱢᱟ, ᱟᱹᱞᱤᱧ ᱵᱟᱹᱲᱤᱡ ᱢᱮᱱ ᱨᱮᱱᱟᱜ᱾ ᱡᱟᱦᱟᱸᱢ ᱞᱟᱹᱭᱫᱟ ᱡᱮ ᱴᱤᱵᱷᱤ ᱫᱤᱥᱚᱢ ᱟᱨ ᱥᱟᱶᱛᱟ ᱮᱵᱷᱮᱱ ᱡᱮ ᱵᱟᱹᱲᱤᱡ ᱠᱤᱱ ᱠᱟᱹᱢᱤᱭᱮᱫᱟ, ᱥᱮ ᱱᱩᱠᱤᱱᱟᱜ ᱵᱟᱹᱲᱤᱡ ᱤᱧ ᱫᱚᱧ, ᱵᱟᱹᱲᱤᱡᱟᱜ ᱡᱟᱦᱟᱸ ᱠᱤᱱ ᱤᱭᱟᱹᱭᱮᱫᱟ ᱚᱱᱟᱜᱤᱧ ᱨᱚᱲᱮᱫᱼᱟ᱾ ᱮᱱᱠᱷᱟᱱ ᱟᱢ ᱫᱤᱥᱚᱢ ᱦᱚᱲ ᱴᱷᱮᱱ ᱵᱟᱹᱲᱤᱡᱟᱜ ᱥᱟᱢᱟᱝ ᱢᱮ᱾ ᱚᱠᱟᱴᱟᱜ ᱵᱷᱤᱰᱤᱭᱳ ᱨᱮ ᱵᱟᱹᱲᱤᱡ ᱨᱚᱲ ᱟᱠᱟᱱᱟ ᱥᱮ ᱵᱟᱹᱲᱤᱡ ᱱᱤᱭᱩᱡᱽ ᱠᱟᱵᱷᱟᱨ ᱟᱠᱟᱱᱟ, ᱟᱢ ᱚᱱᱟᱴᱟᱜ ᱥᱟᱢᱟᱝ ᱢᱮ᱾ ᱟᱨ ᱡᱩᱠᱛᱤ ᱥᱟᱞᱟᱜ ᱮᱢ ᱢᱮᱱᱫᱟ, ᱱᱚᱣᱟ ᱢᱟ ᱫᱩᱲᱩᱵ ᱠᱟᱛᱮ ᱢᱤᱫᱴᱮᱱ ᱡᱮ ᱠᱚᱱᱴᱮᱱᱴ ᱥᱠᱨᱤᱯᱴ ᱚᱞ ᱠᱟᱛᱮ ᱡᱮ ᱚᱲᱟᱜ ᱨᱮ ᱵᱮᱱᱟᱣ ᱦᱩᱭᱩᱜ ᱠᱟᱱᱟ, ᱚᱱᱠᱟ ᱞᱮᱠᱟ ᱢᱟ ᱵᱟᱝ ᱠᱟᱱᱟ᱾ ᱱᱚᱣᱟ ᱢᱟ ᱱᱤᱭᱩᱡᱽ ᱪᱮᱱᱮᱞ ᱠᱟᱱᱟ᱾ ᱮᱱᱠᱷᱟᱱ ᱡᱟᱦᱟᱸ ᱠᱩᱠᱞᱤ, ᱫᱤᱥᱚᱢ ᱨᱮ ᱫᱟᱬᱟ ᱠᱟᱛᱮ, ᱫᱤᱥᱚᱢ ᱡᱟᱦᱟᱸ ᱴᱷᱮᱱ ᱪᱟᱞᱟᱜ ᱠᱟᱱᱟᱞᱤᱧ ᱥᱮ ᱪᱟᱞᱟᱜ ᱠᱟᱱᱟᱞᱮ, ᱡᱟᱦᱟᱸ ᱠᱩᱠᱞᱤ ᱞᱮ ᱫᱚᱦᱚᱭᱮᱫᱼᱟ, ᱚᱱᱟ ᱨᱮᱭᱟᱜ ᱛᱮᱞᱟ ᱠᱚ ᱮᱢᱮᱫᱼᱟ᱾ ᱱᱚᱰᱮ ᱫᱚ ᱟᱞᱮ ᱫᱚ ᱪᱮᱫ ᱡᱩᱠᱛᱤ ᱞᱮ ᱮᱢᱟ? ᱱᱚᱣᱟ ᱛᱟᱞᱟ ᱨᱮᱫᱚ ᱟᱞᱮ ᱫᱚ ᱪᱮᱫ ᱡᱩᱠᱛᱤ ᱞᱮ ᱮᱢᱟ? ᱦᱳᱭ, ᱟᱞᱮ ᱢᱟ ᱱᱤᱡᱮ ᱛᱮᱢᱟ ᱵᱤᱪᱟᱹᱨᱤᱭᱟᱹ ᱢᱟ ᱵᱟᱝ ᱠᱟᱱᱟᱞᱮ, ᱡᱮ ᱟᱞᱮ ᱵᱷᱩᱞ ᱞᱮ ᱵᱤᱪᱟᱹᱨ ᱮᱫᱟ, ᱚᱱᱟᱨᱮ ᱟᱢ ᱚᱱᱟ ᱵᱷᱩᱞᱮᱢ ᱥᱟᱵ ᱟᱞᱮ ᱠᱟᱱᱟ᱾ ᱟᱞᱮ ᱢᱟᱞᱮ ᱥᱚᱫᱚᱨ ᱮᱫᱟ᱾ ᱫᱤᱥᱚᱢ ᱦᱚᱲ ᱱᱚᱣᱟ ᱨᱮ ᱟᱠᱚᱣᱟᱜ ᱫᱩᱠ ᱥᱩᱠ ᱠᱚ ᱞᱟᱹᱭᱮᱜᱼᱟ, ᱟᱨ ᱟᱵᱚᱨᱮᱱ ᱢᱟᱹᱡᱷᱤ ᱠᱚ, ᱯᱟᱨᱜᱟᱱᱟ ᱠᱚ, ᱥᱮ ᱟᱵᱚᱨᱮᱱ ᱡᱟᱦᱟᱸᱭ MLA, MP ᱦᱩᱭᱩᱜ, ᱥᱮ ᱟᱵᱚᱨᱮᱱ ᱜᱟᱛᱮ ᱜᱟᱶᱛᱟ ᱥᱚᱝᱜᱚᱴᱷᱚᱱ ᱦᱩᱭᱩᱜ, ᱩᱱᱠᱩ ᱠᱚ ᱨᱚᱲᱮᱜᱼᱟ᱾ ᱟᱹᱞᱤᱧ ᱫᱚ ᱪᱮᱫ ᱵᱷᱩᱞᱮᱢ ᱥᱟᱵ ᱛᱟᱹᱞᱤᱧᱟ ᱢᱚᱱᱳᱡᱽ? ᱟᱨ ᱪᱮᱫ ᱨᱤᱯᱞᱟᱭᱮᱢ ᱮᱢᱟᱞᱤᱧᱟ? ᱟᱹᱞᱤᱧ ᱢᱟ ᱥᱚᱫᱚᱨᱤᱭᱟᱹ ᱠᱟᱱᱟᱞᱤᱧ᱾ ᱡᱩᱠᱛᱤ ᱫᱚ ᱟᱢᱟᱜ ᱮᱢ ᱞᱟᱹᱠᱛᱤ ᱠᱟᱱᱟ, ᱪᱮᱫᱟᱜ ᱥᱮ ᱵᱟᱝ ᱟᱢ ᱫᱚ ᱚᱲᱟᱜ ᱨᱮ ᱫᱩᱲᱩᱵ ᱠᱟᱛᱮ ᱵᱷᱤᱰᱤᱭᱳᱢ ᱵᱮᱱᱟᱣᱟ᱾ ᱟᱢ ᱟᱢᱟᱜ ᱡᱩᱠᱛᱤ ᱥᱟᱢᱟᱝ ᱢᱮ, ᱱᱚᱝᱠᱟᱱ ᱡᱩᱠᱛᱤ ᱥᱟᱢᱟᱝ ᱢᱮ ᱡᱟᱦᱟᱸᱛᱮ ᱫᱤᱥᱚᱢ ᱦᱚᱲ ᱠᱚ ᱟᱢ ᱠᱚ ᱠᱩᱥᱤᱭᱟᱜ ᱛᱟᱢ, ᱴᱷᱤᱠ ᱜᱮᱭᱟ? ᱟᱞᱮᱭᱟᱜ ᱫᱚ ᱚᱱᱠᱟᱱ ᱪᱮᱱᱮᱞ ᱫᱚ, ᱱᱚᱣᱟ ᱠᱤᱱ ᱥᱟᱶᱛᱟ ᱮᱵᱷᱮᱱ ᱥᱟᱶᱛᱮ ᱴᱤᱵᱷᱤ ᱫᱤᱥᱚᱢ ᱫᱚ ᱱᱚᱝᱠᱟᱱ ᱪᱮᱱᱮᱞ ᱫᱚ ᱵᱟᱝ ᱠᱟᱱᱟ ᱡᱮ ᱫᱩᱲᱩᱵ ᱠᱟᱛᱮ ᱵᱮᱱᱟᱣᱟᱭ ᱟᱨ ᱡᱩᱠᱛᱤ ᱥᱟᱢᱟᱝᱟᱭ, ᱡᱩᱠᱛᱤ ᱥᱚᱦᱛᱮ ᱨᱚᱲᱟᱭ᱾ ᱱᱚᱣᱟ ᱫᱚ ᱠᱩᱠᱞᱤ ᱫᱚᱦᱚᱜ ᱠᱟᱱᱟ ᱟᱨ ᱡᱟᱦᱟᱸᱭ ᱴᱷᱮᱱ ᱠᱩᱠᱞᱤ ᱫᱚᱦᱚᱜ ᱠᱟᱱᱟ ᱩᱱᱤ ᱚᱱᱟ ᱨᱮᱭᱟᱜ ᱛᱮᱞᱟᱭ ᱮᱢᱮᱜᱼᱟ᱾ ᱱᱚᱰᱮ ᱢᱟ ᱱᱤᱡᱮᱨᱟᱜ ᱵᱤᱪᱟᱹᱨ ᱢᱟ ᱵᱟᱝ ᱥᱟᱢᱟᱝᱚᱜ ᱠᱟᱱᱟ, ᱱᱤᱡᱮᱨᱟᱜ ᱢᱤᱫᱴᱮᱱ ᱥᱳᱪ ᱥᱮ ᱵᱷᱟᱵᱽᱱᱟ ᱪᱤᱱᱛᱟᱹ ᱢᱟ ᱵᱟᱝ ᱥᱟᱢᱟᱝᱚᱜ ᱠᱟᱱᱟ ᱡᱮ ᱡᱩᱠᱛᱤ ᱟᱛᱮ ᱢᱤᱫᱴᱮᱱ ᱥᱟᱢᱟᱝᱟᱭᱮᱢ ᱫᱤᱥᱚᱢ ᱦᱚᱲ ᱴᱷᱮᱱ᱾ ᱟᱨ ᱢᱚᱱᱳᱡᱽ, ᱱᱚᱣᱟ ᱦᱚᱸᱧ ᱞᱟᱹᱭᱟᱢᱟ, ᱟᱢᱟᱜ ᱵᱷᱤᱰᱤᱭᱳ ᱨᱮ ᱱᱚᱣᱟ ᱦᱚᱸᱢ ᱞᱟᱹᱭ ᱛᱚᱨᱟ ᱟᱠᱟᱜᱼᱟ, ᱢᱮᱱ ᱠᱟᱣᱟᱫ ᱞᱤᱧᱟᱹᱢ ᱴᱤᱵᱷᱤ ᱫᱤᱥᱚᱢ ᱟᱨ ᱥᱟᱶᱛᱟ ᱮᱵᱷᱮᱱ ᱤᱧ ᱤᱫᱤ ᱠᱟᱛᱮᱫ, ᱢᱟᱱᱮ ᱟᱢ ᱤᱫᱤ ᱠᱟᱛᱮᱫ ᱡᱟᱦᱟᱸ ᱛᱤᱱᱟᱹᱜ ᱵᱟᱹᱲᱤᱡ ᱞᱤᱧ ᱨᱚᱲ ᱫᱟᱲᱮᱭᱟᱜ ᱢᱟ, ᱮᱜᱮᱨ ᱫᱟᱲᱮᱭᱟᱢ ᱢᱟᱞᱤᱧ ᱠᱷᱟᱨᱟᱯ ᱠᱷᱟᱨᱟᱯ ᱵᱷᱟᱥᱟᱛᱮ, ᱚᱱᱟ ᱠᱚᱫᱚᱢ ᱥᱟᱦᱟᱣᱟ᱾ ᱢᱮᱱᱠᱷᱟᱱ ᱢᱚᱱᱳᱡᱽ ᱵᱚᱠᱟ, ᱱᱚᱣᱟ ᱡᱟᱹᱱᱤᱡ ᱟᱢ ᱫᱚ ᱵᱟᱢ ᱵᱟᱲᱟᱭᱟ ᱡᱮ ᱱᱤᱭᱩᱡᱽ ᱪᱮᱱᱮᱞ ᱨᱮᱫᱚ ᱚᱱᱟ ᱠᱚᱫᱚ ᱵᱟᱭ ᱮᱠᱥᱮᱯᱴᱟ, ᱱᱚᱱ ᱮᱠᱥᱮᱯᱴᱮᱵᱮᱞ ᱠᱟᱱᱟ᱾ ᱠᱷᱟᱨᱟᱯ ᱵᱷᱟᱥᱟ, ᱵᱟᱹᱲᱤᱡ ᱵᱟᱹᱲᱤᱡ ᱢᱮᱱ, ᱱᱚᱣᱟ ᱫᱚ ᱵᱟᱝ ᱠᱟᱱᱟ ᱱᱤᱭᱩᱡᱽ ᱪᱮᱱᱮᱞ ᱨᱮᱱᱟᱜ ᱠᱟᱹᱢᱤ ᱫᱚ᱾ ᱟᱢ ᱡᱮᱢ ᱧᱩᱛᱩᱢ ᱟᱠᱟᱜᱼᱟ ᱵᱚᱠᱟ ᱥᱟᱱᱛᱟᱲ ᱱᱤᱭᱩᱡᱽ᱾ ᱱᱤᱛᱚᱜ ᱮᱢ ᱧᱩᱛᱩᱢ ᱮᱫᱟ ᱥᱟᱹᱨᱤ ᱥᱟᱱᱛᱟᱲ ᱱᱤᱭᱩᱡᱽ᱾ ᱱᱤᱭᱩᱡᱽ ᱪᱮᱫ ᱠᱚ ᱢᱮᱛᱟᱢ ᱵᱟᱲᱟᱭᱟ? ᱱᱤᱭᱩᱡᱽ ᱠᱚ ᱢᱮᱛᱟᱜᱼᱟ ᱡᱟᱦᱟᱸ ᱫᱚ ᱱᱤᱨᱚᱯᱮᱠᱠᱷᱚᱛᱟᱭ ᱵᱚᱡᱟᱭ ᱫᱚᱦᱚᱭᱟ᱾ ᱢᱮᱱᱠᱷᱟᱱ ᱟᱢ ᱢᱟ ᱟᱵᱚ ᱠᱚ ᱢᱮᱛᱟᱫᱤᱧᱟ ᱥᱮᱸᱜᱮᱞ ᱚᱵᱷᱤᱡᱟᱱ ᱠᱚ, ᱟᱨ ᱱᱩᱠᱩ ᱦᱚᱸ ᱟᱵᱚ ᱠᱚ ᱢᱤᱛᱟᱹᱧ ᱠᱟᱱᱟ, ᱛᱟᱦᱚᱞᱮ ᱠᱷᱟᱱ ᱫᱚ ᱱᱤᱨᱚᱯᱮᱠᱠᱷᱚ ᱫᱚ ᱤᱧ ᱫᱚᱧ ᱫᱚᱦᱚ ᱟᱠᱟᱫᱼᱟ᱾ ᱚᱠᱟ ᱴᱷᱮᱡ ᱟᱢ ᱫᱚ ᱢᱮᱱᱮᱫᱼᱟ, ᱱᱚᱣᱟ ᱦᱚᱸᱢ ᱢᱮᱱᱮᱫᱟ ᱡᱮ ᱟᱵᱮᱱ ᱜᱮ ᱪᱮᱫᱟᱜ ᱠᱚ ᱢᱮᱛᱟᱵᱮᱱ ᱠᱟᱱᱟ, ᱴᱤᱵᱷᱤ ᱫᱤᱥᱚᱢ ᱟᱨ ᱥᱟᱶᱛᱟ ᱮᱵᱷᱮᱱ ᱜᱮ ᱪᱮᱫᱟᱜ ᱠᱚ ᱢᱮᱛᱟᱵᱮᱱ ᱠᱟᱱᱟ? ᱚᱱᱟ ᱫᱚ ᱟᱢ ᱫᱚ ᱩᱱᱤ ᱠᱩᱞᱤᱭᱮᱢ, ᱥᱩᱢᱤᱛᱨᱟ ᱢᱮᱰᱟᱢ ᱯᱷᱳᱱ ᱟᱭ ᱢᱮ, ᱥᱮᱸᱜᱮᱞ ᱵᱟᱞᱟ ᱠᱩᱞᱤ ᱠᱚᱢ᱾ ᱚᱱᱟ ᱫᱚ ᱟᱹᱞᱤᱧ ᱠᱩᱠᱞᱤ ᱨᱮᱱᱟᱜ ᱫᱚ ᱵᱟᱝ ᱠᱟᱱ ᱛᱟᱢᱟ᱾ ᱟᱨᱮᱢ ᱢᱮᱱᱫᱟ ᱩᱱᱠᱩ ᱡᱚᱵᱟᱵ ᱮᱢᱟ ᱠᱚᱵᱮᱱ, ᱪᱮᱫᱟᱜ ᱟᱵᱚ ᱠᱚ ᱢᱮᱱᱮᱫᱟ? ᱟᱨᱮ ᱩᱱᱠᱩ ᱫᱚ ᱪᱮᱫ ᱡᱚᱵᱟᱵ ᱞᱤᱧ ᱮᱢᱟ ᱠᱚᱣᱟ? ᱤᱧ ᱟᱵᱚᱭ ᱢᱮᱱ ᱫᱟᱲᱮᱭᱟᱹᱧᱟᱹ᱾ ᱫᱤᱥᱚᱢ ᱨᱮᱱ ᱦᱚᱲ ᱟᱹᱞᱤᱧ ᱠᱚ ᱟᱯᱱᱟᱨᱮᱫ ᱞᱤᱧᱟ, ᱦᱳᱭ, ᱥᱮ ᱱᱚᱣᱟ ᱪᱮᱱᱮᱞ ᱠᱚ ᱟᱯᱱᱟᱨᱮᱜᱼᱟ, ᱚᱱᱟ ᱢᱟ ᱢᱤᱫᱴᱮᱱ ᱵᱩᱜᱤ ᱨᱮᱭᱟᱜ ᱠᱟᱛᱷᱟ ᱠᱟᱱᱟ᱾ ᱩᱱᱠᱩ ᱡᱚᱵᱟᱵ ᱫᱚ ᱪᱮᱫᱟᱜ ᱞᱤᱧ ᱮᱢᱟ? ᱦᱳᱭ᱾ ᱡᱚᱵᱟᱵ, ᱠᱚᱱᱴᱨᱳᱵᱷᱟᱨᱥᱤ ᱫᱚ ᱦᱮᱡ ᱟᱠᱟᱱᱟ, ᱟᱢ ᱱᱚᱣᱟ ᱠᱟᱛᱷᱟ ᱵᱩᱡᱷᱟᱹᱣ ᱢᱮ, ᱠᱚᱱᱴᱨᱳᱵᱷᱟᱨᱥᱤ ᱫᱚ ᱦᱮᱡ ᱟᱠᱟᱱᱟ ᱟᱢᱟᱜ ᱚᱱᱟ ᱫᱟᱞᱟᱞ ᱠᱟᱛᱷᱟ ᱨᱮ᱾ ᱦᱳᱭ᱾ ᱫᱟᱞᱟᱞ ᱠᱟᱛᱷᱟ, ᱟᱨ ᱫᱟᱞᱟᱞ ᱠᱟᱛᱷᱟ ᱛᱮ ᱟᱢ ᱠᱚᱱᱴᱨᱳᱵᱷᱟᱨᱥᱤ ᱫᱚᱢ ᱟᱹᱜᱩ ᱟᱠᱟᱫᱼᱟ, ᱢᱮᱱᱠᱷᱟᱱ ᱩᱱᱠᱩ ᱫᱚ ᱠᱚᱱᱴᱨᱳᱵᱷᱟᱨᱥᱤ ᱫᱚ ᱵᱟᱠᱚ ᱟᱹᱜᱩ ᱟᱠᱟᱫᱼᱟ ᱥᱮ᱾ ᱩᱱᱠᱩ ᱟᱵᱚ ᱠᱚ ᱢᱮᱱ ᱠᱟᱣᱟᱫ ᱞᱤᱧᱟ, ᱱᱚᱣᱟ ᱢᱟ ᱵᱚᱜᱮ ᱠᱟᱛᱷᱟ ᱠᱟᱱᱟ, ᱵᱮᱥ ᱠᱟᱛᱷᱟ ᱠᱟᱱᱟ᱾ ᱟᱢ ᱦᱚᱸ ᱡᱩᱫᱤ ᱟᱵᱚ ᱠᱚ ᱢᱮᱛᱟᱢᱟ, ᱛᱤᱱᱟᱹᱜ ᱪᱮᱦᱨᱟᱢ ᱵᱩᱡᱟ᱾ ᱚᱱᱠᱟ ᱫᱚ ᱟᱭᱢᱟ ᱜᱟᱱ ᱦᱚᱲ ᱟᱵᱚ ᱠᱚ ᱢᱮᱱᱮᱜᱼᱟ᱾ ᱟᱫᱚ ᱩᱱᱠᱩ ᱫᱚ ᱟᱵᱚ ᱢᱮᱱ ᱛᱮᱠᱤ ᱫᱳᱥ ᱠᱟᱱᱟ? ᱟᱵᱚ ᱜᱩᱨᱩ ᱜᱚᱢᱠᱮ ᱵᱚᱱ ᱢᱮᱛᱟᱭ ᱠᱟᱱᱟ ᱡᱮ ᱜᱩᱨᱩ ᱜᱚᱢᱠᱮ ᱫᱚ ᱟᱵᱚ, ᱢᱟᱱᱮ, ᱟᱞᱮᱨᱮᱱ ᱠᱟᱱᱟᱭ᱾ ᱩᱱᱤᱭᱟᱜ ᱡᱟᱦᱟᱸ ᱥᱮᱱᱴᱤᱢᱮᱱᱴ ᱤᱫᱤ ᱠᱟᱛᱮ ᱡᱩᱫᱤ ᱠᱚ ᱡᱟᱦᱟᱸ ᱞᱮᱠᱟᱭ ᱠᱟᱱᱟ, ᱩᱱᱤᱭᱟᱜ ᱢᱩᱨᱛᱤ ᱠᱚ ᱨᱟᱹᱯᱩᱫ ᱮᱫᱟ ᱥᱮ ᱠᱚ ᱡᱟᱦᱟᱸ ᱞᱮᱠᱟᱭᱮᱫᱟ, ᱤᱱᱥᱟᱞᱴ ᱮᱫᱟ ᱠᱚ, ᱚᱸᱰᱮ ᱟᱵᱚᱨᱮᱱ ᱠᱟᱱ ᱦᱚᱛᱮᱡ ᱛᱮ ᱟᱵᱚ ᱚᱸᱰᱮ ᱪᱮᱫ ᱪᱤᱠᱟᱹᱜ ᱠᱟᱱᱟ? ᱯᱨᱚᱴᱮᱠᱥᱚᱱ ᱮᱫᱟ ᱵᱚᱱ, ᱚᱱᱟ ᱤᱫᱤ ᱠᱟᱛᱮ ᱟᱵᱚ ᱟᱱᱫᱳᱞᱚᱱ ᱵᱚᱱ ᱠᱷᱟᱲᱟᱭᱮᱫᱟ᱾ ᱢᱮᱱᱠᱷᱟᱱ ᱤᱧ ᱠᱤ ᱜᱩᱨᱩ ᱜᱚᱢᱠᱮ ᱩᱱᱤ ᱪᱮᱛᱟᱱ ᱨᱮ ᱠᱤ ᱮᱠᱥᱮᱱ ᱤᱧ ᱦᱟᱛᱟᱣᱟ? ᱚᱱᱠᱟᱜᱮ ᱥᱮᱸᱜᱮᱞ ᱚᱵᱷᱤᱡᱟᱱ ᱠᱚ ᱟᱵᱚ ᱠᱚ ᱢᱮᱱ ᱟᱠᱟᱫᱟ, ᱥᱟᱹᱨᱤ ᱵᱟᱞᱟ ᱡᱚᱛᱚ ᱵᱟᱞᱟ ᱜᱮ ᱢᱮᱱᱟᱜ ᱠᱚᱣᱟ, ᱢᱚᱴᱟᱢᱩᱴᱤ ᱟᱵᱚ ᱠᱚ ᱢᱮᱱ ᱟᱠᱟᱫᱟ, ᱩᱱᱠᱩ ᱫᱚ ᱪᱮᱫ ᱤᱧ ᱢᱮᱛᱟ ᱠᱚᱣᱟ? ᱟᱯᱱᱟᱨᱤᱧ ᱠᱟᱱᱟ ᱠᱚ᱾ ᱜᱩᱨᱩ ᱜᱚᱢᱠᱮ ᱡᱮᱢᱚᱱ ᱵᱚᱱ ᱟᱯᱱᱟᱨ ᱟᱠᱟᱫᱮᱭᱟ, ᱟᱢ ᱠᱤ ᱢᱟᱭᱟᱝ ᱦᱟᱹᱴᱤᱧ ᱵᱚᱝᱥᱚ ᱠᱟᱱ ᱛᱟᱢᱟᱭ? ᱵᱟᱝ ᱠᱟᱱᱟᱭ᱾ ᱢᱮᱱᱠᱷᱟᱱ ᱥᱟᱶᱛᱟ ᱨᱮᱱᱟᱜ ᱚᱱᱠᱟᱱᱟᱜ ᱮ ᱠᱟᱹᱢᱤ ᱦᱚᱴᱚ ᱟᱠᱟᱫᱟ, ᱡᱟᱦᱟᱸ ᱠᱷᱟᱹᱛᱤᱨ ᱟᱵᱚ ᱵᱚᱱ ᱢᱮᱱ ᱫᱟᱲᱮᱭᱟᱭ ᱠᱟᱱᱟ᱾ ᱚᱱᱠᱟᱜᱮ ᱟᱹᱞᱤᱧᱟᱜ ᱡᱟᱦᱟᱸ ᱠᱟᱹᱢᱤ ᱠᱟᱱᱟ, ᱱᱤᱥᱪᱳᱭ ᱠᱚ ᱢᱚᱱᱮᱭᱮᱫᱼᱟ, ᱟᱠᱚᱣᱟᱜ ᱠᱟᱹᱢᱤ ᱥᱟᱞᱟᱜ ᱟᱹᱞᱤᱧᱟᱜ ᱠᱟᱹᱢᱤ ᱦᱚᱸ ᱡᱟᱹᱱᱤᱡ ᱠᱚ ᱢᱚᱱᱮᱭᱮᱫᱼᱟ ᱡᱮ ᱵᱟᱝ, ᱱᱚᱣᱟ ᱵᱮᱥ ᱠᱟᱹᱢᱤ ᱠᱟᱱᱟ ᱢᱮᱱᱛᱮ, ᱚᱱᱟᱛᱮ ᱟᱵᱚᱭ ᱢᱮᱱ ᱫᱟᱲᱮᱭᱟᱜ ᱠᱟᱱᱟ᱾ ᱢᱮᱱᱠᱷᱟᱱ ᱟᱵᱚ ᱤᱫᱤ ᱠᱟᱛᱮ ᱫᱚ ᱤᱧ ᱫᱚ ᱠᱳᱱᱳ ᱥᱚᱢᱚᱥᱥᱟ ᱫᱚ ᱵᱟᱝ ᱠᱟᱱ ᱛᱤᱧᱟᱹ᱾ ᱟᱢ ᱦᱚᱸ ᱟᱵᱚ ᱤᱫᱤ ᱠᱟᱛᱮ ᱫᱚ ᱨᱚᱲ ᱨᱮᱱᱟᱜ ᱫᱚ ᱵᱟᱝ ᱠᱟᱱ ᱛᱟᱢᱟ᱾ ᱠᱟᱛᱷᱟ ᱫᱚ ᱦᱩᱭᱩᱜ ᱠᱟᱱᱟ ᱫᱟᱞᱟᱞ᱾ ᱫᱟᱞᱟᱞ᱾ ᱱᱚᱣᱟᱢ ᱫᱤᱥᱟᱹᱭᱟ, ᱫᱟᱞᱟᱞ ᱯᱚᱭᱮᱱᱴ ᱱᱳᱴ ᱢᱮ ᱟᱨ ᱪᱷᱟᱯᱨᱤ ᱯᱚᱭᱮᱱᱴ ᱱᱳᱴ ᱢᱮ, ᱵᱟᱹᱠᱤ ᱮᱴᱟᱜ ᱥᱮᱱ ᱟᱞᱚᱢ ᱵᱷᱟᱝᱞᱤ ᱵᱟᱲᱟᱭᱟ, ᱴᱷᱤᱠ ᱜᱮᱭᱟ? ᱟᱨ ᱚᱱᱮᱧ ᱞᱟᱹᱭᱟᱫ ᱢᱮᱭᱟ, ᱡᱟᱦᱟᱸ ᱠᱷᱟᱨᱟᱯ ᱠᱟᱛᱷᱟ ᱫᱚ ᱱᱤᱭᱩᱡᱽ ᱪᱮᱱᱮᱞ ᱠᱷᱚᱱ ᱫᱚ ᱵᱟᱝ ᱢᱮᱱᱚᱜᱼᱟ᱾ ᱢᱮᱱᱠᱷᱟᱱ ᱡᱩᱫᱤ ᱱᱤᱭᱩᱡᱽ ᱠᱟᱱᱟᱢ, ᱱᱤᱨᱚᱯᱮᱠᱠᱷᱚᱛᱟ ᱵᱚᱡᱟᱭ ᱫᱚᱦᱚᱭ ᱢᱮ᱾ ᱡᱟᱦᱟᱸ ᱨᱮᱜᱮ ᱥᱟᱱᱛᱟᱲ ᱢᱮᱱᱟᱜ ᱠᱚᱣᱟ, ᱡᱟᱦᱟᱸ ᱨᱮᱜᱮ ᱡᱟᱦᱟᱸᱭ ᱜᱮ ᱢᱮᱱᱟᱜ ᱠᱚᱣᱟ, ᱱᱤᱭᱩᱡᱽ ᱪᱮᱱᱮᱞ ᱫᱚ ᱱᱚᱣᱟ ᱫᱚ ᱵᱟᱝ ᱠᱟᱱᱟ ᱡᱮ ᱥᱟᱱᱛᱟᱲᱟᱜ ᱜᱮ ᱢᱚᱛᱚᱭ ᱠᱟᱵᱷᱟᱨᱟ, ᱡᱚᱛᱚ ᱦᱚᱲᱟᱜ ᱜᱮ ᱠᱟᱵᱷᱟᱨ ᱫᱟᱲᱮᱭᱟᱜᱼᱟ᱾ ᱟᱨ ᱱᱤᱭᱩᱡᱽ ᱛᱚ ᱥᱟᱱᱟᱢᱟᱜ ᱜᱮ ᱱᱤᱭᱩᱡᱽ ᱦᱩᱭ ᱫᱟᱲᱮᱭᱟᱜᱼᱟ᱾ ᱢᱮᱱᱠᱷᱟᱱ ᱟᱵᱚᱣᱟᱜ ᱡᱮᱦᱮᱛᱩ ᱴᱨᱟᱭᱵᱮᱞ ᱠᱚᱢᱭᱩᱱᱤᱴᱤ, ᱟᱵᱚ ᱥᱟᱱᱛᱟᱲ ᱠᱚᱢᱭᱩᱱᱤᱴᱤ ᱠᱚᱣᱟᱜ ᱱᱤᱭᱩᱡᱽ ᱵᱟᱝ ᱪᱷᱟᱲᱟᱜ ᱠᱟᱱᱛᱮ ᱟᱵᱚ ᱠᱚ ᱪᱮᱛᱟᱱ ᱨᱮᱜᱮ ᱵᱮᱥᱤ ᱱᱚᱣᱟ ᱟᱵᱚ ᱠᱟᱹᱢᱤ ᱞᱟᱜᱟᱣ ᱵᱚᱱᱟ, ᱟᱵᱚᱣᱟᱜ ᱠᱟᱛᱷᱟ ᱚᱠᱚᱭᱮ ᱥᱚᱫᱚᱨᱟ? ᱢᱮᱱᱠᱷᱟᱱ ᱱᱤᱭᱩᱡᱽ ᱫᱚ ᱡᱟᱦᱟᱸ ᱢᱟᱱ ᱛᱟᱦᱟᱸ ᱜᱮ ᱦᱩᱭ ᱫᱟᱲᱮᱭᱟᱜᱼᱟ᱾ ᱢᱤᱫᱴᱮᱱ ᱪᱷᱟᱹᱛᱤᱠ ᱦᱚᱲ ᱡᱩᱫᱤ ᱟᱢᱮ ᱫᱟᱞ ᱢᱮᱭᱟ, ᱵᱟᱢ ᱞᱟᱹᱭᱟ ᱡᱮ ᱪᱷᱟᱹᱛᱤᱠ ᱫᱚ ᱱᱚᱝᱠᱟ ᱤᱧᱮ ᱫᱟᱞ ᱠᱤᱫᱤᱧᱟ? ᱛᱟᱦᱞᱮ ᱪᱷᱟᱹᱛᱤᱠᱟᱜ ᱥᱚᱫᱚᱨ ᱵᱟᱝ ᱦᱩᱭᱱᱟ? ᱱᱤᱭᱩᱡᱽ ᱫᱚ ᱚᱱᱟ ᱠᱟᱱᱟ, ᱱᱤᱨᱚᱯᱮᱠᱠᱷᱚᱛᱟ ᱫᱚᱦᱚ ᱠᱟᱛᱮ ᱠᱚ ᱥᱟᱢᱟᱝᱟ᱾ ᱢᱮᱱᱠᱷᱟᱱ ᱟᱢᱟᱜ ᱪᱮᱱᱮᱞ ᱫᱚ, ᱱᱤᱭᱩᱡᱽ ᱫᱚ ᱟᱢᱟᱜ ᱫᱚ ᱵᱮᱠᱟᱨ ᱜᱮᱛᱟᱢᱟ᱾ ᱱᱚᱣᱟ ᱟᱢ ᱱᱤᱭᱩᱡᱽ ᱮᱢ ᱢᱮᱛᱟᱜ ᱠᱟᱱᱟ, ᱱᱤᱭᱩᱡᱽ ᱚᱠᱟ ᱞᱮᱠᱟᱨᱮᱢ ᱢᱮᱛᱟᱜ ᱠᱟᱱᱟ? ᱚᱠᱟᱴᱟᱜ ᱱᱤᱨᱚᱯᱮᱠᱠᱷᱚᱛᱟᱢ ᱫᱚᱦᱚᱭᱮᱜᱼᱟ? ᱚᱱᱮ ᱛᱚ ᱦᱚᱞᱟ ᱞᱟᱦᱟ ᱵᱷᱤᱰᱤᱭᱳ ᱨᱮᱧ ᱢᱮᱛᱟᱜ ᱢᱮᱭᱟ, ᱟᱨᱮ ᱥᱮᱸᱜᱮᱞ ᱚᱵᱷᱤᱡᱟᱱ ᱠᱚᱣᱟᱜ ᱥᱴᱮᱴᱢᱮᱱᱴ ᱦᱟᱛᱟᱣ ᱢᱮ, ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟᱣᱟᱜ ᱥᱴᱮᱴᱢᱮᱱᱴ ᱦᱟᱛᱟᱣ ᱢᱮ, ᱩᱲᱤᱥᱥᱟ ᱨᱮ ᱥᱩᱱᱫᱚᱨ ᱢᱳᱦᱚᱱ ᱛᱟᱠᱚᱣᱟᱜ ᱥᱴᱮᱴᱢᱮᱱᱴ ᱦᱟᱛᱟᱣ ᱢᱮ, ᱥᱟᱨᱱᱟ ᱫᱷᱚᱨᱚᱢ ᱠᱚᱣᱟᱜ, ᱵᱤᱫᱤᱱ ᱫᱷᱚᱨᱚᱢ ᱠᱚᱣᱟᱜ ᱦᱟᱛᱟᱣ ᱛᱟᱠᱚ ᱢᱮ᱾ ᱚᱱᱟ ᱢᱟ ᱵᱟᱢ ᱩᱫᱩᱜ ᱫᱟᱲᱮᱭᱟᱜᱼᱟ᱾ ᱡᱮᱫᱤᱱᱮᱢ ᱩᱫᱩᱜᱟ ᱥᱮ, ᱥᱮᱫᱤᱱ ᱦᱤᱞᱳᱜ ᱢᱚᱱᱳᱡᱽ ᱥᱮᱸᱜᱮᱞ ᱚᱵᱷᱤᱡᱟᱱᱟᱜ ᱫᱩᱲᱩᱵ ᱯᱟᱱᱛᱮ ᱠᱟᱛᱮ ᱥᱴᱮᱴᱢᱮᱱᱴ ᱮᱢ ᱦᱟᱛᱟᱣ ᱛᱟᱠᱚᱣᱟ, ᱜᱩᱨᱩ ᱜᱚᱢᱠᱮ ᱛᱟᱠᱚᱣᱟᱜ, ᱟᱹᱫᱤᱵᱟᱹᱥᱤ ᱫᱷᱚᱨᱚᱢ ᱠᱚᱣᱟᱜ, ᱮᱴᱟᱜ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱡᱩᱫᱤ ᱥᱴᱮᱴᱢᱮᱱᱴ ᱡᱮᱫᱤᱱ ᱦᱤᱞᱳᱜ ᱫᱩᱲᱩᱵ ᱯᱟᱱᱛᱮ ᱠᱟᱛᱮᱢ ᱦᱟᱛᱟᱣ ᱛᱟᱠᱚᱣᱟ ᱥᱮ, ᱮᱱᱦᱤᱞᱳᱜ ᱤᱧ ᱢᱮᱱᱟ, ᱦᱮᱸ, ᱢᱚᱱᱳᱡᱽ ᱱᱤᱛ ᱟᱹᱱᱤᱡ ᱱᱟᱢᱵᱟᱨ 1 ᱤᱭᱩᱴᱤᱭᱩᱵᱟᱨ ᱠᱟᱱᱟᱭ, ᱱᱤᱭᱩᱡᱟᱨ ᱠᱟᱱᱟᱭ, ᱛᱚᱵᱮ ᱟᱹᱱᱤᱧ ᱢᱮᱛᱟᱢᱟ᱾ ᱢᱮᱱᱠᱷᱟᱱ ᱚᱱᱟ ᱤᱧ ᱚᱭᱮᱴ ᱨᱤᱧ ᱛᱟᱦᱮᱸᱭᱮᱱᱟ᱾ ᱟᱢᱟᱜ ᱠᱟᱹᱢᱤ ᱨᱮᱱᱟᱜ ᱠᱩᱲᱟᱹᱭ ᱱᱤᱥᱪᱚᱭᱤᱧ ᱮᱢᱟᱢᱟ, ᱥᱟᱨᱦᱟᱣ ᱢᱮᱭᱟᱹᱧ ᱢᱚᱱᱳᱡᱽ, ᱠᱟᱨᱚᱱ ᱟᱢ ᱦᱚᱸ ᱥᱟᱱᱛᱟᱲ ᱠᱟᱱ ᱜᱮᱭᱟᱢ᱾ ᱟᱢ ᱵᱟᱢ ᱵᱩᱡᱽ ᱮᱫᱟ, ᱢᱮᱱᱠᱷᱟᱱ ᱤᱧ ᱫᱚ ᱵᱩᱡᱷᱟᱹᱱᱛᱚ ᱦᱚᱲ ᱠᱟᱹᱱᱟᱹᱧ ᱟᱨ ᱥᱟᱶᱛᱟ ᱮᱵᱷᱮᱱ ᱢᱮᱢᱵᱟᱨ ᱫᱚ ᱵᱩᱡᱷᱟᱹᱱᱛᱚ ᱦᱚᱲ ᱠᱟᱱᱟ ᱠᱚ, ᱡᱟᱦᱟᱸᱭ ᱠᱚ ᱪᱟᱞᱟᱣᱮᱫᱼᱟ ᱥᱟᱶᱛᱟ ᱮᱵᱷᱮᱱ᱾ ᱴᱷᱤᱠ ᱜᱮᱭᱟ, ᱠᱷᱟᱨᱟᱯ ᱠᱟᱛᱷᱟ ᱫᱚ ᱢᱮᱱ ᱨᱮᱱᱟᱜ ᱚᱫᱷᱤᱠᱟᱨ ᱵᱟᱹᱱᱩᱜᱼᱟ ᱱᱚᱣᱟ ᱱᱤᱭᱩᱡᱽ ᱪᱮᱱᱮᱞ ᱨᱮ, ᱟᱨ ᱚᱱᱟ ᱫᱚ ᱟᱢ ᱦᱚᱸ ᱵᱚᱱᱫᱚᱭ ᱢᱮ, ᱟᱨ ᱠᱷᱟᱱ ᱱᱤᱭᱩᱡᱽ ᱫᱚ ᱚᱪᱚᱜ ᱠᱟᱜ ᱢᱮ᱾ ᱥᱩᱫᱷᱩ ᱵᱚᱠᱟ ᱥᱟᱱᱛᱟᱲ, ᱢᱟᱱᱮ ᱡᱟ ᱢᱟᱱ ᱛᱟ ᱟᱢ ᱫᱚ ᱵᱚᱠᱟ ᱞᱮᱠᱟᱢ ᱜᱟᱡᱟᱜᱼᱟ, ᱚᱱᱟ ᱫᱚᱦᱚ ᱠᱟᱛᱟᱢ᱾ ᱟᱨ ᱱᱤᱛᱚᱜ ᱧᱮᱞᱚᱜ ᱠᱟᱱ ᱛᱟᱢᱟ, ᱟᱹᱞᱤᱧ ᱜᱮ ᱴᱤᱵᱷᱤ ᱫᱤᱥᱚᱢ ᱛᱟᱹᱞᱤᱧ ᱜᱮ ᱢᱮᱛᱟᱞᱤᱧ ᱠᱟᱱᱟ, ᱡᱩᱠᱛᱤ ᱵᱟᱹᱱᱩᱜᱼᱟ, ᱞᱚᱡᱤᱠ ᱵᱟᱹᱱᱩᱜᱼᱟ᱾ ᱢᱮᱱᱠᱷᱟᱱ ᱯᱚᱭᱮᱱᱴ ᱫᱚ ᱠᱟᱱᱟ ᱪᱷᱟᱹᱯᱨᱤ ᱟᱨ ᱫᱟᱞᱟᱞ᱾ ᱟᱵᱚᱣᱟᱜ ᱴᱟᱵᱩᱣᱟᱜ ᱦᱚᱸᱧ ᱠᱞᱤᱭᱟᱨ ᱟᱫ ᱢᱮᱭᱟ᱾ ᱟᱨᱚᱢ ᱢᱮᱱᱫᱟ ᱞᱚᱡᱤᱠ ᱵᱟᱹᱱᱩᱜᱼᱟ, ᱡᱩᱠᱛᱤ ᱵᱟᱹᱱᱩᱜᱼᱟ, ᱚᱠᱟᱨᱮ ᱪᱮᱫ ᱡᱩᱠᱛᱤᱧ ᱮᱢᱟᱢᱟ? ᱟᱢ ᱱᱚᱝᱠᱟ ᱴᱩ ᱫᱟ ᱯᱚᱭᱮᱱᱴ ᱨᱮ ᱵᱷᱤᱰᱤᱭᱳ ᱵᱮᱱᱟᱣ ᱢᱮ, ᱟᱹᱜᱩᱭ ᱢᱮ᱾ ᱟᱨᱚ ᱱᱤᱛᱚᱜ ᱠᱩᱸᱫᱩᱨᱟᱢ ᱛᱮᱢ ᱴᱷᱮᱞᱟᱜ ᱠᱟᱱᱟ᱾ ᱟᱢ ᱫᱚᱢ ᱠᱷᱚᱡᱚᱜ ᱠᱟᱱ ᱜᱮᱭᱟ ᱡᱮ ᱱᱤᱛᱚᱜ ᱟᱨᱚᱧ ᱠᱷᱟᱹᱯᱟᱹᱨᱤᱜ ᱜᱮᱭᱟ, ᱛᱟᱯᱟᱢ ᱜᱤᱭᱟᱹᱧ᱾ ᱚᱱᱟ ᱱᱤᱭᱩᱡᱽ ᱠᱚ ᱢᱮᱛᱟᱜᱼᱟ ᱭᱟ ᱢᱚᱱᱳᱡᱽ᱾ ᱚᱠᱟᱨᱮᱢ ᱢᱮᱱᱫᱟ ᱨᱟᱢᱞᱟᱞ, ᱢᱟᱱᱮ ᱨᱟᱢ ᱯᱟᱴᱷᱟ᱾ ᱢᱟᱱᱮ ᱡᱟᱦᱟᱱᱟᱜ ᱜᱮ ᱵᱷᱟᱝᱞᱤ ᱞᱮᱠᱷᱟᱡ ᱜᱮ᱾ ᱟᱨᱮ ᱢᱚᱱᱳᱡᱽ, ᱵᱚᱦᱚᱜ ᱴᱷᱤᱠ ᱜᱮᱛᱟᱢᱟ ᱛᱚ, ᱥᱮ ᱛᱟᱨ ᱠᱚ ᱛᱚᱯᱟᱜ ᱮᱱ ᱛᱟᱢᱟ ᱭᱟ? ᱟᱢ ᱪᱮᱫᱟᱜ ᱨᱟᱢ ᱯᱟᱴᱷᱟᱢ ᱢᱤᱛᱟᱹᱧ ᱠᱟᱱᱟ? ᱱᱚᱣᱟ ᱨᱮᱱᱟᱜ ᱮᱵᱷᱤᱰᱮᱱᱥ ᱮᱢ ᱮᱢ ᱫᱟᱲᱮᱭᱟᱜᱼᱟ ᱛᱚ? ᱤᱧ ᱡᱚᱛᱚ ᱨᱮᱱᱟᱜ ᱜᱮ ᱮᱵᱷᱤᱰᱮᱱᱥ ᱤᱧ ᱮᱢᱟᱢ ᱠᱟᱱᱟ, ᱥᱟᱶᱛᱟ ᱮᱵᱷᱮᱱ ᱠᱷᱚᱱ ᱞᱤᱧ ᱮᱢᱟᱢ ᱠᱟᱱᱟ᱾ ᱢᱮᱱᱠᱷᱟᱱ ᱟᱢ ᱪᱮᱫᱟᱜ ᱨᱟᱢ ᱯᱟᱴᱷᱟᱢ ᱢᱮᱱ ᱠᱮᱫᱟ, ᱱᱚᱣᱟ ᱨᱮᱱᱟᱜ ᱮᱵᱷᱤᱰᱮᱱᱥ ᱮᱢ ᱮᱢ ᱫᱟᱲᱮᱭᱟᱜᱼᱟ? ᱵᱟᱨ ᱵᱟᱨ ᱫᱤᱥᱚᱢ ᱦᱚᱲᱮᱢ ᱞᱟᱹᱭ ᱟᱠᱚ ᱠᱟᱱᱟ, ᱞᱚᱡᱤᱠ ᱵᱟᱹᱱᱩᱜ ᱛᱟᱹᱠᱤᱱᱟ, ᱡᱩᱠᱛᱤ ᱵᱟᱹᱱᱩᱜ ᱛᱟᱹᱠᱤᱱᱟ᱾ ᱛᱤᱱᱟᱹᱜ ᱜᱟᱱ ᱡᱩᱠᱛᱤᱧ ᱮᱢᱟᱢᱟᱭᱟ? ᱟᱢ ᱡᱩᱠᱛᱤ ᱟᱹᱜᱩᱭ ᱢᱮ, ᱪᱷᱟᱹᱯᱨᱤ ᱢᱮᱱ ᱨᱮᱱᱟᱜ, ᱫᱟᱞᱟᱞ ᱢᱮᱱ ᱨᱮᱱᱟᱜ, ᱤᱧ ᱢᱟ ᱡᱚᱛᱚ ᱠᱤᱪᱷᱩᱧ ᱞᱟᱹᱭᱟᱢ ᱠᱟᱱᱟ᱾ ᱟᱨ ᱡᱟᱦᱟᱸ ᱨᱟᱢ ᱯᱟᱴᱷᱟᱢ ᱢᱮᱱ ᱠᱮᱫᱟ, ᱱᱚᱣᱟ ᱨᱮᱱᱟᱜ ᱦᱚᱸ ᱠᱳᱭ ᱮᱵᱷᱤᱰᱮᱱᱥ ᱵᱟᱢ ᱟᱹᱜᱩ ᱫᱟᱲᱮᱭᱟᱜᱼᱟ᱾ ᱢᱮᱱᱠᱷᱟᱱ ᱟᱢ ᱪᱮᱫᱟᱜ ᱵᱚᱠᱟᱧ ᱢᱮᱛᱟᱢ ᱠᱟᱱᱟ? ᱚᱱᱟ ᱢᱟ ᱯᱳᱭᱞᱳ ᱨᱮᱜᱮᱧ ᱞᱟᱹᱭ ᱠᱮᱫᱟ᱾ ᱱᱤᱛᱚᱜ ᱦᱚᱸ ᱫᱤᱥᱚᱢ ᱦᱚᱲ ᱠᱚ ᱥᱟᱨᱪ ᱢᱟ, ᱥᱟᱨᱪ ᱵᱟᱨ ᱨᱮ ᱤᱭᱩᱴᱤᱭᱩᱵᱽ ᱨᱮᱱᱟᱜ ᱵᱚᱠᱟ ᱥᱟᱱᱛᱟᱲ ᱱᱤᱭᱩᱡᱽ, ᱟᱢᱟᱜ ᱪᱮᱱᱮᱞ ᱨᱮᱜᱮ ᱠᱚ ᱵᱚᱞᱚᱜᱼᱟ, ᱡᱟᱦᱟᱸ ᱫᱚ ᱱᱤᱛᱚᱜ ᱧᱮᱞᱚᱜ ᱠᱟᱱ ᱛᱟᱢᱟ ᱥᱟᱹᱨᱤ ᱥᱟᱱᱛᱟᱲ ᱱᱤᱭᱩᱡᱽ᱾ ᱠᱟᱨᱚᱱ ᱟᱢ ᱜᱮ ᱚᱠᱚᱭ ᱪᱚᱭ ᱫᱟᱜ ᱢᱟᱹᱲᱤ ᱟᱠᱟᱫ ᱢᱮ, ᱤᱧ ᱦᱚᱸ ᱵᱟᱹᱧ ᱵᱟᱲᱟᱭᱟ᱾ ᱧᱩᱛᱩᱢ ᱟᱠᱟᱱᱟᱢ ᱵᱟᱝᱢᱟ ᱵᱚᱠᱟ ᱥᱟᱱᱛᱟᱲ ᱱᱤᱭᱩᱡᱽ᱾ ᱛᱟᱦᱞᱮ ᱵᱚᱠᱟ ᱵᱟᱠᱷᱟᱡ ᱪᱤᱞᱤᱧ ᱢᱮᱛᱟᱢᱟ? ᱟᱢ ᱜᱮᱛᱚ ᱵᱚᱠᱟ ᱥᱟᱱᱛᱟᱲ ᱛᱮᱜᱮ ᱛᱚ ᱠᱚ ᱩᱨᱩᱢ ᱢᱮᱭᱟ᱾ ᱱᱤᱛᱚᱜ ᱟᱫᱚ ᱚᱱᱟ ᱨᱤᱯᱞᱟᱭ ᱮᱢᱟᱜ ᱢᱮᱭᱟ ᱵᱷᱚᱭᱮᱥ ᱚᱯᱷ ᱠᱷᱮᱨᱣᱟᱞ ᱠᱷᱚᱱᱟᱜ, ᱚᱱᱟᱛᱮ ᱚᱱᱟᱢ ᱪᱮᱧᱡᱽ ᱠᱮᱫᱟ, ᱱᱤᱛᱚᱜ ᱧᱩᱛᱩᱢ ᱠᱟᱫᱟ ᱥᱟᱹᱨᱤ ᱥᱟᱱᱛᱟᱲ ᱱᱤᱭᱩᱡᱽ᱾ ᱢᱚᱱᱳᱡᱽ, ᱟᱨ ᱵᱟᱨ ᱵᱟᱨᱮᱢ ᱞᱟᱹᱭᱫᱟ ᱡᱩᱠᱛᱤ ᱵᱟᱹᱱᱩᱜ ᱛᱟᱵᱮᱱᱟ, ᱡᱩᱠᱛᱤ ᱵᱟᱹᱱᱩᱜ ᱛᱟᱵᱮᱱᱟ᱾ ᱟᱹᱞᱤᱧ ᱫᱚ ᱪᱮᱫ ᱡᱩᱠᱛᱤ ᱞᱤᱧ ᱮᱢᱟ? ᱟᱹᱞᱤᱧ ᱫᱚᱞᱤᱧ ᱥᱚᱫᱚᱨᱟ᱾ ᱟᱹᱞᱤᱧ ᱫᱚ ᱡᱩᱠᱛᱤ ᱦᱚᱸ ᱵᱟᱹᱱᱩᱜ ᱞᱤᱧᱟᱹ, ᱟᱨ ᱠᱨᱤᱭᱮᱴᱟᱨ ᱢᱟᱱᱮ ᱱᱤᱡᱮ ᱞᱤᱧ ᱠᱨᱤᱭᱮᱴ ᱮᱜᱼᱟ ᱥᱟᱶᱛᱟ ᱨᱮᱱᱟᱜ ᱡᱟᱦᱟᱱᱟᱜ ᱡᱤᱱᱤᱥ, ᱚᱱᱠᱟ ᱦᱚᱸ ᱵᱟᱝ ᱠᱟᱱᱟ᱾ ᱚᱞᱨᱮᱰᱤ ᱠᱨᱤᱭᱮᱴ ᱠᱚᱨᱟ ᱵᱮᱱᱟᱜ ᱠᱟᱱᱟ ᱠᱤᱝᱵᱟ ᱫᱷᱟᱥᱩᱲᱚᱜ ᱠᱟᱱᱟ, ᱚᱱᱟ ᱞᱤᱧ ᱥᱚᱫᱚᱨ ᱮᱫᱟ᱾ ᱟᱹᱞᱤᱧ ᱫᱚ ᱪᱮᱫ ᱞᱤᱧ ᱡᱩᱠᱛᱤᱭᱟ? ᱟᱨ ᱡᱩᱫᱤ ᱟᱢᱟᱜ ᱩᱱᱟᱹᱜ ᱜᱮ ᱡᱩᱠᱛᱤ ᱢᱮᱱᱟᱜ ᱛᱟᱢᱟ, ᱟᱢ ᱢᱟ ᱡᱩᱠᱛᱤᱢ ᱵᱩᱡᱟ᱾ ᱱᱤᱛ ᱫᱷᱟᱹᱵᱤᱡ ᱛᱮ ᱤᱧᱟᱹᱜ ᱵᱷᱤᱰᱤᱭᱳ ᱚᱞᱨᱮᱰᱤ ᱢᱮᱱᱟᱜᱼᱟ, ᱠᱟᱴ ᱛᱤᱧ ᱢᱮ ᱟᱨ ᱫᱤᱥᱚᱢ ᱦᱚᱲ ᱩᱫᱩᱜ ᱟᱠᱚ ᱢᱮ ᱚᱠᱟᱴᱟᱜ ᱤᱧ ᱡᱩᱠᱛᱤ ᱵᱟᱭᱨᱮᱧ ᱞᱟᱹᱭ ᱟᱠᱟᱫᱼᱟ᱾ ᱱᱤᱭᱩᱡᱽ ᱪᱮᱱᱮᱞ ᱨᱮᱱᱟᱜ ᱡᱟᱦᱟᱸ ᱛᱤᱱᱟᱹᱜ ᱴᱟ ᱥᱤᱢᱟᱹ ᱠᱟᱱᱟ, ᱥᱤᱢᱟᱹ ᱵᱷᱤᱛᱤᱨ ᱨᱮᱜᱮ ᱢᱤᱱᱟᱹᱧᱟ, ᱵᱟᱹᱧ ᱛᱟᱲᱟᱢ ᱯᱟᱨᱚᱢ ᱟᱠᱟᱫᱼᱟ᱾ ᱟᱨ ᱢᱚᱱᱳᱡᱽ, ᱟᱢ ᱫᱚ ᱪᱮᱫ ᱮᱢ ᱞᱟᱹᱭᱮᱜᱼᱟ? ᱡᱩᱠᱛᱤ ᱠᱟᱛᱷᱟᱢ ᱞᱟᱹᱭᱮᱜᱼᱟ ᱥᱮ, ᱢᱮᱱᱠᱷᱟᱱ ᱟᱢᱟᱜ ᱡᱟᱦᱟᱸ ᱞᱮᱝᱜᱩᱭᱮᱡᱽ ᱠᱟᱱᱟ, ᱚᱱᱟ ᱞᱮᱝᱜᱩᱭᱮᱡᱽ ᱫᱚ ᱩᱠᱩᱨᱮᱢ ᱥᱟᱢᱵᱲᱟᱣ ᱫᱟᱲᱮᱭᱟᱜ ᱠᱟᱱᱟ? ᱥᱤᱢᱟᱹ ᱵᱷᱤᱛᱤᱨ ᱨᱮ ᱢᱮᱱᱟᱜ ᱛᱟᱢᱟ ᱛᱚ? ᱡᱩᱠᱛᱤ ᱵᱷᱤᱛᱤᱨ ᱨᱮ ᱢᱮᱱᱟᱜ ᱛᱟᱢᱟ ᱛᱚ? ᱟᱨᱮ, ᱟᱢ ᱡᱟᱦᱟᱸᱢ ᱢᱮᱱᱮᱜᱼᱟ ᱡᱮ ᱪᱮᱫᱟᱜ ᱵᱟᱞᱮ ᱡᱟᱢᱟᱭ ᱠᱚᱣᱟ, ᱦᱚᱯᱚᱱ ᱮᱨᱟ, ᱢᱤᱥᱨᱟ, ᱪᱮᱫᱟᱜ ᱵᱟᱝ ᱠᱚ ᱛᱟᱦᱮᱱᱟ? ᱟᱨᱮ, ᱩᱱᱠᱩ ᱫᱚᱠᱚ ᱛᱟᱦᱮᱱ ᱜᱮ, ᱪᱮᱫᱟᱜ ᱵᱟᱠᱚ ᱛᱟᱦᱮᱱᱟ? ᱟᱢ ᱜᱮ ᱟᱨᱚ ᱱᱚᱛᱮᱢ ᱢᱮᱱᱫᱟ ᱡᱮ ᱥᱟᱶᱛᱟ ᱮᱵᱷᱮᱱ ᱥᱮ ᱴᱤᱵᱷᱤ ᱫᱤᱥᱚᱢ ᱨᱮᱱ ᱢᱤᱥᱨᱟ ᱠᱚ ᱥᱮ ᱫᱟᱹᱭ ᱛᱟᱠᱚ, ᱢᱟᱹᱭ ᱛᱟᱠᱚ ᱫᱚ ᱡᱟᱹᱱᱤᱡ ᱟᱠᱚ ᱠᱚ ᱵᱟᱯᱞᱟ ᱠᱚᱣᱟ᱾ ᱟᱨᱮ ᱢᱚᱱᱳᱡᱽ ᱵᱚᱠᱟ, ᱟᱢ ᱫᱚ ᱥᱟᱱᱛᱟᱲ ᱠᱟᱱᱟᱢ ᱥᱮ ᱵᱟᱝ ᱭᱟ? ᱚᱱᱟ ᱛᱮᱜᱤᱧ ᱢᱮᱱᱟ ᱯᱟᱞᱮᱱ ᱠᱷᱨᱤᱥᱴᱟᱱ ᱠᱟᱱ ᱜᱮᱭᱟᱢ᱾ ᱱᱟᱜᱟᱢ ᱵᱟᱢ ᱯᱟᱲᱦᱟᱣ ᱟᱠᱟᱜᱼᱟ? ᱥᱟᱥᱟᱝ ᱵᱮᱰ ᱨᱮ ᱪᱮᱫ ᱠᱚ ᱦᱟᱹᱴᱤᱧ ᱠᱮᱫᱟ? ᱡᱟᱹᱛ ᱯᱟᱹᱨᱤᱥ᱾ ᱥᱟᱶᱛᱟ ᱮᱵᱷᱮᱱ ᱫᱚᱭ ᱵᱟᱲᱟᱭᱟ, ᱵᱚᱦᱚᱜ ᱨᱮ ᱢᱮᱱᱟᱜᱼᱟ᱾ ᱪᱟᱜ ᱞᱮ ᱡᱟᱢᱟᱭ ᱵᱟᱹᱦᱩ ᱠᱚᱣᱟ, ᱟᱞᱮ ᱪᱟᱜ ᱞᱮ ᱡᱟᱢᱟᱭ ᱵᱟᱹᱦᱩᱜᱼᱟ᱾ ᱢᱮᱱᱠᱷᱟᱱ ᱟᱢᱟᱜ ᱜᱮ ᱦᱩᱥ ᱵᱟᱹᱱᱩᱜ ᱛᱟᱢᱟ ᱡᱟᱹᱱᱤᱡ, ᱚᱱᱟᱛᱮ ᱟᱞᱮ ᱜᱮ ᱢᱮᱛᱟᱞᱮ ᱠᱟᱱᱟ ᱡᱟᱢᱟᱭ ᱵᱟᱹᱦᱩᱜ ᱯᱮ, ᱟᱹᱰᱤ ᱵᱮᱥ ᱛᱟᱦᱮᱱᱟ ᱥᱟᱱᱛᱟᱲ ᱥᱟᱶᱛᱟ᱾ ᱟᱞᱮ ᱫᱚᱞᱮ ᱵᱟᱲᱟᱭᱟ ᱥᱟᱥᱟᱝ ᱵᱮᱲ ᱨᱮ ᱡᱟᱹᱛ ᱯᱟᱹᱨᱤᱥ ᱠᱚ ᱦᱟᱹᱴᱤᱧ ᱞᱮᱫᱟ, ᱢᱮᱱᱠᱷᱟᱱ ᱟᱢ ᱫᱚ ᱵᱟᱢ ᱵᱟᱲᱟᱭ ᱛᱮᱜᱮ ᱡᱟᱹᱱᱤᱡ ᱮᱢ ᱢᱮᱱ ᱮᱫᱟ ᱵᱟᱹᱦᱩ ᱡᱟᱶᱟᱭᱚᱜ ᱯᱮ᱾ ᱟᱹᱰᱤ ᱵᱮᱥ ᱠᱟᱛᱷᱟ ᱠᱟᱱᱟ᱾ ᱢᱩᱪᱟᱹᱫ ᱨᱮᱢ ᱢᱮᱱ ᱠᱮᱫᱟ ᱟᱨᱚ, ᱪᱮᱫ ᱮᱢ ᱢᱮᱱ ᱠᱮᱫᱟ? ᱦᱩᱲᱩ ᱜᱟᱹᱪᱷᱤ ᱥᱮ ᱪᱮᱫ ᱮᱢ ᱢᱮᱱᱫᱟ? ᱠᱳᱞᱠᱟᱛᱟ ᱥᱳᱱᱟᱜᱟᱪᱷᱤ ᱛᱮ, ᱠᱳᱞᱠᱟᱛᱟ ᱥᱳᱱᱟᱜᱟᱪᱷᱤ ᱛᱮ᱾ ᱦᱳᱭ, ᱚᱱᱟ ᱜᱟᱹᱪᱷᱤ ᱠᱟᱛᱷᱟ ᱜᱮ᱾ ᱚᱸᱰᱮ ᱫᱚ ᱟᱞᱮᱨᱮᱱ ᱫᱚ ᱵᱟᱞᱮ ᱤᱫᱤ ᱦᱚᱴᱚ ᱠᱟᱠᱚᱣᱟ ᱢᱚᱱᱳᱡᱽ᱾ ᱟᱞᱮᱨᱮᱱ ᱫᱚ ᱵᱮᱥ ᱢᱮᱱᱟᱜ ᱠᱚᱣᱟ, ᱱᱟᱯᱟᱭ ᱢᱮᱱᱟᱜ ᱠᱚᱣᱟ᱾ ᱟᱞᱮ ᱫᱚᱞᱮ ᱵᱟᱲᱟᱭᱟ ᱥᱟᱥᱟᱝ ᱵᱮᱲ ᱨᱮ ᱡᱟᱹᱛ ᱯᱟᱹᱨᱤᱥ ᱠᱚ ᱦᱟᱹᱴᱤᱧ ᱟᱠᱟᱫᱟ᱾ ᱟᱹᱰᱤ ᱦᱚᱲ ᱵᱟᱠᱚ ᱵᱟᱲᱟᱭ ᱫᱟᱲᱮᱭᱟᱜᱼᱟ, ᱢᱮᱱᱠᱷᱟᱱ ᱟᱞᱮ ᱫᱚᱞᱮ ᱵᱟᱲᱟᱭᱟ᱾ ᱚᱱᱟᱛᱮ ᱟᱞᱮ ᱫᱚ ᱟᱞᱮ ᱞᱮᱠᱟᱞᱮ ᱠᱟᱹᱢᱤ ᱠᱟᱱᱟ, ᱴᱷᱤᱠ ᱜᱮ᱾ ᱱᱚᱣᱟ ᱫᱚ ᱟᱢ ᱫᱚ ᱥᱤᱠᱷᱟᱹᱣ ᱵᱟᱝ ᱦᱩᱭᱩᱜ ᱛᱟᱢᱟ, ᱚᱱᱟ ᱫᱚᱞᱮ ᱵᱟᱲᱟᱭᱟ᱾ ᱟᱨ ᱢᱚᱱᱳᱡᱽ, ᱱᱚᱣᱟ ᱦᱚᱧ ᱢᱮᱛᱟᱢᱟ, ᱥᱟᱱᱛᱟᱲ ᱥᱟᱶᱛᱟ ᱢᱮᱱᱟᱢ ᱱᱟᱯᱟᱭ ᱵᱚᱱ ᱫᱚᱦᱚᱭᱟ, ᱥᱟᱱᱛᱟᱲ ᱥᱟᱶᱛᱟ ᱨᱮᱱᱟᱜ ᱩᱭᱦᱟᱹᱨ ᱢᱮᱱᱟᱜ ᱛᱟᱢᱟ, ᱢᱟᱹᱡᱷᱤ ᱥᱤᱥᱴᱮᱢ ᱮᱢ ᱵᱟᱛᱟᱣᱟ, ᱢᱮᱱᱠᱷᱟᱱ ᱟᱢ ᱫᱤᱫᱤᱭᱟᱜ ᱡᱟᱦᱟᱸ ᱪᱷᱟᱲᱵᱮᱲ ᱠᱟᱱᱟ, ᱚᱠᱟ ᱥᱟᱶᱛᱟ ᱛᱮᱭᱟ? ᱚᱠᱟ ᱥᱟᱶᱛᱟ ᱛᱮ ᱪᱷᱟᱲᱵᱮᱲ ᱦᱩᱭ ᱟᱠᱟᱱᱟ? ᱵᱟᱹᱧ ᱵᱟᱲᱟᱭᱟ ᱥᱮ ᱵᱟᱲᱟᱭ ᱵᱟᱹᱱᱩᱜᱼᱟ᱾ ᱠᱩᱞᱤ ᱠᱚᱢ, ᱟᱯᱮ ᱫᱷᱟᱨᱮ ᱯᱟᱥᱮ ᱠᱚᱨᱮᱱ ᱠᱩᱞᱤ ᱠᱚᱢ᱾ ᱟᱢ ᱡᱩᱫᱤ ᱩᱱ ᱥᱚᱢᱚᱭ ᱯᱟᱥᱮ ᱚᱠᱟᱨᱮ ᱱᱟᱢᱟᱞ ᱠᱟᱪᱷᱟᱲᱮᱢ ᱪᱟᱞᱟᱣ ᱞᱮᱱ, ᱥᱮ ᱚᱱᱟ ᱡᱤᱞ ᱪᱟᱠᱷᱱᱟ ᱟᱨ ᱦᱟᱺᱰᱤ ᱵᱟᱹᱴᱤᱢ ᱟᱹᱪᱩᱨᱟ ᱛᱚ ᱵᱷᱮᱨ ᱵᱷᱮᱨ ᱤᱱᱴᱨᱳ ᱨᱮ, ᱯᱟᱞᱮᱱ ᱚᱱᱟᱛᱮᱢ ᱜᱷᱩᱨ ᱦᱟᱛᱟᱲ ᱟᱠᱟᱱ᱾ ᱠᱩᱞᱤ ᱠᱚᱢ, 50,000 ᱴᱟᱠᱟ ᱮᱢ ᱠᱟᱛᱮᱫ ᱢᱚᱦᱤᱞᱟ ᱥᱚᱢᱤᱛᱤ ᱟᱛᱮᱫ ᱠᱚ ᱪᱷᱟᱹᱲᱵᱤᱲ ᱟᱠᱟᱫᱟ᱾ ᱟᱨᱮ, 50,000 ᱴᱟᱠᱟ ᱢᱚᱦᱤᱞᱟ ᱥᱚᱢᱤᱛᱤ ᱮᱢ ᱠᱟᱛᱮᱫ ᱪᱷᱟᱹᱲᱵᱤᱲ ᱡᱟᱦᱟᱸ ᱠᱟᱛᱷᱟ ᱠᱟᱱᱟ, ᱱᱚᱣᱟ ᱫᱚ ᱥᱟᱱᱛᱟᱲ ᱥᱟᱶᱛᱟ ᱨᱮᱱᱟᱜ ᱠᱟᱱᱟ, ᱥᱮᱨᱣᱟ ᱨᱮᱱᱟᱜ ᱠᱟᱱᱟ? ᱟᱢ ᱫᱚ ᱥᱟᱹᱨᱤ ᱫᱷᱚᱨᱚᱢ ᱜᱮᱢ ᱚᱯᱚᱢᱟᱱ ᱠᱮᱫᱟ᱾ ᱪᱮᱫᱟᱜ? ᱥᱟᱹᱨᱤ ᱫᱷᱚᱨᱚᱢ ᱢᱟᱱᱮ ᱜᱮ ᱥᱟᱱᱛᱟᱲ ᱠᱚ ᱡᱟᱦᱟᱸ ᱟᱭᱰᱤᱭᱳᱞᱚᱡᱤ ᱟᱢᱮᱢ ᱞᱟᱹᱭᱟ, ᱥᱟᱱᱛᱟᱲ ᱥᱩᱢᱩᱝ ᱞᱟᱹᱜᱤᱫ ᱥᱟᱹᱨᱤ ᱫᱷᱚᱨᱚᱢ, ᱢᱮᱱᱠᱷᱟᱱ ᱥᱟᱹᱨᱤ ᱫᱷᱚᱨᱚᱢ ᱨᱮᱱᱟᱜ ᱡᱟᱦᱟᱸ ᱢᱟᱹᱡᱷᱤ ᱥᱤᱥᱴᱮᱢ, ᱟᱨ ᱢᱚᱦᱤᱞᱟ ᱥᱚᱢᱤᱛᱤ ᱫᱚ ᱢᱟᱹᱡᱷᱤ ᱥᱤᱥᱴᱮᱢ ᱨᱮᱱᱟᱜ ᱠᱚ ᱠᱟᱹᱢᱤᱭᱟ᱾ ᱢᱚᱦᱤᱞᱟ ᱥᱚᱢᱤᱛᱤ ᱟᱯᱮ ᱥᱮᱫ ᱫᱚᱠᱚ ᱪᱷᱟᱹᱲᱵᱤᱲ ᱠᱚᱣᱟ ᱥᱮ ᱪᱮᱫ? ᱥᱟᱹᱨᱤ ᱫᱷᱚᱨᱚᱢ ᱨᱮᱱ ᱟᱹᱰᱤ ᱢᱟᱨᱟᱝ ᱢᱤᱫᱴᱮᱱ ᱠᱩᱞᱟᱝᱜᱟᱨ ᱫᱚᱭᱟ ᱟᱢ ᱫᱚ᱾ ᱡᱟᱦᱟᱸ ᱢᱟᱹᱡᱷᱤ ᱥᱤᱥᱴᱮᱢ ᱮᱢ ᱛᱟᱲᱟᱢ ᱯᱟᱨᱚᱢ ᱠᱮᱫᱟ, ᱡᱟᱦᱟᱸ ᱟᱢ ᱫᱤᱫᱤᱭᱟᱜ ᱪᱷᱟᱹᱲᱵᱤᱲ ᱠᱟᱛᱷᱟ, ᱱᱤᱛᱚᱜ ᱩᱱᱤ ᱚᱠᱟ ᱞᱮᱠᱟ ᱢᱮᱱᱟᱭᱟ ᱵᱟᱹᱱᱩᱭᱟ, ᱡᱩᱫᱤ ᱦᱩᱭ ᱟᱠᱟᱱᱟ ᱰᱤᱵᱷᱳᱨᱥ, ᱢᱮᱱᱠᱷᱟᱱ ᱰᱤᱵᱷᱳᱨᱥ ᱢᱟ ᱮᱴᱟᱜ ᱞᱮᱠᱟᱛᱮ ᱦᱩᱭ ᱟᱠᱟᱱᱟ, ᱥᱟᱠᱟᱢ ᱚᱲᱮᱡ ᱦᱩᱭ ᱟᱠᱟᱱᱟ ᱥᱮ ᱵᱟᱝ, ᱪᱮᱫᱟᱜ ᱵᱟᱝ ᱦᱩᱭ ᱟᱠᱟᱱᱟ, ᱪᱮᱫᱟᱜ ᱪᱮᱫ ᱞᱮᱠᱟᱨᱮ ᱚᱵᱚᱥᱛᱷᱟ ᱨᱮ ᱢᱮᱱᱟᱭᱟ, ᱪᱮᱫᱟᱜ ᱱᱟᱯᱟᱭ ᱛᱟᱦᱮᱱᱟ, ᱚᱠᱟ ᱞᱮᱠᱟᱨᱮ ᱵᱮᱥ ᱵᱚᱱ ᱫᱚᱦᱚᱭᱮᱭᱟ, ᱚᱱᱟ ᱱᱤᱭᱮ ᱱᱤᱭᱩᱡᱽ ᱠᱚ ᱵᱮᱱᱟᱣ ᱢᱮ᱾ ᱥᱩᱨ ᱨᱮᱱᱟᱜ ᱠᱟᱱᱟ ᱥᱮ ᱟᱯᱮᱭᱟᱜ ᱜᱮ ᱠᱟᱱᱟ, ᱚᱱᱟ ᱠᱚ ᱱᱤᱭᱮ ᱱᱤᱭᱩᱡᱽ ᱠᱚ ᱵᱮᱱᱟᱣ ᱢᱮ᱾ ᱟᱨ ᱤᱧᱮᱢ ᱢᱤᱛᱟᱹᱧ ᱠᱟᱱᱟ ᱡᱮ ᱥᱟᱹᱨᱤ ᱫᱷᱚᱨᱚᱢ ᱠᱷᱚᱡ ᱠᱚ ᱛᱷᱟᱹᱭᱟᱹ ᱩᱰᱩᱠ ᱢᱮᱭᱟ᱾ ᱟᱨ ᱤᱧ ᱫᱚ ᱩᱫᱟᱦᱚᱨᱚᱱᱤᱧ ᱮᱢ ᱠᱟᱣᱟᱫ ᱢᱮᱭᱟ, ᱡᱚᱠᱷᱚᱱ ᱜᱮ ᱟᱢᱮᱢ ᱢᱮᱱ ᱠᱟᱫᱟ ᱥᱮ ᱡᱮ ᱟᱵᱚ ᱤᱫᱤ ᱠᱟᱛᱮᱫ ᱤᱧᱮᱢ ᱢᱤᱛᱟᱹᱧ ᱠᱟᱱᱟ, ᱟᱵᱚ ᱠᱚ ᱢᱮᱱ ᱠᱮᱫ ᱛᱮ ᱥᱮᱸᱜᱮᱞ ᱚᱵᱷᱤᱡᱟᱱ, ᱟᱵᱚ ᱫᱚ ᱡᱚᱛᱚ ᱦᱚᱲ ᱠᱚ ᱢᱤᱛᱟᱹᱧ ᱠᱟᱱᱟ, ᱚᱱᱟ ᱫᱚ ᱤᱧᱟᱹᱜ ᱩᱫᱟᱦᱚᱨᱚᱱ ᱠᱟᱱ ᱛᱤᱧᱟᱹ᱾ ᱚᱱᱟᱛᱤᱧ ᱢᱮᱱᱮᱫᱼᱟ ᱡᱮ ᱥᱟᱹᱨᱤ ᱫᱷᱚᱨᱚᱢ ᱨᱮᱱ ᱱᱟᱢᱵᱟᱨ 1 ᱫᱟᱞᱟᱞ ᱠᱟᱹᱱᱟᱹᱧ, ᱟᱞᱮ ᱟᱹᱛᱩ ᱢᱟᱹᱡᱷᱤ ᱵᱟᱵᱟ ᱨᱮᱱ ᱫᱟᱞᱟᱞ ᱠᱟᱹᱱᱟᱹᱧ, ᱠᱟᱨᱚᱱ ᱡᱚᱛᱚ ᱦᱚᱲ ᱜᱮ ᱟᱵᱚ ᱠᱚ ᱢᱤᱛᱟᱹᱧ ᱠᱟᱱᱟ᱾ ᱞᱚᱡᱤᱠ ᱟᱸᱡᱚᱢ ᱛᱤᱧ ᱢᱮ, ᱟᱵᱚ ᱫᱚ ᱡᱚᱛᱚ ᱦᱚᱲ ᱠᱚ ᱢᱤᱛᱟᱹᱧ ᱠᱟᱱᱟ, ᱚᱱᱟ ᱛᱮᱜᱤᱧ ᱢᱮᱱᱮᱫᱼᱟ, ᱡᱩᱫᱤ ᱟᱵᱚ ᱢᱮᱱ ᱠᱷᱟᱹᱛᱤᱨ ᱥᱮᱸᱜᱮᱞ ᱚᱵᱷᱤᱡᱟᱱ ᱨᱮᱱ ᱫᱟᱞᱟᱞ, ᱛᱟᱦᱚᱞᱮ ᱟᱵᱚ ᱡᱚᱛᱚ ᱦᱚᱲ ᱠᱚ ᱢᱤᱛᱟᱹᱧ ᱠᱟᱱᱟ, ᱢᱟᱱᱮ ᱡᱚᱛᱚ ᱦᱚᱲ ᱨᱮᱱ ᱜᱮ ᱫᱟᱞᱟᱞ ᱠᱟᱹᱱᱟᱹᱧ, ᱤᱧ ᱜᱚ ᱤᱧ ᱵᱟ ᱨᱮᱱ ᱦᱚᱸ ᱫᱟᱞᱟᱞ ᱠᱟᱹᱱᱟᱹᱧ᱾ ᱚᱱᱟ ᱫᱚ ᱞᱚᱡᱤᱠ ᱠᱟᱱᱟ᱾ ᱢᱮᱱᱠᱷᱟᱱ ᱟᱢ ᱠᱚᱱᱴᱮᱱᱴ ᱨᱮᱢ ᱟᱹᱜᱩᱭᱮᱫᱼᱟ ᱟᱨ ᱞᱟᱦᱟᱨᱮᱢ ᱞᱟᱜᱟᱣ ᱠᱟᱜ ᱠᱟᱱᱟ ᱤᱱᱴᱨᱳ ᱞᱟᱦᱟᱨᱮ, ᱟᱨᱮᱢ ᱢᱮᱱᱫᱟ, "ᱧᱮᱞ ᱠᱮᱫᱟ ᱯᱮ, ᱥᱟᱶᱛᱟ ᱮᱵᱷᱮᱱ ᱫᱟᱞᱟᱞᱮ ᱢᱮᱱ ᱠᱮᱫᱟ᱾" ᱮᱭᱟ, ᱱᱚᱣᱟ ᱫᱚ ᱞᱚᱡᱤᱠ ᱠᱟᱱᱟ, ᱱᱚᱣᱟ ᱫᱚ ᱩᱫᱟᱦᱚᱨᱚᱱ ᱠᱟᱱᱟ, ᱱᱚᱣᱟ ᱦᱚᱸᱢ ᱵᱩᱡᱟ ᱥᱮ ᱵᱟᱝ? ᱩᱫᱷᱢᱟᱹᱭ ᱛᱮᱜᱮ ᱵᱚᱠᱟᱧ ᱢᱮᱛᱟᱢ ᱠᱟᱱᱟ, ᱴᱷᱤᱠ ᱜᱮᱢ ᱧᱩᱛᱩᱢ ᱟᱠᱟᱫ ᱵᱚᱠᱟ ᱥᱟᱱᱛᱟᱲ᱾ ᱪᱮᱫᱟᱜ ᱤᱧ ᱢᱮᱛᱟᱢ ᱠᱟᱱᱟ ᱥᱟᱹᱨᱤ ᱫᱷᱚᱨᱚᱢ ᱨᱮᱱ ᱠᱩᱞᱟᱝᱜᱟᱨ? ᱟᱯᱮ ᱚᱲᱟᱜ ᱨᱮᱱᱟᱜ ᱥᱤᱥᱴᱮᱢ ᱠᱟᱱᱟ, ᱢᱚᱦᱤᱞᱟ ᱥᱚᱢᱤᱛᱤ ᱟᱛᱮᱫ ᱯᱮ ᱪᱷᱟᱲᱵᱤᱲ ᱠᱮᱫᱟ, ᱢᱮᱱᱠᱷᱟᱱ ᱥᱟᱠᱟᱢ ᱚᱲᱮᱡ ᱨᱮᱱᱟᱜ ᱠᱷᱚᱵᱚᱨ ᱪᱮᱫ ᱛᱤᱱ ᱥᱟᱺᱜᱤᱧ ᱪᱤᱠᱟᱹᱣ ᱠᱟᱱᱟ? ᱠᱟᱹᱴᱤᱡ ᱥᱚᱫᱚᱨ ᱛᱟᱵᱚᱱ ᱢᱮ, ᱧᱮᱞᱟᱵᱚᱱ᱾ ᱵᱟᱢ ᱫᱟᱲᱮᱭᱟᱜ ᱠᱷᱟᱱ ᱢᱤᱰᱤᱭᱟ ᱠᱚᱞᱮ ᱪᱟᱞᱟᱜ, ᱥᱚᱢᱟᱫᱷᱟᱱ ᱟᱵᱚᱱ, ᱟᱵᱚ ᱥᱟᱱᱛᱟᱲ ᱥᱟᱶᱛᱟ ᱨᱮᱱᱟᱜ ᱠᱟᱱᱟ ᱛᱚ᱾ ᱚᱱᱟ ᱛᱮᱜᱮᱧ ᱢᱮᱛᱟᱢ ᱠᱟᱱᱟ, ᱥᱟᱹᱨᱤ ᱫᱷᱚᱨᱚᱢ ᱠᱷᱚᱡ ᱫᱚ ᱤᱧ ᱫᱚ ᱵᱟᱠᱚ ᱛᱷᱟᱹᱭᱟᱹ ᱩᱰᱩᱠᱤᱧᱟᱹ᱾ ᱥᱟᱱᱛᱟᱲ ᱦᱩᱭ ᱠᱟᱛᱮᱫ, ᱥᱟᱹᱨᱤ ᱫᱷᱚᱨᱚᱢ ᱵᱮᱲᱦᱟᱭ ᱨᱮ ᱛᱟᱦᱮᱸ ᱠᱟᱛᱮᱫ, ᱢᱚᱦᱤᱞᱟ ᱥᱚᱢᱤᱛᱤ ᱟᱛᱮ ᱮᱢ ᱪᱷᱟᱹᱲ ᱵᱤᱲᱟ 50,000 ᱴᱟᱠᱟ ᱮᱢ ᱠᱟᱛᱮᱫ, ᱱᱚᱣᱟ ᱫᱚ ᱟᱢ ᱠᱚ ᱛᱷᱟᱹᱭᱟᱹ ᱩᱰᱩᱠ ᱢᱮᱭᱟ᱾ ᱵᱮᱠ ᱥᱚᱴ ᱮᱢ ᱧᱮᱞ ᱟᱠᱟᱫᱼᱟ ᱛᱚ? ᱮᱭᱟ, ᱵᱮᱠ ᱥᱚᱴ, ᱵᱮᱠ ᱠᱚ ᱥᱚᱴ ᱛᱟᱢᱟ ᱵᱟᱝ, ᱵᱟᱲ ᱪᱮᱛᱟᱱ ᱛᱮ ᱛᱟᱹᱯᱤᱧ ᱠᱟᱛᱮᱢ ᱪᱟᱞᱟᱜᱼᱟ, ᱡᱷᱟᱹᱞᱤ ᱦᱟᱱᱟ ᱥᱟᱨᱮᱢ ᱚᱵᱚᱨᱚᱜᱼᱟ, ᱭᱟ, ᱥᱚᱢᱵᱚᱫᱚᱜᱼᱟ᱾ ᱡᱟᱦᱟᱸ ᱫᱚ ᱥᱟᱱᱛᱟᱲ ᱥᱟᱶᱛᱟ ᱛᱟᱦᱮᱱ ᱛᱩᱞᱩᱡ, ᱢᱟᱹᱡᱷᱤ ᱥᱤᱥᱴᱮᱢ ᱛᱟᱦᱮᱱ ᱛᱩᱞᱩᱡ, ᱢᱚᱦᱤᱞᱟ ᱥᱚᱢᱤᱛᱤ ᱟᱛᱮᱫ 50,000 ᱴᱟᱠᱟ ᱫᱤᱭᱮ ᱟᱢᱮᱢ ᱪᱷᱟᱹᱲ ᱵᱤᱲ ᱦᱚᱪᱚᱭᱟ᱾ ᱱᱚᱣᱟ ᱱᱤᱭᱩᱡᱽ ᱠᱟᱵᱷᱟᱨ ᱢᱮ, ᱴᱷᱤᱠ ᱜᱮᱭᱟ? ᱟᱹᱜᱩᱭ ᱛᱟᱵᱚᱱ ᱢᱮ, ᱚᱠᱟ ᱞᱮᱠᱟ ᱢᱮᱱᱟᱜ ᱯᱮᱭᱟ, ᱫᱚᱨᱠᱟᱨ ᱤᱧ ᱜᱚᱲᱚ ᱟᱢᱟ᱾ ᱛᱚ ᱵᱩᱡᱽ ᱠᱮᱫᱟᱢ ᱚᱠᱚᱭ ᱠᱚ ᱛᱷᱟᱹᱭᱟᱹᱭᱟ, ᱥᱟᱶᱛᱟ ᱛᱟᱦᱮᱱ ᱛᱩᱞᱩᱡ ᱟᱢ ᱚᱠᱟ ᱰᱟᱦᱟᱨ ᱛᱮᱢ ᱠᱟᱹᱢᱤ ᱠᱟᱱᱟ᱾ ᱵᱩᱡᱷᱟᱹᱣ? ᱱᱚᱣᱟ ᱞᱚᱡᱤᱠᱟᱞᱤ ᱥᱟᱛ ᱟᱢ ᱨᱚᱲ ᱢᱮ, ᱟᱞᱛᱩ ᱯᱷᱟᱞᱛᱩ ᱵᱚᱠᱟ ᱦᱚᱲ ᱞᱮᱠᱟ, ᱛᱟᱨ ᱠᱟᱴᱟ ᱦᱚᱲ ᱞᱮᱠᱟ ᱫᱚ ᱟᱞᱚᱢ ᱨᱚᱲ ᱵᱟᱲᱟᱭᱟ᱾ ᱟᱨ ᱢᱚᱱᱳᱡᱽ, ᱟᱢ ᱡᱟᱦᱟᱸᱧ ᱨᱤᱥᱟᱨᱪ ᱟᱠᱟᱫ ᱛᱟᱢᱟ, ᱚᱱᱟ ᱪᱮᱛᱟᱱ ᱨᱮ ᱵᱟᱨ ᱵᱟᱨ ᱠᱚᱱᱴᱮᱱᱴ ᱮᱢ ᱟᱹᱜᱩᱭᱮᱫᱟ, ᱚᱠᱟᱨᱮᱢ ᱢᱮᱱᱫᱟ ᱮᱸᱜᱟᱛ ᱟᱯᱟᱛ ᱠᱟᱛᱷᱟ, ᱡᱟᱦᱟᱸ ᱫᱚ ᱩᱱᱠᱩ ᱠᱤ ᱵᱟᱠᱚ ᱯᱟᱹᱴᱤᱭᱮᱫᱟ? ᱟᱨᱮ ᱟᱢ ᱥᱤᱠᱟᱹᱨ ᱢᱮᱥᱮ, JMM ᱮᱢ ᱛᱟᱦᱮᱸ ᱠᱟᱱᱟ, ᱛᱟᱨᱯᱚᱨᱮᱢ BJPᱢ ᱛᱟᱦᱮᱸ ᱠᱟᱱᱟ, ᱱᱤᱛᱚᱜ ᱟᱹᱞᱤᱧ TMCᱢ ᱞᱟᱜᱟᱣ ᱟᱠᱟᱫ ᱞᱤᱧᱟᱹ᱾ ᱴᱷᱤᱠ ᱜᱮᱭᱟ, ᱵᱷᱟᱜᱮ ᱡᱤᱱᱤᱥ ᱠᱟᱱᱟ᱾ ᱮᱭᱟ, ᱤᱧ ᱫᱚ ᱟᱢ ᱡᱚᱱᱚᱛᱟ ᱠᱟᱹᱱᱟᱹᱧ, TMC ᱡᱩᱫᱤ ᱨᱮᱥᱚᱱᱮ ᱤᱢᱟᱹᱧᱟ ᱥᱮ, ᱚᱸᱰᱮ ᱦᱚᱸᱧ ᱟᱛᱟᱝᱟ, ᱡᱷᱚᱞᱟᱧ ᱞᱟᱦᱟᱭᱟ᱾ ᱟᱨ ᱡᱩᱫᱤ ᱠᱮᱱᱫᱨᱚ ᱥᱚᱨᱠᱟᱨ ᱱᱚᱨᱮᱱᱫᱨᱚ ᱢᱳᱫᱤ ᱮᱢᱚᱜᱼᱟ ᱥᱮ, ᱚᱸᱰᱮ ᱦᱚᱸ ᱤᱧ ᱫᱚ ᱡᱷᱚᱞᱟᱧ ᱞᱟᱦᱟᱭᱟ᱾ ᱠᱟᱨᱚᱱ ᱥᱚᱝᱵᱤᱫᱷᱟᱱ ᱨᱮᱱᱟᱜ ᱡᱩᱲᱩ ᱤᱧᱟᱹᱜ ᱫᱚᱨᱠᱟᱨ᱾ ᱤᱧ ᱫᱚ ᱢᱤᱫᱴᱮᱱ ᱱᱚᱣᱟ ᱜᱚᱱᱚᱛᱟᱱᱛᱨᱤᱠ ᱫᱤᱥᱚᱢ ᱨᱮ ᱢᱤᱫᱴᱮᱱ ᱱᱟᱜᱚᱨᱤᱠ ᱠᱟᱹᱱᱟᱹᱧ, ᱡᱟᱦᱟᱸ ᱫᱚ ᱢᱮᱱᱟᱜ ᱛᱤᱧᱟᱹ ᱵᱷᱳᱴᱟᱨ ᱠᱟᱨᱰ᱾ ᱠᱟᱱᱛᱚ ᱦᱮᱢᱵᱨᱚᱢ ᱜᱚᱢᱠᱮ ᱦᱚᱸ ᱢᱮᱱᱟᱜ ᱛᱟᱭᱟ ᱵᱷᱳᱴᱟᱨ ᱠᱟᱨᱰ᱾ ᱟᱹᱞᱤᱧ ᱫᱚ ᱵᱷᱳᱴ ᱞᱤᱧ ᱜᱤᱰᱤᱭᱟ, ᱥᱟᱯᱳᱨᱴ ᱠᱚᱣᱟᱞᱤᱧ ᱡᱟᱦᱟᱸᱭ ᱵᱷᱟᱹᱜᱤᱭ ᱠᱟᱹᱢᱤᱭᱟ᱾ ᱟᱹᱞᱤᱧ ᱫᱚ ᱯᱚᱞᱤᱴᱤᱠᱮᱞ ᱫᱚᱞᱤᱧ ᱥᱟᱯᱳᱨᱴᱟ᱾ ᱟᱯᱮ ᱠᱚᱣᱟᱜ ᱮᱡᱮᱱᱰᱟ ᱨᱮᱢᱟ ᱢᱮᱱᱟᱜᱼᱟ ᱱᱚᱱ ᱯᱚᱞᱤᱴᱤᱠᱮᱞ, ᱵᱟᱵᱚᱱ ᱯᱟᱹᱴᱤᱭᱟ᱾ ᱟᱹᱞᱤᱧ ᱫᱚ ᱠᱷᱟᱥ ᱯᱟᱹᱴᱤ ᱵᱟᱞᱟ ᱠᱟᱱᱟᱞᱤᱧ, ᱢᱮᱱᱠᱷᱟᱱ ᱡᱟᱦᱟᱸᱭ ᱥᱟᱶᱛᱟ ᱞᱟᱹᱜᱤᱫ ᱵᱷᱟᱜᱮᱭ ᱠᱟᱹᱢᱤᱭᱟ, ᱩᱱᱤ ᱞᱤᱧ ᱥᱟᱯᱳᱨᱴᱮᱭᱟ᱾ ᱵᱩᱡᱷᱟᱹᱣ? ᱚᱱᱟ ᱠᱷᱟᱹᱛᱤᱨ ᱟᱞᱮ ᱡᱟᱦᱟᱸ ᱢᱮᱛᱟᱞᱮ ᱠᱟᱱᱟᱢ ᱠᱚᱝᱜᱨᱮᱥ, ᱩᱢᱩᱠ ᱛᱩᱥᱩᱠ ᱞᱮ ᱛᱟᱦᱮᱸ ᱠᱟᱱᱟ, ᱪᱮᱫᱟᱜ ᱵᱟᱞᱮ ᱛᱟᱦᱮᱱᱟ? ᱜᱚᱲᱚ ᱟᱞᱮᱭᱟ ᱠᱚ ᱡᱩᱫᱤ, ᱱᱤᱥᱪᱚᱭ ᱞᱮ ᱛᱟᱦᱮᱱᱟ᱾ ᱪᱮᱫᱟᱜ ᱮᱢ ᱞᱟᱡᱟᱜ ᱠᱟᱱᱟ ᱯᱟᱨᱴᱤ ᱨᱮᱱᱟᱜ ᱧᱩᱛᱩᱢ ᱞᱟᱜᱟᱣᱟᱢ ᱠᱟᱱᱛᱮ? ᱥᱤᱠᱲᱮᱫ ᱢᱮᱭᱟ? ᱟᱨᱮ, ᱵᱷᱟᱨᱚᱛ ᱫᱤᱥᱚᱢ ᱜᱚᱱᱚᱛᱚᱱᱛᱨᱚ ᱫᱤᱥᱚᱢ ᱠᱟᱱᱟ, MLA MP ᱠᱟᱱᱟ ᱠᱚ᱾ ᱡᱷᱟᱲᱠᱷᱚᱸᱰ ᱨᱮ ᱱᱤᱛᱚᱜ ᱠᱚ ᱦᱟᱛ ᱵᱟᱫᱷᱟᱣ ᱠᱮᱫᱟ, ᱦᱩᱞᱟᱹ ᱪᱚᱢᱠᱟᱣ ᱠᱮᱫᱟ ᱠᱚ, ᱦᱮᱢᱚᱱᱛᱚ ᱥᱚᱨᱠᱟᱨ ᱟᱨᱚᱭ ᱫᱟᱲᱮᱭᱮᱱᱟ, ᱵᱟᱦᱟ ᱢᱟᱞᱟᱜ ᱠᱟᱱᱟ ᱠᱚ᱾ ᱟᱨᱮ, MLA MP ᱜᱮ ᱥᱚᱨᱠᱟᱨ ᱠᱟᱱᱟ ᱠᱚ, ᱩᱱᱤ ᱜᱮ ᱯᱟᱨᱞᱟᱢᱮᱱᱴ ᱨᱮ ᱨᱚᱲᱟ᱾ ᱟᱨ ᱟᱢ ᱦᱚᱸᱛᱚ ᱠᱟᱛᱷᱟᱢ ᱞᱟᱹᱭ ᱟᱠᱟᱫ ᱭᱟ ᱢᱚᱱᱳᱡᱽ, ᱵᱟᱹᱧ ᱧᱮᱞ ᱟᱠᱟᱫ ᱛᱮ, ᱫᱤᱥᱚᱢ ᱦᱚᱲ ᱧᱮᱞ ᱟᱵᱚᱱ ᱟᱭᱟᱜ ᱪᱮᱱᱮᱞ᱾ ᱢᱮᱱ ᱫᱟᱠᱚ ᱡᱟᱦᱟᱸ ᱫᱚ ᱯᱟᱹᱨᱥᱤ ᱡᱤᱛᱠᱟᱹᱨ ᱫᱚ ᱥᱟᱞᱠᱷᱟᱱ ᱢᱩᱨᱢᱩ ᱫᱚᱢᱮᱭ ᱞᱟᱹᱭ ᱵᱟᱲᱟᱜᱼᱟ, ᱢᱮᱱᱠᱷᱟᱱ ᱟᱢᱮᱢ ᱢᱮᱱᱮᱫᱼᱟ ᱵᱮᱝᱜᱚᱞ ᱟᱥᱮᱠᱟᱣᱟᱜ ᱠᱟᱹᱢᱤ ᱛᱮᱜᱮ ᱯᱟᱹᱨᱥᱤ ᱡᱤᱛᱠᱟᱹᱨ ᱮᱱᱟ, ᱢᱮᱱᱠᱷᱟᱱ ᱥᱟᱞᱠᱷᱟᱱ ᱢᱩᱨᱢᱩ ᱫᱚ ᱥᱚᱝᱵᱤᱫᱷᱟᱱ ᱨᱮ ᱪᱟᱞᱟᱣ ᱠᱟᱛᱮᱫ, ᱢᱟᱱᱮ ᱯᱟᱨᱞᱟᱢᱮᱱᱴ ᱨᱮ ᱪᱟᱞᱟᱣ ᱠᱟᱛᱮᱫ ᱵᱟᱨ ᱯᱮ ᱠᱟᱛᱷᱟᱭ ᱨᱚᱲ ᱠᱮᱫᱟ᱾ ᱚᱠᱚᱭᱟᱭ ᱨᱚᱲ ᱠᱮᱫᱟ? ᱟᱢ ᱵᱟᱵᱟᱭ ᱨᱚᱲ ᱦᱚᱴᱚ ᱞᱮᱫᱟ? ᱥᱮ ᱚᱠᱚᱭ ᱢᱟᱹᱡᱷᱤ ᱠᱚᱠᱚ ᱨᱚᱲ ᱦᱚᱴᱚ ᱞᱮᱫᱟ, ᱯᱟᱨᱜᱟᱱᱟ ᱠᱚ ᱨᱚᱲ ᱦᱚᱴᱚ ᱞᱮᱫᱟ? ᱮᱭᱟ, ᱩᱱ ᱥᱚᱢᱚᱭ MP ᱛᱟᱦᱮᱸ ᱠᱟᱱ ᱛᱮᱜᱮ ᱨᱚᱲ ᱟᱠᱟᱫᱟ, ᱚᱱᱟᱛᱮ ᱟᱢ ᱥᱟᱯᱳᱨᱴ ᱢᱮ ᱯᱚᱞᱤᱴᱤᱠᱮᱞ᱾ ᱵᱩᱡᱽ ᱠᱮᱫᱟᱢ? MLA MP ᱜᱮ ᱥᱚᱨᱠᱟᱨ ᱠᱟᱱᱟ ᱠᱚ, ᱩᱱᱠᱩ ᱜᱮ ᱡᱩᱲᱩ ᱠᱚ ᱦᱟᱹᱴᱤᱧᱟ᱾ ᱵᱩᱡᱷᱟᱹᱣ? ᱚᱱᱟᱛᱮ ᱤᱧ ᱫᱚ ᱯᱟᱨᱴᱤ ᱫᱚᱧ ᱥᱟᱯᱳᱨᱴ ᱜᱮᱭᱟ᱾ ᱟᱢ ᱞᱮᱠᱟ ᱫᱚ ᱵᱟᱹᱧ ᱞᱟᱡᱟᱜᱼᱟ᱾ JMM ᱟᱨ BJP ᱢᱮᱛᱟᱢ ᱠᱟᱱᱛᱮ ᱦᱟᱹᱥᱩᱭᱮᱫ ᱢᱮᱭᱟ, ᱰᱚᱨᱟ ᱰᱷᱤᱞᱚᱜ ᱠᱟᱱ ᱛᱟᱢᱟ᱾ ᱵᱩᱡᱽ ᱢᱮ, ᱡᱩᱜᱽ ᱥᱟᱛᱮ ᱛᱟᱞ ᱢᱤᱞᱟᱹᱜ ᱢᱮ, ᱵᱟᱠᱷᱟᱱ ᱥᱮᱫᱟᱭ ᱚᱱᱟ ᱰᱚᱸᱰᱷᱚᱨ ᱵᱷᱤᱛᱤᱨ ᱨᱮᱜᱮᱢ ᱛᱟᱦᱮᱱᱟ᱾ ᱴᱷᱤᱠ ᱜᱮᱭᱟ? ᱟᱨᱮ ᱢᱚᱱᱳᱡᱽ, ᱟᱨ ᱱᱚᱣᱟ ᱦᱚᱸᱢ ᱢᱮᱱ ᱮᱫᱟ, ᱡᱟᱦᱟᱸᱭ ᱤᱧ ᱢᱮᱛᱟᱜ ᱢᱮᱭᱟ ᱟᱹᱰᱤ ᱡᱚᱞᱚᱱ ᱰᱷᱩᱠᱟᱹᱣᱟᱢ ᱠᱟᱱᱟᱭ, ᱟᱨᱮᱢ ᱢᱮᱱᱫᱟ ᱡᱮ ᱤᱧ ᱱᱤᱭᱟᱹ ᱠᱟᱛᱷᱟ ᱨᱚᱲ ᱵᱮᱱ, ᱫᱚᱢᱮ ᱮᱜᱮᱨᱤᱧ ᱵᱮᱱ, ᱠᱷᱟᱨᱟᱯ ᱠᱷᱟᱨᱟᱯ ᱢᱤᱛᱟᱹᱧ ᱵᱮᱱ, ᱛᱟᱹᱣ ᱵᱟᱝ ᱦᱟᱹᱥᱩᱧᱟ᱾ ᱟᱨᱮ ᱥᱟᱦᱟᱣᱟᱱᱤᱡ ᱦᱚᱲ ᱫᱚᱢ ᱵᱟᱝ ᱠᱟᱱ ᱫᱚ, ᱪᱮᱫᱟᱜ ᱵᱟᱝ ᱦᱟᱹᱥᱩ ᱢᱮᱭᱟ? ᱦᱟᱨᱛᱟ ᱯᱚᱴᱟᱜ ᱮᱱ ᱛᱟᱢ ᱞᱮᱠᱟᱢ ᱵᱩᱡᱷᱟᱹᱣ ᱠᱮᱫᱟ, ᱞᱚᱞᱚ ᱥᱩᱱᱩᱢᱤᱧ ᱫᱩᱞᱟᱜ ᱢᱮ ᱞᱮᱠᱟᱢ ᱵᱩᱡᱷᱟᱹᱣ ᱠᱮᱫᱟ᱾ ᱢᱮᱱᱫᱟᱢ ᱯᱟᱨᱥᱚᱱᱟᱞ ᱯᱩᱨᱟᱹ ᱮᱜᱮᱨᱤᱧ ᱢᱮ, ᱵᱟᱝ ᱦᱟᱹᱥᱩᱧᱟ, ᱢᱮᱱᱠᱷᱟᱱ ᱪᱮᱫᱟᱜ ᱡᱚᱞᱟᱜ ᱠᱟᱱ ᱛᱟᱢᱟ? ᱨᱤᱯᱞᱟᱭ ᱟᱞᱚᱢ ᱟᱹᱜᱩᱭᱟ᱾ ᱟᱨ ᱟᱢ ᱡᱟᱦᱟᱸᱢ ᱢᱮᱱ ᱮᱫᱟ ᱥᱮ, ᱥᱟᱹᱨᱤᱜᱮ ᱟᱢ ᱫᱚ ᱫᱩᱲᱩᱵ ᱠᱟᱛᱮ ᱵᱷᱤᱰᱤᱭᱳᱢ ᱵᱮᱱᱟᱣ ᱮᱫᱟ, ᱟᱞᱮ ᱠᱚᱣᱟᱜ ᱛᱟᱭᱱᱚᱢ ᱨᱮ ᱵᱟᱢ ᱛᱟᱦᱮᱸ ᱞᱮᱱᱠᱷᱟᱱ ᱵᱟᱝ ᱦᱩᱭᱩᱜᱼᱟ, ᱟᱞᱮ ᱠᱚ ᱵᱟᱢ ᱦᱚᱴᱚᱨ ᱵᱟᱲᱟ ᱞᱮᱠᱚ ᱠᱷᱟᱱ ᱵᱟᱝ ᱦᱩᱭᱩᱜᱼᱟ, ᱠᱟᱨᱚᱱ ᱟᱢ ᱢᱟ ᱵᱟᱢ ᱫᱟᱲᱮ ᱫᱟᱲᱮᱭᱟᱜᱼᱟ᱾ ᱱᱤᱭᱩᱡᱽ ᱮᱢ ᱚᱞ ᱟᱠᱟᱫᱟ, ᱢᱮᱱᱠᱷᱟᱱ ᱟᱢ ᱫᱚ ᱯᱷᱨᱚᱰ ᱱᱤᱭᱩᱡᱽ ᱵᱟᱞᱟ ᱠᱟᱱᱟᱢ᱾ ᱚᱲᱟᱜ ᱨᱮ ᱫᱩᱲᱩᱵ ᱠᱟᱛᱮ ᱱᱤᱭᱩᱡᱽ ᱮᱢ ᱵᱮᱱᱟᱣᱟ, ᱡᱚᱛᱚ ᱵᱷᱳᱨ ᱜᱨᱟᱣᱩᱱᱰ ᱨᱮ ᱵᱟᱢ ᱪᱟᱞᱟᱜᱼᱟ ᱥᱮ, ᱜᱨᱟᱣᱩᱱᱰ ᱨᱮ ᱵᱟᱢ ᱥᱮᱱ ᱞᱮᱱᱠᱷᱟᱱ ᱠᱚᱢᱯᱞᱤᱴᱞᱤ ᱨᱟᱣᱩᱱᱰ ᱯᱷᱤᱜᱟᱨ ᱱᱤᱭᱩᱡᱟᱨ ᱫᱚ ᱵᱟᱠᱚ ᱢᱮᱛᱟᱢᱟ, ᱠᱷᱚᱵᱚᱨᱤ ᱫᱚ ᱵᱟᱠᱚ ᱢᱮᱛᱟᱢᱟ᱾ ᱢᱮᱱᱠᱷᱟᱱ ᱜᱨᱟᱣᱩᱱᱰ ᱨᱮ ᱥᱮᱱᱚᱜ ᱢᱮ, ᱛᱚᱵᱮ ᱟᱹᱱᱤᱡ ᱟᱢᱟᱜ ᱡᱟᱦᱟᱸ ᱞᱮᱵᱮᱞ ᱠᱟᱱᱟ ᱥᱮ, ᱚᱱᱟ ᱵᱚᱡᱟᱭ ᱛᱟᱦᱮᱱᱟ᱾ ᱟᱡ ᱡᱟᱦᱟᱸᱭ ᱢᱮᱱᱮᱫ ᱟᱹᱛᱩ ᱟᱹᱛᱩᱢ ᱪᱟᱞᱟᱜ ᱠᱟᱱᱟ, 1 ᱴᱟᱠᱟ 2 ᱴᱟᱠᱟ ᱠᱚ ᱮᱢᱟᱢ ᱠᱟᱱᱟ, ᱟᱹᱛᱩ ᱟᱹᱛᱩ ᱫᱟᱬᱟᱭᱮᱫᱼᱟ ᱞᱮ, ᱠᱷᱚᱭᱮᱫ ᱠᱚᱣᱟ ᱵᱚᱱ ᱴᱟᱠᱟ ᱯᱚᱭᱥᱟ ᱠᱚ, ᱚᱱᱟ ᱪᱮᱛᱟᱱ ᱪᱮᱫ ᱞᱮᱠᱟᱢ ᱢᱮᱱᱟ? ᱮᱠᱫᱚᱢ, ᱚᱲᱟᱜ ᱨᱮ ᱫᱩᱲᱩᱵ ᱠᱟᱛᱮ ᱡᱟᱦᱟᱸ ᱱᱤᱭᱩᱡᱽ, ᱚᱱᱟ ᱫᱚ ᱮᱠᱫᱚᱢ ᱡᱟᱦᱟᱸ ᱞᱮᱠᱟ ᱫᱚ ᱦᱩᱭᱩᱜ ᱟᱨ ᱵᱟᱝ ᱦᱩᱭᱩᱜ, ᱢᱮᱱᱠᱷᱟᱱ ᱟᱢᱟᱜ ᱡᱟᱦᱟᱸ ᱞᱮᱠᱟ ᱦᱩᱭᱩᱜᱼᱟ, ᱮᱠᱫᱚᱢ ᱚᱱᱠᱟ ᱫᱚ ᱮᱠᱫᱚᱢ ᱦᱩᱭᱩᱜ ᱜᱮᱭᱟ᱾ ᱢᱮᱱᱠᱷᱟᱱ ᱦᱚᱭᱛᱳ ᱛᱤᱱᱟᱹᱜ ᱜᱟᱱᱮᱢ ᱵᱟᱲᱟᱭᱟ, ᱵᱟᱝ ᱮᱢ ᱵᱟᱲᱟᱭᱟ, ᱡᱮ ᱡᱟᱦᱟᱸ ᱛᱤᱱᱟᱹᱜ ᱢᱤᱰᱤᱭᱟ ᱥᱮ ᱱᱤᱭᱩᱡᱽ ᱪᱮᱱᱮᱞ ᱠᱚ ᱪᱟᱞᱟᱣᱟ, ᱱᱚᱣᱟ ᱫᱚ ᱚᱲᱟᱜ ᱨᱮ ᱫᱩᱲᱩᱵ ᱠᱟᱛᱮ ᱫᱚ ᱵᱟᱝ ᱦᱩᱭᱩᱜᱼᱟ᱾ ᱵᱩᱡᱷᱟᱹᱣ? ᱡᱟᱦᱟᱸ ᱴᱷᱮᱱ ᱜᱷᱚᱴᱚᱱᱟ ᱜᱷᱚᱴᱟᱜᱼᱟ, ᱡᱟᱦᱟᱸ ᱴᱷᱮᱱ ᱠᱚ ᱦᱚᱦᱚᱣᱟ, ᱚᱠᱟ ᱴᱷᱮᱱ ᱟᱵᱚ ᱥᱟᱶᱛᱟ ᱥᱚᱢᱟᱡᱽ ᱨᱮᱢᱟ ᱟᱭᱢᱟ ᱠᱤᱪᱷᱩ ᱜᱷᱚᱴᱚᱱᱟ ᱜᱷᱚᱴᱟᱜ ᱠᱟᱱᱟ, ᱚᱸᱰᱮ ᱪᱟᱞᱟᱣ ᱠᱟᱛᱮ ᱜᱮ, ᱟᱹᱛᱩ ᱫᱤᱥᱚᱢ ᱪᱟᱞᱟᱣ ᱠᱟᱛᱮ ᱜᱮ ᱚᱱᱟ ᱱᱤᱭᱩᱡᱽ ᱫᱚ ᱠᱟᱵᱷᱟᱨ ᱞᱟᱜᱟᱜᱼᱟ᱾ ᱟᱨ ᱡᱩᱫᱤ ᱵᱟᱝ ᱪᱟᱞᱟᱣ ᱠᱟᱛᱮ ᱡᱩᱫᱤᱢ ᱠᱟᱵᱷᱟᱨᱟ, ᱛᱟᱦᱚᱞᱮ ᱠᱷᱟᱱ ᱮᱠᱫᱚᱢ ᱥᱮᱢ ᱴᱩ ᱥᱮᱢ ᱟᱢ ᱞᱮᱠᱟᱱᱟᱜ ᱵᱷᱤᱰᱤᱭᱳ ᱜᱮ ᱦᱤᱡᱩᱜᱼᱟ ᱚᱲᱟᱜ ᱨᱮ ᱫᱩᱲᱩᱵ ᱠᱟᱛᱮ ᱫᱚ᱾ ᱦᱟᱹᱱᱤ ᱦᱚᱴᱚᱨ ᱟᱨ ᱱᱩᱭ ᱦᱚᱴᱚᱨ, ᱚᱱᱟ ᱠᱟᱛᱷᱟ ᱢᱟ ᱟᱢ ᱜᱮᱢ ᱞᱟᱹᱭ ᱠᱟᱫᱟ, ᱚᱱᱟ ᱦᱟᱹᱱᱤ ᱦᱚᱴᱚᱨ ᱟᱨ ᱱᱩᱭ ᱦᱚᱴᱚᱨ, ᱚᱱᱟ ᱜᱚᱫᱤ ᱢᱤᱰᱤᱭᱟ ᱫᱚ, ᱢᱟᱱᱮ ᱫᱩᱲᱩᱵ ᱠᱟᱛᱮ ᱢᱤᱰᱤᱭᱟ ᱫᱚ ᱪᱮᱫ ᱞᱮᱠᱟ ᱦᱩᱭᱩᱜᱼᱟ? ᱟᱢ ᱢᱟ ᱱᱚᱣᱟ ᱫᱤᱥᱚᱢ ᱫᱩᱱᱤᱭᱟᱹ ᱜᱮ ᱵᱟᱢ ᱫᱟᱬᱟᱭᱟ, ᱚᱠᱟᱨᱮ ᱟᱢ ᱜᱨᱟᱣᱩᱱᱰ ᱡᱤᱨᱳ ᱨᱮᱱᱟᱜ ᱱᱤᱭᱩᱡᱽ ᱜᱮ ᱵᱟᱢ ᱟᱹᱜᱩᱭᱟ, ᱮᱱᱠᱷᱟᱱ ᱫᱚ ᱪᱮᱫ ᱞᱮᱠᱟᱱᱟᱜ ᱦᱩᱭᱩᱜᱼᱟ? ᱮᱠᱫᱚᱢ ᱥᱮᱢ ᱴᱩ ᱥᱮᱢ ᱟᱢᱟᱜ ᱪᱮᱱᱮᱞ ᱞᱮᱠᱟ ᱟᱨ ᱟᱢᱟᱜ ᱪᱮᱱᱮᱞ ᱨᱮᱱᱟᱜ ᱵᱷᱤᱰᱤᱭᱳ ᱞᱮᱠᱟ᱾ ᱢᱮᱱᱠᱷᱟᱱ ᱢᱚᱱᱳᱡᱽ ᱫᱚᱭ ᱢᱮᱱᱮᱫᱼᱟ ᱡᱮ ᱵᱟᱝᱢᱟ ᱫᱤᱥᱚᱢ ᱯᱮ ᱫᱟᱬᱟᱱ ᱠᱟᱱᱟ, ᱟᱯᱮ ᱦᱚᱸᱛᱚ ᱢᱤᱫ ᱵᱟᱨᱭᱟ ᱥᱟᱵᱥᱠᱨᱟᱭᱵᱟᱨ ᱯᱮ ᱟᱹᱜᱩᱭᱮᱫ ᱠᱚᱣᱟ 1 ᱴᱟᱠᱟ 2 ᱴᱟᱠᱟ ᱞᱮᱠᱟ᱾ ᱟᱨᱮ ᱢᱚᱱᱳᱡᱽ, ᱡᱩᱫᱤ ᱱᱤᱭᱩᱡᱽ ᱮᱢ ᱚᱞᱟ ᱥᱮ, ᱛᱟᱦᱞᱮ ᱩᱰᱩᱠᱚᱜ ᱢᱮᱭᱟ᱾ ᱢᱮᱱᱠᱷᱟᱱ ᱟᱢ ᱫᱚ ᱵᱟᱝ, ᱚᱱᱮᱢ ᱢᱮᱱᱮᱫ ᱵᱮᱥ ᱦᱚᱴᱚᱨᱤᱧ ᱫᱟᱲᱮᱭᱟᱜ ᱠᱟᱱᱟ᱾ ᱦᱚᱴᱚᱨ ᱠᱟᱛᱮ ᱜᱮ ᱟᱢ ᱫᱚ ᱱᱤᱭᱩᱡᱽ ᱮᱢ ᱵᱮᱱᱟᱣᱟ, ᱢᱮᱱᱠᱷᱟᱱ ᱚᱱᱟ ᱦᱚᱴᱚᱨ ᱠᱟᱛᱮ ᱫᱚ ᱱᱤᱭᱩᱡᱽ ᱫᱚ ᱵᱟᱠᱚ ᱢᱮᱛᱟᱜᱼᱟ᱾ ᱫᱟᱬᱟᱱ ᱢᱮ, ᱞᱚᱡᱤᱠ ᱡᱟᱦᱟᱸ ᱞᱤᱧ ᱞᱟᱹᱭᱮᱜᱼᱟ ᱥᱮ, ᱚᱱᱠᱟ ᱞᱮᱠᱟᱛᱮ ᱟᱢ ᱨᱤᱯᱞᱟᱭ ᱮᱢᱚᱜ ᱢᱮ᱾ ᱮᱨᱯᱚᱨ ᱡᱩᱫᱤ ᱵᱷᱤᱰᱤᱭᱳᱢ ᱵᱮᱱᱟᱣᱟ ᱥᱮ, ᱞᱚᱡᱤᱠ ᱡᱮᱢᱚᱱ ᱦᱩᱭᱩᱜ ᱛᱟᱢ ᱢᱟ, ᱚᱱᱟ ᱛᱟᱨ ᱠᱟᱴᱟ ᱠᱷᱮᱯᱟ ᱪᱚᱫᱟ ᱞᱮᱠᱟ, ᱫᱚᱜᱽᱞᱟ ᱞᱮᱠᱟ ᱫᱚ ᱟᱞᱚᱢ ᱵᱮᱱᱟᱣᱟ᱾ ᱱᱤᱭᱩᱡᱽ ᱪᱮᱱᱮᱞ ᱢᱟᱱᱮ ᱜᱨᱟᱣᱩᱱᱰ ᱨᱮ ᱪᱟᱞᱟᱜ ᱦᱩᱭᱩᱜᱼᱟ, ᱫᱟᱬᱟᱱ ᱦᱩᱭᱩᱜᱼᱟ, ᱛᱚᱵᱮ ᱟᱹᱱᱤᱡ ᱜᱮ ᱢᱤᱫᱴᱮᱱ ᱯᱩᱨᱟᱹ ᱥᱚᱢᱯᱩᱨᱱᱚ ᱱᱤᱭᱩᱡᱽ ᱮᱢ ᱥᱟᱵ ᱨᱟᱠᱟᱵ ᱫᱟᱲᱮᱭᱟᱜᱼᱟ᱾ ᱮᱴᱟᱜ ᱪᱮᱱᱮᱞ ᱠᱚ ᱵᱟᱢ ᱧᱮᱞ ᱟᱠᱟᱜᱼᱟ? ᱥᱮ ᱟᱯᱮ ᱚᱲᱟᱜ ᱫᱚ ᱴᱤᱵᱷᱤ ᱠᱚᱦᱚᱸ ᱵᱟᱹᱱᱩᱜ ᱛᱟᱯᱮᱭᱟ? ᱥᱮ ᱵᱟᱢ ᱵᱟᱲᱟᱭᱟ ᱱᱤᱭᱩᱡᱽ ᱫᱚ ᱪᱮᱫ ᱠᱚ ᱢᱮᱛᱟᱜᱼᱟ? ᱚᱲᱟᱜ ᱨᱮ ᱵᱩᱨᱩᱢ ᱵᱤᱧ ᱞᱮᱠᱟᱢ ᱛᱟᱦᱮᱱᱟ ᱟᱨ ᱱᱤᱭᱩᱡᱽ ᱮᱢ ᱠᱟᱵᱷᱟᱨᱟ? ᱛᱟᱦᱞᱮ ᱤᱧ ᱡᱟᱹᱱᱤᱡ ᱤᱧ ᱵᱩᱡᱽ ᱫᱟᱲᱮᱭᱟᱜ ᱠᱟᱱᱟ ᱢᱚᱱᱳᱡᱽ, ᱟᱢ ᱡᱮ ᱠᱚᱞᱟᱵᱚᱱᱤᱢ ᱪᱟᱞᱟᱣ ᱞᱮᱱᱟ ᱠᱤᱪᱷᱩ ᱜᱟᱱ ᱴᱟᱠᱟ ᱧᱟᱢ ᱞᱟᱹᱜᱤᱫ, ᱟᱢᱟᱜ ᱠᱟᱛᱷᱟ ᱨᱮ ᱡᱮ ᱵᱟᱨᱦᱮ ᱪᱟᱞᱟᱣ ᱞᱮᱱ ᱠᱷᱟᱡ ᱜᱮ ᱟᱯᱮ ᱦᱚᱸ ᱵᱟᱨᱦᱮ ᱵᱟᱨᱦᱮ ᱪᱟᱞᱟᱣ ᱠᱟᱛᱮ ᱥᱟᱵᱥᱠᱨᱟᱭᱵᱟᱨ ᱯᱮ ᱟᱹᱜᱩᱭᱮᱫ ᱠᱚᱣᱟ, ᱢᱤᱫ ᱵᱟᱨ ᱴᱟᱠᱟ ᱠᱚ ᱮᱢᱟ ᱯᱮ ᱠᱟᱱᱟ, ᱛᱟᱦᱞᱮ ᱠᱚᱞᱟᱵᱚᱱᱤᱢ ᱪᱟᱞᱟᱣ ᱞᱮᱱᱟ ᱛᱚ, ᱠᱤᱪᱷᱩᱢ ᱧᱟᱢ ᱞᱮᱜᱼᱟ ᱥᱮ ᱪᱮᱫ ᱭᱟ? ᱦᱮᱸ? ᱠᱟᱛᱷᱟ ᱱᱚᱣᱟ ᱠᱟᱱᱟ, ᱜᱨᱟᱣᱩᱱᱰ ᱡᱤᱨᱳ ᱪᱷᱟᱲᱟ, ᱜᱨᱟᱣᱩᱱᱰ ᱮᱱᱰ ᱥᱴᱩᱰᱤᱭᱳ ᱵᱟᱱᱟᱨ ᱜᱮ ᱫᱚᱨᱠᱟᱨ᱾ ᱴᱷᱤᱠ ᱜᱮᱭᱟ, ᱟᱢ ᱜᱨᱟᱣᱩᱱᱰ ᱨᱮ ᱡᱩᱫᱤ ᱴᱷᱤᱠ ᱴᱷᱟᱠ ᱠᱚᱢᱤᱭᱩᱱᱤᱠᱮᱥᱚᱱ ᱵᱟᱝ ᱛᱟᱦᱮᱱ ᱛᱟᱢᱟ ᱥᱮ, ᱱᱤᱭᱩᱡᱽ ᱫᱚ ᱵᱟᱠᱚ ᱢᱮᱛᱟᱜ ᱛᱟᱢᱟ᱾ ᱟᱨᱮ ᱢᱚᱱᱳᱡᱽ, ᱥᱟᱶᱛᱟ ᱮᱵᱷᱮᱱ ᱠᱷᱚᱱᱟᱜ ᱡᱟᱦᱟᱸ ᱢᱤᱫᱴᱮᱱ ᱱᱤᱭᱩᱡᱽ ᱯᱟᱥᱱᱟᱜ ᱠᱟᱱᱟ, ᱫᱤᱥᱚᱢ ᱦᱚᱲ ᱩᱱᱟᱹᱜ ᱜᱟᱱ ᱦᱚᱲ ᱠᱚ ᱮᱠᱥᱮᱯᱴ ᱮᱜᱼᱟ, ᱧᱮᱞᱮᱜᱼᱟ ᱠᱚ, ᱟᱯᱱᱟᱨᱮᱜᱼᱟ ᱠᱚ, ᱫᱩᱞᱟᱹᱲ ᱜᱚᱨᱚᱡᱽ ᱡᱚᱛᱚ ᱠᱤᱪᱷᱩ ᱠᱚ ᱮᱢᱚᱜ ᱠᱟᱱᱟ, ᱥᱟᱯᱳᱨᱴ ᱮᱜᱼᱟ ᱠᱚ᱾ ᱢᱮᱱᱠᱷᱟᱱ ᱟᱢ ᱢᱟ ᱯᱳᱭᱞᱳ ᱨᱮᱜᱮᱧ ᱞᱟᱹᱭᱟᱫ ᱢᱮᱭᱟ, ᱞᱟᱦᱟ ᱛᱮᱱᱟᱜ ᱵᱷᱤᱰᱤᱭᱳ ᱨᱮᱜᱮ, ᱥᱟᱶᱛᱟ ᱮᱵᱷᱮᱱ ᱧᱮᱞᱛᱮ ᱵᱚᱦᱚᱜ ᱦᱟᱹᱥᱩ ᱠᱮᱫ ᱢᱮᱭᱟ᱾ ᱟᱨ ᱱᱤᱛᱚᱜ ᱤᱧᱮᱢ ᱢᱤᱛᱟᱹᱧ ᱠᱟᱱᱟ ᱛᱷᱟᱹᱭᱟᱹ ᱩᱰᱩᱠ ᱢᱮᱭᱟᱞᱮ ᱥᱟᱹᱨᱤ ᱫᱷᱚᱨᱚᱢ ᱠᱷᱚᱱᱟᱜ, ᱩᱢᱩᱠ ᱫᱷᱚᱨᱚᱢ ᱠᱷᱚᱱᱟᱜ᱾ ᱢᱮᱱᱠᱷᱟᱱ ᱟᱨᱮ ᱢᱚᱱᱳᱡᱽ, ᱟᱢ ᱱᱤᱡᱮ ᱟᱨᱥᱤ ᱨᱮ ᱛᱤᱸᱜᱩ ᱠᱟᱛᱮ ᱟᱢ ᱢᱤᱫ ᱫᱷᱟᱣ ᱧᱮᱞᱚᱜ ᱢᱮ᱾ ᱮᱠᱷᱚᱱ ᱦᱚᱸ ᱯᱳᱞᱴᱨᱤ ᱠᱷᱮᱞ ᱨᱮ ᱪᱟᱱᱥ ᱮᱢ ᱧᱟᱢᱟ, 4 ᱯᱷᱩᱴ 10 ᱨᱮᱱ ᱦᱚᱲ᱾ ᱯᱷᱩᱴᱵᱚᱞ ᱤᱱ ᱢᱟᱨᱟᱝ 5 ᱱᱚᱢᱵᱚᱨ ᱫᱚ ᱟᱢ ᱠᱟᱱᱟᱢ ᱭᱟ᱾ ᱧᱟᱯᱟᱢ ᱞᱮᱱᱟ ᱞᱟᱝ ᱠᱚᱞᱟᱵᱚᱱᱤ ᱨᱮ᱾ ᱦᱟᱛᱞᱟᱜ ᱜᱟᱰᱟ ᱞᱟᱛᱟᱨᱮᱢ ᱛᱤᱸᱜᱩ ᱟᱠᱟᱱᱟ, ᱫᱩᱸᱫᱷᱤ ᱵᱷᱤᱴᱤ ᱞᱮᱠᱟᱢ ᱛᱩᱢᱩᱫ ᱟᱠᱟᱱᱟ᱾ ᱪᱮᱫᱟᱜ ᱵᱟᱢ ᱛᱩᱢᱩᱫᱚᱜᱼᱟ ᱭᱟ? SNB ᱛᱟᱦᱮᱸ ᱠᱟᱱᱟ, ᱥᱟᱱᱛᱟᱲ ᱫᱤᱥᱚᱢ ᱴᱤᱵᱷᱤ ᱛᱟᱦᱮᱸ ᱠᱟᱱᱟ, ᱨᱚᱯᱚᱲ ᱮᱱᱟᱞᱮ ᱡᱟᱦᱟᱸ ᱞᱮᱠᱟ ᱜᱮ᱾ ᱢᱮᱱᱠᱷᱟᱱ ᱟᱢ ᱢᱚᱱᱳᱡᱽ ᱫᱚ ᱵᱷᱩᱞ ᱢᱮᱱᱟᱜ ᱛᱟᱢᱟ ᱢᱮᱱᱫᱚ ᱪᱷᱟᱹᱯᱨᱤᱢ ᱢᱮᱱ ᱠᱟᱣᱫᱤᱧᱟ᱾ ᱢᱮᱱᱠᱷᱟᱱ ᱩᱱᱤ ᱞᱚᱲᱚ ᱯᱚᱴᱚ ᱞᱚᱲᱭᱟ ᱚᱠᱟ ᱠᱷᱚᱱᱮᱢ ᱥᱟᱵ ᱟᱹᱜᱩ ᱟᱠᱟᱫᱮᱭᱟ? ᱟᱨ ᱤᱧᱟᱹᱜ ᱯᱷᱤᱜᱟᱨ ᱢᱟ ᱩᱱ ᱥᱚᱢᱚᱭ ᱧᱮᱞ ᱠᱮᱫ ᱛᱤᱧ ᱜᱮ ᱥᱟᱢᱟᱝ ᱫᱟᱯᱨᱟᱢ, ᱠᱮᱢᱮᱨᱟ ᱨᱮ ᱡᱟᱦᱟᱸ ᱞᱮᱠᱟ ᱜᱮᱧ ᱧᱮᱞᱚᱜ ᱠᱟᱱᱟ, ᱢᱮᱱᱠᱷᱟᱱ ᱟᱢ ᱛᱚᱢ ᱵᱩᱡᱽ ᱠᱮᱜᱼᱟ, ᱟᱢ ᱦᱚᱸᱢ ᱯᱨᱚᱢᱟᱬ ᱮᱱᱟ ᱥᱚᱸᱜᱮ ᱥᱚᱸᱜᱮ ᱡᱮ ᱱᱩᱭ ᱫᱚ ᱩᱱᱤ ᱠᱚᱲᱟ ᱫᱚᱭ ᱵᱟᱝ ᱠᱟᱱᱟ᱾ ᱚᱱᱟ ᱛᱮᱜᱮ ᱫᱩᱸᱫᱷᱤ ᱵᱷᱤᱰᱤ ᱞᱮᱠᱟᱢ ᱛᱩᱵᱩᱫ ᱵᱟᱲᱟᱭ ᱠᱟᱱᱟ᱾ ᱞᱟᱹᱭ ᱠᱮᱭᱟᱢ ᱥᱮ ᱩᱱ ᱥᱚᱢᱚᱭ ᱡᱮ ᱥᱟᱶᱛᱟ ᱮᱵᱷᱮᱱ ᱵᱚᱭᱦᱟ ᱥᱮ ᱜᱚᱢᱠᱮ, ᱡᱟ ᱦᱩᱭ ᱟᱠᱟᱱᱟ ᱦᱩᱭ ᱟᱠᱟᱱᱟ, ᱢᱮᱱᱠᱷᱟᱱ ᱱᱚᱣᱟ ᱤᱫᱤ ᱠᱟᱛᱮ ᱫᱚ ᱟᱫᱚ ᱵᱟᱵᱚᱱ ᱨᱚᱪ ᱯᱟᱪᱟ᱾ ᱟᱨ ᱡᱩᱫᱤ ᱥᱟᱹᱨᱤᱜᱮ ᱡᱩᱠᱛᱤ ᱛᱟᱦᱮᱸ ᱠᱟᱱ ᱛᱟᱢᱟ, ᱚᱸᱰᱮ ᱜᱮ ᱤᱠᱟᱹᱢ ᱠᱷᱚᱭ ᱠᱮᱭᱟ᱾ ᱢᱮᱱᱠᱷᱟᱱ ᱤᱠᱟᱹ ᱠᱷᱚᱭ ᱛᱮᱢᱟ ᱞᱟᱡᱟᱣ ᱮᱢ ᱵᱩᱡᱷᱟᱹᱣᱟ᱾ ᱢᱮᱱᱠᱷᱟᱱ ᱥᱟᱶᱛᱟ ᱮᱵᱷᱮᱱ ᱫᱚ ᱞᱟᱹᱭ ᱟᱠᱟᱫ ᱢᱟᱲᱟᱝ ᱵᱷᱤᱰᱤᱭᱳ ᱨᱮᱦᱚᱸ, ᱡᱟᱦᱟᱸ ᱨᱮ ᱵᱷᱩᱞ ᱛᱟᱦᱮᱱ ᱛᱟᱭᱟ ᱥᱮ, ᱵᱚᱦᱚᱜ ᱮ ᱛᱤᱨᱩᱵᱟ᱾ ᱥᱟᱶᱛᱟ ᱮᱵᱷᱮᱱ ᱨᱮᱱ ᱴᱤᱢ ᱢᱮᱢᱵᱟᱨ ᱵᱚᱦᱚᱜ ᱠᱚ ᱛᱤᱨᱩᱵᱟ, ᱵᱷᱩᱞ ᱛᱟᱦᱮᱱ ᱠᱷᱟᱡ ᱥᱤᱠᱟᱹᱨᱟᱠᱚ, ᱵᱤᱪᱟᱹᱨ ᱨᱮᱱᱟᱜ ᱡᱟᱭᱜᱟ ᱨᱮᱠᱚ ᱦᱤᱡᱩᱜᱼᱟ᱾ ᱢᱮᱱᱠᱷᱟᱱ ᱟᱢ ᱫᱚ ᱵᱤᱪᱟᱹᱨ ᱞᱮᱠᱟᱱᱟᱜ ᱡᱟᱭᱜᱟ ᱨᱮᱫᱚ ᱵᱟᱢ ᱦᱤᱡᱩᱜᱼᱟ, ᱠᱩᱸᱫᱩᱨᱟᱢ ᱛᱮᱢ ᱴᱷᱮᱞᱟᱜᱼᱟ᱾ ᱟᱢᱟᱜ ᱫᱚ ᱯᱮᱭᱟ ᱛᱤ ᱢᱮᱱᱟᱜ ᱛᱟᱢᱟ ᱭᱟ, ᱡᱟᱦᱟᱸ ᱫᱚ ᱫᱤᱠᱩ ᱛᱮᱠᱚ ᱢᱮᱱᱟ ᱰᱟᱱ ᱦᱟᱛ, ᱵᱟᱸ ᱦᱟᱛ ᱟᱨ ᱩᱡᱩ ᱦᱟᱛ᱾ ᱦᱟᱱᱟᱢ ᱢᱮᱱᱟ, ᱱᱚᱣᱟᱢ ᱢᱮᱱᱟ᱾ ᱟᱫᱚ ᱚᱱᱠᱟ ᱜᱮ ᱫᱤᱥᱚᱢ ᱡᱟᱠ ᱨᱮ ᱥᱟᱶᱛᱟ ᱮᱵᱷᱮᱱ ᱠᱚ ᱥᱟᱯᱳᱨᱴ ᱮᱫᱟ, ᱥᱟᱵᱥᱠᱨᱟᱭᱤᱵ ᱮᱫᱟ ᱠᱚ᱾ ᱟᱢ ᱦᱚᱸᱢ ᱵᱩᱡᱽ ᱫᱟᱲᱮᱭᱟᱜ ᱠᱟᱱᱟ, ᱟᱢᱟᱜ ᱫᱩᱞᱟᱹᱲ ᱛᱮ ᱡᱩᱫᱤ ᱠᱚ ᱥᱟᱯᱳᱨᱴ ᱮᱫ ᱛᱟᱢᱟ, ᱛᱟᱦᱚᱞᱮ ᱠᱷᱟᱱ ᱢᱟ ᱥᱟᱨᱦᱟᱣ ᱜᱮ᱾ ᱢᱮᱱᱠᱷᱟᱱ ᱤᱧ ᱢᱟᱧ ᱢᱚᱱᱮᱭᱮᱫᱼᱟ, ᱱᱚᱣᱟ ᱠᱷᱟᱹᱛᱤᱨ ᱠᱚ ᱥᱟᱯᱳᱨᱴ ᱮᱫᱟ, ᱢᱟᱱᱮ ᱪᱷᱳᱴᱟ ᱪᱮᱱᱮᱞ ᱛᱟᱢ ᱥᱮ, ᱵᱟᱠᱚ ᱩᱨᱩᱢ ᱢᱮᱭᱟ᱾ ᱤᱧ ᱫᱚ ᱱᱚᱝᱠᱟᱧ ᱢᱚᱱᱮᱭᱮᱫᱼᱟ, ᱥᱟᱵᱥᱠᱨᱟᱭᱤᱵ ᱛᱟᱢᱟ ᱠᱚ, ᱠᱤᱱᱛᱩ ᱪᱤᱠᱟᱹᱢ ᱵᱟᱲᱟᱭᱟ, ᱦᱚᱲ ᱢᱚᱱᱮ ᱧᱩᱛ ᱚᱲᱟᱜ᱾ ᱯᱟᱞᱮᱱ ᱡᱚᱠᱷᱚᱱ ᱜᱮ ᱱᱤᱭᱩᱡᱽ ᱮᱢ ᱟᱲᱟᱜᱟ, ᱛᱚᱠᱷᱚᱱ ᱜᱮ ᱱᱟᱠᱷᱟᱡ ᱟᱢ ᱯᱮᱞᱟᱣ ᱨᱮᱱᱟᱜ ᱥᱩᱡᱳᱜᱽ ᱠᱚ ᱧᱟᱢᱟ᱾ ᱵᱟᱠᱷᱟᱱ ᱚᱠᱟ ᱨᱮᱠᱚ ᱦᱟᱹᱛᱲᱟᱹᱣ ᱵᱟᱲᱟ ᱢᱮᱭᱟ ᱠᱟᱹᱴᱤᱡ ᱯᱟᱨᱟᱝ 4 ᱯᱷᱩᱴ 10 ᱨᱮᱱ ᱦᱚᱲ? ᱠᱚᱞᱟᱵᱚᱱ ᱨᱮᱢ ᱛᱩᱸᱵᱩᱫ ᱵᱟᱲᱟ ᱠᱟᱱᱟ ᱫᱩᱸᱫᱷᱤ ᱵᱷᱤᱰᱤ ᱞᱮᱠᱟ, ᱨᱚᱲ ᱫᱟᱲᱮ ᱠᱮᱭᱟᱢ᱾ ᱢᱮᱱᱠᱷᱟᱱ ᱚᱜᱟᱛ ᱵᱟᱹᱱᱩᱜ ᱛᱟᱢᱟ᱾ ᱱᱤᱛ ᱟᱹᱱᱤᱡ ᱮᱢ ᱵᱩᱡᱽ ᱟᱠᱟᱱᱟ, ᱟᱢᱟᱜ ᱡᱟᱦᱟᱸ ᱚᱠᱟᱛ ᱠᱟᱱᱟ ᱥᱮ, ᱱᱤᱛᱚᱜ ᱡᱟᱦᱟᱸ ᱟᱢ ᱞᱮᱝᱜᱩᱭᱮᱡᱽ ᱮᱢ ᱵᱮᱵᱚᱦᱟᱨᱮᱜᱼᱟ, ᱱᱤᱛᱚᱜ ᱡᱟᱦᱟᱸ ᱟᱢ ᱡᱟᱦᱟᱸ ᱟᱫᱷᱟᱨ ᱛᱮ ᱱᱤᱭᱩᱡᱽ ᱮᱢ ᱵᱮᱱᱟᱣᱮᱜᱼᱟ, ᱟᱢᱟᱜ ᱚᱜᱟᱛ ᱫᱚ ᱩᱱᱟᱹᱜ ᱜᱟᱱ ᱜᱮᱭᱟ᱾ ᱱᱚᱣᱟ ᱦᱚᱸ ᱢᱮᱱᱮᱜᱼᱟ, ᱫᱤᱥᱚᱢ ᱦᱚᱲ ᱠᱚ ᱴᱩ the point ᱠᱟᱹᱴᱤᱡ ᱤᱧ ᱱᱳᱴ ᱟᱣᱩᱴ ᱟᱵᱚᱱ ᱠᱟᱱᱟ᱾ ᱩᱱᱤ ᱱᱚᱣᱟᱭ ᱢᱮᱱ ᱟᱠᱟᱜᱼᱟ, ᱠᱟᱹᱴᱤᱡ ᱟᱭᱟᱜ ᱵᱷᱤᱰᱤᱭᱳ ᱨᱮᱵᱚᱱ ᱵᱷᱤᱡᱤᱴᱟ, ᱡᱮ ᱴᱤᱵᱷᱤ ᱫᱤᱥᱚᱢ ᱟᱨ ᱥᱟᱶᱛᱟ ᱮᱵᱷᱮᱱ ᱨᱮᱱ ᱥᱟᱵᱥᱠᱨᱟᱭᱵᱟᱨ ᱫᱚ ᱥᱩᱫᱷᱩ ᱜᱮ ᱡᱤᱛᱠᱟᱹᱨ, ᱜᱩᱰ, ᱡᱤᱛᱠᱟᱹᱨ ᱱᱚᱣᱟ ᱠᱚ ᱠᱚᱢᱮᱱᱴ ᱮᱜᱼᱟ᱾ ᱢᱮᱱᱠᱷᱟᱱ ᱵᱚᱞᱚᱜ ᱛᱟᱵᱚᱱ ᱯᱮ ᱟᱨ ᱵᱚᱱ ᱧᱮᱞ ᱢᱟ, ᱫᱮ ᱢᱟᱹᱨᱭᱟᱹ ᱠᱚ ᱨᱳᱦᱮᱫᱮ ᱠᱟᱱᱟ᱾ ᱟᱨᱮ ᱞᱚᱴᱟ ᱫᱟᱜ ᱨᱮ ᱰᱩᱵᱩᱡ ᱜᱩᱡᱩᱜ ᱞᱮᱠᱟᱢ ᱵᱩᱡᱷᱟᱹᱣᱟ᱾ ᱞᱟᱡᱟᱣ ᱠᱟᱛᱮᱫ ᱟᱢ ᱥᱩᱫᱷᱟᱹᱨᱮᱢ ᱦᱮᱡ ᱠᱚᱜᱼᱟ, ᱢᱮᱱᱠᱷᱟᱱ ᱵᱟᱝ᱾ ᱧᱮᱞ ᱢᱮ ᱵᱷᱟᱞᱮ ᱡᱩᱛ ᱛᱮ᱾ ᱟᱢ ᱢᱟ ᱠᱟᱬᱟ ᱦᱚᱸᱢ ᱠᱟᱬᱟ ᱜᱮᱭᱟ, ᱵᱩᱡᱷᱟᱹᱣ ᱮᱫᱟᱹᱧ, ᱠᱟᱨᱚᱱ ᱟᱢ ᱢᱟ ᱪᱷᱟᱹᱯᱨᱤᱢ ᱢᱤᱛᱟᱹᱧ ᱠᱟᱱᱟ ᱵᱟᱝ ᱧᱮᱞ ᱴᱷᱤᱠ ᱛᱮ᱾ ᱢᱮᱱᱠᱷᱟᱱ ᱚᱱᱟ ᱛᱮᱜᱮ ᱩᱱᱠᱩᱣᱟᱜ ᱡᱟᱦᱟᱸ ᱠᱚᱢᱮᱱᱴ ᱠᱟᱱ ᱛᱟᱠᱚᱣᱟ ᱥᱮ, ᱚᱱᱟᱛᱮ ᱟᱢ ᱫᱚ ᱱᱚᱣᱟᱢ ᱢᱮᱱᱮᱫᱼᱟ ᱡᱮ ᱴᱤᱵᱷᱤ ᱫᱤᱥᱚᱢ ᱟᱨ ᱥᱟᱶᱛᱟ ᱮᱵᱷᱮᱱ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱠᱟᱱᱟ ᱠᱚ, ᱩᱱᱠᱩ ᱫᱚ ᱟᱹᱞᱤᱧ ᱠᱷᱚᱱ ᱦᱚᱸ ᱟᱨᱚ ᱵᱮᱥᱤ ᱠᱚ ᱫᱟᱞᱟᱞᱟ᱾ ᱪᱮᱫᱟᱜ? ᱟᱹᱞᱤᱧ ᱢᱟ ᱫᱟᱞᱟᱞ ᱠᱟᱱᱟᱞᱤᱧ᱾ ᱟᱢ ᱪᱮᱫ ᱮᱢ ᱢᱮᱱᱮᱫᱼᱟ? ᱢᱮᱱᱫᱟᱢ ᱥᱟᱶᱛᱟ ᱮᱵᱷᱮᱱ ᱟᱨ ᱴᱤᱵᱷᱤ ᱫᱤᱥᱚᱢ ᱨᱮᱱ ᱥᱟᱵᱥᱠᱨᱟᱭᱵᱟᱨ ᱫᱚ ᱟᱹᱞᱤᱧ ᱠᱷᱚᱱ ᱦᱚᱸ ᱟᱨᱚ ᱵᱮᱥᱤ ᱜᱮᱭᱟ ᱠᱚ᱾ ᱡᱟᱦᱟᱸᱭ ᱠᱚ ᱱᱤᱛᱚᱜ ᱟᱵᱮᱱᱟᱜ ᱠᱚᱢᱮᱱᱴ ᱥᱮᱠᱥᱚᱱ ᱨᱮ ᱧᱮᱞᱚᱜ ᱠᱟᱱᱟ, ᱡᱟᱦᱟᱸ ᱠᱚᱢᱮᱱᱴ ᱮᱫᱼᱟ ᱠᱚ, ᱱᱩᱜᱼᱩ ᱱᱩᱠᱩ ᱠᱚᱫᱚ ᱟᱨᱦᱚᱸ ᱟᱵᱮᱱ ᱠᱷᱚᱡ ᱵᱟᱹᱲᱛᱤ ᱜᱮᱭᱟ ᱠᱚ᱾ ᱢᱟᱱᱮ ᱟᱵᱮᱱ ᱡᱮᱨᱚᱠᱚᱢ ᱴᱟᱭᱤᱯ ᱨᱮᱱ ᱠᱟᱱᱟ ᱵᱮᱱ, ᱚᱱᱟ ᱠᱷᱚᱡ ᱦᱚᱸ ᱵᱟᱹᱲᱛᱤᱭᱟ ᱠᱚ᱾ ᱡᱟᱨ ᱯᱷᱚᱞᱮ ᱱᱚᱝᱠᱟ ᱠᱚ ᱠᱚᱢᱮᱱᱴ ᱮᱫᱼᱟ᱾ ᱢᱟᱱᱮ ᱵᱷᱟᱹᱞᱤ ᱨᱮᱦᱚᱸ ᱵᱟᱹᱲᱤᱡ ᱨᱮᱦᱚᱸ ᱠᱷᱟᱹᱞᱤ ᱡᱤᱛᱠᱟᱹᱨ, ᱡᱤᱱᱫᱟᱵᱟᱫ᱾ ᱢᱟᱱᱮ ᱚᱠᱟᱴᱟᱜ ᱵᱷᱟᱹᱞᱤ ᱚᱠᱟᱴᱟᱜ ᱵᱟᱹᱲᱤᱡ ᱱᱚᱣᱟ ᱵᱟᱝ ᱠᱚ ᱵᱟᱪᱷᱟᱣᱟ, ᱠᱷᱟᱹᱞᱤ ᱩᱱᱠᱩ ᱫᱚ ᱡᱤᱛᱠᱟᱹᱨ, ᱵᱟᱥ᱾ ᱱᱚᱜᱼᱚᱭ ᱛᱟᱯᱮ ᱟᱯᱮᱭᱟᱜ ᱚᱱᱠᱟ ᱩᱯᱨᱩᱢ᱾ ᱢᱟᱱᱮ ᱟᱹᱞᱤᱧ ᱫᱚ ᱟᱢᱟᱜ ᱢᱮᱫ ᱨᱮ ᱫᱟᱞᱟᱞ, ᱟᱨ ᱟᱹᱞᱤᱧ ᱠᱷᱚᱡ ᱦᱚᱸ ᱩᱱᱠᱩ ᱫᱚ ᱟᱨᱚ ᱵᱮᱥᱤ ᱫᱟᱞᱟᱞ, ᱵᱷᱚᱭᱚᱝᱠᱚᱨ ᱫᱟᱞᱟᱞ ᱠᱟᱱᱟ ᱠᱚ ᱟᱹᱞᱤᱧ ᱨᱮᱱ ᱥᱟᱵᱥᱠᱨᱟᱭᱵᱟᱨ ᱫᱚ᱾ ᱟᱨ ᱩᱱᱠᱩ ᱞᱟᱹᱜᱤᱫ ᱜᱮ ᱟᱹᱞᱤᱧ ᱫᱚ ᱵᱷᱟᱞᱮ ᱵᱷᱟᱞᱮ ᱠᱟᱛᱷᱟ ᱞᱤᱧ ᱨᱚᱲ ᱮᱫᱟ, ᱱᱟᱯᱟᱭ ᱱᱟᱯᱟᱭ ᱠᱟᱛᱷᱟ ᱞᱤᱧ ᱨᱚᱲ ᱮᱫᱟ᱾ ᱮᱭᱟ, ᱨᱚᱲ ᱟᱹᱞᱤᱧ᱾ ᱫᱤᱥᱚᱢ ᱦᱚᱲ ᱡᱟᱦᱟᱸᱭ ᱠᱟᱱᱟ ᱠᱚ ᱥᱮ, ᱱᱩᱠᱩ ᱞᱟᱹᱜᱤᱫ ᱪᱮᱫᱟᱜ ᱵᱟᱢ ᱨᱚᱲᱟ? ᱠᱟᱨᱚᱱ ᱫᱤᱥᱚᱢ ᱦᱚᱲ ᱜᱮ ᱠᱟᱱᱟ ᱠᱚ ᱟᱵᱚᱨᱮᱱ ᱵᱤᱪᱟᱹᱨᱤᱭᱟᱹ᱾ ᱥᱟᱶᱛᱟ ᱮᱵᱷᱮᱱᱟᱜ ᱦᱚᱸ ᱠᱳᱱᱳ ᱚᱫᱷᱤᱠᱟᱨ ᱵᱟᱹᱱᱩᱜᱼᱟ, ᱟᱨ ᱟᱢ ᱡᱩᱫᱤ ᱢᱚᱱᱳᱡᱽ ᱱᱤᱭᱩᱡᱽ ᱠᱟᱱ ᱛᱟᱢᱟ, ᱛᱟᱦᱞᱮ ᱟᱢᱟᱜ ᱦᱚᱸ ᱚᱫᱷᱤᱠᱟᱨ ᱵᱟᱹᱱᱩᱜᱼᱟ᱾ ᱫᱤᱥᱚᱢ ᱦᱚᱲ ᱜᱮ ᱠᱟᱱᱟ ᱠᱚ ᱵᱤᱪᱟᱹᱨᱤᱭᱟᱹ᱾ ᱫᱤᱥᱚᱢ ᱦᱚᱲ ᱵᱷᱤᱛᱤᱨ ᱨᱮᱜᱮ ᱢᱮᱱᱟᱜ ᱠᱚᱣᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱜᱟᱛᱮ ᱜᱟᱶᱛᱟ ᱥᱚᱝᱜᱚᱴᱷᱚᱱ ᱨᱮᱱ ᱞᱤᱰᱟᱨᱥᱤᱯ, ᱮᱢᱮᱞᱮ, ᱮᱢᱯᱤ ᱠᱚ᱾ ᱡᱟᱦᱟᱸ ᱢᱟᱱ ᱛᱟᱦᱟᱸ ᱨᱮᱠᱚ ᱦᱟᱹᱴᱤᱧ ᱟᱠᱟᱱ ᱛᱟᱵᱚᱱᱟ, ᱢᱮᱱᱠᱷᱟᱱ ᱡᱟᱦᱟᱸ ᱛᱤᱱᱟᱹᱜ ᱥᱟᱵᱥᱠᱨᱟᱭᱵᱟᱨ ᱠᱟᱱᱟ ᱠᱚ, ᱱᱩᱠᱩ ᱫᱚ ᱫᱤᱥᱚᱢ ᱦᱚᱲ ᱠᱟᱱᱟ ᱠᱚ, ᱟᱨ ᱩᱱᱠᱩ ᱫᱚ ᱪᱮᱫᱟᱜ ᱵᱟᱹᱞᱤᱧ ᱵᱷᱟᱜᱮᱭᱟᱠᱚᱣᱟ? ᱢᱮᱱᱠᱷᱟᱱ ᱟᱢ ᱫᱚ ᱵᱟᱢ ᱵᱷᱟᱜᱮᱭᱟᱠᱚᱣᱟ, ᱟᱹᱞᱤᱧ ᱫᱟᱞᱟᱞ ᱢᱮᱱ ᱥᱟᱶ ᱛᱮᱜᱮ ᱫᱤᱥᱚᱢ ᱦᱚᱲ ᱦᱚᱸ ᱫᱟᱞᱟᱞᱮᱢ ᱢᱮᱛᱟᱜ ᱠᱚᱣᱟ᱾ ᱥᱟᱵᱥᱠᱨᱟᱭᱵᱟᱨ ᱢᱟᱱᱮ ᱜᱮ ᱫᱤᱥᱚᱢ ᱦᱚᱲ, ᱥᱟᱵᱥᱠᱨᱟᱭᱵᱟᱨ ᱢᱟᱱᱮ ᱜᱮ ᱥᱟᱶᱛᱟ ᱨᱮᱱ ᱦᱚᱲ ᱠᱟᱱᱟ ᱠᱚ, ᱩᱱᱠᱩ ᱜᱮ ᱢᱟᱹᱡᱷᱤ ᱥᱤᱥᱴᱮᱢ ᱨᱮᱱᱟᱜ ᱟᱪᱟᱨ ᱵᱤᱪᱟᱹᱨ ᱨᱮᱠᱚ ᱫᱩᱲᱩᱵ ᱛᱤᱸᱜᱩᱱᱟ᱾ ᱡᱚᱠᱷᱚᱱ ᱜᱤᱨᱟᱹ ᱵᱚᱱ ᱪᱟᱞᱟ, ᱞᱚ ᱢᱚᱦᱚᱞ, ᱞᱚ ᱵᱤᱨ, ᱞᱚ ᱵᱤᱪᱟᱹᱨ, ᱩᱱ ᱥᱚᱢᱚᱭ ᱩᱱᱠᱩ ᱜᱮᱠᱚ ᱦᱤᱡᱩᱜᱼᱟ, ᱫᱤᱥᱚᱢ ᱦᱚᱲ ᱜᱮ, ᱡᱟᱦᱟᱸᱭ ᱫᱚ ᱥᱟᱵᱥᱠᱨᱟᱭᱤᱵ ᱮᱫᱟ ᱠᱚ, ᱡᱟᱦᱟᱸᱭ ᱪᱮᱱᱮᱞ ᱠᱚ ᱧᱮᱞ ᱮᱫᱟ, ᱡᱟᱦᱟᱸᱭ ᱫᱚᱠᱚ ᱠᱚᱢᱮᱱᱴ ᱮᱫᱟ᱾ ᱢᱮᱱᱠᱷᱟᱱ ᱩᱱᱠᱩᱣᱟᱜ ᱦᱚᱸ ᱮᱢᱚᱱ ᱟᱹᱲᱤᱥ ᱟᱨ ᱨᱟᱹᱜᱤ ᱦᱮᱡ ᱟᱠᱚ ᱠᱟᱱᱟ, ᱡᱟᱦᱟᱸ ᱫᱚ ᱟᱢ ᱮᱜᱮᱨ ᱛᱮᱠᱚ ᱵᱟᱫᱽᱫᱷᱚᱜ ᱠᱟᱱᱟ᱾ ᱟᱫᱚ ᱟᱢ ᱪᱤᱱᱛᱟᱹᱭ ᱢᱮ, ᱥᱟᱶᱛᱟ ᱮᱵᱷᱮᱱ ᱟᱨ ᱴᱤᱵᱷᱤ ᱫᱤᱥᱚᱢ ᱢᱟᱢ ᱢᱮᱛᱟ ᱠᱤᱱ ᱠᱟᱱ ᱜᱮ ᱫᱟᱞᱟᱞ, ᱟᱨ ᱟᱹᱞᱤᱧ ᱠᱷᱚᱱ ᱦᱚᱸ ᱩᱱᱠᱩ ᱫᱚ ᱪᱮᱛᱟᱱ ᱨᱮᱱ, ᱢᱟᱱᱮ ᱵᱮᱥᱤ, ᱢᱟᱱᱮ ᱫᱤᱥᱚᱢ ᱦᱚᱲ ᱦᱚᱸ ᱟᱢ ᱫᱟᱞᱟᱞᱮᱢ ᱢᱮᱛᱟᱜ ᱠᱚᱣᱟ᱾ ᱟᱫᱚ ᱟᱢᱟᱜ ᱡᱟᱯᱟᱜ ᱡᱟᱯᱟᱜ ᱛᱮ, ᱟᱛᱳ ᱴᱚᱞᱟ ᱡᱟᱯᱟᱜ ᱡᱟᱯᱟᱜ ᱛᱮ ᱡᱟᱦᱟᱸ ᱛᱤᱱᱟᱹᱜ ᱟᱛᱳ ᱠᱚ ᱢᱮᱱᱟᱜᱼᱟ, ᱚᱱᱟ ᱟᱛᱳ ᱨᱮᱠᱤ ᱟᱹᱞᱤᱧ ᱨᱮᱱ ᱥᱟᱵᱥᱠᱨᱟᱭᱵᱟᱨ ᱵᱟᱹᱱᱩᱜ ᱠᱚᱣᱟ ᱥᱮ ᱵᱷᱤᱰᱤᱭᱳ ᱵᱟᱠᱚ ᱧᱮᱞ ᱮᱫᱟ? ᱟᱢᱟᱜ ᱥᱟᱢᱟᱝ ᱯᱟᱪᱷᱮ ᱮᱛᱚᱢ ᱠᱚᱨᱮ ᱡᱟᱦᱟᱸ ᱟᱛᱳ ᱠᱚ ᱵᱟᱝ ᱢᱮᱱᱟᱜᱼᱟ, ᱚᱱᱟ ᱠᱚᱨᱮ ᱦᱚᱸ ᱟᱹᱞᱤᱧᱟᱜ ᱵᱷᱤᱰᱤᱭᱳ ᱠᱚ ᱧᱮᱞᱟ ᱟᱨ ᱪᱮᱱᱮᱞ ᱠᱚ ᱥᱟᱵᱥᱠᱨᱟᱭᱤᱵ ᱟᱠᱟᱫᱟ, ᱢᱟᱱᱮ ᱩᱱᱠᱩ ᱠᱚᱦᱚᱸ ᱫᱟᱞᱟᱞᱮᱢ ᱢᱮᱱ ᱟᱠᱟᱫ ᱠᱚᱣᱟ, ᱢᱟᱱᱮ ᱟᱢᱟᱜ ᱥᱩᱨ ᱥᱩᱯᱩᱨ ᱦᱚᱸ ᱥᱚᱛᱨᱩᱢ ᱵᱮᱱᱟᱣ ᱴᱷᱤᱠ ᱟᱠᱟᱫ ᱠᱚᱣᱟ᱾ ᱚᱱᱟᱛᱤᱧ ᱢᱮᱛᱟᱢ ᱠᱟᱱᱟ ᱭᱟ ᱢᱚᱱᱳᱡᱽ, ᱟᱢ ᱫᱚ ᱵᱩᱨᱩᱢ ᱠᱟᱛᱮᱫ ᱜᱮ ᱵᱷᱤᱰᱤᱭᱳ ᱫᱚᱢ ᱵᱮᱱᱟᱣ ᱫᱟᱲᱮᱭᱟᱜᱼᱟ, ᱯᱩᱨᱩᱞᱤᱭᱟᱹ ᱦᱚᱸ ᱵᱟᱢ ᱫᱟᱬᱟ ᱫᱟᱲᱮᱭᱟᱜᱼᱟ, ᱛᱤᱱ ᱢᱟᱨᱟᱝ ᱡᱟᱭᱜᱟ ᱠᱟᱱᱟ᱾ ᱮᱱᱠᱷᱟᱡ ᱫᱚ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱫᱚ ᱫᱩᱨ ᱠᱤ ᱵᱟᱫ᱾ ᱯᱩᱨᱩᱞᱤᱭᱟᱹ ᱞᱟᱦᱟ ᱫᱟᱬᱟ ᱢᱟᱲᱟᱝ ᱞᱮᱢ, ᱠᱟᱨᱚᱱ ᱟᱢ ᱢᱟ ᱫᱤᱥᱚᱢ ᱦᱚᱲ ᱴᱷᱮᱱ ᱦᱚᱸ ᱱᱤᱛᱚᱜ ᱵᱤᱨᱳᱫᱷᱤᱢ ᱵᱮᱱᱟᱣ ᱮᱱᱟ, ᱥᱚᱛᱨᱩᱢ ᱵᱮᱱᱟᱣ ᱮᱱᱟ᱾ ᱥᱟᱵᱥᱠᱨᱟᱭᱵᱟᱨ ᱡᱩᱫᱤ ᱟᱢ ᱟᱹᱞᱤᱧ ᱠᱷᱚᱱ ᱦᱚᱸ ᱵᱮᱥᱤᱢ ᱢᱮᱛᱟ ᱠᱚᱣᱟ, ᱟᱹᱞᱤᱧ ᱫᱚ ᱫᱟᱞᱟᱞ ᱟᱢ ᱨᱮᱱ, ᱛᱟᱦᱚᱞᱮ ᱟᱹᱞᱤᱧ ᱨᱮᱱ ᱩᱱᱠᱩ ᱫᱚ ᱰᱚᱵᱚᱞ ᱫᱟᱞᱟᱞ ᱠᱟᱱᱟ ᱠᱚ᱾ ᱫᱤᱥᱚᱢ ᱦᱚᱲ ᱟᱢ ᱫᱟᱞᱟᱞᱮᱢ ᱢᱮᱱ ᱠᱟᱫ ᱠᱚᱣᱟ, ᱟᱢᱟᱜ ᱥᱩᱨ ᱥᱩᱯᱩᱨ ᱡᱟᱦᱟᱸ ᱟᱹᱛᱩ ᱠᱟᱱᱟ ᱥᱮ, ᱩᱱᱠᱩ ᱦᱚᱸ ᱟᱢᱨᱮᱱ ᱥᱚᱛᱨᱩ ᱠᱚ ᱵᱮᱱᱟᱣ ᱮᱱᱟ, ᱠᱟᱨᱚᱱ ᱩᱱᱠᱩ ᱦᱚᱸᱢ ᱟᱹᱲᱤᱥᱟᱫ ᱠᱚᱣᱟ᱾ ᱢᱮᱱᱠᱷᱟᱱ ᱟᱹᱞᱤᱧ ᱫᱚ ᱩᱱᱠᱩ ᱫᱚ ᱞᱚᱴᱟ ᱫᱟᱜ ᱟᱛᱮ ᱞᱤᱧ ᱟᱛᱟᱝ ᱫᱟᱨᱟᱢ ᱠᱚᱣᱟ, ᱩᱱᱠᱩᱣᱟᱜ ᱠᱟᱛᱷᱟ ᱠᱚᱞᱤᱧ ᱵᱩᱡᱟ ᱟᱨ ᱩᱱᱠᱩᱣᱟᱜ ᱡᱟᱦᱟᱸ ᱠᱟᱹᱢᱤ ᱦᱚᱨᱟ ᱠᱟᱱᱟ ᱥᱮ, ᱚᱱᱟ ᱠᱚᱞᱤᱧ ᱥᱟᱵ ᱨᱟᱠᱟᱵᱟ ᱥᱟᱶᱛᱟ ᱛᱟᱞᱟᱨᱮ᱾ ᱚᱱᱟᱜᱮ ᱟᱹᱞᱤᱧᱟᱜ ᱴᱤᱵᱷᱤ ᱫᱤᱥᱚᱢ ᱟᱨ ᱥᱟᱶᱛᱟ ᱮᱵᱷᱮᱱ ᱨᱮᱱᱟᱜ ᱠᱟᱹᱢᱤ ᱫᱚ᱾ ᱵᱩᱡᱷᱟᱹᱣ? ᱮᱨᱯᱚᱨ ᱱᱤᱛᱚᱜ ᱟᱢ ᱟᱹᱭᱠᱟᱹᱣ ᱢᱮ, ᱟᱨ ᱚᱱᱟ ᱠᱚᱨᱮ ᱫᱟᱬᱟ ᱢᱟᱲᱟᱝ ᱨᱮ ᱠᱟᱹᱴᱤᱡ ᱠᱚᱭᱚᱜ ᱵᱟᱲᱟ ᱠᱟᱛᱮᱢ ᱫᱟᱬᱟᱭᱟ᱾ ᱪᱩᱢᱩᱞ ᱪᱩᱢᱩᱞ ᱪᱟᱵᱟᱣ ᱟᱠᱟᱱ ᱛᱟᱢᱟ ᱱᱤᱛᱚᱜ ᱟᱢᱟᱜ ᱥᱚᱢᱚᱥᱥᱟ, ᱧᱩᱛ ᱜᱮᱢ ᱧᱮᱞᱮᱜᱼᱟ᱾ ᱟᱢᱨᱟᱜ ᱥᱩᱨ ᱥᱩᱯᱩᱨ ᱡᱟᱦᱟᱸ ᱟᱹᱛᱩ ᱠᱟᱱᱟ ᱥᱮ, ᱩᱱᱠᱩ ᱦᱚᱸ ᱟᱢ ᱪᱷᱟᱹᱯᱨᱤᱢ ᱢᱮᱱ ᱠᱟᱣᱟᱫ ᱠᱚᱣᱟ, ᱩᱱᱠᱩ ᱦᱚᱸ ᱟᱹᱞᱤᱧᱟᱜ ᱵᱷᱤᱰᱤᱭᱳ ᱠᱚ ᱧᱮᱞᱟ, ᱟᱢ ᱠᱚ ᱨᱟᱹᱜᱤ ᱟᱠᱟᱫ ᱢᱮᱭᱟ᱾ ᱪᱚ ᱵᱩᱡᱽ ᱢᱮ, ᱛᱷᱟᱹᱭᱟᱹ ᱡᱟᱦᱟᱸ ᱠᱟᱛᱷᱟᱢ ᱢᱮᱱᱮᱜᱼᱟ ᱥᱮ, ᱦᱟᱱᱟ ᱠᱩᱱ ᱠᱷᱚᱱ ᱱᱚᱣᱟ ᱠᱷᱚᱱ ᱡᱟᱦᱟᱸ ᱠᱚ ᱛᱷᱟᱹᱭᱟᱹ ᱢᱮᱭᱟ ᱥᱮ, ᱚᱱᱟ ᱫᱚ ᱟᱢᱟᱜ ᱵᱮᱯᱟᱨ ᱠᱟᱱᱟ᱾ ᱟᱢ ᱜᱮ ᱟᱢᱟᱜ ᱥᱮᱸᱜᱮᱞᱮᱢ ᱩᱥᱠᱩᱨ ᱡᱚᱱᱟᱜ ᱠᱟᱱᱟ᱾ ᱴᱷᱤᱠ ᱜᱮᱭᱟ ᱢᱚᱱᱳᱡᱽ? ᱛᱚ ᱢᱚᱱᱳᱡᱽ, ᱛᱤᱱᱟᱹᱜ ᱜᱟᱱ ᱯᱚᱭᱮᱱᱴ ᱡᱟᱦᱟᱸ ᱠᱟᱛᱷᱟ ᱠᱚ ᱨᱚᱲ ᱦᱩᱭᱱᱟ, ᱮᱨᱯᱚᱨ ᱵᱷᱤᱰᱤᱭᱳᱢ ᱵᱮᱱᱟᱣ ᱠᱷᱟᱡ ᱚᱱᱟ ᱠᱚ ᱴᱩ ᱫᱟ ᱯᱚᱭᱮᱱᱴ ᱨᱮ ᱵᱷᱤᱰᱤᱭᱳ ᱵᱮᱱᱟᱣ ᱢᱮ᱾ ᱟᱨ ᱱᱤᱛᱚᱜ ᱡᱟᱦᱟᱸᱧ ᱢᱮᱛᱟᱢ ᱞᱟᱹᱜᱤᱫᱚᱜ ᱠᱟᱱᱟ, ᱡᱟᱦᱟᱸ ᱦᱚᱯᱚᱱ ᱮᱨᱟ ᱢᱤᱥᱨᱟ ᱠᱚᱣᱟᱜ ᱡᱟᱦᱟᱸ ᱠᱟᱛᱷᱟᱢ ᱢᱮᱱᱮᱜᱼᱟ, ᱫᱟᱹᱭ ᱛᱟᱠᱚ, ᱵᱤᱴᱤ ᱛᱟᱠᱚ, ᱢᱟᱹᱭ ᱛᱟᱠᱚᱣᱟᱜ ᱡᱟᱦᱟᱸ ᱠᱟᱛᱷᱟᱢ ᱢᱮᱱᱮᱜᱼᱟ, ᱢᱮᱱᱠᱷᱟᱱ ᱟᱢ ᱡᱟᱦᱟᱸᱢ ᱢᱮᱱᱮᱜᱼᱟ ᱡᱮ ᱱᱩᱠᱩ ᱫᱚ ᱪᱮᱫ ᱜᱟᱹᱪᱷᱤᱢ ᱢᱮᱱ ᱮᱫᱟ ᱭᱟ ᱢᱚᱱᱳᱡᱽ? ᱠᱳᱞᱠᱟᱛᱟ ᱥᱳᱱᱟᱜᱟᱪᱷᱤ ᱛᱮ, ᱠᱳᱞᱠᱟᱛᱟ ᱥᱳᱱᱟᱜᱟᱪᱷᱤ ᱛᱮ᱾ ᱦᱳᱭ, ᱦᱳᱭ, ᱚᱱᱮ ᱚᱱᱟ ᱜᱟᱹᱪᱷᱤ, ᱚᱱᱟ ᱫᱚ ᱪᱮᱫ ᱜᱟᱹᱪᱷᱤ ᱠᱟᱱᱟ? ᱢᱮᱱᱠᱷᱟᱱ ᱟᱞᱮ ᱫᱚ ᱦᱩᱲᱩ ᱜᱟᱹᱪᱷᱤ ᱵᱮᱜᱚᱨ ᱚᱱᱠᱟᱱᱟᱜ ᱜᱟᱹᱪᱷᱤ ᱠᱚᱫᱚ ᱟᱞᱮ ᱫᱚ ᱵᱟᱞᱮ ᱟᱸᱡᱚᱢ ᱟᱠᱟᱫᱟᱭᱟ, ᱵᱟᱞᱮ ᱧᱮᱞ ᱵᱟᱲᱟ ᱟᱠᱟᱫᱟ᱾ ᱟᱫᱚ ᱡᱟᱹᱱᱤᱡ ᱱᱚᱣᱟ ᱵᱩᱡᱷᱟᱹᱜ ᱠᱟᱱᱟ ᱢᱚᱱᱳᱡᱽ, ᱟᱢᱟᱜ ᱠᱟᱛᱷᱟ ᱨᱮ, ᱰᱟᱭᱨᱮᱠᱴ ᱵᱟᱠᱷᱟᱡ ᱚᱱᱟ ᱪᱤᱠᱟᱹᱛᱮᱢ ᱢᱮᱱᱟ? ᱚᱱᱟ ᱡᱟᱦᱟᱸᱢ ᱞᱟᱹᱭᱮᱫ, ᱚᱱᱟ ᱠᱳᱞᱠᱟᱛᱟ ᱥᱳᱱᱟᱜᱟᱪᱷᱤ ᱛᱮ᱾ ᱦᱳᱭ, ᱟᱫᱚ ᱚᱱᱟ ᱡᱟᱦᱟᱸᱢ ᱢᱮᱱ ᱠᱮᱫᱟ ᱥᱮ, ᱚᱱᱟ ᱫᱚ ᱡᱟᱹᱱᱤᱡ ᱟᱢᱨᱮᱱ ᱡᱟᱦᱟᱸᱭ ᱠᱟᱱᱟ ᱠᱚ, ᱟᱢᱨᱮᱱ ᱡᱟᱦᱟᱸᱭ ᱠᱟᱱᱟ ᱠᱚ, ᱢᱟᱹᱭ ᱛᱟᱠᱚ, ᱫᱟᱹᱭ ᱛᱟᱠᱚ, ᱢᱤᱥᱨᱟ ᱠᱚ, ᱡᱟᱹᱱᱤᱡ ᱟᱢᱜᱮᱢ ᱤᱫᱤ ᱵᱟᱲᱟ ᱟᱠᱟᱫ ᱠᱚᱣᱟ ᱥᱮᱢ ᱤᱫᱤ ᱟᱹᱜᱩ ᱟᱠᱟᱫ ᱠᱚᱣᱟ᱾ ᱟᱨ ᱟᱞᱮ ᱫᱚ ᱚᱱᱟ ᱡᱟᱭᱜᱟ ᱫᱚ ᱟᱢ ᱴᱷᱮᱱ ᱠᱷᱚᱱ ᱵᱟᱲᱟᱭ ᱦᱚᱸ ᱵᱟᱞᱮ ᱠᱷᱚᱡᱚᱜᱼᱟ, ᱟᱨ ᱚᱱᱟ ᱫᱚ ᱞᱟᱹᱭ ᱦᱚᱸ ᱟᱞᱚᱢ ᱞᱟᱹᱭ ᱟᱞᱮᱭᱟ, ᱟᱨ ᱚᱱᱟ ᱤᱫᱤ ᱠᱟᱛᱮᱫ ᱫᱚ ᱟᱞᱮᱭᱟᱜ ᱫᱚ ᱟᱸᱡᱚᱢ ᱨᱮᱱᱟᱜ ᱦᱚᱸ ᱫᱚᱨᱠᱟᱨ ᱵᱟᱹᱱᱩᱜᱼᱟ᱾ ᱚᱱᱟ ᱫᱚ ᱟᱢᱟᱜ ᱡᱟᱭᱜᱟ ᱠᱟᱱᱟ ᱭᱟ ᱚᱱᱟ ᱠᱚᱫᱚ, ᱴᱷᱤᱠ ᱜᱮᱭᱟ? ᱚᱱᱟ ᱫᱚ ᱟᱢᱨᱮᱱ ᱠᱚᱜᱮ ᱤᱫᱤ ᱟᱹᱜᱩ ᱠᱚᱢ, ᱠᱟᱨᱚᱱ ᱟᱢ ᱫᱚ ᱦᱚᱭᱛᱳᱢ ᱵᱟᱲᱟᱭᱟ, ᱠᱟᱨᱚᱱ ᱵᱟᱠᱷᱟᱱ ᱚᱱᱟ ᱟᱹᱲᱟᱹ ᱢᱟ ᱪᱮᱫ ᱞᱮᱠᱟᱱᱟᱜ ᱠᱟᱱᱟ, ᱤᱧ ᱢᱟ ᱚᱱᱟ ᱦᱚᱸ ᱵᱟᱹᱧ ᱵᱟᱲᱟᱭᱟ ᱩᱱᱟᱹᱜ ᱜᱟᱱ᱾ ᱱᱤᱥᱪᱚᱭ ᱟᱢᱮᱢ ᱵᱟᱲᱟᱭᱟ, ᱛᱚ ᱟᱢᱜᱮ ᱚᱱᱟ ᱠᱚᱫᱚ ᱵᱮᱵᱚᱦᱟᱨ ᱛᱟᱵᱚᱱ ᱢᱮ, ᱴᱷᱤᱠ ᱜᱮᱭᱟ? ᱛᱚ ᱢᱚᱱᱳᱡᱽ, ᱥᱴᱤᱯᱷᱮᱱ ᱟᱨ ᱵᱚᱠᱟ ᱥᱟᱱᱛᱟᱲ, ᱢᱚᱱᱳᱡᱽ, ᱟᱢ ᱱᱚᱣᱟ ᱠᱟᱛᱷᱟᱧ ᱢᱮᱛᱟᱢ ᱠᱟᱱᱟ ᱭᱟ, ᱟᱢ ᱫᱚ ᱚᱱᱟ ᱠᱚ ᱱᱤᱭᱩᱡᱽ ᱟᱹᱜᱩᱭ ᱢᱮ, ᱡᱟᱦᱟᱸ ᱫᱚ ᱟᱯᱮ ᱚᱲᱟᱜ ᱨᱮᱱᱟᱜ ᱡᱟᱦᱟᱸ ᱥᱚᱢᱚᱥᱥᱟ ᱠᱟᱱ ᱛᱟᱯᱮᱭᱟ, ᱟᱢ ᱫᱤᱫᱤ ᱡᱟᱦᱟᱸᱭ ᱫᱚᱭ ᱪᱷᱟᱹᱲᱵᱟᱹᱲ ᱟᱠᱟᱱᱟ, ᱢᱮᱱᱫᱚ ᱡᱟᱦᱟᱸ ᱠᱟᱨᱚᱱ ᱛᱮᱭ ᱪᱷᱟᱹᱰᱣᱤ ᱟᱠᱟᱱᱟ, ᱟᱢ ᱱᱤᱡᱮ ᱢᱮᱱ ᱢᱮᱥᱮ, ᱠᱚᱲᱟᱢ ᱡᱚᱴᱮᱫ ᱠᱟᱛᱮ ᱟᱢ ᱱᱤᱡᱮ ᱢᱮᱱ ᱢᱮ, ᱥᱟᱱᱛᱟᱲ ᱥᱟᱶᱛᱟ ᱞᱮᱠᱟᱛᱮ ᱦᱩᱭ ᱟᱠᱟᱱᱟ? ᱥᱟᱹᱨᱤ ᱫᱷᱚᱨᱚᱢ ᱠᱷᱚᱡ ᱤᱧᱮᱢ ᱛᱷᱟᱹᱭᱟᱹ ᱩᱰᱩᱠᱤᱧ ᱞᱟᱹᱜᱤᱫ? ᱟᱢ ᱥᱟᱹᱨᱤ ᱫᱷᱚᱨᱚᱢᱮᱢ ᱧᱩᱢᱩᱜᱼᱟ, ᱢᱮᱱᱠᱷᱟᱱ ᱥᱟᱹᱨᱤ ᱫᱷᱚᱨᱚᱢ ᱨᱮᱱᱟᱜ ᱟᱹᱨᱤ ᱛᱮ, ᱢᱟᱹᱡᱷᱤ ᱥᱤᱥᱴᱮᱢ ᱛᱮ ᱚᱱᱟ ᱪᱷᱟᱹᱲᱵᱟᱹᱲ ᱦᱩᱭ ᱟᱠᱟᱱᱟ ᱛᱚ? ᱟᱨᱮ ᱥᱟᱶᱛᱟ ᱮᱵᱷᱮᱱ, ᱵᱟᱲᱟᱭ ᱜᱮᱭᱟᱢ, ᱨᱤᱥᱟᱨᱪ ᱨᱮᱱ PhD ᱠᱟᱱᱟᱭ᱾ ᱟᱢ ᱫᱟᱹᱭ ᱡᱟᱦᱟᱸ ᱪᱷᱟᱹᱲᱵᱟᱹᱲ ᱦᱩᱭ ᱟᱠᱟᱱᱟ ᱭᱟ, ᱢᱚᱦᱤᱞᱟ ᱥᱚᱢᱤᱛᱤ ᱛᱟᱞᱟᱛᱮ, ᱚᱱᱟ ᱦᱚᱸ 50,000 ᱴᱟᱠᱟ ᱮᱢ ᱠᱟᱛᱮ᱾ ᱟᱨᱮ ᱢᱚᱦᱤᱞᱟ ᱥᱚᱢᱤᱛᱤ ᱫᱚ ᱥᱟᱶᱛᱟ ᱨᱮᱱᱟᱜ ᱠᱟᱱᱟ, ᱥᱮ ᱥᱟᱶᱛᱟ ᱨᱮᱱᱟᱜ ᱥᱤᱥᱴᱮᱢ ᱛᱮ ᱢᱚᱦᱤᱞᱟ ᱥᱚᱢᱤᱛᱤ ᱠᱚ ᱠᱟᱹᱢᱤ ᱫᱟᱲᱮᱭᱟᱜᱼᱟ, ᱥᱮ ᱢᱟᱹᱡᱷᱤ ᱥᱤᱥᱴᱮᱢ ᱛᱮ? ᱟᱨ ᱱᱚᱣᱟ ᱠᱟᱛᱷᱟ ᱦᱚᱸᱧ ᱞᱟᱹᱭᱟᱢ ᱠᱟᱱᱟ, ᱯᱟᱨᱥᱚᱱᱟᱞ ᱡᱟᱦᱟᱸ ᱢᱮᱱᱮᱫ ᱮᱴᱟᱜᱤᱧ ᱠᱟᱱᱟᱭ, ᱦᱟᱱᱟᱧ ᱠᱟᱱᱟᱭ, ᱱᱚᱣᱟᱧ ᱠᱟᱱᱟ, ᱢᱟ ᱛᱟᱨ ᱢᱟ ᱚᱲᱮᱡ ᱪᱟᱵᱟᱣ ᱟᱠᱟᱱ ᱛᱟᱢᱟ᱾ ᱡᱩᱫᱤᱢ ᱠᱷᱚᱡᱚᱜ ᱠᱟᱱᱟ ᱱᱤᱛᱚᱜ ᱡᱮ ᱵᱟᱝ ᱵᱚᱭᱦᱟ ᱞᱮᱠᱟᱧ ᱛᱟᱦᱮᱱᱟ, ᱱᱟᱯᱟᱭᱤᱧ ᱛᱟᱦᱮᱱᱟᱧ ᱵᱩᱡᱟ, ᱥᱟᱶᱛᱟ ᱨᱮᱱᱟᱜ ᱵᱮᱥ ᱠᱟᱹᱢᱤᱧ ᱠᱟᱹᱢᱤᱭᱟ, ᱛᱟᱦᱚᱞᱮ ᱠᱷᱟᱱ ᱛᱷᱤᱨᱚᱜ ᱢᱮ᱾ ᱢᱟᱱᱮ ᱴᱤᱵᱷᱤ ᱫᱤᱥᱚᱢ ᱟᱨ ᱥᱟᱶᱛᱟ ᱮᱵᱷᱮᱱ ᱧᱩᱛᱩᱢ ᱛᱮ ᱪᱩᱯᱪᱟᱯ ᱢᱤᱫ ᱠᱟᱛᱷᱟ ᱦᱚᱸ ᱟᱞᱚᱢ ᱨᱚᱲᱟ᱾ ᱟᱨ ᱡᱩᱫᱤᱢ ᱨᱚᱲᱟ ᱥᱮ ᱱᱚᱣᱟ ᱯᱚᱨᱮ, ᱦᱚᱸᱜᱼᱚᱭ ᱡᱟᱦᱟᱸ ᱵᱷᱤᱰᱤᱭᱳ ᱟᱯᱞᱳᱰᱚᱜ ᱠᱟᱱᱟ, ᱱᱚᱣᱟ ᱯᱚᱨᱮ ᱡᱩᱫᱤ ᱱᱮᱠᱥᱴ ᱵᱷᱤᱰᱤᱭᱳ ᱦᱮᱡ ᱟᱠᱟᱱ ᱛᱟᱢᱟ ᱭᱟ ᱢᱚᱱᱳᱡᱽ, ᱛᱟᱦᱚᱞᱮ ᱟᱢᱟᱜ ᱡᱟᱦᱟᱸ ᱵᱷᱤᱛᱤᱨ ᱰᱤᱴᱮᱞᱥ ᱠᱟᱛᱷᱟ ᱠᱟᱱᱟ, ᱡᱟᱦᱟᱸᱧ ᱞᱟᱹᱭ ᱠᱮᱫ, ᱢᱚᱦᱤᱞᱟ ᱥᱚᱢᱤᱛᱤ ᱛᱟᱞᱟᱛᱮ ᱟᱢ ᱫᱤᱫᱤᱭᱟᱜ ᱪᱷᱟᱹᱲᱵᱟᱹᱲ ᱨᱮ 50,000 ᱴᱟᱠᱟ ᱮᱢ ᱠᱟᱛᱮᱫ ᱯᱮ ᱪᱷᱟᱹᱲᱵᱟᱹᱲ ᱦᱚᱪᱚ ᱟᱠᱟᱫᱟ, ᱢᱮᱱᱠᱷᱟᱱ ᱛᱷᱟᱹᱭᱟᱹ ᱫᱚ ᱤᱧ ᱫᱚ ᱵᱟᱠᱚ ᱛᱷᱟᱹᱭᱟᱹᱧᱟ, ᱥᱟᱹᱨᱤ ᱫᱷᱚᱨᱚᱢ ᱨᱮᱱ ᱫᱚ ᱤᱧ ᱫᱚ ᱵᱟᱠᱚ ᱛᱷᱟᱹᱭᱟᱹᱧᱟ, ᱟᱯᱱᱟᱨᱤᱧᱟᱹ ᱠᱚ, ᱤᱧ ᱠᱚ ᱥᱟᱨᱦᱟᱣᱤᱧᱟᱹ, ᱠᱟᱨᱚᱱ ᱨᱟᱢᱞᱟᱞ ᱢᱟᱱᱰᱤ ᱥᱮ ᱥᱟᱶᱛᱟ ᱮᱵᱷᱮᱱ ᱴᱤᱵᱷᱤ ᱫᱤᱥᱚᱢ ᱨᱮᱱ ᱚᱱᱟᱨ ᱠᱚ ᱥᱮ ᱚᱱᱟ ᱨᱮᱱ ᱴᱤᱢ ᱢᱮᱢᱵᱟᱨ ᱠᱚ ᱱᱚᱣᱟ ᱵᱮᱥᱟᱜ ᱠᱟᱛᱷᱟ ᱠᱚ ᱥᱚᱫᱚᱨ ᱠᱟᱜᱼᱟ, ᱡᱟᱦᱟᱸ ᱟᱯᱮ ᱥᱟᱶᱛᱟ ᱯᱮ ᱩᱞᱚᱝᱜᱷᱚᱱ ᱟᱠᱟᱫᱟ, ᱥᱟᱶᱛᱟ ᱵᱤᱨᱳᱫᱷᱤ ᱯᱮ ᱠᱟᱹᱢᱤ ᱟᱠᱟᱫᱟ᱾ ᱤᱧ ᱫᱚ ᱥᱚᱝᱵᱤᱫᱷᱟᱱ ᱫᱚ ᱵᱟᱹᱧ ᱩᱞᱚᱝᱜᱷᱚᱱ ᱮᱫᱟ᱾ ᱟᱢ ᱦᱚᱛᱮᱡ ᱛᱮ ᱚᱱᱠᱟᱱᱟᱜ ᱨᱚᱲ ᱥᱟᱱᱟᱧ ᱠᱟᱱᱟ, ᱢᱮᱱᱠᱷᱟᱱ ᱟᱢ ᱥᱤᱠᱷᱱᱟᱹᱛ ᱢᱮ ᱞᱟᱹᱜᱤᱫ ᱭᱟ᱾ ᱚᱱᱟ ᱨᱮᱱᱟᱜ ᱵᱤᱪᱟᱹᱨ ᱤᱧ ᱮᱢ ᱫᱟᱲᱮᱭᱟᱜᱼᱟ ᱠᱟᱴ ᱜᱚᱲᱟ ᱨᱮ ᱛᱤᱸᱜᱩ ᱠᱟᱛᱮᱫ, ᱢᱮᱱᱠᱷᱟᱱ ᱟᱢ ᱫᱚ ᱵᱟᱢ ᱮᱢ ᱫᱟᱲᱮᱭᱟᱜᱼᱟ᱾ ᱚᱱᱟ ᱵᱷᱤᱰᱤᱭᱳᱧ ᱟᱹᱜᱩᱣᱟᱢᱟ, ᱡᱟᱦᱟᱸ ᱟᱯᱮ ᱥᱟᱶᱛᱟ ᱯᱮ ᱱᱤᱥᱲᱟᱹᱣ ᱟᱠᱟᱫᱟ, ᱟᱨ ᱚᱱᱟ ᱵᱷᱤᱰᱤᱭᱳᱧ ᱟᱹᱜᱩ ᱞᱮᱠᱷᱟᱱ 5 ᱱᱚᱢᱵᱚᱨ ᱯᱷᱩᱴᱵᱚᱞ ᱞᱮᱠᱟ ᱫᱚ ᱤᱧ ᱫᱚ ᱵᱟᱠᱚ ᱛᱷᱟᱹᱭᱟᱹᱧᱟ᱾ ᱟᱢᱟᱜ ᱦᱟᱭᱤᱴ ᱜᱮ ᱠᱟᱱᱟ 4 ᱯᱷᱩᱴ 10, ᱯᱳᱞᱴᱨᱤ ᱠᱷᱮᱞ ᱨᱮᱱ ᱯᱞᱮᱭᱟᱨ ᱞᱮᱠᱟᱢ ᱧᱮᱞᱚᱜᱼᱟ᱾ ᱟᱢ ᱠᱚ ᱛᱷᱟᱹᱭᱟᱹ ᱢᱮᱭᱟ ᱥᱟᱹᱨᱤ ᱫᱷᱚᱨᱚᱢ ᱨᱮᱱ ᱡᱟᱦᱟᱸᱭ ᱠᱟᱱᱟ ᱠᱚ ᱟᱵᱚᱨᱮᱱ, ᱥᱟᱹᱨᱤ ᱫᱷᱚᱨᱚᱢ ᱡᱟᱦᱟᱸᱭ ᱠᱚ ᱡᱚᱛᱚᱱ ᱡᱚᱜᱟᱣ ᱮᱫᱟ, ᱡᱟᱦᱟᱸᱭ ᱢᱟᱹᱡᱷᱤ ᱥᱤᱥᱴᱮᱢ ᱠᱚ ᱵᱟᱛᱟᱣᱟ, ᱩᱱᱠᱩ ᱡᱟᱦᱟᱸ ᱠᱚ ᱥᱚᱴ ᱢᱮᱭᱟ, ᱡᱟᱦᱟᱸ ᱵᱮᱠ ᱥᱚᱴ ᱮᱢ ᱧᱮᱞ ᱟᱠᱟᱫᱼᱟ ᱥᱮ, ᱚᱱᱟ ᱵᱮᱠ ᱥᱚᱴ ᱛᱮ ᱵᱟᱲ ᱪᱮᱛᱟᱱ ᱛᱮᱢ ᱛᱟᱹᱯᱤᱧ ᱪᱟᱞᱟᱜᱼᱟ, ᱡᱟᱦᱟᱸ ᱫᱚ ᱡᱷᱟᱹᱞᱤ ᱦᱟᱱᱟ ᱥᱟᱜ ᱨᱮᱢ ᱥᱚᱢᱵᱚᱫᱚᱜᱼᱟ ᱭᱟ᱾ ᱛᱚ ᱚᱱᱟ ᱞᱟᱹᱜᱤᱫ ᱤᱧ ᱢᱮᱛᱟᱢ ᱠᱟᱱᱟ, ᱥᱟᱹᱨᱤ ᱫᱷᱚᱨᱚᱢ, ᱥᱟᱹᱨᱤ ᱫᱷᱚᱨᱚᱢ ᱢᱮᱱ ᱠᱟᱛᱮᱫ ᱯᱷᱩᱨᱯᱷᱩᱨ ᱫᱚ ᱟᱞᱚᱢ ᱩᱰᱟᱹᱣ ᱵᱟᱲᱟᱭᱟ᱾ ᱥᱟᱹᱨᱤ ᱫᱷᱚᱨᱚᱢ ᱟᱢᱮᱢ ᱱᱤᱥᱲᱟᱹᱣ ᱟᱠᱟᱫᱟ, ᱟᱢᱮᱢ ᱩᱞᱚᱝᱜᱷᱚᱱ ᱟᱠᱟᱫᱟ᱾ ᱟᱨ ᱚᱱᱟ ᱨᱮᱱᱟᱜ ᱯᱨᱚᱢᱟᱱ ᱡᱩᱫᱤ ᱟᱢ ᱧᱟᱢ ᱥᱟᱱᱟᱭᱮᱫ ᱢᱮᱭᱟ, ᱞᱟᱹᱭ ᱠᱮᱫ ᱜᱤᱭᱟᱹᱧ ᱥᱟᱶᱛᱟ ᱮᱵᱷᱮᱱ ᱨᱤᱥᱟᱨᱪ ᱨᱮᱱ PhD ᱠᱟᱱᱟᱭ᱾ ᱱᱚᱣᱟ ᱯᱚᱨᱮ ᱡᱩᱫᱤ ᱪᱩᱸᱡ ᱪᱟᱸᱡ ᱵᱷᱤᱰᱤᱭᱳ ᱦᱮᱡ ᱟᱠᱟᱱ ᱛᱟᱢᱟ ᱥᱟᱶᱛᱟ ᱮᱵᱷᱮᱱ ᱟᱨ ᱴᱤᱵᱷᱤ ᱫᱤᱥᱚᱢ ᱤᱫᱤ ᱠᱟᱛᱮᱫ, ᱢᱮᱱᱠᱷᱟᱱ ᱩᱱ ᱥᱚᱢᱚᱭᱮᱢ ᱥᱟᱢᱵᱲᱟᱣᱟ, 5 ᱱᱚᱢᱵᱚᱨ ᱯᱷᱩᱴᱵᱚᱞ ᱫᱚ ᱤᱧᱤᱧ ᱵᱮᱱᱟᱜᱼᱟ ᱥᱮ ᱟᱢᱮᱢ ᱵᱮᱱᱟᱜᱼᱟ᱾ ᱴᱷᱤᱠ ᱜᱮᱭᱟ᱾ ᱟᱨ ᱫᱤᱥᱚᱢ ᱦᱚᱲ ᱠᱚ, ᱡᱩᱫᱤ ᱟᱯᱮ ᱦᱚᱸ ᱟᱸᱡᱚᱢ ᱥᱟᱱᱟᱭᱮᱫ ᱯᱮᱭᱟ, ᱥᱟᱶᱛᱟ ᱮᱵᱷᱮᱱ ᱯᱮ ᱥᱟᱯᱳᱨᱴᱟ, ᱟᱹᱰᱤ ᱩᱥᱟᱹᱨᱟ ᱥᱟᱵᱥᱠᱨᱟᱭᱤᱵ ᱯᱮ, ᱠᱚᱢᱮᱱᱴ ᱯᱮ᱾ ᱡᱩᱫᱤ ᱢᱚᱱᱳᱡᱟᱜ ᱱᱚᱝᱠᱟᱱᱟᱜ ᱥᱟᱢᱨᱟᱡᱽᱡᱚ ᱡᱟᱦᱟᱸ ᱠᱟᱱ ᱛᱟᱭᱟ, ᱡᱟᱦᱟᱸ ᱞᱮᱠᱟ ᱟᱡ ᱱᱤᱡᱮ ᱟᱡ ᱫᱟᱞᱟᱞᱤᱧ ᱢᱮᱛᱟᱭᱟ, ᱮᱠᱫᱚᱢ ᱚᱱᱟ ᱨᱮᱱᱟᱜ ᱯᱨᱚᱢᱟᱱᱤᱧ ᱞᱟᱹᱭ ᱟᱯᱮᱭᱟ ᱦᱟᱸᱜ, ᱡᱩᱫᱤ ᱟᱯᱮ ᱯᱮ ᱠᱷᱚᱡᱚᱜ ᱠᱟᱱᱟ᱾ ᱤᱧ ᱫᱚ ᱫᱟᱞᱟᱞ ᱫᱚ ᱵᱟᱝ, ᱴᱤᱵᱷᱤ ᱫᱤᱥᱚᱢ ᱫᱚ ᱫᱟᱞᱟᱞ ᱫᱚ ᱵᱟᱝ, ᱚᱱᱟ ᱫᱟᱞᱟᱞ ᱥᱟᱢᱨᱟᱡᱽᱡᱚ ᱫᱷᱚᱝᱥᱚᱭ ᱞᱟᱹᱜᱤᱫ, ᱞᱟᱸᱫᱩᱲ ᱞᱟᱹᱜᱤᱫ ᱥᱟᱶᱛᱟ ᱮᱵᱷᱮᱱ ᱱᱤᱛᱚᱜ ᱦᱚᱸ ᱥᱴᱮᱱᱰ ᱛᱤᱸᱜᱩ ᱢᱮᱱᱟᱭᱟ᱾ ᱴᱤᱵᱷᱤ ᱫᱤᱥᱚᱢ ᱱᱤᱛᱚᱜ ᱦᱚᱸ ᱥᱴᱮᱱᱰ ᱛᱤᱸᱜᱩ ᱢᱮᱱᱟᱭᱟ᱾ ᱟᱨᱮ ᱜᱨᱟᱣᱩᱱᱰ ᱡᱤᱨᱳ ᱨᱮ ᱥᱟᱶᱛᱟ ᱮᱵᱷᱮᱱ ᱱᱤᱛᱚᱜ ᱦᱚᱸ ᱫᱩ ᱫᱮᱞᱟᱣᱟᱭ ᱢᱮᱥᱮ᱾ ᱱᱤᱥᱪᱚᱭ ᱢᱚᱱᱮ ᱡᱤᱣᱤ ᱪᱟᱞᱟᱜᱼᱟ ᱟᱢᱟᱜ ᱥᱟᱹᱨᱤᱭᱟᱜ ᱩᱴᱠᱟᱹᱣ ᱞᱟᱹᱜᱤᱫ᱾ ᱦᱚᱴᱚᱨ ᱵᱟᱲᱟ ᱠᱟᱛᱮ ᱫᱚ ᱵᱷᱤᱰᱤᱭᱳ ᱫᱚ ᱵᱟᱢ ᱵᱮᱱᱟᱣ ᱫᱟᱲᱮᱭᱟᱜᱼᱟ᱾ ᱟᱹᱞᱤᱧ ᱞᱮᱠᱟ ᱫᱤᱥᱚᱢ ᱫᱟᱬᱟᱱ ᱢᱮ, ᱥᱩᱠ ᱫᱩᱠ ᱦᱚᱲ ᱥᱟᱞᱟᱜ ᱜᱟᱞᱢᱟᱨᱟᱣ ᱢᱮ, ᱫᱩᱲᱩᱵ ᱢᱮ, ᱛᱤᱸᱜᱩᱱ ᱢᱮ, ᱱᱟᱪᱟᱨ ᱦᱚᱲ ᱥᱟᱞᱟᱜ ᱫᱩᱲᱩᱵ ᱯᱟᱱᱛᱮᱜ ᱢᱮ, ᱠᱟᱛᱷᱟ ᱠᱚ ᱥᱮᱭᱟᱨ ᱢᱮ᱾ ᱟᱨ ᱟᱢ ᱢᱟᱢ ᱢᱮᱱ ᱟᱠᱟᱫ, ᱟᱢ ᱫᱚ ᱦᱚᱴᱚᱨ ᱵᱟᱞᱟ ᱠᱟᱱᱟᱢ, ᱟᱹᱰᱤ ᱪᱮᱦᱨᱟᱢ ᱦᱚᱴᱚᱨ ᱫᱟᱲᱮᱭᱟᱜ ᱠᱟᱱᱟ᱾ ᱟᱨᱮ, ᱟᱢᱟᱜ ᱧᱩᱛᱩᱢ ᱫᱚ ᱴᱷᱤᱠ ᱜᱮᱢ ᱧᱩᱛᱩᱢ ᱞᱮᱜᱼᱟ ᱭᱟ, ᱵᱚᱠᱟ ᱥᱟᱱᱛᱟᱲ ᱱᱤᱭᱩᱡᱽ᱾ ᱱᱤᱛᱮᱢ ᱧᱩᱛᱩᱢ ᱠᱮᱫᱟ ᱪᱮᱫ? ᱤᱧ ᱥᱮᱫ ᱠᱷᱚᱱ ᱯᱮᱞᱟᱣᱮᱢ ᱧᱟᱢ ᱠᱮᱫᱟ, ᱱᱤᱛᱚᱜ ᱧᱩᱛᱩᱢ ᱠᱮᱫᱟ ᱥᱟᱹᱨᱤ ᱥᱟᱱᱛᱟᱲ ᱱᱤᱭᱩᱡᱽ᱾ ᱟᱨ ᱴᱤᱵᱷᱤ ᱫᱤᱥᱚᱢ ᱫᱟᱫᱟᱭ ᱢᱮᱱ ᱟᱠᱟᱫ ᱜᱮᱭᱟ, ᱟᱢ ᱫᱚ ᱦᱟᱹᱱᱤ ᱜᱩᱛᱩ ᱱᱩᱭ ᱜᱩᱛᱩ ᱠᱟᱛᱮ ᱫᱚ ᱪᱮᱱᱮᱞ ᱫᱚ ᱵᱟᱝ ᱪᱟᱞᱟᱜ ᱛᱟᱢᱟ᱾ ᱚᱱᱟ ᱛᱮᱭᱟᱜ ᱟᱨᱦᱚᱸ ᱧᱩᱛᱩᱢᱟᱜ ᱢᱤᱧ ᱢᱮᱛᱟᱢ ᱠᱟᱱᱟ, ᱜᱩᱛᱩ ᱥᱟᱱᱛᱟᱲ ᱱᱤᱭᱩᱡᱽ᱾ ᱡᱩᱫᱤ ᱚᱱᱟ ᱦᱚᱸ ᱥᱟᱱᱛᱤ ᱵᱟᱢ ᱧᱟᱢᱮᱜᱼᱟ, ᱟᱨᱮ ᱟᱢ ᱢᱟᱢ ᱢᱮᱱᱮᱫ ᱵᱷᱟᱹᱜᱤᱢ ᱦᱚᱴᱚᱨ ᱫᱟᱲᱮᱭᱟᱜᱼᱟ, ᱚᱱᱟ ᱛᱮᱭᱟᱜ ᱧᱩᱛᱩᱢᱟᱜ ᱢᱮ ᱦᱚᱴᱚᱨ ᱥᱟᱱᱛᱟᱲ ᱱᱤᱭᱩᱡᱽ᱾ ᱴᱷᱤᱠ ᱜᱮᱭᱟ ᱢᱚᱱᱳᱡᱽ, ᱮᱵᱷᱤᱰᱮᱱᱥ ᱠᱮ ᱥᱟᱛᱷ, ᱩᱭᱫᱟᱣᱩᱴ ᱮᱵᱷᱤᱰᱮᱱᱥ ᱛᱮ ᱟᱞᱚᱢ ᱨᱚᱲᱟ, ᱟᱨ ᱯᱚᱭᱮᱱᱴ ᱟᱫᱷᱟᱨ ᱛᱮ ᱵᱷᱤᱰᱤᱭᱳ ᱟᱹᱜᱩᱭ ᱢᱮ᱾ ᱡᱩᱠᱛᱤ ᱵᱟᱹᱱᱩᱜᱼᱟ, ᱞᱚᱡᱤᱠ ᱵᱟᱹᱱᱩᱜᱼᱟ, ᱦᱟᱱᱟ ᱵᱟᱹᱱᱩᱜᱼᱟ, ᱚᱱᱟ ᱠᱚᱫᱚ ᱟᱞᱚᱢ ᱞᱟᱹᱭᱟ᱾ ᱪᱷᱟᱯᱨᱤ, ᱥᱟᱶᱛᱟ ᱮᱵᱷᱮᱱ ᱪᱮᱫᱟᱜ ᱱᱟᱢᱵᱟᱨ 1 ᱟᱨ ᱪᱮᱫᱟᱜ ᱫᱟᱞᱟᱞ, ᱱᱚᱣᱟ ᱨᱮᱱᱟᱜ ᱞᱚᱡᱤᱠ ᱟᱢ ᱯᱩᱨᱟᱹᱴᱟ ᱥᱟᱢᱟᱝ ᱢᱮ᱾ ᱱᱚᱣᱟ ᱠᱷᱟᱹᱛᱤᱨ ᱪᱷᱟᱯᱨᱤ ᱟᱨ ᱱᱚᱣᱟ ᱠᱷᱟᱹᱛᱤᱨ ᱫᱟᱞᱟᱞ, ᱚᱱᱟ ᱢᱚᱛᱚ ᱜᱮ ᱵᱷᱤᱰᱤᱭᱳ ᱟᱢ ᱟᱹᱜᱩᱭ ᱢᱮ᱾ ᱟᱨ ᱵᱟᱹᱠᱤ ᱡᱩᱫᱤ ᱮᱴᱟᱜ ᱠᱤᱪᱷᱩᱢ ᱟᱹᱜᱩᱭᱟ, ᱛᱟᱦᱚᱞᱮ ᱥᱟᱶᱛᱟ ᱮᱵᱷᱮᱱ ᱚᱱᱮ ᱞᱟᱹᱭ ᱠᱮᱫ ᱜᱮᱭᱟ, ᱟᱢᱟᱜ ᱥᱟᱢᱨᱟᱡᱽᱡᱚ ᱫᱷᱚᱝᱥᱚ ᱞᱟᱹᱜᱤᱫ᱾ ᱟᱨ ᱫᱤᱥᱚᱢ ᱦᱚᱲ ᱡᱩᱫᱤ ᱠᱚ ᱢᱮᱱᱟ, ᱦᱮᱸ ᱟᱠᱚ, ᱠᱚᱢᱮᱱᱴ ᱟᱠᱚ ᱡᱮ ᱵᱟᱝ, ᱱᱚᱣᱟ ᱟᱹᱜᱩᱭ ᱛᱟᱭ ᱢᱮ, ᱥᱟᱪᱪᱟᱭ ᱪᱮᱫ ᱠᱟᱱ ᱛᱟᱭᱟ, ᱥᱟᱶᱛᱟ ᱮᱵᱷᱮᱱ ᱵᱟᱭ ᱛᱟᱭᱱᱚᱢᱚᱜᱼᱟ᱾ ᱨᱮᱰᱤᱢ ᱛᱟᱦᱮᱱᱟ ᱢᱚᱱᱳᱡᱽ, ᱥᱟᱶᱛᱟ ᱮᱵᱷᱮᱱᱟᱜ ᱛᱟᱺᱜᱤ ᱨᱮ, ᱴᱤᱵᱷᱤ ᱫᱤᱥᱚᱢᱟᱜ ᱛᱟᱺᱜᱤ ᱨᱮ᱾ ᱟᱨ ᱡᱟᱦᱟᱸ ᱟᱢᱮᱢ ᱢᱮᱱᱮᱜᱼᱟ ᱥᱮ ᱛᱷᱟᱹᱭᱟᱹ ᱩᱰᱩᱠ ᱞᱤᱧᱟᱹ ᱠᱚ, ᱮᱭᱟ ᱛᱷᱟᱹᱭᱟᱹ ᱩᱰᱩᱠ ᱠᱟᱛᱮᱫ ᱨᱮᱦᱚᱸ, ᱤᱧ ᱡᱩᱫᱤ ᱵᱟᱲ ᱵᱟᱭᱨᱮ ᱵᱟᱲ ᱪᱮᱛᱟᱱ ᱛᱮᱠᱚ ᱛᱷᱟᱹᱭᱟᱹ ᱜᱚᱫ ᱠᱟᱹᱧ ᱨᱮᱦᱚᱸ, ᱢᱮᱱᱠᱷᱟᱱ ᱟᱢᱟᱜ ᱟᱹᱛᱩ ᱪᱟᱞᱟᱣ ᱠᱟᱛᱮᱫ, ᱟᱢᱨᱮᱱ ᱢᱟᱹᱡᱷᱤ ᱵᱟᱵᱟ ᱥᱟᱞᱟᱜ ᱜᱟᱞᱢᱟᱨᱟᱣ ᱠᱟᱛᱮᱫ, ᱟᱢᱟᱜ ᱜᱳᱞ ᱨᱮᱞᱮ ᱜᱳᱞ ᱦᱚᱴᱚ ᱠᱟᱜᱼᱟ ᱭᱟ᱾ ᱴᱷᱤᱠ ᱜᱮᱭᱟ, ᱩᱱᱟᱹᱜ ᱜᱟᱱ ᱯᱟᱣᱟᱨ ᱢᱮᱱᱟᱜᱼᱟ᱾ ᱟᱢ ᱜᱳᱞᱠᱤᱯᱟᱨ ᱛᱟᱦᱮᱸ ᱠᱟᱛᱮᱫ 4 ᱯᱷᱩᱴ 10 ᱨᱮᱱ ᱢᱚᱱᱳᱡᱽ ᱟᱛᱟ ᱯᱟᱛᱟ ᱵᱟᱢ ᱧᱟᱢᱟ᱾ ᱟᱢᱟᱜ ᱛᱚᱛᱠᱟ ᱠᱩᱱ ᱛᱮ ᱚᱠᱟ ᱥᱮᱫ ᱛᱮ ᱵᱚᱞᱮ ᱛᱟᱵᱚᱜᱼᱟ, ᱥᱟᱶᱛᱟ ᱮᱵᱷᱮᱱ ᱟᱨ ᱴᱤᱵᱷᱤ ᱫᱤᱥᱚᱢ ᱨᱮᱱ, ᱵᱩᱡᱷᱟᱹᱣ? ᱛᱚ ᱴᱷᱤᱠ ᱜᱮᱭᱟ, ᱱᱚᱰᱮ ᱟᱵᱚᱨᱮᱱ ᱠᱟᱱᱛᱚ ᱜᱚᱢᱠᱮ ᱢᱤᱫ ᱵᱟᱨ ᱠᱟᱛᱷᱟ ᱢᱩᱪᱟᱹᱫ ᱨᱮ ᱪᱮᱫ ᱮ ᱢᱮᱱ ᱞᱟᱹᱜᱤᱫᱚᱜᱼᱟ? ᱤᱧ ᱢᱩᱪᱟᱹᱫ ᱨᱮ ᱢᱤᱫ ᱵᱟᱨ ᱠᱟᱛᱷᱟ ᱤᱧ ᱞᱟᱹᱭᱟ, ᱥᱮᱢ ᱚᱱᱠᱟ ᱜᱮ, ᱡᱟᱦᱟᱸᱭ ᱦᱚᱸᱜᱼᱚᱭ ᱢᱚᱱᱳᱡᱽ, ᱮᱠᱫᱚᱢ ᱯᱳᱭᱞᱳ ᱨᱮ ᱟᱹᱰᱤ ᱵᱩᱜᱤ ᱧᱩᱛᱩᱢ ᱛᱟᱦᱮᱸ ᱠᱟᱱ ᱛᱟᱢᱟ, ᱵᱚᱠᱟ ᱥᱟᱱᱛᱟᱲ ᱱᱤᱭᱩᱡᱽ᱾ ᱚᱱᱟ ᱟᱢᱟᱜ ᱵᱷᱤᱰᱤᱭᱳ ᱨᱮᱭᱟᱜ ᱡᱟᱦᱟᱸ ᱠᱚᱱᱴᱮᱱᱴ ᱠᱟᱱ ᱛᱟᱢᱟ ᱥᱮ ᱡᱟᱦᱟᱸ ᱞᱮᱠᱟ ᱟᱢᱟᱜ ᱨᱚᱲ ᱨᱮᱱᱟᱜ ᱤᱭᱟᱹ, ᱚᱱᱟ ᱟᱹᱰᱤ ᱢᱮᱞ ᱛᱟᱦᱮᱸ ᱠᱟᱱᱟ᱾ ᱚᱱᱟ ᱠᱷᱚᱱᱟᱜ ᱟᱢ ᱪᱮᱧᱡᱽ ᱠᱮᱜᱼᱟ ᱥᱟᱹᱨᱤ ᱥᱟᱱᱛᱟᱲ ᱱᱤᱭᱩᱡᱽ᱾ ᱮᱱᱠᱷᱟᱱ ᱱᱤᱛᱚᱜ ᱟᱢᱟᱜ ᱡᱟᱦᱟᱸ ᱞᱮᱠᱟ ᱵᱩᱡᱷᱟᱹᱜ, ᱟᱢᱟᱜ ᱟᱢ ᱛᱮ ᱦᱟᱸᱜ ᱢᱤᱫᱴᱮᱱ ᱵᱷᱤᱰᱤᱭᱳ ᱨᱮᱢ ᱨᱚᱲ ᱟᱠᱟᱫᱟ, ᱡᱟᱦᱟᱸᱭ ᱜᱮ ᱵᱟᱹᱲᱤᱡ ᱠᱚ ᱠᱟᱹᱢᱤᱭᱟ ᱩᱱᱠᱩ ᱜᱮ ᱤᱧ ᱦᱚᱴᱚᱨ ᱠᱚᱣᱟ᱾ ᱴᱷᱤᱠ ᱜᱮᱭᱟ, ᱟᱢ ᱫᱚ ᱟᱫᱚ ᱱᱚᱣᱟ ᱫᱚ ᱟᱢᱟᱜ ᱱᱤᱛᱚᱜ ᱪᱮᱱᱮᱞ ᱧᱩᱛᱩᱢ ᱫᱚ ᱱᱚᱣᱟ ᱜᱮ ᱤᱭᱟᱹ ᱠᱟᱜ ᱢᱮ, ᱦᱚᱴᱚᱨ ᱥᱟᱱᱛᱟᱲ ᱱᱤᱭᱩᱡᱽ᱾ ᱥᱟᱱᱛᱟᱲ ᱢᱟᱱᱮ ᱜᱩᱛᱩ ᱥᱟᱱᱛᱟᱲ ᱱᱤᱭᱩᱡᱽ, ᱱᱤᱭᱟᱹ ᱠᱤᱱ ᱧᱩᱛᱩᱢ ᱠᱟᱜ ᱢᱮ, ᱟᱨᱚ ᱵᱮᱴᱟᱨᱚᱜᱼᱟ᱾ ᱱᱚᱣᱟᱛᱮ ᱫᱤᱥᱚᱢ ᱨᱮᱱ ᱦᱚᱲ ᱠᱚ ᱩᱨᱩᱢ ᱢᱮᱭᱟ᱾ ᱪᱮᱫᱟᱜ ᱥᱮ ᱵᱟᱝ, ᱟᱢᱟᱜ ᱠᱚᱱᱴᱮᱱᱴ ᱢᱟ ᱤᱱᱟᱹ ᱜᱮ ᱦᱤᱡᱩᱜᱼᱟ᱾ ᱟᱢᱟᱜ ᱡᱟᱦᱟᱸ ᱤᱭᱩᱴᱩᱵᱽ, ᱟᱢᱟᱜ ᱪᱮᱱᱮᱞ ᱨᱮ ᱡᱟᱦᱟᱸ ᱵᱷᱤᱰᱤᱭᱳ ᱦᱤᱡᱩᱜᱼᱟ, ᱚᱱᱟ ᱢᱟ ᱚᱱᱟ ᱜᱮ, ᱤᱱᱟᱹ ᱜᱮ ᱦᱤᱡᱩᱜᱼᱟ᱾ ᱟᱢ ᱢᱟ ᱟᱢ ᱛᱮᱜᱮᱢ ᱞᱟᱹᱭ ᱟᱠᱟᱫᱟ ᱡᱮ ᱡᱟᱦᱟᱸᱭ ᱜᱮ ᱵᱮᱵᱟᱹᱲᱤᱡ ᱮ ᱠᱟᱹᱢᱤᱭᱟ, ᱟᱨ ᱩᱱᱤ ᱜᱮ ᱤᱧ ᱫᱩᱧ ᱦᱚᱴᱚᱨᱮᱭᱟ ᱟᱨᱤᱧ ᱦᱚᱴᱟᱜᱮᱭᱟ᱾ ᱟᱨ ᱱᱚᱣᱟ ᱢᱤᱫᱴᱮᱱᱤᱧ ᱞᱟᱹᱭᱟ ᱡᱮ ᱱᱚᱣᱟ ᱨᱮ ᱚᱠᱟᱴᱟᱜ ᱵᱷᱤᱰᱤᱭᱳ ᱨᱮ ᱡᱩᱠᱛᱤ ᱵᱟᱹᱱᱩᱜᱼᱟ, ᱟᱨ ᱚᱠᱟᱴᱟᱜ ᱵᱷᱤᱰᱤᱭᱳ ᱵᱟᱹᱲᱤᱡ ᱟᱠᱟᱱᱟ, ᱥᱮ ᱱᱚᱣᱟ ᱵᱟᱱᱟᱨ, ᱱᱚᱣᱟ ᱴᱤᱵᱷᱤ ᱫᱤᱥᱚᱢ ᱥᱟᱶᱛᱮ ᱱᱚᱣᱟ ᱥᱟᱶᱛᱟ ᱮᱵᱷᱮᱱ ᱨᱮ ᱱᱚᱣᱟ ᱵᱷᱤᱰᱤᱭᱳ ᱠᱤᱱ ᱟᱢ ᱠᱟᱹᱴᱤᱡ ᱮᱢ ᱥᱟᱢᱟᱝᱟ᱾ ᱱᱚᱣᱟ ᱵᱷᱤᱰᱤᱭᱳ ᱠᱤᱱ ᱟᱢ ᱠᱟᱹᱴᱤᱡ ᱮᱢ ᱥᱟᱢᱟᱝᱟ᱾ ᱟᱨ ᱡᱟᱦᱟᱸ ᱢᱤᱫᱴᱮᱱ ᱠᱟᱛᱷᱟᱢ ᱞᱟᱹᱭ ᱦᱚᱪᱚ ᱠᱟᱜᱼᱟ ᱡᱮ ᱵᱟᱲ ᱪᱮᱛᱟᱱ ᱛᱮ 5 ᱱᱚᱢᱵᱚᱨ ᱵᱚᱞ ᱞᱮᱠᱟ ᱵᱟᱲ ᱪᱮᱛᱟᱱ ᱛᱮᱧ ᱛᱷᱟᱹᱭᱟᱹ ᱚᱴᱟᱝ ᱟᱞᱮ ᱠᱚ ᱥᱮ ᱚᱴᱟᱝ ᱟᱞᱮ, ᱟᱢ ᱱᱮᱣᱛᱟ ᱞᱮᱢ ᱱᱚᱣᱟ ᱥᱟᱶᱛᱟ ᱮᱵᱷᱮᱱ ᱥᱟᱶᱛᱮ ᱴᱤᱵᱷᱤ ᱫᱤᱥᱚᱢ, ᱟᱢ ᱱᱮᱣᱛᱟ ᱞᱮᱢ, ᱟᱢᱟᱜ ᱪᱷᱟᱴᱠᱟ ᱫᱩᱣᱟᱹᱨ, ᱱᱚᱣᱟ ᱡᱚᱸᱫᱚ ᱢᱚᱸᱫᱚ ᱴᱤᱢ ᱥᱮ ᱱᱚᱣᱟ ᱪᱮᱫ ᱞᱮᱠᱟᱱ ᱴᱤᱢ ᱠᱟᱱᱟ, ᱱᱚᱣᱟ ᱴᱤᱢ ᱟᱛᱮ ᱜᱮ ᱚᱱᱟ ᱵᱟᱲ ᱵᱟᱭᱨᱮ ᱡᱟᱦᱟᱸ ᱚᱴᱟᱝ ᱟᱠᱟᱱ ᱵᱚᱞ ᱵᱟᱲ ᱵᱟᱭᱨᱮ ᱨᱮᱱ, ᱚᱱᱟ ᱴᱤᱢ ᱟᱛᱮ ᱜᱮᱞᱮ ᱪᱟᱞᱟᱜᱼᱟ ᱟᱢᱟᱜ ᱪᱷᱟᱴᱠᱟ ᱛᱮ᱾ ᱫᱟᱨᱟᱢ ᱞᱟᱹᱜᱤᱫ ᱨᱮᱰᱤ ᱛᱟᱦᱮᱱ ᱢᱮ᱾ ᱟᱨ ᱱᱮᱣᱛᱟ ᱞᱮᱢ, ᱟᱢᱟᱜ ᱱᱮᱣᱛᱟ ᱨᱮ ᱟᱞᱮ ᱛᱟᱦᱮᱱ ᱠᱟᱱᱟᱞᱮ ᱛᱟᱺᱜᱤ ᱨᱮ᱾ ᱥᱟᱹᱨᱤ ᱠᱟᱛᱷᱟ ᱢᱚᱱᱳᱡᱽ ᱠᱟᱱᱛᱚ ᱜᱚᱢᱠᱮ ᱡᱟᱦᱟᱸᱭ ᱞᱟᱹᱭ ᱠᱟᱜᱼᱟ, ᱵᱟᱲ ᱵᱟᱭᱨᱮᱭ ᱪᱟᱞᱟᱜ, ᱫᱟᱜᱽ ᱵᱟᱭᱨᱮ ᱨᱮᱦᱚᱸ, ᱢᱮᱱᱠᱷᱟᱱ ᱪᱚᱴ ᱠᱷᱚᱱ ᱦᱚᱸ ᱵᱮᱜᱽ ᱵᱷᱩᱞᱤ ᱛᱮ ᱟᱢᱟᱜ ᱛᱚᱛᱠᱟ ᱞᱟᱛᱟᱨ ᱛᱮᱜᱮᱞᱮ ᱫᱟᱞ ᱠᱷᱚᱲᱟᱢᱟ ᱚᱱᱟ ᱵᱷᱩᱜᱟᱹᱜ ᱡᱷᱟᱹᱞᱤ ᱨᱮ᱾ ᱴᱷᱤᱠ ᱜᱮᱭᱟ? ᱟᱨ ᱫᱤᱥᱚᱢ ᱦᱚᱲ ᱠᱚ ᱚᱱᱮ ᱢᱩᱪᱟᱹᱫ ᱨᱤᱧ ᱞᱟᱹᱭ ᱫᱚᱦᱚ ᱠᱟᱫᱟ, ᱢᱚᱱᱳᱡᱽ ᱡᱩᱫᱤ ᱫᱟᱞᱟᱞ ᱟᱨ ᱪᱷᱟᱹᱯᱨᱤ ᱨᱮᱱᱟᱜ ᱚᱱᱟ ᱢᱚᱛᱚ ᱨᱮᱱᱟᱜ ᱜᱮ ᱟᱢ ᱞᱚᱡᱤᱠ ᱟᱹᱜᱩᱭ ᱢᱮ, ᱮᱴᱟᱜ ᱠᱤᱪᱷᱩ ᱟᱞᱚᱢ ᱨᱚᱲᱟ᱾ ᱟᱨ ᱡᱩᱫᱤ ᱪᱩᱡ ᱪᱟᱡ ᱮᱢ ᱨᱚᱲ ᱟᱠᱟᱫᱟ, ᱫᱤᱥᱚᱢ ᱦᱚᱲ ᱡᱩᱫᱤ ᱟᱯᱮ ᱯᱮ ᱢᱮᱱ ᱮᱫᱟ ᱡᱮ ᱢᱚᱱᱳᱡᱟᱜ ᱥᱟᱢᱨᱟᱡᱽᱡᱚ ᱫᱷᱚᱝᱥᱚᱭ ᱞᱟᱹᱜᱤᱫ ᱜᱚᱲᱚ ᱯᱮ ᱮᱢᱚᱜᱼᱟ, ᱥᱮ ᱡᱩᱫᱤ ᱪᱩᱡ ᱪᱟᱡ ᱟᱨ ᱡᱩᱫᱤ ᱵᱷᱤᱰᱤᱭᱳᱭ ᱟᱹᱜᱩᱭᱟ, ᱥᱟᱶᱛᱟ ᱮᱵᱷᱮᱱ ᱚᱱᱟ ᱞᱟᱹᱜᱤᱫ ᱵᱟᱭ ᱛᱟᱭᱱᱚᱢᱚᱜᱼᱟ᱾ ᱟᱭᱟᱜ ᱡᱟᱦᱟᱸ ᱠᱟᱱ ᱛᱟᱭᱟ ᱥᱮ, ᱯᱩᱨᱟᱹ ᱟᱭᱟᱜ ᱦᱤᱥᱴᱨᱤ, ᱚᱠᱟ ᱞᱮᱠᱟ ᱵᱷᱟᱵᱮ ᱥᱮᱫᱟᱭ ᱦᱩᱭ ᱟᱠᱟᱱᱟ, ᱚᱠᱟ ᱞᱮᱠᱟ ᱵᱷᱟᱵᱮ ᱥᱟᱶᱛᱟᱭ ᱱᱤᱥᱲᱟᱹᱣ ᱟᱠᱟᱫᱼᱟ, ᱥᱟᱹᱨᱤ ᱫᱷᱚᱨᱚᱢᱮ ᱱᱤᱥᱲᱟᱹᱣ ᱟᱠᱟᱫᱼᱟ, ᱥᱟᱹᱨᱤ ᱫᱷᱚᱨᱚᱢ ᱨᱮᱱᱟᱜ ᱥᱤᱥᱴᱮᱢᱮ ᱱᱤᱥᱲᱟᱹᱣ ᱟᱠᱟᱫᱼᱟ, ᱚᱱᱟ ᱥᱟᱶᱛᱟ ᱮᱵᱷᱮᱱ ᱥᱚᱫᱚᱨ ᱛᱮᱭ ᱟᱹᱜᱩᱭᱮᱫᱼᱟ᱾ ᱛᱚ ᱢᱚᱱᱳᱡᱽ, ᱣᱮᱴ ᱯᱷᱚᱨ ᱥᱟᱶᱛᱟ ᱮᱵᱷᱮᱱ ᱟᱨ ᱴᱤᱵᱷᱤ ᱫᱤᱥᱚᱢ, ᱴᱷᱤᱠ ᱜᱮᱭᱟ? ᱛᱚ ᱫᱤᱥᱚᱢ ᱦᱚᱲ ᱠᱚ, ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱱᱚᱣᱟ ᱟᱯᱮ ᱠᱚᱢᱮᱱᱴ ᱛᱟᱵᱚᱱ ᱯᱮ᱾ ᱟᱨ ᱡᱩᱫᱤ ᱠᱚᱢᱮᱱᱴ ᱛᱮ ᱩᱱᱟᱹᱜ ᱜᱟᱱ ᱵᱟᱝ ᱚᱞᱚᱜᱚᱜᱼᱟ, ᱠᱤᱪᱷᱩ ᱜᱟᱱ ᱠᱟᱛᱷᱟ ᱫᱚ ᱵᱟᱝ ᱚᱞᱚᱜᱚᱜᱼᱟ ᱩᱱᱟᱹᱜ ᱜᱟᱱ, ᱢᱮᱱᱠᱷᱟᱱ ᱯᱷᱳᱱ ᱠᱟᱛᱮ ᱦᱚᱸᱯᱮ ᱞᱟᱹᱭ ᱫᱟᱲᱮᱭᱟᱜᱼᱟ᱾ ᱡᱩᱫᱤ ᱯᱷᱳᱱ ᱵᱟᱹᱞᱤᱧ ᱨᱤᱥᱤᱵᱷ ᱜᱮᱭᱟ, ᱦᱳᱣᱟᱴᱥᱮᱯ ᱨᱮᱦᱚᱸ ᱯᱮ ᱠᱚᱢᱮᱱᱴ ᱠᱟᱜᱼᱟ, "ᱜᱚᱢᱠᱮ, ᱜᱟᱞᱢᱟᱨᱟᱣ ᱨᱮᱱᱟᱜ ᱢᱮᱱᱟᱜᱼᱟ ᱱᱚᱣᱟ ᱵᱤᱥᱚᱭ ᱨᱮ, ᱱᱚᱣᱟ ᱤᱧ ᱢᱮᱢᱮᱱ ᱥᱟᱱᱟᱧ ᱠᱟᱱᱟ᱾" ᱥᱟᱶᱛᱟ ᱮᱵᱷᱮᱱ ᱨᱮᱱ ᱚᱱᱟᱨ ᱠᱚᱣᱟᱜ ᱥᱮ ᱩᱱᱠᱩ ᱨᱮᱱ ᱥᱴᱟᱯ ᱠᱚᱣᱟᱜ ᱥᱚᱵ ᱥᱚᱢᱚᱭ ᱱᱚᱣᱟ ᱞᱟᱹᱜᱤᱫ ᱟᱛᱟᱝ ᱫᱟᱨᱟᱢ ᱳᱭᱮᱞᱠᱟᱢ ᱢᱮᱱᱟᱜᱼᱟ᱾ ᱟᱨ ᱫᱤᱥᱚᱢ ᱦᱚᱲ ᱠᱚ, ᱵᱟᱲᱟᱭ ᱜᱮᱭᱟᱵᱚᱱ ᱥᱟᱶᱛᱟ ᱮᱵᱷᱮᱱ ᱵᱟᱨ ᱵᱟᱨᱮ ᱞᱟᱹᱞᱟᱹᱭ ᱠᱟᱱᱟ᱾ ᱥᱟᱶᱛᱟ ᱮᱵᱷᱮᱱ ᱫᱚ ᱵᱮᱱᱟᱣ ᱠᱟᱱᱟ ᱥᱟᱶᱛᱟ ᱨᱮᱱ ᱦᱚᱲ ᱞᱟᱹᱜᱤᱫ᱾ ᱠᱩᱠᱢᱩ ᱟᱨ ᱯᱷᱳᱠᱟᱥ ᱦᱚᱸ ᱠᱟᱱ ᱛᱟᱭᱟ ᱮᱵᱷᱮᱱ ᱞᱟᱹᱜᱤᱫ᱾ ᱢᱮᱱᱠᱷᱟᱱ ᱛᱤᱱᱟᱹᱜ ᱜᱟᱱ ᱮᱵᱷᱮᱱᱚᱜ ᱠᱟᱱᱟ ᱥᱮ ᱵᱟᱝ, ᱚᱱᱟ ᱫᱚ ᱥᱟᱶᱛᱟ ᱮᱵᱷᱮᱱ ᱫᱚ ᱵᱟᱭ ᱡᱟᱡᱽ ᱫᱟᱲᱮᱭᱟᱜᱼᱟ᱾ ᱫᱤᱥᱚᱢ ᱦᱚᱲ ᱟᱯᱮ ᱜᱮ᱾ ᱟᱨ ᱱᱤᱛᱚᱜ ᱥᱟᱶᱛᱟ ᱮᱵᱷᱮᱱ ᱡᱟᱦᱟᱸᱭ ᱠᱤᱱ ᱪᱟᱪᱞᱟᱣᱮᱫ ᱫᱚ, ᱢᱮᱱᱫᱚ ᱨᱟᱢᱞᱟᱞ ᱢᱟᱱᱰᱤ ᱟᱨ ᱠᱟᱱᱛᱚ ᱦᱮᱢᱵᱨᱚᱢ, ᱛᱮᱦᱮᱧᱟᱜ ᱵᱷᱤᱰᱤᱭᱳ ᱨᱮ ᱡᱩᱫᱤ ᱚᱱᱠᱟᱱᱟᱜ ᱟᱹᱲᱟᱹ ᱟᱹᱭᱟᱹᱛ ᱠᱚ ᱡᱩᱫᱤ ᱜᱳᱞᱢᱟᱞ ᱟᱠᱟᱱᱟ, ᱥᱮ ᱟᱹᱞᱤᱧᱟᱜ ᱨᱚᱲ ᱠᱚ ᱡᱩᱫᱤ ᱵᱷᱩᱞ ᱟᱠᱟᱱᱟ, ᱨᱚᱲ ᱵᱟᱹᱲᱛᱤ ᱟᱠᱟᱫ ᱞᱤᱧ, ᱥᱤᱢᱟᱹ ᱥᱟᱹᱲᱤᱢ ᱞᱤᱧ ᱯᱟᱨᱚᱢ ᱟᱠᱟᱫᱼᱟ, ᱢᱮᱱᱠᱷᱟᱱ ᱚᱱᱟ ᱞᱟᱹᱜᱤᱫ ᱦᱚᱸ ᱤᱠᱟᱹ ᱠᱟᱹᱞᱤᱧᱟᱯᱮ᱾ ᱠᱟᱨᱚᱱ ᱥᱟᱶᱛᱟ ᱨᱮᱱ ᱜᱮ ᱢᱤᱫᱴᱮᱱ ᱚᱝᱜᱚ ᱠᱟᱱᱟᱞᱤᱧ, ᱟᱹᱞᱤᱧ ᱦᱚᱸᱞᱤᱧ ᱪᱮᱥᱴᱟᱭᱮᱫᱼᱟ ᱪᱮᱫᱚᱜ ᱞᱟᱹᱜᱤᱫ᱾ ᱱᱤᱛᱚᱜ ᱟᱹᱞᱤᱧ ᱞᱤᱧ ᱵᱟᱫᱽᱫᱷᱚᱛᱟ ᱟᱠᱟᱱᱟ᱾ ᱟᱵᱚ ᱵᱚᱱ ᱵᱟᱲᱟᱭ ᱜᱮᱭᱟ ᱡᱮ ᱱᱚᱣᱟ ᱪᱮᱱᱮᱞ ᱨᱮᱫᱚ ᱢᱤᱫᱴᱮᱱ ᱱᱤᱭᱩᱡᱽ ᱪᱮᱱᱮᱞ ᱠᱟᱱᱟ᱾ ᱟᱯᱮ ᱩᱱᱟᱹᱜ ᱫᱤᱱ ᱟᱹᱰᱤ ᱵᱩᱜᱤ ᱵᱩᱜᱤ ᱵᱷᱤᱰᱤᱭᱳ ᱥᱮ ᱵᱩᱜᱤᱭᱟᱜ ᱵᱮᱥᱟᱜ ᱵᱟᱹᱲᱤᱡᱟᱜ ᱥᱟᱱᱟᱢ ᱞᱮᱠᱟᱱᱟᱜ ᱵᱷᱤᱰᱤᱭᱳ ᱯᱮ ᱧᱟᱢ ᱠᱟᱫᱟ᱾ ᱟᱨ ᱱᱚᱝᱠᱟᱱᱟᱜ ᱵᱷᱤᱰᱤᱭᱳ ᱫᱚ ᱱᱚᱣᱟ ᱪᱮᱱᱮᱞ ᱨᱮ ᱵᱟᱝ ᱦᱤᱡᱩᱜ ᱞᱟᱹᱠᱛᱤ ᱠᱟᱱᱟ᱾ ᱢᱮᱱᱠᱷᱟᱱ ᱟᱹᱞᱤᱧ ᱞᱤᱧ ᱵᱟᱫᱽᱫᱷᱚᱛᱟ ᱟᱠᱟᱱᱟ᱾ ᱡᱟᱦᱟᱸ ᱛᱤᱱᱟᱹᱜ ᱜᱟᱱ ᱜᱮ ᱟᱵᱚ ᱵᱚᱱ ᱵᱟᱲᱟᱭᱟ ᱡᱮ ᱢᱤᱰᱤᱭᱟ ᱢᱟᱱᱮ ᱜᱨᱟᱣᱩᱱᱰ ᱨᱮ ᱪᱟᱞᱟᱜ ᱦᱩᱭᱩᱜᱼᱟ᱾ ᱟᱫᱚ ᱜᱨᱟᱣᱩᱱᱰ ᱨᱮ ᱪᱟᱞᱟᱣ ᱞᱮᱱᱠᱷᱟᱱ ᱮᱱᱠᱷᱟᱱ ᱛᱤᱱᱟᱹᱜ ᱜᱟᱱ ᱡᱮ ᱢᱤᱫᱴᱮᱱ ᱥᱴᱨᱟᱜᱮᱞ, ᱢᱮᱱ ᱞᱮᱠᱟ ᱛᱮᱫᱚ ᱱᱚᱝᱠᱟ ᱢᱤᱫᱴᱮᱱ ᱚᱲᱟᱜ, ᱯᱷᱮᱢᱮᱞᱤ, ᱚᱲᱟᱜ ᱫᱩᱣᱟᱹᱨ ᱠᱚ ᱵᱟᱹᱜᱤ ᱠᱟᱛᱮᱫ ᱥᱮ ᱟᱹᱞᱤᱧᱟᱜ ᱱᱤᱡᱮᱨᱟᱜ ᱠᱷᱚᱨᱪᱟ ᱠᱟᱛᱮᱫ ᱡᱚᱢ ᱧᱩ ᱴᱟᱭᱤᱢ ᱨᱮ ᱚᱠᱟᱨᱮ ᱚᱠᱛᱚ ᱨᱮ ᱡᱚᱢ ᱞᱤᱧ ᱧᱟᱢᱟ ᱵᱟᱹᱞᱤᱧ ᱧᱟᱢᱟ, ᱚᱠᱟᱨᱮ ᱛᱟᱦᱮᱸ ᱨᱮᱱᱟᱜ ᱡᱟᱹᱯᱤᱫ ᱡᱟᱭᱜᱟ ᱧᱟᱢᱚᱜᱼᱟ ᱵᱟᱝ ᱧᱟᱢᱚᱜᱼᱟ, ᱱᱤᱭᱩᱡᱽ ᱠᱟᱵᱷᱟᱨ ᱞᱤᱧ ᱪᱟᱞᱟᱣ ᱠᱟᱱᱟ, ᱦᱚᱭᱛᱳ ᱚᱱᱛᱮ ᱨᱮᱜᱮ ᱟᱹᱭᱩᱵ ᱟᱠᱟᱱᱟ, ᱚᱱᱠᱟ ᱟᱹᱰᱤ ᱜᱟᱱ ᱮᱴᱠᱮᱴᱚᱬᱮ᱾ ᱟᱫᱚ ᱱᱤᱝᱠᱟᱹᱱᱟᱜ ᱠᱟᱹᱢᱤ ᱨᱮ ᱡᱩᱫᱤ ᱟᱹᱞᱤᱧ ᱢᱤᱫᱴᱮᱱ ᱱᱤᱡᱮᱨ ᱠᱤᱪᱷᱩ ᱢᱟᱱᱮ ᱠᱟᱹᱢᱤ ᱨᱮ ᱥᱟᱶᱛᱮ ᱟᱹᱞᱤᱧᱟᱜ ᱱᱚᱣᱟ ᱠᱷᱚᱨᱪᱟ, ᱢᱤᱫᱴᱮᱱ ᱦᱤᱡᱩᱜ ᱥᱮᱱᱚᱜ ᱠᱷᱚᱨᱪᱟ ᱥᱟᱶᱛᱮ ᱴᱟᱭᱤᱢ ᱤᱱᱵᱷᱮᱥᱴ, ᱱᱚᱝᱠᱟᱱᱟᱜ ᱠᱟᱹᱢᱤ ᱨᱮ ᱡᱩᱫᱤ ᱟᱨᱚ ᱵᱟᱫᱷᱟ ᱧᱟᱢᱚᱜᱼᱟ, ᱢᱤᱫᱴᱮᱱ ᱱᱚᱣᱟ ᱨᱮ ᱡᱩᱫᱤ ᱢᱤᱫᱴᱮᱱ ᱮᱴᱟᱜ ᱢᱤᱫᱴᱮᱱ ᱩᱯᱨᱩᱢ ᱧᱟᱢᱚᱜᱼᱟ, ᱢᱤᱫᱴᱮᱱ ᱱᱮᱜᱮᱴᱤᱵᱷ ᱡᱩᱫᱤ ᱯᱟᱥᱱᱟᱜᱼᱟ, ᱛᱟᱦᱚᱞᱮ ᱠᱷᱟᱱ ᱚᱴᱳᱢᱮᱴᱤᱠ ᱢᱤᱫᱴᱮᱱ ᱨᱟᱹᱜᱤ ᱟᱹᱲᱤᱥ ᱫᱚ ᱦᱤᱡᱩᱜ ᱜᱮᱭᱟ᱾ ᱢᱮᱱᱠᱷᱟᱱ ᱯᱟᱨᱥᱚᱱᱟᱞ ᱢᱤᱫᱴᱮᱱ ᱫᱩᱥᱢᱟᱱᱤ ᱚᱱᱠᱟ ᱞᱮᱠᱟ ᱫᱚ ᱵᱟᱝ ᱠᱟᱱᱟ᱾ ᱟᱨ ᱱᱚᱣᱟ ᱡᱟᱦᱟᱸ ᱫᱤᱥᱚᱢ ᱨᱮᱱ ᱦᱚᱲ ᱡᱟᱦᱟᱸ ᱱᱤᱛᱚᱜ ᱠᱚᱱᱴᱨᱳᱵᱷᱟᱨᱥᱤ ᱥᱟᱶᱛᱟ ᱮᱵᱷᱮᱱ ᱥᱟᱶᱛᱮ ᱵᱚᱠᱟ ᱥᱟᱱᱛᱟᱲ ᱱᱤᱭᱩᱡᱽ ᱥᱟᱶᱛᱮ ᱱᱚᱣᱟ ᱡᱟᱦᱟᱸ ᱴᱤᱵᱷᱤ ᱫᱤᱥᱚᱢ ᱥᱟᱶᱛᱮ ᱟᱵᱚ ᱵᱚ ᱧᱮᱞᱮᱜᱼᱟ, ᱱᱚᱣᱟ ᱫᱚ ᱟᱡ ᱩᱱᱤ ᱡᱟᱦᱟᱸᱭ ᱵᱚᱠᱟ ᱥᱟᱱᱛᱟᱲ ᱱᱤᱭᱩᱡᱽ ᱢᱚᱱᱳᱡᱽ ᱦᱮᱢᱵᱨᱚᱢ, ᱱᱩᱭ ᱜᱮ ᱮᱛᱚᱦᱚᱵ ᱠᱟᱱᱟᱭ ᱱᱚᱣᱟ ᱨᱮᱱ ᱮᱛᱚᱦᱚᱵ ᱫᱚ᱾ ᱟᱨ ᱱᱚᱝᱠᱟ ᱠᱟᱛᱮ ᱦᱚᱸᱜᱼᱚᱭ ᱱᱤᱛᱚᱜ ᱱᱩᱱᱟᱹᱜ ᱥᱟᱺᱜᱤᱧ ᱟᱠᱟᱱᱟ᱾ ᱛᱚ ᱟᱹᱞᱤᱧ ᱦᱚᱸᱞᱤᱧ ᱠᱷᱚᱡᱚᱜᱼᱟ ᱡᱮ ᱱᱚᱝᱠᱟᱱᱟᱜ ᱢᱤᱫᱴᱮᱱ ᱵᱷᱤᱰᱤᱭᱳ ᱫᱚ ᱵᱟᱝ ᱦᱤᱡᱩᱜ ᱜᱮ, ᱵᱟᱝ ᱟᱹᱜᱩ ᱜᱮ, ᱢᱮᱱᱠᱷᱟᱱ ᱱᱤᱛᱚᱜ ᱟᱹᱞᱤᱧ ᱢᱟᱡᱽᱵᱩᱨᱤ ᱥᱮ ᱵᱟᱫᱽᱫᱷᱚᱛᱟ ᱟᱠᱟᱱᱟ ᱱᱚᱝᱠᱟᱱᱟᱜ ᱢᱤᱫᱴᱮᱱ ᱵᱷᱤᱰᱤᱭᱳ ᱟᱹᱜᱩ ᱥᱮ ᱢᱤᱫᱴᱮᱱ ᱨᱚᱲ ᱛᱮ ᱱᱚᱝᱠᱟᱱᱟᱜ ᱞᱮᱝᱜᱩᱭᱮᱡᱽ ᱠᱚ ᱵᱮᱵᱚᱦᱟᱨ ᱛᱮ ᱢᱤᱫᱴᱮᱱ ᱵᱟᱫᱽᱫᱷᱚᱛᱟ ᱦᱩᱭ ᱟᱠᱟᱱᱟ᱾ ᱦᱳᱭ, ᱮᱱᱠᱷᱟᱱ ᱱᱚᱣᱟ ᱵᱷᱤᱰᱤᱭᱳ ᱛᱟᱞᱟᱨᱮ ᱟᱹᱞᱤᱧᱟᱜ ᱡᱩᱫᱤ ᱠᱳᱱᱳ ᱵᱷᱟᱥᱟ ᱡᱩᱫᱤ ᱞᱮᱝᱜᱩᱭᱮᱡᱽ ᱥᱮ ᱱᱚᱝᱠᱟ ᱡᱩᱫᱤ ᱠᱷᱟᱨᱟᱯ ᱡᱩᱫᱤ ᱛᱟᱦᱮᱱᱟ ᱥᱮ ᱠᱷᱟᱨᱟᱯ ᱞᱮᱠᱟ ᱡᱩᱫᱤ ᱯᱮ ᱢᱚᱱᱮᱭᱟ, ᱟᱹᱞᱤᱧ ᱫᱤᱥᱚᱢ ᱦᱚᱲ ᱴᱷᱮᱱ ᱟᱨᱚ ᱤᱠᱟᱹ ᱞᱤᱧ ᱠᱷᱚᱡᱚᱜᱼᱟ᱾ ᱟᱨ ᱱᱚᱣᱟ ᱟᱹᱞᱤᱧ ᱦᱚᱸᱞᱤᱧ ᱠᱷᱚᱡᱚᱜᱼᱟ ᱫᱤᱥᱚᱢ ᱦᱚᱲ ᱥᱟᱶᱛᱮ ᱟᱹᱞᱤᱧ ᱦᱚᱸ ᱥᱮ ᱟᱞᱮ ᱡᱟᱦᱟᱸ ᱟᱨᱚ ᱴᱤᱵᱷᱤ ᱫᱤᱥᱚᱢ ᱢᱮᱱᱟᱭ ᱠᱟᱫᱮᱭᱟ, ᱡᱮ ᱱᱚᱣᱟ ᱠᱚᱱᱴᱨᱳᱵᱷᱟᱨᱥᱤ ᱡᱟᱦᱟᱸᱛᱮ ᱢᱤᱫᱴᱮᱱ ᱥᱚᱢᱚᱥᱥᱟ ᱠᱷᱚᱱ, ᱱᱚᱣᱟ ᱡᱟᱦᱟᱸ ᱱᱤᱛᱚᱜ ᱥᱚᱢᱚᱥᱥᱟ ᱪᱟᱞᱟᱜ ᱠᱟᱱᱟ, ᱱᱚᱣᱟ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱡᱮᱢᱚᱱ ᱡᱚᱞᱫᱤ ᱥᱚᱢᱟᱫᱷᱟᱱᱚᱜ ᱢᱟ᱾ ᱟᱨ ᱢᱟᱲᱟᱝ ᱛᱮ ᱡᱟᱦᱟᱸ ᱞᱮᱠᱟ ᱟᱹᱞᱤᱧ ᱱᱤᱭᱩᱡᱽ ᱞᱤᱧ ᱠᱟᱵᱷᱟᱨᱮᱫ ᱛᱟᱦᱮᱱᱟ ᱟᱨ ᱯᱮ ᱧᱮᱧᱟᱢᱮᱫ ᱛᱟᱦᱮᱱᱟ ᱫᱤᱥᱚᱢ ᱨᱮᱱ ᱦᱚᱲ, ᱴᱷᱤᱠ ᱟᱨᱚ ᱚᱱᱠᱟ ᱜᱮ ᱟᱨᱚ ᱦᱤᱡᱩᱜᱼᱟ ᱱᱚᱣᱟ ᱪᱮᱱᱮᱞ ᱨᱮ᱾ ᱮᱠᱫᱚᱢ᱾ ᱦᱳᱭ, ᱟᱨ ᱢᱚᱱᱳᱡᱽ, ᱢᱩᱪᱟᱹᱫ ᱨᱮ ᱢᱤᱫᱴᱮᱱ ᱠᱟᱛᱷᱟᱧ ᱢᱮᱛᱟᱢᱟ᱾ ᱥᱟᱶᱛᱟ ᱮᱵᱷᱮᱱ ᱡᱮᱢᱚᱱ ᱢᱚᱪᱟ ᱛᱮᱦᱚᱸᱭ ᱞᱟᱹᱭ ᱠᱮᱫᱟ, ᱯᱷᱳᱱ ᱱᱚᱢᱵᱚᱨ ᱥᱟᱶᱛᱮ ᱰᱤᱥᱠᱨᱤᱯᱥᱚᱱ ᱨᱮ ᱥᱳᱜᱼᱟ᱾ ᱟᱨ ᱟᱢᱟᱜ ᱡᱟᱦᱟᱸ ᱵᱚᱠᱟ ᱥᱟᱱᱛᱟᱲ ᱱᱤᱭᱩᱡᱽ ᱠᱷᱚᱱ ᱱᱤᱛᱚᱜ ᱥᱟᱹᱨᱤ ᱥᱟᱱᱛᱟᱲ ᱱᱤᱭᱩᱡᱽ, ᱟᱢᱟᱜ ᱰᱤᱥᱠᱨᱤᱯᱥᱚᱱ ᱨᱮ ᱡᱮᱢᱚᱱ ᱛᱟᱦᱮᱱ ᱢᱟ ᱯᱨᱚᱛᱛᱮᱠᱴᱤ ᱵᱷᱤᱰᱤᱭᱳ ᱨᱮ, ᱟᱨ ᱟᱢᱟᱜ ᱥᱠᱨᱤᱱ ᱨᱮᱦᱚᱸ ᱡᱮᱢᱚᱱ ᱥᱳᱜ ᱢᱟ᱾ ᱟᱨ ᱱᱚᱣᱟ ᱡᱩᱫᱤ ᱵᱟᱝ ᱥᱳᱜᱼᱟ, ᱛᱟᱦᱚᱞᱮ ᱠᱷᱟᱱ ᱫᱚ ᱫᱤᱥᱚᱢ ᱦᱚᱲ ᱵᱚᱱ ᱵᱩᱡᱽ ᱢᱟ ᱱᱩᱭ ᱢᱚᱱᱳᱡᱽ ᱚᱠᱟ ᱞᱮᱠᱟ ᱨᱮᱵᱚᱱ ᱠᱚᱱᱴᱟᱠᱴ ᱮᱭᱟ, ᱚᱠᱟ ᱞᱮᱠᱟ ᱨᱮᱵᱚᱱ ᱡᱳᱜᱟᱡᱳᱜᱽ ᱮᱭᱟ, ᱫᱩᱠ ᱥᱩᱠ ᱨᱮᱱᱟᱜ ᱠᱟᱛᱷᱟ ᱪᱮᱠᱟᱛᱮ ᱵᱚᱱ ᱞᱟᱹᱭ ᱟᱭᱟ᱾ ᱛᱚ ᱚᱱᱟ ᱠᱷᱟᱹᱛᱤᱨ ᱢᱚᱱᱳᱡᱽ, ᱡᱩᱫᱤ ᱥᱚᱢᱟᱡᱽ ᱨᱮᱱ ᱦᱚᱲ ᱴᱷᱮᱡ ᱟᱵᱚ ᱢᱮᱱᱮᱢ ᱠᱷᱚᱡᱚᱜ ᱠᱟᱱᱟ, ᱟᱨ ᱱᱚᱛᱮ ᱟᱢ ᱢᱟ ᱡᱩᱠᱛᱤᱵᱟᱫᱤ ᱦᱚᱲ ᱠᱟᱱᱟᱢ, ᱟᱢᱟᱜ ᱡᱩᱠᱛᱤ ᱡᱟᱛᱮ ᱫᱤᱥᱚᱢ ᱦᱚᱲ ᱠᱚ ᱦᱟᱛᱟᱣ ᱫᱟᱲᱮᱭᱟᱜ ᱢᱟ, ᱟᱢ ᱴᱷᱮᱡ ᱡᱩᱠᱛᱤ ᱦᱟᱛᱟᱣ ᱞᱟᱹᱜᱤᱫ ᱫᱤᱥᱚᱢ ᱦᱚᱲ ᱠᱚ ᱠᱚᱱᱴᱟᱠᱴ ᱫᱟᱲᱮᱭᱟᱢ ᱢᱟ, ᱚᱱᱟ ᱠᱷᱟᱹᱛᱤᱨ ᱟᱢᱟᱜ ᱠᱚᱱᱴᱟᱠᱴ ᱱᱟᱢᱵᱟᱨ ᱰᱤᱥᱠᱨᱤᱯᱥᱚᱱ ᱨᱮᱫᱚ ᱦᱟᱨ ᱵᱷᱤᱰᱤᱭᱳ ᱨᱮᱢ ᱮᱢᱟᱜᱼᱟ ᱟᱨ ᱟᱢᱟᱜ ᱥᱠᱨᱤᱱ ᱨᱮᱢ ᱥᱳᱭᱟ ᱱᱤᱭᱟᱹ ᱯᱚᱨᱮ ᱨᱮᱱᱟᱜ ᱡᱟᱦᱟᱸ ᱵᱷᱤᱰᱤᱭᱳ ᱦᱤᱡᱩᱜ ᱛᱟᱢᱟ, ᱚᱱᱟ ᱵᱷᱤᱰᱤᱭᱳ ᱠᱷᱚᱱ ᱜᱮ᱾ ᱛᱟᱦᱚᱞᱮᱧ ᱢᱮᱱᱟ, ᱦᱮᱸ ᱢᱚᱱᱳᱡᱽ, ᱥᱟᱶᱛᱟ ᱨᱮᱱ ᱦᱚᱲ ᱥᱟᱞᱟᱜ ᱡᱚᱯᱲᱟᱣ ᱠᱟᱛᱮᱫ ᱠᱟᱹᱢᱤ ᱥᱟᱱᱟᱭᱮ ᱠᱟᱱᱟ ᱟᱨ ᱥᱟᱶᱛᱟ ᱞᱟᱹᱜᱤᱫ ᱩᱭᱦᱟᱹᱨ ᱵᱷᱟᱵᱽᱱᱟ ᱢᱮᱱᱟᱜ ᱛᱟᱭᱟ᱾ ᱟᱨ ᱡᱩᱫᱤ ᱟᱢᱟᱜ ᱰᱤᱥᱠᱨᱤᱯᱥᱚᱱ ᱨᱮ ᱟᱨ ᱥᱠᱨᱤᱱ ᱨᱮ ᱟᱢᱟᱜ ᱡᱩᱫᱤ ᱱᱟᱢᱵᱟᱨ ᱵᱟᱢ ᱥᱳᱭᱟ, ᱛᱟᱦᱚᱞᱮ ᱠᱷᱟᱡ ᱫᱤᱥᱚᱢ ᱦᱚᱲ ᱵᱚᱱ ᱵᱩᱡᱽ ᱢᱟ ᱱᱩᱭ ᱫᱚ ᱢᱤᱫᱴᱮᱱ ᱯᱷᱨᱚᱰ ᱜᱤᱨᱤ ᱠᱟᱱᱟᱭ ᱟᱨ ᱱᱩᱭ ᱫᱚ ᱦᱚᱴᱚᱨ ᱥᱟᱱᱛᱟᱲ ᱱᱤᱭᱩᱡᱽ ᱠᱟᱱᱟᱭ᱾ ᱦᱳᱭ ᱢᱟ, ᱥᱟᱱᱟᱢ ᱫᱤᱥᱚᱢ ᱦᱚᱲ ᱠᱚ ᱢᱩᱪᱟᱹᱫ ᱨᱮ ᱥᱟᱶᱛᱟ ᱮᱵᱷᱮᱱ ᱠᱷᱚᱡ ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧ ᱫᱚ ᱱᱚᱰᱮ ᱜᱮᱞᱤᱧ ᱠᱮᱪᱮᱫᱮᱜᱼᱟ᱾ ᱦᱳᱭ ᱢᱟ, ᱡᱚᱦᱟᱨ᱾